ᱛᱤᱦᱤᱧ ᱵᱷᱮᱴ ᱥᱟᱱᱛᱟᱲ ᱮᱥᱳᱥᱤᱭᱮᱥᱚᱱ ᱥᱟᱯᱲᱟᱣ ᱛᱮ ᱰᱟᱦᱟᱨ ᱜᱟᱞᱢᱟᱨᱟᱣ ᱟᱠᱷᱲᱟ ᱨᱮ ᱜᱩᱜᱩᱞ ᱢᱤᱴ ᱟᱨ ᱯᱷᱮᱥᱵᱩᱠ ᱞᱟᱭᱤᱵᱷ ᱨᱮ ᱥᱮᱴᱮᱨ ᱟᱠᱟᱱ ᱡᱚᱛᱚ ᱵᱚᱭᱦᱟ ᱢᱤᱥᱨᱟ ᱠᱚ ᱟᱛᱟᱝ ᱫᱟᱨᱟᱢᱮᱫ ᱯᱮᱭᱟ᱾ ᱥᱟᱶ ᱥᱟᱶᱛᱮ ᱰᱟᱦᱟᱨ ᱟᱠᱷᱲᱟ ᱨᱮ ᱥᱮᱞᱮᱫᱚᱜ ᱞᱟᱹᱜᱤᱫ ᱨᱟᱹᱥᱠᱟᱹ ᱯᱮ ᱥᱚᱫᱚᱨ ᱠᱮᱫ ᱛᱮ ᱟᱭᱢᱟ ᱟᱭᱢᱟ ᱥᱟᱨᱦᱟᱣ᱾ ᱟᱫᱚ ᱛᱤᱦᱤᱧᱟᱜ ᱠᱟᱹᱢᱤ ᱦᱚᱨᱟ, ᱢᱮᱛᱟᱜ ᱢᱮ, ᱰᱟᱦᱟᱨ ᱨᱮᱭᱟᱜ ᱟᱠᱷᱲᱟ ᱪᱟᱞᱟᱣ ᱵᱟᱱᱟᱣ ᱞᱟᱹᱜᱤᱫ ᱱᱮᱦᱚᱨᱟᱭ ᱠᱟᱹᱱᱟᱹᱧ ᱟᱵᱚᱨᱮᱱ ᱢᱟᱱᱚᱛᱟᱱ ᱰᱟᱠᱛᱟᱨ ᱨᱚᱵᱤᱱᱫᱨᱚᱱᱟᱛᱷ ᱦᱟᱸᱥᱫᱟ᱾ ᱟᱫᱚ ᱰᱟᱠᱛᱟᱨ ᱨᱚᱵᱤᱱᱫᱨᱚᱱᱟᱛᱷ ᱦᱟᱸᱥᱫᱟ, ᱢᱟ ᱛᱤᱦᱤᱧᱟᱜ ᱠᱟᱹᱢᱤ ᱦᱚᱨᱟ ᱞᱟᱦᱟ ᱥᱮᱫ ᱤᱫᱤ ᱛᱟᱵᱚᱱ᱾ ᱡᱚᱦᱟᱨ, ᱤᱧ ᱜᱮ ᱰᱟᱠᱛᱟᱨ ᱨᱚᱵᱤᱱᱫᱨᱚᱱᱟᱛᱷ ᱦᱟᱸᱥᱫᱟ, ᱜᱟᱞᱢᱟᱨᱟᱣ ᱪᱟᱪᱟᱞᱟᱣᱤᱡ ᱱᱚᱣᱟ ᱚᱱᱞᱟᱭᱤᱱ ᱜᱟᱞᱢᱟᱨᱟᱣ ᱰᱟᱦᱟᱨ ᱟᱠᱷᱲᱟ ᱨᱮ ᱛᱮᱥᱟᱨ ᱵᱟᱨ ᱛᱮᱦᱮᱧ ᱟᱯᱮ ᱠᱚ ᱛᱟᱞᱟᱨᱮ ᱥᱮᱴᱮᱨᱮᱱᱟ᱾ ᱛᱮᱦᱮᱧ ᱫᱚ ᱱᱚᱣᱟ ᱜᱟᱞᱢᱟᱨᱟᱣ ᱟᱠᱷᱲᱟ ᱨᱮᱱᱟᱜ ᱛᱮᱥᱟᱨ ᱥᱮ ᱯᱮ ᱦᱟᱹᱴᱤᱧ ᱠᱟᱱᱟ᱾ ᱱᱚᱣᱟ ᱛᱮᱥᱟᱨ ᱦᱟᱹᱴᱤᱧ ᱨᱮ ᱛᱮᱦᱮᱧ ᱫᱚ ᱟᱯᱮ ᱠᱚᱴᱷᱮᱱ ᱡᱟᱦᱟᱸ ᱦᱟᱛᱟᱢ ᱥᱮ ᱵᱤᱥᱚᱭ ᱥᱟᱯᱲᱟᱣ ᱠᱟᱛᱮᱧ ᱥᱮᱴᱮᱨ ᱟᱠᱟᱱᱟ, ᱚᱱᱟ ᱫᱚ ᱦᱩᱭᱩᱜ ᱠᱟᱱᱟ ᱟᱛᱩ ᱚᱲᱟᱜ ᱨᱮ ᱥᱤᱢ ᱟᱹᱥᱩᱞ ᱠᱟᱛᱮ ᱪᱮᱫ ᱞᱮᱠᱟᱛᱮ ᱥᱩᱞᱩᱠ ᱜᱷᱟᱨᱚᱸᱡᱽ ᱡᱤᱭᱚᱱ ᱠᱷᱟᱸᱰᱟᱣ ᱜᱟᱱᱚᱜᱼᱟ᱾ ᱟᱨ ᱱᱚᱣᱟ ᱤᱫᱤ ᱠᱟᱛᱮ ᱜᱟᱞᱢᱟᱨᱟᱣ ᱞᱟᱹᱜᱤᱫ ᱛᱮᱦᱮᱧ ᱥᱮᱴᱮᱨ ᱢᱮᱱᱟᱜ ᱟᱠᱟᱫ ᱠᱤᱱᱟ ᱵᱟᱨ ᱦᱚᱲ ᱜᱟᱞᱚᱪᱤᱭᱟᱹ ᱠᱤᱱ᱾ ᱩᱱᱠᱤᱱ ᱫᱚᱠᱤᱱ ᱦᱩᱭᱩᱜ ᱠᱟᱱᱟ ᱢᱟᱱᱚᱛᱟᱱ ᱰᱟᱠᱛᱟᱨ ᱵᱟᱵᱩᱞᱟᱞ ᱴᱩᱰᱩ, ᱥᱤᱱᱤᱭᱟᱨ ᱥᱟᱭᱮᱱᱴᱤᱥᱴ, ᱥᱟᱶ ᱥᱟᱶ ᱢᱟᱨᱟᱝ ᱵᱚᱦᱚᱜ ᱠᱟᱱᱟᱭ ᱠᱨᱤᱥᱤ ᱵᱤᱠᱟᱥ ᱠᱮᱱᱫᱨᱚ, ᱩᱛᱛᱚᱨ 24 ᱯᱚᱨᱜᱚᱱᱟ, ᱡᱟᱦᱟᱸ ᱫᱚ West Bengal University of Animal and Fishery Science under ᱨᱮ᱾ ᱟᱨ ᱥᱟᱶᱛᱮ ᱢᱮᱱᱟᱜ ᱟᱠᱟᱫ ᱠᱤᱱᱟ ᱢᱟᱱᱚᱛᱟᱱᱤ ᱰᱟᱠᱛᱟᱨ ᱢᱟᱛᱚᱝᱜᱤᱱᱤ ᱥᱚᱨᱮᱱ, ᱱᱩᱠᱤᱱ ᱫᱚ ᱵᱷᱮᱴᱮᱱᱟᱨᱤ ᱚᱯᱷᱤᱥᱟᱨ, ᱵᱤᱨᱵᱷᱩᱢ ᱡᱮᱞᱟ ᱨᱮᱱᱟᱜ ᱥᱤᱣᱲᱤ 1 ᱵᱞᱚᱠ ᱨᱮ ᱱᱤᱛᱚᱜ ᱫᱚ ᱡᱤᱵᱽ ᱡᱤᱭᱟᱹᱞᱤ ᱨᱮᱱ ᱰᱟᱠᱛᱟᱨ ᱦᱤᱥᱟᱹᱵ ᱛᱮ ᱵᱚᱦᱟᱞ ᱢᱮᱱᱟᱜ ᱟᱠᱟᱫ ᱠᱤᱱᱟ᱾ ᱟᱫᱚ ᱱᱤᱛᱚᱜ ᱫᱚ ᱟᱯᱮ ᱠᱚ ᱥᱟᱢᱟᱝ ᱨᱮ ᱯᱩᱭᱞᱩ ᱨᱮᱜᱮ ᱡᱟᱦᱟᱸ ᱥᱤᱢ ᱟᱹᱥᱩᱞ ᱛᱟᱞᱟᱛᱮ ᱜᱷᱟᱨᱚᱸᱡᱽ ᱡᱤᱭᱚᱱ, ᱟᱵᱚ ᱚᱲᱟᱜ ᱥᱚᱝᱥᱟᱨ ᱨᱮᱢᱟ ᱥᱤᱢ ᱢᱟᱵᱚᱱ ᱟᱹᱥᱩᱞ ᱠᱚᱜᱮᱭᱟ, ᱟᱭᱢᱟ ᱨᱚᱠᱚᱢ ᱥᱤᱢ ᱵᱚᱱ ᱢᱮᱱᱟᱜ ᱠᱚᱣᱟ ᱟᱵᱚᱣᱟᱜ ᱚᱲᱟᱜ ᱫᱤᱥᱚᱢ ᱨᱮ᱾ ᱟᱫᱚ ᱱᱩᱠᱩ ᱥᱤᱢ ᱪᱮᱫ ᱞᱮᱠᱟᱛᱮ ᱢᱚᱡᱽ ᱵᱷᱟᱵᱽᱛᱮ ᱥᱮ ᱪᱮᱫ ᱞᱮᱠᱟᱛᱮ ᱟᱹᱥᱩᱞ ᱠᱟᱛᱮ ᱟᱵᱚᱣᱟᱜ ᱱᱟᱯᱟᱭ ᱜᱷᱟᱨᱚᱸᱡᱽ ᱥᱚᱝᱥᱟᱨ ᱵᱚᱱ ᱛᱚᱨᱟᱣ ᱤᱫᱤᱭᱟ, ᱱᱚᱣᱟ ᱠᱷᱟᱹᱛᱤᱨ ᱢᱤᱫ ᱵᱟᱨ ᱠᱟᱛᱷᱟ ᱜᱟᱞᱚᱪ ᱞᱟᱹᱜᱤᱫ ᱤᱧ ᱯᱩᱭᱞᱩ ᱨᱤᱧ ᱱᱮᱦᱚᱨᱟᱭ ᱠᱟᱱᱟ ᱢᱟᱱᱚᱛᱟᱱ ᱰᱟᱠᱛᱟᱨ ᱵᱟᱵᱩᱞᱟᱞ ᱴᱩᱰᱩ᱾ ᱵᱟᱵᱩᱞᱟᱞ ᱴᱩᱰᱩ ᱜᱚᱢᱠᱮ, ᱟᱹᱵᱤᱱ ᱢᱟ ᱛᱮᱦᱮᱧᱟᱜ ᱯᱩᱭᱞᱩ ᱡᱟᱦᱟᱸ ᱱᱚᱣᱟ ᱥᱤᱢ ᱟᱹᱥᱩᱞ ᱵᱟᱵᱚᱫ ᱛᱮ ᱜᱟᱞᱚᱪ, ᱟᱹᱵᱤᱱ ᱱᱩᱠᱩ ᱛᱮᱦᱮᱧ ᱯᱷᱮᱥᱵᱩᱠ ᱞᱟᱭᱤᱵᱷ ᱥᱮ ᱜᱩᱜᱩᱞ ᱢᱤᱴ ᱨᱮ ᱡᱟᱦᱟᱸᱭ ᱠᱚ ᱦᱮᱡ ᱥᱮᱴᱮᱨ ᱠᱟᱛᱮ ᱱᱚᱣᱟ ᱜᱟᱞᱢᱟᱨᱟᱣ ᱟᱠᱷᱲᱟ ᱨᱮᱠᱚ ᱥᱮᱞᱮᱫ ᱟᱠᱟᱱᱟ, ᱱᱩᱠᱩ ᱛᱟᱞᱟᱨᱮ ᱟᱹᱵᱤᱱ ᱢᱤᱫ ᱵᱟᱨ ᱠᱟᱛᱷᱟ ᱜᱟᱞᱢᱟᱨᱟᱣ ᱠᱟᱛᱮ ᱟᱸᱡᱚᱢ ᱟᱵᱚᱱ ᱵᱤᱱ᱾ ᱦᱮᱸ, ᱡᱚᱦᱟᱨ᱾ ᱤᱧ ᱫᱚ ᱰᱟᱠᱛᱟᱨ ᱵᱟᱵᱩᱞᱟᱞ ᱴᱩᱰᱩ᱾ ᱛᱮᱦᱮᱧᱟᱜ ᱡᱟᱦᱟᱸ ᱜᱟᱞᱢᱟᱨᱟᱣ ᱟᱠᱷᱲᱟ ᱵᱚᱱ ᱥᱟᱯᱲᱟᱣ ᱠᱟᱫᱟ, ᱛᱮᱦᱮᱧᱟᱜ ᱫᱤᱱ ᱫᱚ ᱠᱟᱨᱟᱢ ᱵᱚᱸᱜᱟ ᱫᱤᱱ ᱠᱟᱱᱟ᱾ ᱮᱛᱚᱦᱚᱵ ᱨᱮᱜᱮ ᱤᱧ ᱯᱟᱦᱴᱟ ᱠᱷᱚᱱ ᱠᱟᱨᱟᱢ ᱜᱚᱸᱥᱟᱭ ᱡᱚᱦᱟᱨᱤᱧ ᱪᱟᱞᱟᱭᱟ᱾ ᱚᱱᱟ ᱥᱟᱶᱛᱮ ᱟᱹᱰᱤ ᱟᱹᱰᱤ ᱥᱟᱨᱦᱟᱣ ᱤᱧ ᱪᱟᱞᱟᱭᱟ ᱵᱷᱮᱴ ᱥᱟᱱᱛᱟᱲ ᱮᱥᱳᱥᱤᱭᱮᱥᱚᱱ ᱥᱮ ᱵᱷᱮᱴᱱᱟᱨᱤ ᱥᱟᱱᱛᱟᱲ ᱮᱥᱳᱥᱤᱭᱮᱥᱚᱱ, ᱡᱟᱦᱟᱸᱭᱟᱜ ᱥᱟᱯᱲᱟᱣ ᱛᱮ ᱛᱮᱦᱮᱧᱟᱜ ᱱᱚᱣᱟ ᱜᱟᱞᱢᱟᱨᱟᱣ ᱟᱠᱷᱲᱟ, ᱡᱟᱦᱟᱸ ᱫᱚ ᱰᱟᱦᱟᱨ ᱟᱠᱷᱲᱟ ᱵᱚᱱ ᱥᱟᱯᱲᱟᱣ ᱟᱠᱟᱫᱟ᱾ ᱱᱚᱣᱟ ᱨᱮ ᱤᱧ ᱫᱟᱣ ᱮᱢ ᱠᱷᱟᱹᱛᱤᱨ ᱱᱚᱣᱟ ᱵᱷᱮᱴ ᱥᱟᱱᱛᱟᱲ ᱮᱥᱳᱥᱤᱭᱮᱥᱚᱱ ᱨᱮᱱ ᱥᱟᱱᱟᱢ ᱠᱚ ᱟᱹᱰᱤ ᱟᱹᱰᱤ ᱥᱟᱨᱦᱟᱣ᱾ ᱟᱨ ᱱᱚᱣᱟ ᱰᱟᱦᱟᱨ ᱜᱨᱩᱯ ᱨᱮ ᱥᱮ ᱰᱟᱦᱟᱨ ᱟᱠᱷᱲᱟ ᱨᱮ ᱡᱟᱦᱟᱸᱭ ᱠᱚᱯᱮ ᱥᱮᱴᱮᱨ ᱟᱠᱟᱱ ᱛᱟᱵᱚᱱᱟ, ᱤᱧ ᱯᱟᱦᱴᱟ ᱠᱷᱚᱱ ᱥᱟᱱᱟᱢ ᱠᱚᱜᱮ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱟᱨ ᱚᱱᱟ ᱥᱟᱶᱛᱮ ᱥᱟᱨᱦᱟᱣᱤᱧ ᱪᱟᱞ ᱟᱹᱠᱤᱱᱟ ᱛᱮᱦᱮᱧᱟᱜ ᱱᱚᱣᱟ ᱟᱠᱷᱲᱟ ᱪᱟᱪᱟᱞᱟᱣ ᱠᱤᱱ ᱟᱹᱰᱤ ᱢᱟᱱᱚᱛᱟᱱ ᱠᱤᱱ ᱰᱟᱠᱛᱟᱨ ᱨᱚᱵᱤᱱᱫᱨᱚᱱᱟᱛᱷ ᱦᱟᱸᱥᱫᱟᱜ ᱜᱚᱢᱠᱮ, Veterinary Officer, Government of West Bengal᱾ ᱚᱱᱟ ᱥᱟᱶᱛᱮ ᱢᱮᱱᱟᱭᱟ doctor Stephen Soren, Assistant Professor, West Bengal University of Animal and Fishery Science᱾ ᱚᱱᱟ ᱥᱟᱶᱛᱮ ᱢᱮᱱᱟᱭᱟ ᱜᱟᱞᱚᱪᱤᱭᱟᱹ ᱰᱟᱠᱛᱟᱨ ᱢᱟᱛᱚᱝᱜᱤᱱᱤ ᱥᱚᱨᱮᱱ ᱢᱮᱰᱟᱢ, ᱩᱱᱤ ᱦᱚᱸ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱚᱱᱟ ᱥᱟᱶᱛᱮ ᱟᱨᱦᱚᱸ ᱥᱟᱨᱦᱟᱣᱤᱧ ᱪᱟᱞᱟᱭᱟ ᱱᱚᱰᱮ ᱰᱟᱠᱛᱟᱨ ᱠᱚ ᱢᱩᱫᱽᱨᱮ ᱡᱚᱛᱚ ᱠᱷᱚᱱ ᱥᱤᱱᱤᱭᱟᱨ ᱰᱟᱠᱛᱟᱨ ᱢᱚᱫᱷᱩᱥᱩᱫᱚᱱ ᱴᱩᱰᱩ ᱜᱚᱢᱠᱮ, ᱩᱱᱤ ᱦᱚᱸ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱛᱮᱦᱮᱧᱟᱜ ᱱᱚᱣᱟ ᱵᱷᱟᱨᱪᱩᱭᱟᱞ ᱟᱠᱷᱲᱟ ᱫᱚ ᱥᱤᱢ ᱟᱹᱥᱩᱞ ᱵᱟᱠᱷᱨᱟ ᱛᱮᱵᱚᱱ ᱜᱟᱞᱢᱟᱨᱟᱣᱟ᱾ ᱛᱚ ᱱᱚᱣᱟ ᱜᱟᱞᱢᱟᱨᱟᱣ ᱟᱠᱷᱲᱟ ᱨᱮᱱᱟᱜ ᱮᱛᱚᱦᱚᱵ ᱨᱮᱜᱮᱧ ᱞᱟᱹᱭᱟ, ᱥᱤᱢ ᱟᱹᱥᱩᱞ ᱨᱮᱱᱟᱜ ᱡᱚᱥ ᱫᱚ ᱪᱮᱫ ᱛᱟᱵᱚᱱ? ᱱᱚᱣᱟ ᱡᱩᱫᱤ ᱵᱟᱨ ᱦᱟᱹᱴᱤᱧ ᱛᱮᱵᱚᱱ ᱦᱟᱹᱴᱤᱧᱟ, ᱥᱤᱢ ᱟᱹᱥᱩᱞ ᱨᱮᱱᱟᱜ ᱡᱚᱥ ᱫᱚ ᱵᱟᱨᱭᱟ ᱢᱮᱱ ᱜᱟᱱᱚᱜᱼᱟ᱾ ᱢᱤᱫᱴᱤᱱ ᱫᱚ ᱦᱩᱭᱩᱜ ᱠᱟᱱᱟ ᱥᱟᱢᱟᱡᱤᱠ ᱜᱩᱨᱩᱛᱛᱚ ᱥᱮ ᱥᱟᱶᱛᱟ ᱟᱹᱨᱤ ᱡᱚᱥ, ᱫᱚᱥᱟᱨ ᱫᱚ ᱦᱩᱭᱩᱜ ᱠᱟᱱᱟ ᱚᱨᱛᱷᱚᱱᱳᱭᱛᱤᱠ ᱜᱩᱨᱩᱛᱛᱚ ᱥᱮ ᱠᱟᱹᱣᱰᱤ ᱟᱹᱨᱤ ᱡᱚᱥ᱾ ᱥᱚᱥᱚᱱᱚᱜ ᱨᱮᱱᱟᱜ ᱥᱤᱢ ᱨᱟᱜ ᱠᱷᱚᱱ ᱜᱮ ᱡᱚᱛᱚ ᱦᱚᱲ ᱵᱚᱱ ᱵᱟᱲᱟᱭᱟ, ᱟᱵᱚ ᱫᱚ ᱥᱤᱢ ᱨᱟᱜ ᱟᱸᱡᱚᱢ ᱠᱟᱛᱮᱫ ᱵᱚᱱ ᱮᱵᱷᱮᱱᱚᱜᱼᱟ᱾ ᱥᱤᱢ ᱨᱟᱜ ᱟᱸᱡᱚᱢ ᱠᱟᱛᱮᱫ ᱠᱟᱹᱢᱤ ᱵᱚᱱ ᱮᱦᱚᱵᱟ᱾ ᱚᱱᱠᱟᱜᱮ ᱛᱮᱦᱮᱧᱟᱜ ᱫᱤᱱ ᱨᱮ ᱡᱟᱦᱟᱸ ᱠᱟᱨᱟᱢ ᱵᱤᱱᱛᱤ ᱨᱮᱱᱟᱜ ᱠᱟᱛᱷᱟ ᱡᱩᱫᱤ ᱵᱚᱱ ᱞᱟᱹᱭᱟ, ᱠᱩᱨᱢᱩ ᱟᱨ ᱫᱷᱚᱨᱢᱩ, ᱩᱱᱠᱤᱱ ᱦᱚᱸ ᱥᱤᱢ ᱨᱟᱜ ᱠᱷᱚᱱ ᱜᱮ ᱩᱱᱠᱤᱱ ᱫᱚ ᱥᱤᱢ ᱨᱟᱜ ᱛᱮ ᱮᱵᱷᱮᱱ ᱠᱟᱛᱮᱫ ᱜᱩᱯᱤ ᱠᱤᱱ ᱪᱟᱞᱟᱜ ᱠᱟᱱ ᱛᱟᱦᱮᱱ᱾ ᱟᱫᱚ ᱚᱱᱠᱟᱜᱮ ᱱᱚᱣᱟ ᱥᱤᱢ ᱡᱟᱦᱟᱸᱭ ᱥᱮ ᱥᱤᱢ ᱥᱟᱺᱰᱤ ᱢᱮᱱᱟᱜ ᱠᱚᱣᱟ, ᱱᱩᱠᱩ ᱥᱤᱢ ᱥᱟᱺᱰᱤ ᱡᱚᱠᱷᱚᱱ ᱠᱚ ᱨᱟᱜᱟ, ᱚᱱᱟ ᱠᱷᱚᱱ ᱛᱤᱱᱟᱹᱜ ᱛᱟᱭᱚᱢ ᱟᱢᱮᱢ ᱵᱮᱨᱮᱫᱼᱟ, ᱩᱱᱟᱹᱜ ᱟᱢᱟᱜ ᱫᱤᱱ ᱨᱮᱱᱟᱜ ᱢᱤᱢᱤᱫᱴᱟᱝ ᱠᱟᱹᱢᱤ ᱨᱮᱱᱟᱜ ᱚᱠᱛᱚ ᱠᱚᱢᱚᱜ ᱛᱟᱢᱟ᱾ ᱛᱟᱨ ᱢᱟᱱᱮ ᱟᱢᱟᱜ ᱡᱤᱭᱚᱱ ᱰᱟᱦᱟᱨ ᱨᱮ ᱡᱟᱦᱟᱸ ᱛᱤᱱᱟᱹᱜ ᱮᱢ ᱠᱟᱹᱢᱤ ᱠᱮᱭᱟ, ᱥᱤᱢ ᱨᱟᱜ ᱠᱷᱚᱱ ᱮᱵᱷᱮᱱ ᱠᱟᱛᱮ ᱡᱟᱦᱟᱸ ᱛᱤᱱᱟᱹᱜ ᱞᱮᱴ ᱥᱮ ᱫᱮᱨᱤ ᱛᱮ ᱟᱢᱮᱢ ᱵᱮᱨᱮᱫᱼᱟ, ᱚᱱᱟ ᱠᱟᱹᱢᱤ ᱨᱮᱱᱟᱜ ᱟᱢᱟᱜ ᱜᱷᱚᱱᱴᱟ ᱠᱷᱚᱱ ᱚᱱᱟ ᱫᱤᱱ ᱫᱚ ᱵᱟᱹᱭ ᱵᱟᱹᱭ ᱛᱮ ᱠᱚᱢᱚᱜᱼᱟ᱾ ᱢᱤᱫ ᱠᱟᱛᱷᱟ ᱛᱮ ᱢᱮᱱ ᱜᱟᱱᱚᱜᱼᱟ, ᱱᱩᱠᱩ ᱥᱤᱢ ᱥᱮ ᱥᱤᱢ ᱥᱟᱺᱰᱤ ᱫᱚ ᱟᱵᱚ ᱱᱚᱣᱟ ᱫᱷᱟᱹᱨᱛᱤ ᱡᱟᱠᱟᱛ ᱢᱤᱫᱴᱟᱝ ᱴᱟᱭᱤᱢ ᱜᱷᱩᱲᱤ ᱠᱟᱱᱟ ᱠᱚ᱾ ᱚᱱᱟ ᱥᱟᱶᱛᱮ ᱥᱤᱢᱟᱜ ᱜᱩᱨᱩᱛᱛᱚ ᱥᱮ ᱥᱤᱢᱟᱜ ᱮᱱᱮᱢ ᱫᱚ ᱟᱵᱚ ᱥᱚᱢᱟᱡᱽ ᱨᱮ ᱡᱮᱢᱚᱱ ᱵᱚᱸᱜᱟ ᱵᱩᱨᱩ ᱠᱚᱴᱷᱮᱱ ᱵᱚᱱ ᱵᱚᱸᱜᱟ ᱠᱚᱣᱟ, ᱚᱱᱠᱟᱜᱮ ᱜᱩᱡᱩᱜ ᱛᱟᱭᱚᱢ ᱦᱚᱸ ᱵᱚᱸᱜᱟ ᱛᱟᱞᱟ ᱠᱚ ᱞᱟᱹᱜᱤᱫ ᱥᱤᱢ ᱠᱩᱴᱟᱹᱢ ᱠᱟᱛᱮᱫ ᱡᱟᱦᱟᱸᱭᱮ ᱜᱩᱨ ᱟᱠᱟᱱ, ᱩᱱᱠᱩ ᱫᱚᱵᱚᱱ ᱵᱚᱸᱜᱟ ᱛᱟᱞᱟ ᱠᱚᱣᱟ᱾ ᱚᱱᱟ ᱵᱟᱫ ᱠᱟᱛᱮ ᱦᱚᱸ ᱟᱨᱦᱚᱸ ᱢᱮᱱ ᱜᱟᱱᱚᱜᱼᱟ ᱡᱮ ᱯᱮᱲᱟ ᱠᱚ ᱦᱮᱡ ᱞᱮᱱᱠᱷᱟᱱ ᱥᱮ ᱯᱮᱲᱟ ᱠᱚᱴᱷᱮᱱ ᱞᱚᱞᱚ ᱫᱟᱠᱟ ᱟᱨ ᱥᱤᱢ ᱨᱟᱥᱮ ᱨᱮᱱᱟᱜ ᱢᱟᱹᱱ ᱫᱚ ᱟᱨᱦᱚᱸ ᱡᱩᱫᱟᱹ ᱜᱮᱭᱟ᱾ ᱤᱱᱟᱹ ᱵᱟᱫ ᱠᱟᱛᱮ ᱡᱩᱫᱤ ᱠᱟᱹᱣᱰᱤ ᱟᱹᱨᱤ ᱨᱮᱱᱟᱜ ᱠᱟᱛᱷᱟ ᱵᱚᱱ ᱞᱟᱹᱭᱟ, ᱛᱮᱦᱮᱧ ᱨᱮᱱ ᱵᱮᱠᱟᱨ ᱠᱚᱲᱟ ᱜᱤᱫᱟᱹᱨ ᱠᱩᱲᱤ ᱜᱤᱫᱟᱹᱨ ᱠᱚ ᱡᱟᱦᱟᱸᱭ ᱠᱚᱫᱚ ᱪᱟᱹᱠᱨᱤ ᱵᱟᱝ ᱠᱚ ᱧᱟᱢ ᱮᱫᱟ, ᱩᱱᱠᱩ ᱦᱚᱸ ᱱᱚᱣᱟ ᱨᱳᱡᱽᱜᱟᱨ ᱞᱟᱹᱜᱤᱫ ᱥᱮ ᱡᱤᱭᱚᱱ ᱠᱷᱟᱸᱰᱟᱣ ᱞᱟᱹᱜᱤᱫ ᱱᱚᱣᱟ ᱥᱤᱢ ᱠᱚ ᱟᱹᱥᱩᱞ ᱫᱟᱲᱮᱭᱟᱠᱚᱣᱟ, ᱥᱮ ᱱᱚᱣᱟ ᱦᱚᱸ ᱢᱤᱫᱴᱟᱝ ᱚᱨᱛᱷᱚᱱᱳᱭᱛᱤᱠ ᱰᱟᱦᱟᱨ ᱨᱮᱱᱟᱜ ᱪᱟᱸᱜᱟ ᱰᱟᱦᱟᱨ ᱠᱟᱱᱟ᱾ ᱟᱨ ᱚᱱᱟ ᱥᱟᱶᱛᱮ ᱱᱚᱣᱟ ᱦᱚᱸ ᱞᱟᱹᱭ ᱜᱟᱱᱚᱜᱼᱟ, ᱥᱤᱢ ᱡᱤᱞ ᱟᱨ ᱥᱤᱢ ᱵᱤᱞᱤ ᱫᱚ ᱢᱤᱫᱴᱟᱝ ᱥᱩᱥᱚᱢᱚ ᱡᱚᱢᱟᱜ ᱠᱟᱱᱟ, ᱡᱟᱦᱟᱸ ᱫᱚ ᱦᱚᱲᱢᱚ ᱛᱮᱭᱟᱨ ᱥᱮ ᱦᱚᱲᱢᱚ ᱜᱚᱴᱷᱚᱱ ᱨᱮ ᱟᱹᱰᱤ ᱵᱟᱹᱲᱛᱤ ᱠᱟᱹᱢᱤ ᱨᱮ ᱞᱟᱜᱟᱜᱼᱟ᱾ ᱟᱨ ᱚᱱᱟ ᱥᱟᱶᱛᱮ ᱠᱷᱩᱵ ᱠᱚᱢ ᱠᱷᱟᱴᱱᱤ ᱥᱮ ᱠᱷᱟᱴᱟᱣ ᱠᱟᱛᱮ ᱜᱮ ᱥᱤᱢ ᱪᱟᱥ ᱫᱚ ᱥᱚᱢᱵᱷᱚᱵ ᱠᱟᱱᱟ᱾ ᱚᱲᱟᱜ ᱨᱮ ᱢᱮᱱᱟᱜ ᱠᱚ ᱟᱵᱚᱨᱮᱱ ᱩᱢᱮᱨ ᱟᱠᱟᱱ ᱟᱭᱳ ᱵᱟᱵᱟ ᱠᱚᱦᱚᱸ ᱥᱤᱢ ᱟᱹᱥᱩᱞ ᱫᱚᱠᱚ ᱫᱟᱲᱮᱭᱟᱠᱚᱣᱟ, ᱪᱮᱫᱟᱜ ᱥᱮ ᱱᱚᱣᱟ ᱟᱹᱥᱩᱞ ᱞᱟᱹᱜᱤᱫ ᱫᱚ ᱫᱚᱢᱮ ᱫᱟᱲᱮ ᱥᱮ ᱵᱟᱦᱨᱮ ᱪᱟᱞᱟᱜ ᱦᱚᱸ ᱵᱟᱝ ᱦᱩᱭᱩᱜ᱾ ᱢᱩᱪᱟᱹᱫ ᱨᱮᱫᱚ ᱱᱚᱣᱟᱧ ᱞᱟᱹᱭᱟ, ᱥᱤᱢ ᱴᱷᱮᱱ ᱠᱷᱚᱱ ᱡᱟᱦᱟᱸ ᱵᱚᱨᱡᱚ ᱯᱚᱫᱟᱨᱛᱷᱚ ᱥᱮ ᱡᱟᱦᱟᱸ ᱜᱩᱨᱤᱡ ᱠᱚᱵᱚᱱ ᱧᱟᱢᱟ, ᱚᱱᱟ ᱫᱚ ᱪᱟᱥ ᱠᱟᱹᱢᱤ ᱞᱟᱹᱜᱤᱫ ᱟᱹᱰᱤ ᱵᱷᱟᱹᱜᱤ ᱵᱷᱟᱵᱽᱛᱮ ᱠᱟᱹᱢᱤ ᱨᱮ ᱞᱟᱜᱟᱜᱼᱟ᱾ ᱱᱤᱛᱚᱜ ᱫᱚᱵᱚᱱ ᱟᱸᱡᱚᱢ ᱞᱮᱜᱮ ᱥᱤᱢ ᱪᱟᱥ ᱨᱮᱱᱟᱜ ᱦᱟᱹᱴᱤᱧ᱾ ᱥᱤᱢ ᱪᱟᱥ ᱨᱮᱱᱟᱜ ᱦᱟᱹᱴᱤᱧ ᱥᱮ ᱱᱚᱣᱟ ᱥᱨᱮᱱᱤ ᱵᱤᱱᱱᱟᱥ ᱫᱚ ᱯᱮ ᱦᱟᱹᱴᱤᱧ ᱛᱮᱠᱚ ᱦᱟᱹᱴᱤᱧ ᱟᱠᱟᱫᱟ᱾ ᱢᱤᱫᱴᱤᱱ ᱫᱚᱠᱚ ᱦᱩᱭᱩᱜ ᱠᱟᱱᱟ ᱡᱤᱞ ᱞᱟᱹᱜᱤᱫ ᱥᱤᱢ ᱪᱟᱥ, ᱫᱚᱥᱟᱨ ᱫᱚᱠᱚ ᱦᱩᱭᱩᱜ ᱠᱟᱱᱟ ᱵᱤᱞᱤ ᱞᱟᱹᱜᱤᱫ ᱥᱤᱢ ᱪᱟᱥ, ᱛᱮᱥᱟᱨ ᱫᱚᱠᱚ ᱦᱩᱭᱩᱜ ᱠᱟᱱᱟ ᱡᱤᱞ ᱟᱨ ᱵᱤᱞᱤ ᱞᱟᱹᱜᱤᱫ ᱥᱤᱢ ᱪᱟᱥ᱾ ᱢᱟᱱᱮ ᱡᱟᱦᱟᱸᱭ ᱪᱟᱥ ᱞᱮᱠᱚ ᱠᱷᱟᱱ ᱫᱚ ᱡᱤᱞ ᱦᱚᱸ ᱧᱟᱢᱚᱜᱼᱟ, ᱵᱤᱞᱤ ᱦᱚᱸ ᱧᱟᱢᱚᱜᱼᱟ᱾ ᱚᱱᱠᱟᱜᱮ ᱡᱤᱞ ᱞᱟᱹᱜᱤᱫ ᱡᱟᱦᱟᱸᱭ ᱥᱤᱢ ᱥᱮ ᱵᱨᱚᱭᱞᱟᱨ ᱡᱟᱦᱟᱸᱭ ᱠᱚᱵᱚᱱ ᱪᱟᱥ ᱠᱚᱣᱟ, ᱩᱱᱠᱩ ᱫᱚ, ᱩᱱᱠᱩ ᱠᱚ ᱢᱩᱫᱽᱨᱮ ᱱᱩᱠᱩ ᱡᱟᱦᱟᱸᱭ ᱠᱚ ᱢᱮᱛᱟ ᱠᱚ ᱠᱟᱱ ᱚᱨᱯᱤᱝᱴᱚᱱ ᱥᱮ ᱠᱚᱨᱱᱤᱥ, ᱱᱩᱠᱩ ᱫᱚ ᱤᱝᱞᱤᱥ ᱥᱨᱮᱱᱤ ᱨᱮᱱ ᱠᱟᱱᱟ ᱠᱚ᱾ ᱚᱱᱠᱟᱜᱮ ᱱᱩᱠᱩ ᱵᱤᱞᱤ ᱞᱟᱹᱜᱤᱫ ᱡᱟᱦᱟᱸᱭ ᱠᱚᱵᱚᱱ ᱪᱟᱥ ᱠᱚᱣᱟ, ᱞᱮᱜᱽᱦᱚᱨᱱ ᱥᱮ ᱢᱤᱱᱟᱨᱠᱟ, ᱩᱱᱠᱩ ᱫᱚ ᱵᱷᱩᱢᱚᱫᱽᱫᱷᱚ ᱥᱟᱜᱚᱨᱤᱭᱚ ᱥᱨᱮᱱᱤ ᱨᱮᱱ ᱠᱟᱱᱟ ᱠᱚ᱾ ᱟᱨ ᱡᱤᱞ ᱟᱨ ᱵᱤᱞᱤ ᱞᱟᱹᱜᱤᱫ ᱡᱟᱦᱟᱸᱭ ᱠᱚ ᱰᱩᱭᱮᱞ ᱯᱟᱨᱯᱟᱥ ᱡᱟᱦᱟᱸᱭ ᱠᱚᱵᱚᱱ ᱪᱟᱥ ᱠᱚᱣᱟ, ᱩᱱᱠᱩ ᱫᱚ ᱟᱢᱮᱨᱤᱠᱟᱱ ᱥᱨᱮᱱᱤ ᱨᱮᱱ ᱠᱟᱱᱟ ᱠᱚ᱾ ᱚᱱᱠᱟᱜᱮ ᱡᱤᱞ ᱞᱟᱹᱜᱤᱫ ᱡᱟᱦᱟᱸᱭ ᱠᱚᱵᱚᱱ ᱪᱟᱥ ᱠᱚᱣᱟ, ᱩᱱᱠᱩ ᱫᱚ ᱢᱚᱴᱟᱢᱩᱴᱤ 3.5 ᱠᱷᱚᱱ 4.5 ᱠᱮᱡᱤ ᱠᱚ ᱳᱡᱚᱱ ᱠᱚ ᱦᱩᱭᱩᱜᱼᱟ᱾ ᱟᱨ ᱱᱩᱠᱩ ᱫᱚ ᱵᱤᱞᱤ ᱞᱟᱹᱜᱤᱫ ᱡᱟᱦᱟᱸᱭ ᱠᱚᱵᱚᱱ ᱪᱟᱥ ᱠᱚᱣᱟ, ᱩᱱᱠᱩ ᱫᱚ 3 ᱠᱷᱚᱱ 4 ᱠᱮᱡᱤ ᱳᱡᱚᱱ ᱠᱚ ᱦᱩᱭᱩᱜᱼᱟ᱾ ᱵᱚᱪᱷᱚᱨ ᱨᱮ 250 ᱠᱷᱚᱱ 280 ᱴᱤ ᱵᱤᱞᱤ ᱠᱚ ᱮᱢᱟ᱾ ᱡᱤᱞ ᱟᱨ ᱵᱤᱞᱤ ᱠᱚ ᱢᱩᱫᱽᱨᱮ ᱡᱮᱢᱚᱱ RIR ᱡᱟᱦᱟᱸᱭ ᱱᱤᱛᱚᱜ ᱥᱚᱨᱠᱟᱨ ᱠᱷᱚᱱ ᱠᱚ ᱮᱢᱚᱜ ᱠᱟᱱ, ᱱᱩᱠᱩ ᱫᱚ 2.5 ᱠᱷᱚᱱ ᱢᱚᱴᱟᱢᱩᱴᱤ 3.5, 4 ᱠᱮᱡᱤ ᱜᱟᱱ ᱳᱡᱚᱱ ᱠᱚ ᱦᱩᱭᱩᱜᱼᱟ᱾ ᱟᱨ ᱵᱚᱪᱷᱚᱨ ᱨᱮ 150 ᱴᱤ ᱠᱷᱚᱱ 200 ᱴᱤ ᱜᱟᱱ ᱠᱚ ᱵᱤᱞᱤᱭᱟ᱾ ᱩᱱᱠᱩ ᱢᱟᱵᱚᱱ ᱟᱸᱡᱚᱢ ᱠᱮᱫ ᱵᱟᱦᱨᱮ ᱫᱤᱥᱚᱢ ᱨᱮᱱ ᱥᱤᱢ᱾ ᱵᱷᱟᱨᱚᱛ ᱫᱤᱥᱚᱢ ᱨᱮᱱ ᱟᱵᱚᱨᱮᱱ ᱡᱟᱦᱟᱸᱭ ᱥᱤᱢ ᱠᱚ ᱢᱮᱱᱟᱜ ᱠᱚᱣᱟ, ᱩᱱᱠᱩ ᱠᱚ ᱢᱚᱫᱽᱫᱷᱮ ᱡᱮᱢᱚᱱ ᱟᱥᱤᱞ ᱠᱚ ᱢᱮᱛᱟᱣ ᱠᱚᱣᱟ, ᱠᱚᱲᱚᱠᱱᱟᱛᱷ ᱠᱚ ᱢᱮᱛᱟᱣ ᱠᱚᱣᱟ, ᱱᱩᱠᱩ ᱦᱚᱸ ᱟᱵᱚ ᱵᱚᱱ ᱪᱟᱥ ᱫᱟᱲᱮᱭᱟᱠᱚᱣᱟ, ᱥᱮ ᱟᱹᱰᱤ ᱟᱹᱰᱤ ᱡᱟᱭᱜᱟ ᱨᱮ ᱱᱤᱛ ᱦᱚᱸᱠᱚ ᱪᱟᱥᱮᱫ ᱠᱚᱣᱟ᱾ ᱟᱥᱤᱞ ᱫᱚ 3-4 ᱠᱮᱡᱤ ᱜᱟᱱ ᱳᱡᱚᱱ ᱠᱚ ᱦᱩᱭᱩᱜᱼᱟ, ᱟᱨ ᱱᱩᱠᱩ ᱠᱚᱲᱚᱠᱱᱟᱛᱷ ᱫᱚ 1.5 ᱠᱮᱡᱤ ᱠᱷᱚᱱ ᱢᱚᱴᱟᱢᱩᱴᱤ 2 ᱠᱮᱡᱤ ᱜᱟᱱ ᱳᱡᱚᱱ ᱠᱚ ᱦᱩᱭᱩᱜᱼᱟ᱾ ᱱᱩᱠᱩ ᱫᱮᱥᱤ ᱠᱚ ᱢᱩᱫᱽ ᱨᱮᱫᱚ ᱡᱮᱢᱚᱱ ᱡᱟᱦᱟᱸᱭ ᱠᱚᱲᱚᱠᱱᱟᱛᱷᱟᱜ ᱠᱟᱛᱷᱟ ᱡᱩᱫᱤᱢ ᱞᱟᱹᱭᱟ, ᱱᱩᱠᱩ ᱫᱚ ᱡᱤᱞ ᱦᱚᱸᱠᱚ, ᱱᱩᱠᱩ ᱴᱷᱮᱱ ᱠᱷᱚᱱ ᱫᱚ ᱡᱤᱞ ᱦᱚᱸ ᱧᱟᱢᱚᱜᱼᱟ ᱟᱨ ᱵᱤᱞᱤ ᱦᱚᱸ ᱧᱟᱢᱚᱜᱼᱟ᱾ ᱱᱩᱠᱩ ᱫᱚᱠᱚ ᱞᱟᱹᱭᱟ ᱡᱮ ᱢᱚᱫᱽᱫᱷᱚ ᱯᱨᱚᱫᱮᱥ ᱡᱮᱞᱟ ᱨᱮᱱᱟᱜ ᱡᱷᱟᱵᱩᱣᱟ ᱚᱧᱪᱚᱞ ᱨᱮ ᱱᱩᱠᱩᱣᱟᱜ ᱫᱚ ᱡᱟᱱᱟᱢ ᱛᱟᱠᱚ, ᱥᱮ ᱚᱱᱟ ᱚᱧᱪᱚᱞ ᱨᱮᱠᱚ ᱧᱟᱢᱚᱜᱼᱟ᱾ ᱱᱩᱠᱩ ᱫᱚ 6 ᱛᱷᱮᱠᱮ 7 ᱢᱟᱥ ᱵᱚᱭᱚᱥ ᱨᱮ ᱡᱟᱦᱟᱸᱭ ᱱᱩᱠᱩ ᱠᱟᱞᱚᱴ, ᱩᱱᱠᱩ ᱫᱚ 1 ᱠᱮᱡᱤ ᱠᱷᱚᱱ 1.5 ᱠᱮᱡᱤ ᱳᱡᱚᱱ ᱠᱚ ᱦᱩᱭᱩᱜᱼᱟ᱾ ᱟᱨ ᱚᱱᱠᱟᱱ ᱩᱢᱮᱨ ᱨᱮᱜᱮ 6-7 ᱢᱟᱥ ᱨᱮᱜᱮ ᱡᱟᱦᱟᱸᱭ ᱥᱤᱢ ᱥᱟᱺᱰᱤ, ᱩᱱᱠᱩ ᱫᱚ 1.5 ᱠᱮᱡᱤ ᱠᱷᱚᱱ 2 ᱠᱮᱡᱤ ᱳᱡᱚᱱ ᱠᱚ ᱦᱩᱭᱩᱜᱼᱟ᱾ 6-7 ᱢᱟᱥ ᱵᱚᱭᱚᱥ ᱨᱮ ᱩᱱᱠᱩ ᱫᱚ 80 ᱠᱷᱚᱱ 100ᱴᱤ ᱜᱟᱱ ᱠᱚ ᱵᱤᱞᱤᱭᱟ᱾ ᱵᱤᱞᱤ ᱫᱚ ᱵᱟᱫᱟᱢᱤ ᱨᱚᱝ ᱨᱮᱱᱟᱜ ᱦᱩᱭᱩᱜᱼᱟ ᱟᱨ ᱡᱤᱞ ᱫᱚ ᱱᱩᱠᱩ ᱫᱚ ᱦᱮᱸᱫᱮ ᱨᱚᱝ ᱨᱮᱱᱟᱜ ᱦᱩᱭᱩᱜ ᱛᱟᱠᱚᱣᱟ᱾ ᱱᱩᱠᱩᱣᱟᱜ ᱡᱤᱞ ᱢᱚᱫᱽᱫᱷᱮ ᱨᱮᱫᱚ ᱡᱟᱦᱟᱸ ᱠᱚ ᱵᱤᱜᱽᱜᱟᱱᱤ ᱠᱚᱠᱚ ᱞᱟᱹᱭ ᱮᱫᱟ, ᱱᱚᱰᱮ ᱫᱚ ᱦᱟᱭ ᱯᱨᱳᱴᱤᱱ ᱯᱟᱨᱥᱮᱱᱴᱮᱡᱽ ᱛᱟᱦᱮᱱᱟ, ᱯᱨᱟᱭ 25% ᱥᱮ 25% ᱞᱮᱠᱟ, ᱡᱟᱦᱟᱸ ᱫᱚ ᱵᱟᱹᱠᱤ ᱥᱤᱢ ᱴᱷᱮᱱ ᱫᱚ 18 ᱠᱷᱚᱱ 20% ᱯᱨᱳᱴᱤᱱ ᱛᱟᱦᱮᱱᱟ᱾ ᱟᱨ ᱞᱳᱣᱟᱨ ᱯᱷᱮᱴ ᱠᱚᱱᱴᱮᱱᱴ, ᱢᱟᱱᱮ ᱤᱛᱤᱞ ᱫᱚ ᱱᱩᱠᱩᱣᱟᱜ ᱡᱤᱞ ᱨᱮᱫᱚ ᱠᱚᱢ ᱜᱮᱭᱟ, ᱡᱟᱦᱟᱸ ᱫᱚ 0.73 ᱠᱷᱚᱱ 1.03%, ᱡᱟᱦᱟᱸ ᱫᱚ ᱮᱴᱟᱜ ᱥᱤᱢ ᱫᱚ ᱯᱨᱟᱭ 3 ᱜᱨᱟᱢ ᱠᱟᱛᱮ ᱛᱟᱦᱮᱱᱟ ᱟᱨᱠᱤ, 3% ᱮᱴᱟᱜ ᱡᱤᱞ ᱨᱮᱫᱚ ᱛᱟᱦᱮᱱᱟ᱾ ᱚᱱᱟ ᱥᱟᱶᱛᱮ ᱱᱩᱠᱩᱣᱟᱜ ᱡᱤᱞ ᱨᱮᱫᱚ ᱵᱷᱤᱴᱟᱢᱤᱱ B1, B2, B6, B12, C ᱟᱨ ᱵᱷᱤᱴᱟᱢᱤᱱ E ᱥᱮ ᱱᱤᱭᱟᱥᱤᱱ, ᱱᱚᱣᱟ ᱠᱚᱦᱚᱸ ᱛᱟᱦᱮᱱᱟ᱾ ᱢᱤᱱᱟᱨᱮᱞ ᱠᱚ ᱢᱩᱫᱽᱨᱮ ᱠᱮᱞᱥᱤᱭᱟᱢ, ᱯᱷᱚᱥᱯᱷᱚᱨᱟᱥ, ᱟᱭᱨᱚᱱ ᱛᱟᱦᱮᱱᱟ᱾ ᱚᱱᱟ ᱥᱟᱶᱛᱮ ᱟᱨ ᱢᱤᱫᱴᱤᱱ ᱠᱚ ᱞᱟᱹᱭ ᱮᱫᱟ, ᱱᱩᱠᱩᱣᱟᱜ ᱡᱤᱞ ᱨᱮᱫᱚ ᱮᱱᱴᱤ ᱚᱠᱥᱤᱰᱮᱱᱴ ᱛᱟᱦᱮᱱᱟ, ᱡᱟᱦᱟᱸ ᱫᱚ ᱵᱟᱝᱢᱟ ᱠᱟᱛᱷᱟᱡ ᱱᱚᱣᱟ ᱫᱚ ᱠᱮᱱᱥᱟᱨ ᱯᱨᱚᱛᱤᱨᱳᱫᱷᱚᱠ ᱦᱤᱥᱟᱹᱵ ᱛᱮᱦᱚᱸ ᱠᱟᱹᱢᱤ ᱨᱮ ᱞᱟᱜᱟᱜ ᱠᱟᱱᱟ᱾ ᱩᱱᱠᱩ ᱢᱟᱵᱚᱱ ᱟᱸᱡᱚᱢ ᱠᱮᱫ ᱟᱵᱚ ᱫᱮᱥᱤ ᱥᱤᱢ ᱥᱮ ᱟᱵᱚ ᱫᱤᱥᱚᱢ ᱨᱮ ᱡᱟᱦᱟᱸᱭ ᱠᱚ ᱢᱮᱱᱟᱜ ᱠᱚᱣᱟ᱾ ᱱᱤᱛᱚᱜ ᱫᱚ ᱱᱮᱛᱟᱨ ᱡᱟᱦᱟᱸᱭ ᱠᱚ ᱵᱮᱱᱟᱣ ᱟᱠᱟᱫ ᱠᱚᱣᱟ ᱥᱮ ᱱᱟᱣᱟ ᱡᱟᱦᱟᱸᱭ ᱠᱚ ᱥᱤᱢ, ᱡᱟᱦᱟᱸ ᱫᱚ ᱟᱵᱚ ᱫᱤᱥᱚᱢ ᱨᱮᱫᱚ ᱱᱮᱜᱼᱮ ᱠᱚ ᱦᱤᱡᱩᱜ ᱠᱟᱱᱟ, ᱥᱮ ᱟᱵᱚ ᱫᱤᱥᱚᱢ ᱫᱚ ᱵᱟᱹᱧ ᱞᱟᱹᱭᱟ, ᱟᱵᱚ ᱨᱟᱡᱽᱡᱚ ᱨᱮ, ᱱᱩᱠᱩ ᱠᱚ ᱢᱩᱫᱽ ᱨᱮᱫᱚ ᱚᱲᱟᱜ ᱨᱮ ᱟᱹᱥᱩᱞ ᱡᱟᱦᱟᱸᱭ ᱠᱚ, ᱟᱢ ᱯᱨᱚᱛᱷᱚᱢ ᱨᱮ ᱰᱚᱠᱴᱚᱨ ᱨᱚᱵᱤᱱᱫᱨᱚᱱᱟᱛᱷ ᱦᱟᱸᱥᱫᱟᱜ ᱜᱚᱢᱠᱮ ᱞᱟᱹᱭ ᱠᱮᱫ ᱛᱟᱵᱚᱱᱟ ᱡᱮ ᱚᱲᱟᱜ ᱨᱮ ᱡᱟᱦᱟᱸᱭ ᱠᱚᱵᱚᱱ ᱪᱟᱥ ᱠᱚᱣᱟ ᱥᱮ ᱟᱲᱟᱜ ᱠᱟᱛᱮᱫ ᱡᱟᱦᱟᱸᱭ ᱠᱚᱵᱚᱱ ᱪᱟᱥ ᱠᱚᱣᱟ, ᱩᱱᱠᱩ ᱠᱚ ᱢᱚᱫᱽᱫᱷᱮ ᱡᱮᱢᱚᱱ ᱢᱤᱫᱴᱟᱝ ᱮ ᱦᱩᱭᱩᱜ ᱠᱟᱱᱟ ᱵᱚᱱᱚ ᱨᱟᱡᱟ᱾ ᱵᱚᱱᱚ ᱨᱟᱡᱟ ᱫᱚ ᱟᱥᱚᱞᱚᱛᱚ ᱱᱩᱠᱩ ᱫᱚ ᱡᱤᱞ ᱞᱟᱹᱜᱤᱫ ᱵᱚᱱ ᱪᱟᱥ ᱠᱚᱣᱟ᱾ ᱱᱩᱠᱩ ᱫᱚ Directorate of Poultry Research, Hyderabad, ᱱᱩᱠᱩ ᱠᱚ ᱟᱵᱤᱥᱠᱟᱨ ᱟᱠᱟᱫ ᱠᱚᱣᱟ ᱥᱮᱠᱚ ᱵᱮᱱᱟᱣ ᱟᱠᱟᱫ ᱠᱚᱣᱟ᱾ ᱱᱩᱠᱩᱣᱟᱜ ᱠᱮᱨᱮᱠᱴᱟᱨ ᱫᱚ ᱦᱩᱭᱩᱜ ᱠᱟᱱᱟ 3 ᱢᱟᱥ ᱵᱚᱭᱚᱥ ᱨᱮᱜᱮ 2 ᱠᱷᱚᱱ 2.5 ᱠᱮᱡᱤ ᱱᱩᱠᱩᱣᱟᱜ ᱵᱚᱰᱤ ᱳᱭᱮᱴ ᱦᱩᱭᱩᱜᱼᱟ᱾ ᱩᱱᱠᱩ ᱫᱚ, ᱩᱱᱠᱩ ᱡᱟᱦᱟᱸᱭ ᱠᱟᱞᱚᱴ᱾ ᱟᱨ ᱥᱟᱺᱰᱤ ᱡᱟᱦᱟᱸᱭ ᱠᱚ, ᱩᱱᱠᱩ ᱫᱚ 3 ᱢᱟᱥ ᱵᱚᱭᱚᱥ ᱨᱮᱜᱮ 2.5 ᱠᱷᱚᱱ 3 ᱠᱮᱡᱤ ᱵᱚᱰᱤ ᱳᱭᱮᱴ ᱦᱩᱭᱩᱜ ᱛᱟᱠᱚᱣᱟ᱾ 4.5 ᱠᱷᱚᱱ 5 ᱢᱟᱥ ᱵᱚᱭᱚᱥ ᱨᱮ ᱱᱩᱠᱩ ᱫᱚᱠᱚ ᱵᱤᱞᱤᱭᱟ᱾ ᱵᱚᱪᱷᱚᱨ ᱨᱮ 120 ᱠᱷᱚᱱ 130ᱴᱤ ᱜᱟᱱ ᱯᱨᱟᱭ ᱠᱚ ᱵᱤᱞᱤᱭᱟ᱾ ᱟᱨ ᱵᱤᱞᱤ ᱨᱮᱭᱟᱜ ᱳᱡᱚᱱ ᱫᱚ 58 ᱜᱨᱟᱢ ᱦᱩᱭᱩᱜ ᱛᱟᱠᱚᱣᱟ, ᱡᱟᱦᱟᱸᱭ ᱫᱚ ᱟᱵᱚ ᱫᱮᱥᱤ ᱥᱤᱢᱟᱜ ᱵᱤᱞᱤ ᱫᱚ 42 ᱠᱷᱚᱱ 45 ᱜᱨᱟᱢ ᱦᱩᱭᱩᱜᱼᱟ᱾ ᱟᱫᱚ ᱱᱩᱜᱼᱩ ᱱᱩᱠᱩ ᱟᱵᱚ ᱫᱤᱥᱚᱢ ᱨᱮ ᱥᱮ ᱟᱵᱚ ᱨᱟᱡᱽᱡᱚ ᱨᱮ, ᱟᱵᱚ ᱟᱹᱛᱩ ᱚᱲᱟᱜ ᱨᱮ ᱡᱟᱦᱟᱸᱭ ᱠᱚ ᱢᱮᱱᱟᱜ ᱠᱚᱣᱟ, ᱱᱩᱠᱩ ᱠᱷᱚᱱ ᱱᱩᱠᱩᱣᱟᱜ ᱛᱚᱯᱷᱟᱛ ᱫᱚ ᱱᱚᱜᱼᱚ ᱱᱚᱣᱟ᱾ ᱤᱱᱟᱹ ᱥᱟᱶᱛᱮ ᱚᱱᱟ ᱦᱟᱭᱫᱨᱟᱵᱟᱫᱽ ᱠᱷᱚᱱ ᱜᱮ ᱟᱨ ᱢᱤᱫᱴᱟᱝ ᱥᱤᱢ ᱠᱚ ᱮᱢᱚᱜ ᱠᱟᱱᱟ, ᱩᱱᱠᱩ ᱫᱚᱠᱚ ᱦᱩᱭᱩᱜ ᱠᱟᱱᱟ ᱜᱨᱟᱢᱚᱯᱨᱤᱭᱟ᱾ ᱩᱱᱠᱩ ᱫᱚ ᱮᱠᱷᱮᱱ ᱵᱤᱞᱤ ᱞᱟᱹᱜᱤᱫ ᱜᱮ ᱩᱱᱠᱩ ᱫᱚᱠᱚ ᱪᱟᱥ ᱠᱚᱣᱟ᱾ ᱩᱱᱠᱩ ᱫᱚ 4 ᱪᱟᱸᱫᱚ ᱵᱚᱭᱚᱥ ᱨᱮ, ᱦᱟᱱᱠᱩᱴᱟᱜ ᱫᱚᱠᱚ ᱛᱟᱦᱮᱸ ᱠᱟᱱᱟ 3 ᱪᱟᱸᱫᱚ ᱵᱚᱭᱚᱥ ᱨᱮ, ᱱᱩᱠᱩ ᱫᱚ 4 ᱪᱟᱸᱫᱚ ᱵᱚᱭᱚᱥ ᱨᱮ ᱡᱟᱦᱟᱸᱭ ᱠᱟᱞᱚᱴ, ᱩᱱᱠᱩ ᱫᱚ 2 ᱠᱷᱚᱱ 2.5 ᱠᱮᱡᱤ ᱵᱚᱰᱤ ᱣᱮᱴ ᱦᱩᱭᱩᱜ ᱛᱟᱠᱚᱣᱟ, ᱟᱨ ᱥᱟᱺᱰᱤ ᱫᱚ 2.5 ᱠᱷᱚᱱ 3 ᱠᱮᱡᱤ ᱵᱚᱰᱤ ᱣᱮᱴ ᱦᱩᱭᱩᱜ ᱛᱟᱠᱚᱣᱟ᱾ 4.5 ᱠᱷᱚᱱ 5.5 ᱢᱟᱥ ᱨᱮ ᱱᱩᱠᱩ ᱫᱚᱠᱚ ᱵᱤᱞᱤ ᱠᱚ ᱮᱢᱟ᱾ ᱵᱚᱪᱷᱚᱨ ᱨᱮ 170 ᱠᱷᱚᱱ 180 ᱴᱤ ᱵᱤᱞᱤ ᱠᱚ ᱮᱢᱟ᱾ ᱱᱩᱠᱩᱣᱟᱜ ᱫᱚ ᱵᱟᱫᱟᱢᱤ ᱨᱚᱝ ᱨᱮᱱᱟᱜ ᱚᱱᱟ ᱤᱭᱟᱹ ᱛᱮ, ᱪᱚᱠᱟᱜ ᱛᱮᱫ ᱦᱩᱭᱩᱜ ᱛᱟᱠᱚᱣᱟ᱾ ᱟᱨ ᱵᱤᱞᱤ ᱨᱮᱭᱟᱜ ᱳᱡᱚᱱ ᱫᱚ ᱦᱩᱭᱩᱜ ᱠᱟᱱᱟ 58 ᱠᱷᱚᱱ 60 ᱜᱨᱟᱢ᱾ ᱢᱟᱱᱮ ᱟᱵᱚᱣᱟᱜ ᱫᱤᱥᱚᱢ ᱨᱮ ᱡᱟᱦᱟᱸᱭ ᱠᱚ ᱢᱮᱱᱟᱜ ᱠᱚᱣᱟ ᱥᱮ ᱟᱵᱚ ᱨᱟᱡᱽᱡᱚ ᱨᱮ ᱡᱟᱦᱟᱸᱭ ᱠᱚ ᱢᱮᱱᱟᱜ ᱠᱚᱣᱟ, ᱱᱩᱠᱩ ᱠᱷᱚᱱ ᱚᱱᱟ ᱵᱤᱞᱤ ᱨᱮᱱᱟᱜ ᱳᱡᱚᱱ ᱛᱮᱫ ᱵᱮᱥᱤᱭᱟ᱾ ᱚᱱᱟ ᱥᱟᱶᱛᱮ ᱱᱩᱠᱩᱣᱟᱜ ᱵᱤᱞᱤ ᱨᱮᱫᱚ, ᱢᱟᱱᱮ ᱚᱱᱟ ᱡᱟᱦᱟᱸ ᱮᱜᱽ ᱭᱳᱜᱽ ᱨᱮ, ᱵᱷᱤᱛᱤᱨ ᱨᱮ, ᱚᱱᱟ ᱨᱮᱫᱚ ᱠᱮᱨᱳᱴᱤᱱ ᱯᱟᱨᱥᱮᱱᱴᱮᱡᱽ ᱵᱮᱥᱤ ᱛᱟᱦᱮᱱᱟ, ᱡᱟᱦᱟᱸ ᱫᱚ ᱡᱚᱛᱚ ᱦᱚᱲ ᱵᱚᱱ ᱵᱟᱲᱟᱭᱟ ᱡᱮ ᱚᱱᱟ ᱨᱮᱫᱚ ᱵᱷᱤᱴᱟᱢᱤᱱ ᱮ ᱢᱮᱱᱟᱜᱼᱟ, ᱡᱟᱦᱟᱸ ᱫᱚ ᱢᱮᱫ ᱢᱟᱨᱥᱟᱞ ᱥᱮ ᱢᱮᱫ ᱨᱮᱱᱟᱜ ᱡᱳᱛᱤ ᱥᱮ ᱢᱮᱫ ᱨᱮᱱᱟᱜ ᱯᱟᱣᱟᱨ ᱵᱟᱹᱲᱛᱤ ᱨᱮ ᱠᱷᱩᱵ ᱠᱟᱹᱢᱤ ᱨᱮ ᱞᱟᱜᱟᱜᱼᱟ᱾ ᱤᱱᱟᱹ ᱵᱟᱫ ᱠᱟᱛᱮ ᱦᱚᱸ ᱡᱮᱢᱚᱱ ᱱᱩᱠᱩ ᱠᱟᱵᱮᱨᱤ ᱢᱮᱱᱟᱜ ᱠᱚᱣᱟ, ᱱᱩᱠᱩ ᱦᱚᱸ ᱵᱤᱞᱤ ᱞᱟᱹᱜᱤᱫ ᱜᱮᱠᱚ ᱪᱟᱥ ᱠᱚᱣᱟ᱾ ᱱᱩᱠᱩ ᱫᱚ ᱥᱮᱱᱴᱨᱟᱞ ᱯᱳᱞᱴᱨᱤ ᱰᱮᱵᱷᱞᱚᱯᱢᱮᱱᱴ ᱚᱨᱜᱟᱱᱟᱭᱡᱮᱥᱚᱱ ᱥᱮ CDPO, Bhubaneswar, Odisha, ᱱᱚᱰᱮ ᱠᱷᱚᱱ ᱱᱩᱠᱩ ᱫᱚᱠᱚ ᱵᱮᱱᱟᱣᱮᱫ ᱠᱚᱣᱟ᱾ ᱱᱩᱠᱩ ᱦᱚᱸ 4-5 ᱢᱟᱥ ᱨᱮᱜᱮ 2 ᱠᱮᱡᱤ ᱳᱡᱚᱱ ᱠᱚ ᱦᱩᱭᱩᱜᱼᱟ᱾ 4-5 ᱢᱟᱥ ᱨᱮᱜᱮ ᱯᱨᱟᱭ 2.5 ᱠᱷᱚᱱ 3 ᱠᱮᱡᱤ ᱜᱟᱱ ᱳᱡᱚᱱ ᱦᱩᱭᱩᱜ ᱛᱟᱠᱚᱣᱟ᱾ ᱱᱩᱠᱩ ᱫᱚ 5 ᱢᱟᱥ ᱨᱮ ᱵᱤᱞᱤ ᱠᱚ ᱮᱢᱟ ᱟᱨ ᱵᱚᱪᱷᱚᱨ ᱨᱮ 60 ᱠᱷᱚᱱ 70 ᱴᱤ ᱠᱚ ᱵᱤᱞᱤᱭᱟ᱾ ᱟᱨ ᱚᱱᱟ ᱵᱤᱞᱤ ᱨᱮᱭᱟᱜ ᱳᱡᱚᱱ ᱫᱚ ᱦᱩᱭᱩᱜ ᱠᱟᱱᱟ 50 ᱜᱨᱟᱢ᱾ ᱚᱱᱟ ᱵᱟᱫ ᱠᱟᱛᱮ ᱦᱚᱸ ᱱᱩᱠᱩ ᱡᱟᱦᱟᱸᱭ ᱟᱵᱚ ᱥᱤᱢ ᱵᱚᱱ ᱟᱹᱥᱩᱞᱮᱫ ᱠᱚᱣᱟ, ᱱᱤᱛᱚᱜᱟᱜ ᱫᱤᱱ ᱨᱮᱫᱚ ᱥᱤᱢ ᱟᱹᱥᱩᱞ ᱵᱟᱫ ᱠᱟᱛᱮ ᱦᱚᱸ ᱡᱟᱦᱟᱸᱭ ᱫᱚ ᱱᱩᱠᱩ ᱠᱳᱭᱮᱞ ᱵᱚᱱ ᱢᱮᱛᱟᱣᱟᱠᱚ ᱠᱟᱱ, ᱱᱩᱠᱩ ᱦᱚᱸ ᱟᱹᱥᱩᱞ ᱜᱟᱱᱚᱜᱼᱟ᱾ ᱴᱟᱨᱠᱤ ᱦᱚᱸ ᱡᱟᱦᱟᱸ ᱠᱚ ᱢᱮᱛᱟᱣᱟᱠᱚ ᱠᱟᱱ, ᱩᱱᱠᱩ ᱦᱚᱸ ᱟᱹᱥᱩᱞ ᱜᱟᱱᱚᱜᱼᱟ᱾ ᱠᱳᱭᱮᱞ ᱢᱮᱱᱛᱮ ᱫᱚ ᱡᱟᱦᱟᱸᱭ ᱫᱚ ᱱᱩᱠᱩ ᱫᱚ ᱢᱟᱱᱮ ᱠᱚᱢᱟᱨᱥᱤᱭᱟᱞ ᱯᱟᱨᱯᱟᱥ ᱛᱮ ᱥᱮ ᱵᱮᱵᱽᱥᱟ ᱵᱷᱤᱛᱛᱤᱠ ᱛᱮᱠᱚ ᱪᱟᱥᱮᱫ ᱠᱚᱣᱟ᱾ ᱱᱩᱠᱩ ᱫᱚ ᱦᱚᱭᱛᱳ ᱟᱹᱛᱩ ᱚᱲᱟᱜ ᱨᱮᱱ ᱦᱚᱲ ᱫᱚ ᱡᱚᱛᱚ ᱦᱚᱲ ᱫᱚ ᱵᱟᱵᱚᱱ ᱧᱮᱞ ᱟᱠᱟᱫ ᱠᱚ ᱨᱮᱦᱚᱸ, ᱱᱩᱠᱩ ᱫᱚ ᱴᱷᱤᱠ ᱚᱱᱟ ᱟᱹᱛᱩ ᱨᱮ ᱥᱮᱸᱫᱽᱨᱟ ᱥᱚᱢᱚᱭ ᱪᱟᱞᱟᱣ ᱠᱟᱛᱮ ᱩᱱᱠᱩ ᱪᱤᱛᱨᱤ ᱜᱩᱸᱰᱨᱤ ᱵᱟᱠᱚ ᱛᱟᱦᱮᱱᱟ, ᱩᱱᱠᱩ ᱜᱩᱸᱰᱨᱤ ᱞᱮᱠᱟᱱ ᱜᱮᱭᱟ ᱠᱚ, ᱜᱩᱸᱰᱨᱤ ᱠᱷᱚᱱ ᱱᱟᱥᱮᱱᱟᱜ ᱠᱚ ᱢᱟᱨᱟᱝᱚᱜᱼᱟ᱾ ᱴᱷᱤᱠ 200 ᱠᱷᱚᱱ 250 ᱜᱨᱟᱢ ᱜᱟᱱ ᱳᱡᱚᱱ ᱠᱚ ᱦᱩᱭᱩᱜᱼᱟ᱾ ᱟᱨ ᱱᱩᱠᱩ ᱫᱚ 1.5 ᱢᱟᱥ ᱜᱟᱱ ᱨᱮᱜᱮ ᱠᱚ ᱵᱤᱞᱤᱭᱟ᱾ ᱦᱮᱸ, ᱟᱨ ᱚᱱᱟ ᱵᱤᱞᱤ ᱫᱚ ᱯᱨᱟᱭ 10 ᱜᱨᱟᱢ ᱜᱟᱱ ᱳᱡᱚᱱ ᱦᱩᱭᱩᱜ ᱛᱟᱠᱚᱣᱟ᱾ ᱚᱱᱟᱨᱮ ᱯᱩᱸᱰ ᱦᱮᱸᱫᱮ, ᱯᱩᱸᱰ ᱦᱮᱸᱫᱮ ᱫᱟᱜᱽ ᱛᱟᱦᱮᱱᱟ᱾ ᱟᱨ ᱱᱩᱠᱩᱣᱟᱜ ᱵᱤᱞᱤ ᱨᱮᱫᱚ ᱥᱮ ᱱᱩᱠᱩᱣᱟᱜ ᱡᱤᱞ ᱨᱮᱫᱚ ᱞᱟᱹᱭ ᱫᱟᱠᱚ ᱞᱳ ᱠᱳᱞᱮᱥᱴᱮᱨᱚᱞ ᱛᱟᱦᱮᱱᱟ, ᱡᱟᱦᱟᱸ ᱫᱚ ᱯᱨᱟᱭ 70 mg ᱜᱟᱱ, 70 ᱢᱤᱞᱤᱜᱨᱟᱢ ᱜᱟᱱ᱾ ᱦᱮᱸ, ᱟᱫᱚ ᱚᱱᱟ ᱦᱚᱛᱮᱡ ᱛᱮᱠᱚ ᱞᱟᱹᱭᱫᱟ ᱡᱟᱦᱟᱸᱭᱟᱜ ᱦᱟᱨᱴ ᱠᱚᱨᱮᱱᱟᱜ ᱡᱩᱫᱤ ᱯᱨᱚᱵᱞᱮᱢ ᱛᱟᱦᱮᱱᱟ, ᱛᱟᱦᱞᱮ ᱱᱩᱠᱩ ᱠᱚᱭᱮᱞᱟᱜ ᱡᱤᱞ ᱡᱚᱢ ᱫᱚ ᱫᱚᱢᱮ ᱮᱠᱴᱟ ᱫᱚ ᱵᱟᱝ ᱚᱥᱩᱵᱤᱫᱷᱟᱣᱟ, ᱡᱟᱦᱟᱸ ᱫᱚ ᱮᱴᱟᱜ ᱡᱤᱞ ᱠᱷᱚᱱ ᱫᱚ ᱛᱩᱞᱚᱱᱟᱢᱩᱞᱚᱠ ᱵᱷᱟᱜᱮ ᱜᱮᱭᱟ᱾ ᱚᱱᱟ ᱥᱟᱶᱛᱮ ᱟᱨᱦᱚᱸ ᱡᱮᱢᱚᱱ ᱱᱩᱠᱩ ᱴᱟᱨᱠᱤ ᱠᱚ 6-7 ᱢᱟᱥ ᱵᱚᱭᱚᱥ ᱨᱮ ᱱᱩᱠᱩ ᱫᱚ 7 ᱠᱷᱚᱱ 8 ᱠᱮᱡᱤ ᱳᱡᱚᱱ ᱠᱚ ᱦᱩᱭᱩᱜᱼᱟ, ᱟᱨ 7-8 ᱢᱟᱥ ᱨᱮᱜᱮ ᱩᱱᱠᱩ ᱫᱚᱠᱚ ᱵᱤᱞᱤᱭᱟ᱾ ᱩᱱᱠᱩᱣᱟᱜ ᱵᱤᱞᱤ ᱫᱚ ᱯᱨᱟᱭ 60 ᱜᱨᱟᱢ ᱜᱟᱱ ᱳᱡᱚᱱ ᱦᱩᱭᱩᱜᱼᱟ᱾ ᱵᱚᱪᱷᱚᱨ ᱨᱮ 60 ᱛᱷᱮᱠᱮ 70ᱴᱤ ᱩᱱᱠᱩ ᱫᱚᱠᱚ ᱵᱤᱞᱤᱭᱟ᱾ ᱦᱮᱸ, ᱟᱨ ᱱᱩᱠᱩᱣᱟᱜ ᱵᱤᱞᱤ ᱨᱮᱦᱚᱸ ᱥᱮ ᱟᱨ ᱡᱤᱞ ᱨᱮᱦᱚᱸ ᱠᱳᱞᱮᱥᱴᱨᱚᱞ ᱯᱟᱨᱥᱮᱱᱴᱮᱡᱽ ᱫᱚ ᱟᱹᱰᱤ ᱠᱚᱢ ᱜᱮᱭᱟ, ᱡᱟᱦᱟᱸ ᱫᱚ ᱦᱟᱨᱴ ᱯᱨᱚᱵᱞᱮᱢ ᱡᱟᱦᱟᱸᱭ ᱯᱮᱥᱮᱱᱴ ᱠᱚᱣᱟᱜ ᱛᱟᱦᱮᱱᱟ, ᱩᱱᱠᱩ ᱦᱚᱸ ᱱᱚᱣᱟ ᱫᱚᱠᱚ ᱡᱚᱢ ᱫᱟᱲᱮᱭᱟᱜᱼᱟ᱾ ᱟᱫᱚ ᱱᱚᱜᱼᱚ ᱱᱚᱝᱠᱟ, ᱱᱚᱜᱼᱚ ᱱᱟ ᱥᱟᱶᱛᱮ ᱟᱨᱦᱚᱸ ᱢᱤᱫᱴᱟᱝ ᱠᱟᱛᱷᱟ, ᱱᱤᱛᱚᱝᱟᱜ ᱫᱤᱱ ᱨᱮᱫᱚ ᱱᱩᱠᱩ ᱡᱟᱦᱟᱸᱭ ᱯᱟᱣᱨᱟ, ᱟᱵᱚ ᱥᱮᱱ ᱫᱚ ᱡᱮᱢᱚᱱ ᱯᱟᱣᱨᱟ ᱫᱚ ᱵᱟᱠᱚ ᱤᱭᱟᱹ ᱠᱚᱣᱟ ᱵᱚᱱ, ᱱᱩᱠᱩ ᱫᱚ ᱟᱵᱚ ᱫᱚ ᱡᱟᱦᱟᱸᱭ ᱯᱟᱣᱨᱟ ᱫᱚ ᱩᱱᱠᱩ ᱫᱚ ᱠᱮᱵᱚᱞ ᱡᱚᱢ ᱞᱟᱹᱜᱤᱫ ᱜᱮᱵᱚᱱ ᱟᱹᱥᱩᱞ ᱠᱚᱣᱟ, ᱡᱟᱦᱟᱸ ᱫᱚ ᱴᱚᱝ ᱨᱮᱠᱚ ᱛᱟᱦᱮᱱᱟ᱾ ᱛᱮᱦᱮᱧᱟᱜ ᱫᱤᱱ ᱨᱮᱫᱚ ᱯᱟᱣᱨᱟ ᱦᱚᱸ ᱥᱤᱢ ᱞᱮᱠᱟ ᱠᱚ ᱟᱹᱥᱩᱞᱮᱫ ᱠᱚᱣᱟ ᱠᱷᱟᱧᱪᱟ ᱨᱮ, ᱡᱟᱦᱟᱸᱭ ᱫᱚ ᱚᱨᱱᱟᱢᱮᱱᱴᱟᱞ ᱦᱤᱥᱟᱹᱵ ᱛᱮ ᱥᱮ ᱧᱮᱞᱛᱮ ᱪᱮᱦᱨᱟ ᱡᱟᱦᱟᱸᱭ ᱠᱚᱠᱚ ᱧᱮᱞᱚᱜᱼᱟ, ᱩᱱᱠᱩ ᱚᱲᱟᱜ ᱨᱮᱠᱚ ᱟᱹᱥᱩᱞᱮᱫ ᱠᱚᱣᱟ, ᱩᱱᱠᱩᱣᱟᱜ ᱦᱚᱸ ᱫᱚᱢᱮ ᱫᱟᱢ᱾ ᱢᱤᱢᱤᱫᱴᱟᱝ ᱯᱟᱣᱨᱟᱣᱟᱜ 700-800 ᱴᱟᱠᱟ ᱠᱟᱛᱮᱫ ᱫᱟᱢ᱾ ᱛᱚ ᱥᱤᱢ ᱵᱟᱫ ᱠᱟᱛᱮᱫ ᱦᱚᱸ ᱡᱟᱦᱟᱸᱭ ᱠᱚᱣᱟᱜ ᱡᱟᱦᱟᱸ ᱞᱮᱠᱟ ᱡᱟᱭᱜᱟ ᱠᱚ ᱢᱮᱱᱟᱜ ᱛᱟᱵᱚᱱᱟ, ᱚᱱᱟ ᱦᱤᱥᱟᱹᱵ ᱛᱮ ᱟᱵᱚ ᱫᱚ ᱯᱟᱣᱨᱟ ᱦᱚᱸᱵᱚᱱ ᱟᱹᱥᱩᱞ ᱫᱟᱲᱮᱭᱟᱠᱚᱣᱟ, ᱡᱟᱦᱟᱸ ᱠᱷᱚᱱ ᱫᱚ ᱟᱵᱚᱣᱟᱜ ᱟᱹᱰᱤ ᱟᱹᱰᱤ ᱴᱟᱠᱟ ᱦᱩᱭᱩᱜ ᱛᱟᱵᱚᱱᱟ, ᱟᱨ ᱡᱟᱦᱟᱸ ᱛᱮᱫᱚ ᱟᱵᱚᱣᱟᱜ ᱥᱚᱝᱥᱟᱨ ᱪᱟᱞᱟᱣ ᱨᱮᱦᱚᱸ ᱥᱩᱵᱤᱫᱷᱟ ᱦᱩᱭᱩᱜᱼᱟ᱾ ᱱᱤᱛᱚᱝ ᱫᱚ ᱡᱩᱫᱤ ᱟᱵᱚ ᱥᱤᱢ ᱜᱮᱵᱚᱱ ᱟᱹᱥᱩᱞ ᱠᱮᱫ ᱠᱚ ᱥᱮ ᱱᱩᱠᱩ ᱠᱚᱭᱮᱞ, ᱴᱟᱨᱠᱤ, ᱯᱟᱣᱨᱟ ᱡᱟᱦᱟᱱᱤᱡ ᱜᱮᱵᱚᱱ ᱟᱹᱥᱩᱞ ᱠᱚ, ᱱᱤᱛᱚᱜ ᱫᱚ ᱩᱱᱠᱩᱣᱟᱜ ᱚᱲᱟᱜ ᱥᱮ ᱡᱟᱦᱟᱸ ᱴᱷᱮᱱ ᱩᱱᱠᱩ ᱠᱚ ᱛᱟᱦᱮᱱᱟ, ᱚᱱᱟ ᱜᱚᱢᱠᱮ, ᱪᱮᱫ ᱞᱮᱠᱟ ᱠᱟᱛᱮ ᱠᱮᱪᱮᱫ, ᱰᱟᱠᱛᱟᱨ ᱜᱚᱢᱠᱮ, ᱢᱤᱫ ᱜᱷᱟᱹᱲᱤᱡ ᱠᱮᱪᱮᱫᱮᱫ ᱵᱤᱱᱟ᱾ ᱟᱹᱵᱤᱱ ᱜᱟᱞᱢᱟᱨᱟᱣ ᱛᱟᱞᱟᱛᱮ ᱡᱟᱦᱟᱸ ᱵᱩᱡᱷᱟᱹᱣ ᱮᱱᱟ ᱡᱮ ᱟᱵᱚ ᱟᱹᱛᱩ ᱫᱤᱥᱚᱢ ᱨᱮ ᱡᱟᱦᱟᱸᱭ ᱥᱤᱢ ᱠᱚ ᱢᱮᱱᱟᱜ ᱟᱠᱟᱫ ᱠᱚᱣᱟ, ᱦᱮᱸ ᱥᱮ ᱵᱟᱝ? ᱟᱹᱛᱩ ᱚᱲᱟᱜ ᱨᱮ ᱩᱱᱠᱩ ᱛᱟᱞᱟᱛᱮ, ᱢᱟᱱᱮ ᱡᱟᱦᱟᱸ ᱮᱴᱟᱜ ᱮᱴᱟᱜ ᱡᱟᱹᱛᱤ ᱵᱤᱱ ᱞᱟᱹᱭ ᱠᱮᱜᱼᱟ, ᱪᱮᱫ ᱠᱚ ᱵᱚᱱᱚ ᱨᱟᱡᱟ ᱥᱮ ᱪᱮᱫ ᱠᱚᱵᱤᱱ ᱞᱟᱹᱭ ᱠᱮᱜᱼᱟ, ᱱᱩᱠᱩ ᱫᱚ ᱱᱚᱣᱟ ᱵᱷᱟᱵᱽ ᱵᱤᱱ, ᱟᱹᱵᱤᱱ ᱵᱤᱱ ᱵᱩᱡᱷᱟᱹᱣ ᱦᱚᱪᱚᱭᱮᱫ ᱞᱮᱭᱟ ᱡᱮ ᱡᱟᱦᱟᱸᱭ ᱥᱤᱢ ᱠᱚᱣᱟᱜ ᱢᱟᱱᱮ ᱯᱨᱚᱰᱟᱠᱥᱚᱱ ᱡᱟᱹᱥᱛᱤᱭᱟ, ᱵᱤᱞᱤ ᱥᱮ ᱡᱤᱞ, ᱡᱮ ᱠᱚᱢᱟᱨᱥᱤᱭᱟᱞ ᱨᱳᱡᱽᱜᱟᱨ ᱵᱷᱟᱵᱽ ᱯᱟᱨᱯᱟᱥ ᱛᱮ, ᱚᱱᱟ ᱚᱱᱩᱥᱟᱨ ᱟᱹᱥᱩᱞ, ᱛᱟᱭ ᱛᱚ? ᱚᱱᱟ ᱚᱱᱩᱥᱟᱨ ᱟᱹᱥᱩᱞ, ᱦᱮᱸ, ᱦᱮᱸ᱾ ᱟᱨ ᱮᱨᱯᱚᱨ ᱟᱹᱞᱤᱧ ᱞᱤᱧ ᱞᱟᱹᱭᱟ, ᱟᱫᱚ ᱱᱚᱣᱟ ᱫᱚ ᱟᱨ ᱢᱤᱫᱴᱟᱝ ᱠᱟᱛᱷᱟ, ᱟᱹᱵᱤᱱ ᱡᱟᱦᱟᱸ ᱵᱤᱱ ᱢᱮᱱ ᱠᱮᱫᱟ ᱡᱮ ᱵᱚᱱᱚ ᱨᱟᱡᱟ ᱥᱮ ᱠᱚᱲᱚᱠᱱᱟᱛᱷ, ᱱᱩᱜᱼᱩ ᱱᱩᱠᱩ ᱥᱤᱢ ᱠᱚ ᱡᱟᱦᱟᱸ ᱠᱚ ᱞᱟᱹᱭᱟ ᱦᱟᱭᱫᱨᱟᱵᱟᱫᱽ ᱨᱮᱠᱚ ᱛᱮᱭᱟᱨᱮᱫ ᱠᱚᱣᱟ, ᱱᱩᱠᱩ ᱠᱚ ᱟᱛᱳ ᱚᱲᱟᱜ ᱨᱮᱱ ᱦᱚᱲ ᱫᱚ ᱚᱠᱟ ᱠᱷᱚᱱ ᱠᱚ ᱧᱟᱢ ᱠᱚᱣᱟ? ᱩᱱᱠᱩ ᱠᱤ ᱦᱟᱭᱫᱨᱟᱵᱟᱫᱽ ᱪᱟᱞᱟᱣ ᱦᱩᱭᱩᱜ ᱛᱟᱠᱚᱣᱟ ᱥᱮ ᱵᱟᱝ, ᱵᱟᱝ, ᱯᱚᱱᱛᱷᱟ ᱪᱮᱫ ᱞᱮᱠᱟᱱ ᱩᱱᱠᱩ ᱧᱟᱢ ᱞᱟᱹᱜᱤᱫ ᱡᱟᱦᱟᱸᱭ ᱡᱩᱫᱤ ᱠᱚ ᱟᱹᱥᱩᱞ ᱠᱚᱣᱟ? ᱡᱟᱦᱟᱸᱭ ᱡᱩᱫᱤ ᱠᱚ ᱟᱹᱥᱩᱞ ᱠᱚᱣᱟ, ᱱᱩᱠᱩ ᱫᱚ ᱦᱟᱭᱫᱨᱟᱵᱟᱫᱽ ᱛᱚ ᱟᱨ 100ᱴᱤ ᱥᱤᱢ ᱞᱟᱹᱜᱤᱫ ᱛᱚ ᱟᱨ ᱦᱟᱭᱫᱨᱟᱵᱟᱫᱽ ᱪᱟᱞᱟᱜ ᱫᱚ ᱥᱚᱢᱵᱷᱚᱵ ᱫᱚ ᱵᱟᱝ ᱠᱟᱱᱟ᱾ ᱦᱮᱸ, ᱟᱫᱚ ᱱᱩᱠᱩ ᱫᱚ ᱡᱮᱢᱚᱱ ᱟᱞᱮ ᱱᱚᱰᱮ ᱡᱟᱦᱟᱸᱭ ᱟᱞᱮᱭᱟᱜ ᱚᱯᱷᱤᱥ, ᱩᱛᱛᱚᱨ 24 ᱯᱚᱨᱜᱚᱱᱟ ᱠᱨᱤᱥᱤ ᱵᱤᱜᱽᱜᱟᱱ ᱠᱮᱱᱫᱨᱚ, ᱱᱚᱰᱮ ᱫᱚ ᱟᱞᱮ ᱡᱮᱢᱚᱱ ᱟᱞᱮᱭᱟᱜ ᱚᱯᱷᱤᱥ ᱨᱮ ᱱᱩᱠᱩ ᱥᱤᱢ ᱫᱚᱠᱚ ᱧᱟᱢᱚᱜᱼᱟ᱾ ᱚᱱᱠᱟᱜᱮ ᱯᱨᱚᱛᱛᱮᱠᱴᱟ ᱰᱤᱥᱴᱨᱤᱠᱴ ᱨᱮᱜᱮ ᱱᱤᱛᱚᱜ ᱫᱚ ᱢᱤᱫᱴᱤᱡ ᱠᱟᱛᱮ ᱠᱨᱤᱥᱤ ᱵᱤᱜᱽᱜᱟᱱ ᱠᱮᱱᱫᱨᱚ ᱢᱮᱱᱟᱜᱼᱟ᱾ ᱤᱧᱟᱹᱜ ᱫᱷᱟᱨᱚᱱᱟ ᱡᱚᱛᱚ ᱠᱨᱤᱥᱤ ᱵᱤᱜᱽᱜᱟᱱ ᱠᱮᱱᱫᱨᱚ, ᱠᱚᱱᱥᱟᱨᱱ ᱡᱟᱦᱟᱸ ᱰᱤᱥᱴᱨᱤᱠᱴ ᱥᱮ ᱚᱱᱟ ᱡᱮᱞᱟ ᱨᱮᱱ ᱡᱟᱦᱟᱸᱭ ᱠᱚ ᱪᱟᱹᱥᱤ ᱠᱚ ᱢᱮᱱᱟᱜ ᱠᱚ ᱛᱟᱵᱚᱱᱟ, ᱩᱱᱠᱩ ᱡᱩᱫᱤ ᱚᱱᱟ ᱠᱨᱤᱥᱤ ᱵᱤᱜᱽᱜᱟᱱ ᱠᱮᱱᱫᱨᱚ ᱨᱮ ᱪᱟᱞᱟᱣ ᱠᱟᱛᱮ ᱚᱱᱟ ᱡᱩᱫᱤ ᱠᱚ ᱠᱷᱚᱵᱚᱨ ᱠᱚ ᱦᱟᱛᱟᱣᱟ, ᱟᱥᱟ ᱠᱚᱨᱟ ᱡᱟᱭ ᱩᱱᱠᱩ ᱚᱱᱟ ᱠᱚ ᱵᱮᱵᱚᱥᱛᱷᱟ ᱫᱟᱲᱮᱭᱟᱜᱼᱟ᱾ ᱟᱨ ᱵᱟᱝᱠᱷᱟᱱ ᱟᱞᱮᱭᱟᱜ ᱱᱚᱣᱟ ᱚᱯᱷᱤᱥ ᱨᱮᱫᱚ ᱱᱩᱠᱩ ᱡᱟᱦᱟᱸ ᱛᱤᱱᱟᱹᱜ ᱵᱨᱤᱰ ᱨᱮᱱᱟᱜ ᱠᱟᱛᱷᱟ ᱞᱟᱹᱭ ᱦᱩᱭᱱᱟ, ᱱᱩᱠᱩ ᱫᱚ ᱟᱞᱮᱭᱟᱜ ᱚᱯᱷᱤᱥ ᱨᱮᱠᱚ ᱧᱟᱢᱚᱜᱼᱟ ᱟᱨᱠᱤ᱾ ᱟᱪᱪᱷᱟ, ᱟᱨ ᱢᱤᱫᱴᱟᱝ ᱠᱟᱛᱷᱟ, ᱱᱮᱛᱟᱨ ᱧᱮᱞᱚᱜ ᱠᱟᱱᱟ, ᱡᱟᱦᱟᱸ ᱠᱚ ᱵᱞᱚᱠ ᱨᱮᱵᱚᱱ ᱛᱟᱦᱮᱱ ᱠᱟᱱᱟ, ᱚᱱᱟ ᱵᱞᱚᱠ ᱨᱮ ᱱᱚᱝᱠᱟ ᱥᱚᱨᱠᱟᱨ ᱢᱟᱫᱽᱫᱷᱚᱢ ᱛᱮ ᱠᱤᱪᱷᱩ ᱮᱠᱫᱚᱢ ᱨᱮᱸᱜᱮᱡ ᱚᱨᱮᱡ ᱦᱚᱲ ᱥᱤᱢ ᱠᱚᱠᱚ ᱮᱢᱟ ᱠᱚ ᱠᱟᱱᱟ᱾ ᱡᱮ ᱥᱚᱨᱠᱟᱨᱟᱜ ᱱᱚᱝᱠᱟ ᱯᱚᱱᱛᱷᱟ ᱵᱟᱹᱱᱩᱜ ᱟᱱᱟ ᱡᱮ ᱡᱟᱦᱟᱸ ᱱᱤᱛᱚᱜ ᱥᱤᱢ ᱠᱚ ᱮᱢᱚᱜ ᱠᱟᱱᱟ, ᱩᱱᱠᱩ ᱛᱟᱞᱟᱛᱮ ᱱᱩᱠᱩ ᱵᱚᱱᱚ ᱨᱟᱡᱟ ᱥᱮ ᱠᱚᱲᱚᱠᱱᱟᱛᱷ ᱥᱤᱢ ᱡᱩᱫᱤ ᱠᱚ ᱧᱟᱢ ᱠᱚᱣᱟ, ᱱᱚᱝᱠᱟᱱᱟᱜ ᱯᱚᱱᱛᱷᱟ ᱠᱚ ᱢᱮᱱᱟᱜ ᱟᱠᱟᱫᱼᱟ ᱥᱮ ᱵᱟᱝᱟ? ᱟᱫᱚ ᱱᱚᱣᱟ ᱫᱚ ᱮᱠᱷᱚᱱ ᱥᱚᱨᱠᱟᱨᱤ ᱫᱚ ᱢᱤᱫᱴᱟᱝ ᱯᱚᱞᱤᱥᱤ ᱢᱮᱠᱤᱝ ᱨᱮᱱᱟᱜ ᱵᱮᱯᱟᱨ ᱠᱟᱱᱟ ᱛᱚ᱾ ᱚᱱᱟ ᱫᱚ ᱥᱚᱨᱠᱟᱨ ᱨᱮᱱ ᱡᱟᱦᱟᱸᱭ ᱠᱚ ᱯᱚᱞᱤᱥᱤ ᱢᱮᱠᱟᱨ ᱢᱮᱱᱟᱜ ᱠᱚᱣᱟ, ᱩᱱᱠᱩ ᱵᱷᱟᱹᱜᱤ ᱠᱚ ᱵᱩᱡᱟ᱾ ᱟᱫᱚ ᱚᱱᱟ ᱵᱟᱫ ᱠᱟᱛᱮ ᱦᱚᱸ ᱱᱚᱰᱮ ᱩᱛᱛᱚᱨ 24 ᱯᱚᱨᱜᱚᱱᱟ ᱨᱮ ᱡᱟᱦᱟᱸ ᱰᱤᱯᱟᱨᱴᱢᱮᱱᱴ ᱚᱯᱷ ᱮᱜᱽᱨᱤᱠᱟᱞᱪᱟᱨ, ᱡᱟᱦᱟᱸ ᱟᱛᱢᱟ, ᱰᱤᱯᱟᱨᱴᱢᱮᱱᱴ ᱚᱯᱷ ᱮᱜᱽᱨᱤᱠᱟᱞᱪᱟᱨ ᱨᱮᱱᱟᱜ ᱡᱟᱦᱟᱸ ᱟᱛᱢᱟ ᱢᱮᱱᱟᱜᱼᱟ, ᱱᱩᱠᱩ ᱡᱟᱦᱟᱸ ᱛᱤᱱᱟᱹᱜ ᱟᱛᱢᱟ ᱢᱟᱫᱽᱫᱷᱚᱢ ᱛᱮ ᱡᱟᱦᱟᱸ ᱛᱤᱱᱟᱹᱜ ᱥᱠᱤᱢ ᱠᱚ ᱮᱢᱟᱣᱟᱠᱚᱣᱟ ᱱᱩᱠᱩ ᱯᱷᱟᱨᱢᱟᱨ ᱠᱚ, ᱱᱩᱠᱩ ᱫᱚ ᱱᱚᱰᱮ ᱫᱚ ᱵᱚᱱᱚ ᱨᱟᱡᱟ ᱜᱮᱠᱚ ᱮᱢᱟᱣᱟᱠᱚᱣᱟ᱾ ᱮᱵᱚᱝ ᱩᱛᱛᱚᱨ 24 ᱯᱚᱨᱜᱚᱱᱟ ᱰᱤᱥᱴᱨᱤᱠᱴ ᱨᱮᱫᱚ ᱱᱚᱣᱟ ᱟᱹᱰᱤ ᱢᱟᱱᱮ ᱥᱟᱠᱥᱮᱥ ᱟᱨᱠᱤ᱾ ᱦᱮᱸ, ᱟᱫᱚ ᱚᱱᱠᱟᱜᱮ ᱥᱚᱨᱠᱟᱨ ᱛᱚ ᱟᱨ ᱜᱚᱴᱟ ᱳᱭᱮᱥᱴ ᱵᱮᱝᱜᱚᱞ ᱤᱫᱤ ᱠᱟᱛᱮᱫ ᱮ ᱪᱤᱱᱛᱟᱹᱭᱟ᱾ ᱟᱫᱚ ᱚᱱᱟ ᱯᱚᱞᱤᱥᱤ ᱨᱮ ᱡᱩᱫᱤ ᱚᱱᱟ ᱡᱤᱱᱤᱥ ᱵᱟᱝ ᱛᱟᱦᱮᱱᱟ, ᱛᱟᱦᱚᱞᱮ ᱦᱚᱭᱛᱳ ᱚᱱᱟ ᱫᱚ ᱫᱮᱨᱤᱜᱼᱟ᱾ ᱛᱚᱵᱮ ᱢᱤᱫ ᱥᱟᱶᱛᱮ ᱡᱚᱛᱚ ᱵᱟᱝ ᱨᱤᱯᱞᱮᱥ ᱠᱟᱛᱮᱫ ᱡᱩᱫᱤ ᱴᱨᱟᱭᱟᱞ ᱵᱮᱥᱤᱥ ᱛᱮ ᱥᱮ ᱯᱚᱨᱤᱠᱠᱷᱟ ᱢᱩᱞᱚᱠ ᱵᱷᱟᱵᱽᱛᱮ ᱡᱩᱫᱤ ᱟᱵᱚᱨᱮᱱ ᱡᱟᱦᱟᱸᱭ ᱠᱚ ᱢᱮᱱᱟᱜ ᱠᱚᱣᱟ, ᱱᱩᱠᱩ ᱯᱟᱥᱟᱯᱟᱥᱤ ᱡᱩᱫᱤ ᱱᱩᱠᱩ ᱫᱚᱦᱚ ᱠᱟᱛᱮᱫ ᱚᱱᱟ ᱠᱚᱢᱯᱮᱭᱟᱨ ᱥᱮ ᱛᱩᱞᱚᱱᱟ ᱜᱟᱱ ᱠᱚᱜᱼᱟ, ᱛᱟᱦᱚᱞᱮ ᱠᱷᱟᱱ ᱫᱚ ᱚᱱᱟ ᱫᱚ ᱥᱟᱱᱟᱢ ᱠᱚᱣᱟᱜ ᱜᱮ ᱱᱟᱯᱟᱭᱚᱜᱼᱟ ᱢᱮᱱᱛᱮ ᱤᱧᱟᱹᱜ ᱢᱚᱱᱮ ᱦᱩᱭᱩᱜᱼᱟ᱾ ᱪᱮᱫᱟᱜ ᱥᱮ ᱞᱟᱹᱭ ᱠᱟᱛᱷᱟ ᱟᱨ ᱢᱮᱫ ᱛᱮ ᱧᱮᱞ ᱠᱟᱛᱷᱟ ᱱᱚᱣᱟ ᱢᱟᱛᱚ ᱛᱚᱯᱷᱟᱛ ᱜᱮᱭᱟ᱾ ᱟᱫᱚ ᱛᱟᱦᱚᱞᱮ ᱠᱷᱟᱱ ᱫᱚ ᱢᱤᱫᱴᱤᱱ ᱪᱟᱹᱥᱤ ᱡᱚᱠᱷᱚᱱ ᱟᱡ ᱮ ᱧᱮᱞ ᱠᱟᱛᱮᱫ ᱮ ᱵᱩᱡᱟ ᱡᱮ ᱦᱟᱱᱠᱩ ᱠᱷᱚᱱ ᱱᱩᱠᱩ ᱫᱚ ᱞᱟᱵᱷᱡᱚᱱᱚᱠ ᱠᱟᱱᱟ, ᱛᱟᱦᱚᱞᱮ ᱩᱱᱤ ᱧᱮᱞ ᱠᱟᱛᱮᱫ ᱟᱨᱦᱚᱸ ᱯᱟᱥᱟᱯᱟᱥᱤ ᱡᱟᱦᱟᱸᱭ ᱠᱚ ᱥᱮ ᱥᱩᱨ ᱥᱩᱯᱩᱨ ᱡᱟᱦᱟᱸᱭ ᱠᱚ ᱪᱟᱹᱥᱤ ᱠᱚ ᱛᱟᱦᱮᱱᱟ, ᱩᱱᱠᱩ ᱯᱚᱠᱠᱷᱮ ᱚᱱᱟ ᱟᱨᱦᱚᱸ ᱥᱩᱵᱤᱫᱷᱟᱜᱼᱟ᱾ ᱟᱫᱚ ᱮᱠᱮᱵᱟᱨᱮ ᱵᱟᱝ ᱨᱤᱯᱞᱮᱥ ᱠᱟᱛᱮᱫ ᱦᱚᱭᱛᱳ ᱢᱤᱫ ᱵᱟᱨ ᱴᱤ ᱜᱟᱱ ᱚᱱᱠᱟ ᱟᱹᱥᱩᱞ ᱠᱟᱛᱮᱫ ᱡᱩᱫᱤ ᱚᱱᱟ ᱠᱚ ᱧᱮᱞᱟ ᱡᱮ ᱥᱟᱹᱨᱤ ᱥᱮ ᱱᱟᱥᱮ ᱪᱮᱫ ᱞᱮᱠᱟ ᱥᱩᱵᱤᱫᱷᱟ ᱚᱥᱩᱵᱤᱫᱷᱟ, ᱛᱟᱦᱚᱞᱮ ᱤᱧᱟᱹᱜ ᱢᱚᱱᱮ ᱦᱩᱭᱩᱜᱼᱟ ᱱᱚᱣᱟ ᱟᱨᱦᱚᱸ ᱵᱷᱟᱹᱜᱤᱜᱼᱟ᱾ ᱛᱟᱦᱚᱞᱮ ᱱᱚᱜᱼᱚᱭ ᱡᱮ ᱵᱞᱚᱠ ᱨᱮ ᱡᱟᱦᱟᱸ ᱥᱤᱢ ᱠᱚᱯᱮ ᱮᱢᱟ ᱠᱚ ᱠᱟᱱᱟ, ᱟᱨᱟᱜ ᱟᱨᱟᱜ ᱧᱮᱞᱚᱜ ᱠᱟᱱᱟ ᱠᱚ, ᱩᱱᱠᱩᱣᱟᱜ ᱧᱩᱛᱩᱢ ᱫᱚ ᱪᱮᱫ? ᱱᱩᱠᱩ ᱫᱚ ᱪᱤᱞᱤ ᱥᱤᱢ ᱠᱟᱱᱟ ᱠᱚ? ᱵᱞᱚᱠ ᱨᱮ ᱡᱟᱦᱟᱸᱭ ᱠᱚ ᱥᱤᱢ ᱠᱚ ᱮᱢᱟ ᱠᱚ ᱠᱟᱱᱟ, ᱱᱩᱠᱩ ᱫᱚ ᱥᱚᱢᱵᱷᱚᱵᱚᱛᱚ ᱱᱩᱠᱩ ᱫᱚ RIR ᱠᱟᱱᱟ ᱠᱚ ᱟᱨᱠᱤ᱾ ᱟᱪᱪᱷᱟ᱾ ᱱᱩᱠᱩ ᱫᱚ ᱚᱠᱟ ᱯᱟᱨᱯᱟᱥ ᱛᱮ? ᱱᱩᱠᱩ RIR ᱫᱚ, ᱱᱩᱠᱩ ᱫᱚ ᱤᱭᱟᱹ, ᱵᱟᱱᱟᱨ ᱜᱮᱠᱚ ᱵᱤᱞᱤ ᱦᱚᱸᱠᱚ ᱵᱤᱞᱤᱭᱟ ᱟᱨ ᱤᱭᱟᱹ, ᱱᱚᱣᱟ ᱡᱤᱞ ᱦᱚᱸ ᱧᱟᱢᱚᱜ ᱜᱮᱭᱟ, ᱛᱚᱵᱮ ᱱᱩᱠᱩ ᱫᱚ ᱢᱩᱞᱚᱛᱚ ᱡᱤᱞ ᱯᱟᱨᱯᱟᱥ ᱛᱮᱜᱮ ᱟᱨᱠᱤ᱾ ᱟᱪᱪᱷᱟ, ᱟᱭᱢᱟ ᱥᱟᱨᱦᱟᱣ, ᱟᱭᱢᱟ ᱥᱟᱨᱦᱟᱣ᱾ ᱦᱮᱞᱳ, ᱦᱮᱞᱳ᱾ ᱴᱷᱤᱠ ᱜᱮᱭᱟ᱾ ᱦᱮᱞᱳ᱾ ᱰᱟᱠᱛᱟᱨ ᱴᱩᱰᱩ, ᱢᱤᱫᱴᱮᱡ ᱯᱷᱮᱥᱵᱩᱠ ᱞᱟᱭᱤᱵᱷ ᱨᱮ ᱠᱚᱥᱪᱮᱱ ᱦᱮᱡ ᱟᱠᱟᱱᱟ, ᱠᱩᱠᱞᱤ ᱦᱮᱡ ᱟᱠᱟᱱᱟ᱾ ᱟᱫᱚ ᱚᱱᱠᱟ ᱫᱚ ᱢᱤᱫᱴᱮᱡ ᱥᱚᱨᱮᱱ ᱱᱤᱨᱚᱧᱡᱚᱱ ᱧᱩᱛᱩᱢᱟᱱ ᱢᱤᱫᱴᱮᱡ ᱟᱵᱚᱨᱮᱱ ᱟᱸᱡᱚᱢᱤᱭᱟᱹ ᱠᱩᱠᱞᱤ ᱫᱚᱦᱚ ᱟᱠᱟᱫᱟ᱾ ᱠᱩᱠᱞᱤ ᱫᱚ ᱱᱚᱝᱠᱟ ᱠᱟᱱᱟ, ᱱᱩᱠᱩ ᱥᱤᱢ ᱠᱚ ᱚᱠᱟ ᱠᱚᱨᱮ ᱠᱚ ᱧᱟᱢᱚᱜᱼᱟ ᱟᱨ ᱩᱱᱠᱩ ᱥᱤᱢᱟᱜ ᱜᱚᱱᱚᱝ ᱪᱮᱫ ᱞᱮᱠᱟ, ᱚᱱᱟ ᱮᱠᱴᱩ ᱡᱩᱫᱤ ᱱᱤᱭᱟᱹ ᱥᱚᱢᱚᱭ ᱮᱢ ᱞᱟᱹᱭ ᱫᱟᱲᱮᱭᱟᱠᱚᱣᱟ᱾ ᱟᱪᱪᱷᱟ, ᱟᱨ ᱢᱤᱫᱴᱟᱝ ᱠᱚᱥᱪᱮᱱ ᱦᱮᱡ ᱟᱠᱟᱱ, ᱱᱩᱠᱩ ᱥᱤᱢ ᱫᱚ ᱚᱠᱟ ᱨᱮᱠᱚ ᱧᱟᱢᱚᱜᱼᱟ? ᱦᱮᱸ, ᱚᱱᱟ ᱢᱟ ᱞᱟᱹᱭ ᱠᱮᱜᱼᱟ, ᱚᱱᱟ ᱱᱩᱠᱤᱱ ᱵᱟᱵᱩᱞᱟᱞ ᱴᱩᱰᱩ ᱜᱚᱢᱠᱮ ᱱᱚᱣᱟ ᱢᱟᱠᱤᱱ ᱞᱟᱹᱭ ᱠᱮᱜᱼᱟ ᱡᱮ ᱚᱠᱟ ᱠᱚᱨᱮ ᱠᱚ ᱧᱟᱢᱚᱜᱼᱟ, ᱟᱨ ᱛᱟᱣ ᱟᱨ ᱢᱤᱫ ᱫᱷᱟᱣ ᱞᱟᱹᱭ ᱵᱤᱱ᱾ ᱦᱮᱸ, ᱟᱨ ᱢᱤᱫ ᱫᱷᱟᱣ ᱫᱚ ᱦᱩᱭᱩᱜ ᱠᱟᱱᱟ, ᱱᱩᱠᱩ ᱡᱟᱦᱟᱸᱭ ᱵᱚᱱᱚ ᱨᱟᱡᱟ ᱥᱮ ᱜᱨᱟᱢᱚᱯᱨᱤᱭᱟ ᱥᱮ ᱠᱟᱵᱮᱨᱤ ᱡᱟᱦᱟᱸᱭ ᱠᱚ ᱞᱟᱹᱭ ᱦᱩᱭᱩᱜ ᱠᱟᱱᱟ, ᱱᱩᱠᱩ ᱫᱚ ᱠᱟᱵᱮᱨᱤ ᱫᱚᱠᱚ ᱧᱟᱢᱚᱜᱼᱟ ᱵᱷᱩᱵᱚᱱᱮᱥᱥᱚᱨ ᱨᱮ, ᱟᱨ ᱵᱚᱱᱚ ᱨᱟᱡᱟ ᱟᱨ ᱜᱨᱟᱢᱚᱯᱨᱤᱭᱟ ᱫᱚ ᱱᱩᱠᱩ ᱫᱚᱠᱚ ᱧᱟᱢᱚᱜᱼᱟ ᱦᱟᱭᱫᱨᱟᱵᱟᱫᱽ ᱨᱮ᱾ ᱟᱫᱚ ᱰᱟᱠᱛᱟᱨ ᱦᱟᱸᱥᱫᱟ ᱜᱚᱢᱠᱮᱭ ᱞᱟᱹᱭ ᱠᱮᱫ ᱞᱮᱠᱟ, ᱢᱤᱫᱴᱟᱝ ᱪᱟᱹᱥᱤ ᱯᱚᱠᱠᱷᱮ ᱛᱚ ᱟᱨ ᱦᱟᱭᱫᱨᱟᱵᱟᱫᱽ ᱥᱤᱢ ᱟᱹᱜᱩ ᱫᱚ ᱪᱟᱞᱟᱜ ᱥᱚᱢᱵᱷᱚᱵ ᱵᱟᱝ ᱠᱟᱱᱟ᱾ ᱚᱱᱟ ᱦᱚᱛᱮᱡ ᱛᱮ ᱱᱤᱛᱚᱜ ᱟᱯᱟᱛᱚᱛᱚ ᱫᱚ ᱴᱨᱟᱭᱟᱞ ᱵᱮᱥᱤᱥ ᱛᱮ ᱟᱞᱮ ᱱᱚᱣᱟ ᱩᱛᱛᱚᱨ 24 ᱯᱚᱨᱜᱚᱱᱟ ᱠᱨᱤᱥᱤ ᱵᱤᱜᱽᱜᱟᱱ ᱠᱮᱱᱫᱨᱚ ᱨᱮ ᱱᱩᱠᱩ ᱫᱚ ᱟᱞᱮ ᱞᱮ ᱫᱚᱦᱚ ᱟᱠᱟᱫ ᱠᱚᱣᱟ, ᱢᱟᱱᱮ ᱪᱟᱹᱥᱤ ᱠᱚ ᱩᱫᱩᱜ ᱞᱟᱹᱜᱤᱫ, ᱥᱮ ᱚᱸᱰᱮ ᱠᱷᱚᱱ ᱦᱚᱯᱚᱱ ᱠᱚᱦᱚᱸ ᱟᱹᱰᱤ ᱪᱟᱹᱥᱤ ᱜᱮᱠᱚ ᱤᱫᱤᱭᱮᱫ ᱠᱚᱣᱟ᱾ ᱟᱨ ᱩᱱᱠᱩ ᱦᱚᱯᱚᱱᱟᱜ ᱯᱟᱨᱯᱷᱚᱨᱢᱮᱱᱥ ᱥᱮ ᱨᱮᱠᱚᱨᱰ ᱪᱮᱫ ᱞᱮᱠᱟ, ᱚᱱᱟ ᱟᱞᱮ ᱞᱮ ᱧᱮᱞ ᱮᱫᱟ ᱮᱱᱛᱮᱫ᱾ ᱟᱫᱚ ᱱᱚᱣᱟ ᱨᱮᱠᱚᱨᱰ ᱧᱮᱞ ᱠᱟᱛᱮ ᱜᱮ ᱱᱚᱣᱟ ᱠᱟᱛᱷᱟ ᱫᱚ ᱛᱮᱦᱮᱧ ᱫᱚᱧ ᱞᱟᱹᱭ ᱮᱫᱟ ᱡᱮ ᱥᱟᱹᱨᱤ ᱥᱟᱹᱨᱤ ᱜᱮ ᱱᱩᱠᱩ ᱵᱚᱱᱚᱨᱟᱡᱟᱣᱟᱜ ᱥᱟᱠᱥᱮᱥ ᱨᱮᱴ ᱫᱚ ᱠᱷᱩᱵ ᱵᱷᱟᱹᱜᱤ᱾ ᱟᱨ ᱚᱱᱟ ᱨᱮᱠᱚᱨᱰ ᱥᱟᱠᱥᱮᱥ ᱠᱟᱛᱮᱫ ᱜᱮ ᱡᱟᱦᱟᱸ ᱰᱤᱯᱟᱨᱴᱢᱮᱱᱴ ᱚᱯᱷ ᱮᱜᱽᱨᱤᱠᱟᱞᱪᱟᱨ ᱩᱛᱛᱚᱨ 24 ᱯᱚᱨᱜᱚᱱᱟ ᱨᱮᱱᱟᱜ, ᱩᱱᱠᱩ ᱫᱚ ᱟᱛᱢᱟ ᱢᱟᱫᱽᱫᱷᱚᱢ ᱛᱮ ᱪᱟᱹᱥᱤ ᱠᱚ ᱱᱚᱣᱟ ᱠᱚ ᱮᱢᱟᱣ ᱟᱠᱟᱫ ᱠᱚᱣᱟ ᱥᱮᱠᱚ ᱱᱤᱛᱚᱜ ᱦᱚᱸᱠᱚ ᱮᱢ ᱟᱠᱚ ᱠᱟᱱᱟ᱾ ᱜᱚᱱᱚᱝ ᱪᱮᱫ ᱞᱮᱠᱟ ᱜᱚᱱᱚᱝ ᱜᱚᱢᱠᱮ? ᱜᱚᱱᱚᱝ ᱫᱚ ᱩᱱᱠᱩ ᱫᱚ, ᱟᱞᱮ ᱫᱚ 28 ᱫᱤᱱ ᱫᱚᱦᱚ ᱠᱟᱛᱮᱫ ᱩᱱᱠᱩ ᱫᱚᱞᱮ ᱮᱢᱟ ᱠᱚᱣᱟ᱾ 28 ᱫᱤᱱ ᱦᱟᱹᱨᱤᱡ ᱟᱞᱮ ᱞᱮ ᱡᱚᱛᱚᱱ ᱠᱚᱣᱟ᱾ 28 ᱫᱤᱱ ᱯᱚᱨᱮ ᱩᱱᱠᱩᱣᱟᱜ ᱜᱚᱱᱚᱝ ᱫᱚ ᱦᱩᱭᱩᱜ ᱠᱟᱱᱟ ᱢᱚᱴᱟᱢᱩᱴᱤ ᱳᱭ 70-80 ᱴᱟᱠᱟ ᱯᱟᱨ ᱯᱤᱥ᱾ ᱟᱫᱚ ᱱᱤᱛᱚᱜ ᱱᱚᱣᱟ ᱞᱚᱠᱰᱟᱣᱩᱱ ᱨᱮ ᱱᱤᱛᱚᱜ ᱫᱚ ᱦᱟᱸᱜ ᱵᱟᱠᱚ ᱧᱟᱢᱚᱜᱼᱟ᱾ ᱱᱤᱛᱚᱜ ᱛᱟᱨ ᱠᱚᱢᱤᱭᱩᱱᱤᱠᱮᱥᱚᱱ ᱜᱮᱯ ᱟᱠᱟᱱᱟ ᱛᱚ, ᱱᱤᱛᱚᱜ ᱫᱚ ᱦᱟᱸᱜ ᱵᱟᱠᱚ ᱧᱟᱢᱚᱜᱼᱟ, ᱱᱚᱣᱟ ᱞᱚᱠᱰᱟᱣᱩᱱ ᱠᱚ ᱯᱟᱨᱚᱢ ᱞᱮᱱ ᱜᱮ᱾ ᱟᱪᱪᱷᱟ, ᱱᱤᱛᱚᱝ ᱫᱚ ᱛᱟᱦᱞᱮ ᱡᱟᱦᱟᱸ ᱚᱲᱟᱜ ᱨᱮ ᱥᱤᱢ ᱵᱚᱱ ᱫᱚᱦᱚ ᱠᱚᱣᱟ, ᱩᱱᱠᱩ ᱥᱤᱢᱟᱜ ᱚᱱᱟ ᱜᱚᱲᱟ ᱥᱮ ᱩᱱᱠᱩ ᱥᱤᱢ ᱛᱟᱦᱮᱱ ᱚᱲᱟᱜ ᱫᱚ ᱚᱠᱟ ᱞᱮᱠᱟ ᱵᱚᱱ ᱵᱮᱱᱟᱣᱟ? ᱯᱨᱚᱛᱷᱚᱢ ᱨᱮᱜᱮ ᱥᱤᱢ ᱚᱲᱟᱜ ᱡᱟᱦᱟᱸ ᱴᱷᱮᱱ ᱵᱚᱱ ᱵᱮᱱᱟᱣᱟ, ᱚᱱᱟ ᱫᱚ ᱟᱵᱚᱣᱟᱜ ᱛᱟᱦᱮᱱ ᱚᱲᱟᱜ ᱠᱷᱚᱡ ᱫᱚ ᱫᱚᱢᱮ ᱥᱟᱺᱜᱤᱧ ᱫᱚ ᱟᱞᱚ ᱦᱩᱭᱩᱜ ᱢᱟ, ᱥᱩᱨ ᱥᱩᱯᱩᱨ ᱜᱮ ᱦᱩᱭ ᱞᱮᱱᱠᱷᱟᱱ ᱵᱷᱟᱹᱞᱤᱜᱼᱟ᱾ ᱪᱮᱫᱟᱜ ᱥᱮ ᱟᱵᱚ ᱟᱹᱛᱩ ᱚᱲᱟᱜ ᱨᱮᱱ ᱦᱚᱲ ᱫᱚ ᱡᱚᱛᱚ ᱦᱚᱲ ᱜᱮᱵᱚᱱ ᱵᱟᱲᱟᱭᱟ, ᱥᱟᱺᱜᱤᱧ ᱨᱮ ᱦᱩᱭ ᱞᱮᱱᱠᱷᱟᱱ ᱥᱮᱛᱟ ᱠᱚ ᱦᱤᱡᱩᱜᱼᱟ, ᱨᱩᱸᱰᱟᱹ ᱠᱚ ᱦᱤᱡᱩᱜᱼᱟ, ᱯᱩᱥᱤ ᱠᱚ ᱦᱤᱡᱩᱜᱼᱟ᱾ ᱟᱫᱚ ᱚᱱᱟ ᱞᱮᱠᱟᱛᱮ ᱥᱩᱨ ᱥᱩᱯᱩᱨ ᱛᱟᱦᱮᱱ ᱠᱷᱟᱱ ᱩᱱᱠᱩ ᱦᱚᱸ ᱠᱟᱹᱴᱤᱡ ᱵᱟᱠᱚ ᱵᱚᱛᱚᱨᱚᱜᱼᱟ᱾ ᱟᱫᱚ ᱚᱱᱟ ᱞᱮᱠᱟᱛᱮ ᱛᱟᱦᱮᱱ ᱚᱲᱟᱜ ᱥᱩᱨ ᱨᱮᱜᱮ ᱱᱚᱣᱟ ᱫᱚᱵᱚᱱ ᱵᱮᱱᱟᱣᱟ᱾ ᱟᱨ ᱥᱤᱢ ᱚᱲᱟᱜ ᱡᱟᱦᱟᱸ ᱵᱚᱱ ᱵᱮᱱᱟᱣᱟ, ᱚᱱᱟ ᱫᱚ ᱯᱩᱨᱵᱚ ᱯᱚᱥᱪᱤᱢ ᱛᱮ ᱡᱷᱟᱹᱞ ᱵᱮᱱᱟᱣ ᱨᱮᱱᱟᱜ ᱵᱚᱱ ᱪᱮᱥᱴᱟᱭᱟ, ᱡᱟᱦᱟᱸ ᱛᱮᱫᱚ ᱵᱟᱱᱟᱨ ᱵᱮᱲᱟ ᱜᱮ ᱡᱮᱢᱚᱱ ᱥᱤᱢ ᱚᱲᱟᱜ ᱨᱮ ᱢᱟᱨᱥᱟᱞ ᱵᱚᱞᱚᱜ ᱢᱟ᱾ ᱚᱲᱟᱜ ᱨᱮᱱᱟᱜ ᱚᱥᱟᱨ ᱡᱟᱦᱟᱸ ᱵᱚᱱ ᱵᱮᱱᱟᱣᱟ, ᱚᱱᱟ ᱫᱚ ᱩᱥᱩᱞ ᱡᱟᱦᱟᱸ ᱛᱤᱱᱟᱹᱜ ᱵᱚᱱ ᱫᱚᱦᱚᱭᱟ, ᱚᱱᱟ ᱨᱮᱱᱟᱜ ᱰᱮᱲ ᱜᱩᱱ ᱦᱩᱭ ᱞᱮᱱᱠᱷᱟᱱ ᱵᱷᱟᱹᱞᱤᱜᱼᱟ᱾ ᱟᱨ ᱡᱟᱦᱟᱸ ᱴᱷᱮᱱ ᱥᱤᱢ ᱫᱚᱦᱚ ᱚᱲᱟᱜ ᱵᱚᱱ ᱵᱮᱱᱟᱣᱟ, ᱚᱱᱟ ᱫᱚ ᱠᱟᱹᱴᱤᱡ ᱩᱥᱩᱞ ᱧᱚᱜ ᱨᱮᱵᱚᱱ ᱵᱮᱱᱟᱣᱟ, ᱱᱚᱣᱟ ᱦᱚᱛᱮᱡ ᱛᱮ, ᱡᱟᱦᱟᱸ ᱛᱮᱫᱚ ᱫᱟᱜ ᱡᱟᱹᱯᱩᱫ ᱥᱮ ᱡᱟᱨᱜᱮ ᱡᱟᱹᱯᱩᱫ ᱨᱮᱦᱚᱸ ᱚᱸᱰᱮ ᱫᱚ ᱡᱮᱢᱚᱱ ᱫᱟᱜ ᱫᱚ ᱟᱞᱚ ᱛᱚᱸᱵᱷᱟᱜ ᱢᱟ᱾ ᱟᱨ ᱥᱤᱢ ᱚᱲᱟᱜ ᱡᱟᱦᱟᱸ ᱴᱷᱮᱱ ᱛᱟᱦᱮᱱᱟ, ᱚᱱᱟ ᱫᱷᱟᱨᱮ ᱫᱷᱟᱨᱮ ᱛᱮ ᱡᱩᱫᱤ ᱟᱵᱚ ᱠᱚᱦᱚᱸᱰᱟ, ᱦᱚᱛᱚᱫ, ᱯᱩᱨᱟᱹᱭ ᱱᱚᱝᱠᱟᱱᱟᱜ ᱢᱤᱫᱴᱤᱡ ᱡᱷᱟᱴᱟ ᱠᱚᱵᱚᱱ ᱵᱮᱱᱟᱣ ᱠᱟᱜᱼᱟ, ᱛᱟᱦᱚᱞᱮ ᱠᱷᱟᱱ ᱫᱚ ᱥᱤᱢ ᱚᱲᱟᱜ ᱦᱚᱸ ᱩᱢᱩᱞᱚᱜᱼᱟ᱾ ᱟᱨ ᱥᱤᱢ ᱫᱚ ᱱᱚᱜᱼᱚ ᱱᱟ ᱦᱟᱹᱨᱭᱟᱹᱲ ᱡᱤᱱᱤᱥ ᱡᱚᱢ ᱫᱚᱢᱮ ᱠᱚ ᱠᱩᱥᱤᱭᱟᱜᱼᱟ᱾ ᱡᱟᱦᱟᱸ ᱫᱚ ᱟᱵᱚ ᱡᱟᱦᱟᱸ ᱡᱚᱢᱟᱜ ᱵᱚᱱ ᱮᱢᱟᱣᱟᱠᱚᱣᱟ, ᱚᱱᱟᱨᱮ ᱡᱩᱫᱤ ᱱᱚᱣᱟ ᱦᱟᱹᱨᱭᱟᱹᱲ ᱥᱟᱠᱟᱢ ᱡᱩᱫᱤ ᱟᱵᱚ ᱵᱚᱱ ᱢᱮᱥᱟᱣᱟᱜᱼᱟ, ᱛᱟᱦᱚᱞᱮ ᱠᱷᱟᱱ ᱩᱱᱠᱩᱣᱟᱜ ᱦᱚᱲᱢᱚ ᱯᱚᱠᱠᱷᱮ ᱦᱚᱸ ᱵᱷᱟᱹᱞᱤᱜᱼᱟ᱾ ᱡᱟᱦᱟᱸ ᱫᱚ ᱮᱱᱟᱝ ᱚᱱᱮ ᱠᱮᱨᱳᱴᱤᱱ ᱯᱟᱨᱥᱮᱱᱴᱮᱡᱽ ᱨᱮᱱᱟᱜ ᱡᱟᱦᱟᱸ ᱵᱟ ᱠᱟᱛᱷᱟᱧ ᱞᱟᱹᱭ ᱠᱮᱫᱟ, ᱚᱱᱟ ᱦᱚᱸ ᱠᱟᱹᱴᱤᱡ ᱵᱟᱹᱲᱛᱤᱜᱼᱟ ᱟᱨ ᱡᱚᱢ ᱨᱮᱱᱟᱜ ᱠᱷᱚᱨᱚᱪ ᱦᱚᱸ ᱚᱱᱟ ᱛᱮᱫᱚ ᱠᱚᱢᱚᱜᱼᱟ᱾ ᱟᱨ ᱱᱤᱛᱚᱜᱟᱜ ᱫᱤᱱ ᱨᱮ ᱡᱟᱦᱟᱸ ᱠᱚᱨᱮ, ᱡᱟᱦᱟᱸ ᱴᱷᱮᱱ ᱥᱤᱢ ᱚᱲᱟᱜ ᱵᱚᱱ ᱵᱮᱱᱟᱣᱟ, ᱚᱸᱰᱮ ᱫᱚ ᱦᱚᱨ ᱡᱮᱢᱚᱱ ᱵᱷᱟᱹᱜᱤ ᱛᱟᱦᱮᱱ ᱢᱟ, ᱫᱟᱜ ᱨᱮᱱᱟᱜ ᱵᱮᱵᱚᱥᱛᱷᱟ ᱛᱟᱦᱮᱱ ᱢᱟ, ᱦᱚᱨ ᱰᱟᱦᱟᱨ ᱛᱟᱦᱮᱱ ᱢᱟ, ᱦᱮᱸ, ᱱᱚᱝᱠᱟᱱᱟᱜ ᱥᱩᱡᱳᱜᱽ ᱥᱩᱵᱤᱫᱷᱟ ᱡᱮᱢᱚᱱ ᱛᱟᱦᱮᱱ, ᱚᱱᱠᱟᱱᱟᱜ ᱧᱮᱞ ᱠᱟᱛᱮᱫ ᱟᱵᱚ ᱚᱱᱟ ᱚᱲᱟᱜ ᱵᱮᱱᱟᱣ ᱨᱮᱱᱟᱜ ᱫᱚᱵᱚᱱ ᱪᱮᱥᱴᱟᱭᱟ᱾ ᱟᱨ ᱥᱟᱹᱲᱤᱢ ᱡᱟᱦᱟᱸ ᱵᱚᱱ ᱫᱚᱦᱚᱭᱟ, ᱚᱱᱟ ᱫᱚ 10 ᱠᱷᱚᱱ 12 ᱯᱷᱩᱴ ᱡᱮᱢᱚᱱ ᱩᱥᱩᱞ ᱛᱟᱦᱮᱱ ᱢᱟ᱾ ᱟᱨ ᱚᱱᱟ ᱞᱟᱛᱟᱨ ᱡᱟᱦᱟᱸ ᱴᱷᱮᱱ ᱠᱟᱸᱛ ᱵᱚᱱ ᱵᱮᱱᱟᱣᱟ, ᱚᱛ ᱠᱷᱚᱱ ᱡᱟᱦᱟᱸ ᱠᱟᱸᱛ ᱨᱟᱠᱟᱵ ᱠᱟᱱᱟ, ᱟᱫᱚ ᱚᱱᱮ ᱚᱸᱰᱮ ᱫᱚ ᱮᱥᱮᱫ ᱞᱟᱹᱜᱤᱫ ᱫᱚ 1-1.5 ᱯᱷᱩᱴ ᱜᱟᱱ ᱠᱟᱹᱴᱤᱡ ᱮᱥᱮᱫ ᱠᱟᱛᱮᱫ ᱥᱮ ᱩᱱᱟᱹᱜ ᱜᱟᱱ ᱨᱟᱠᱟᱵ ᱠᱟᱛᱮᱫ ᱛᱟᱨᱯᱚᱨᱮ ᱛᱟᱨ ᱡᱟᱞ ᱚᱱᱛᱮ ᱫᱚᱵᱚᱱ ᱮᱢᱟᱜᱼᱟ, ᱡᱟᱦᱟᱸ ᱛᱮᱫᱚ ᱡᱟᱦᱟᱱᱤᱡ ᱠᱚ ᱟᱞᱚ ᱠᱚ ᱵᱚᱞᱚ ᱫᱟᱲᱮᱭᱟᱜ ᱢᱟ᱾ ᱦᱮᱸ, ᱟᱨ ᱨᱳᱜᱽ ᱟᱡᱟᱨ ᱡᱟᱛᱮ ᱟᱞᱚ ᱦᱩᱭᱩᱜ ᱢᱟ, ᱚᱱᱟ ᱞᱟᱹᱜᱤᱫ ᱫᱚ ᱨᱟᱱ ᱫᱟᱜ ᱛᱮ ᱚᱱᱟ ᱟᱹᱨᱩᱵ ᱦᱩᱭᱩᱜᱼᱟ ᱵᱷᱤᱛᱨᱤ ᱠᱚ ᱢᱟᱡᱷᱮ ᱢᱚᱫᱽᱫᱷᱮ᱾ ᱦᱮᱸ, ᱟᱨ ᱡᱚᱢᱟᱜ ᱡᱟᱭᱜᱟ ᱥᱮ ᱫᱟᱜ ᱧᱩ ᱡᱟᱭᱜᱟ ᱡᱟᱦᱟᱸ ᱵᱚᱱ ᱮᱢᱟᱣᱟᱠᱚᱣᱟ, ᱚᱱᱟ ᱦᱚᱸ ᱥᱟᱯᱷᱟ ᱥᱟᱹᱯᱷᱤ ᱦᱩᱭᱩᱜᱼᱟ᱾ ᱟᱨ ᱯᱨᱚᱛᱤ 10 ᱯᱷᱩᱴ ᱚᱱᱛᱚᱨ ᱚᱱᱛᱚᱨ ᱱᱚᱣᱟ ᱫᱚ 1.5 ᱯᱷᱩᱴ ᱠᱟᱴᱮᱫ ᱨᱮᱱᱟᱜ ᱡᱟᱱᱟᱞᱟ ᱟᱵᱚ ᱫᱚᱦᱚ ᱫᱚᱨᱠᱟᱨᱚᱜ ᱠᱟᱱᱟ᱾ ᱟᱨ ᱞᱟᱛᱟᱨ ᱡᱟᱦᱟᱸ ᱴᱷᱮᱱ ᱛᱟᱦᱮᱱᱟ, ᱢᱮᱡᱷᱮ ᱡᱟᱦᱟᱸ ᱵᱚᱱ ᱢᱮᱛᱟᱜᱼᱟ, ᱚᱸᱰᱮ ᱫᱚ ᱱᱚᱣᱟ ᱦᱮᱲᱮ, ᱛᱟᱨᱯᱚᱨᱮ ᱚᱱᱟ ᱠᱟᱴ ᱪᱮᱨᱟᱭ ᱢᱮᱥᱤᱱ ᱠᱷᱚᱱ ᱡᱟᱦᱟᱸ ᱚᱱᱟ ᱜᱩᱸᱰᱟᱹ ᱚᱰᱚᱠᱚᱜᱼᱟ, ᱚᱱᱟ, ᱦᱮᱸ, ᱱᱚᱜᱼᱚ ᱱᱚᱣᱟ ᱠᱚ ᱮᱢ ᱠᱟᱛᱮᱫ ᱚᱸᱰᱮ ᱫᱚ ᱢᱟᱱᱮ ᱵᱤᱪᱷᱱᱟᱹ ᱞᱮᱠᱟ ᱚᱱᱟ ᱫᱚ ᱟᱴᱮᱫᱟᱜ ᱦᱩᱭᱩᱜᱼᱟ᱾ ᱦᱮᱸ, ᱡᱟᱦᱟᱸᱭ ᱫᱚ 6 ᱤᱧᱪᱤ ᱜᱟᱱ ᱢᱚᱴᱟᱢᱩᱴᱤ ᱡᱮᱢᱚᱱ ᱦᱩᱭᱩᱜ ᱢᱟ ᱫᱟᱹᱨᱭᱟᱹ, ᱡᱟᱦᱟᱸ ᱛᱮᱫᱚ ᱩᱱᱠᱩ ᱠᱟᱹᱴᱤᱡ ᱟᱨᱟᱢ ᱨᱮᱠᱚ ᱛᱟᱦᱮᱸ ᱫᱟᱲᱮᱭᱟᱜ ᱢᱟ᱾ ᱟᱨ ᱚᱱᱟ ᱫᱚ ᱚᱱᱟ ᱫᱟᱜ ᱠᱚ ᱦᱤᱨᱤᱡ ᱠᱟᱛᱮᱫ ᱥᱮ ᱡᱚᱢᱟᱜ ᱠᱚᱛᱮ ᱚᱱᱟ ᱫᱚ ᱢᱟᱡᱷᱮ ᱢᱚᱫᱽᱫᱷᱮ ᱤᱭᱟᱹᱜᱼᱟ ᱛᱚ, ᱢᱟᱱᱮ ᱞᱚᱦᱚᱫᱚᱜᱼᱟ᱾ ᱚᱱᱟ ᱦᱚᱛᱮᱡ ᱛᱮ ᱚᱱᱟ ᱫᱚ ᱢᱟᱡᱷᱮ ᱢᱚᱫᱽᱫᱷᱮ ᱚᱱᱟ ᱩᱞᱟᱹᱴ ᱯᱟᱞᱟᱴ ᱦᱩᱭᱩᱜᱼᱟ ᱟᱨᱠᱤ, ᱪᱮᱛᱟᱱ ᱞᱟᱛᱟᱨ ᱦᱩᱭᱩᱜᱼᱟ᱾ ᱟᱨ ᱡᱚᱠᱷᱚᱱ ᱰᱷᱮᱨ ᱫᱤᱱ ᱦᱩᱭᱩᱜᱼᱟ, ᱩᱱᱫᱚ ᱚᱱᱟ ᱠᱚᱫᱚ ᱡᱚᱛᱚ ᱚᱰᱚᱠ ᱠᱟᱛᱮᱫ ᱟᱨᱦᱚᱸ ᱮᱴᱟᱜᱟᱜ ᱚᱱᱠᱟᱱᱟᱜ ᱜᱮ ᱱᱟᱣᱟᱱᱟᱜ ᱵᱚᱱ ᱮᱢᱟᱜᱼᱟ᱾ ᱡᱟᱦᱟᱸ ᱵᱚᱱ ᱚᱰᱚᱠ ᱠᱟᱫᱟ, ᱚᱱᱟ ᱫᱚ ᱥᱟᱨ ᱦᱤᱥᱟᱹᱵ ᱛᱮ ᱟᱹᱰᱤ ᱵᱷᱟᱹᱜᱤ ᱠᱟᱹᱢᱤ ᱨᱮ ᱞᱟᱜᱟᱜᱼᱟ᱾ ᱡᱟᱦᱟᱸ ᱠᱚᱨᱮ ᱟᱵᱚ ᱵᱚᱱ ᱪᱟᱥᱵᱟᱥᱟ, ᱟᱹᱞᱩ ᱦᱳᱠ, ᱛᱟᱨᱯᱚᱨᱮ ᱱᱚᱣᱟ ᱠᱚᱯᱤ ᱦᱳᱠ, ᱡᱟᱦᱟᱱᱟᱜ ᱜᱮ, ᱚᱱᱟ ᱠᱚᱨᱮ ᱟᱵᱚ ᱪᱟᱥ ᱦᱤᱥᱟᱹᱵ ᱛᱮᱵᱚᱱ, ᱥᱟᱨ ᱦᱤᱥᱟᱹᱵ ᱛᱮᱵᱚᱱ ᱞᱟᱜᱟᱣ ᱫᱟᱲᱮᱭᱟᱜᱼᱟ᱾ ᱟᱫᱚ ᱤᱱᱟᱹ ᱛᱟᱭᱚᱢ ᱦᱩᱭᱩᱜ ᱠᱟᱱᱟ ᱡᱟᱦᱟᱸᱭ ᱥᱤᱢ, ᱡᱟᱦᱟᱸᱭ ᱠᱚ ᱵᱤᱞᱤᱭᱟ, ᱩᱱᱠᱩ ᱥᱤᱢ ᱡᱟᱦᱟᱸ ᱠᱚ ᱵᱤᱞᱤᱭᱟ, ᱩᱱᱠᱩ ᱵᱤᱞᱤ ᱥᱚᱢᱚᱭ ᱟᱵᱚ ᱪᱮᱫ ᱪᱮᱫ ᱠᱚᱵᱚᱱ ᱡᱚᱢ ᱦᱚᱪᱚ ᱠᱚᱣᱟ ᱥᱮ ᱪᱮᱫ ᱞᱮᱠᱟ ᱩᱱᱠᱩ ᱪᱮᱛᱟᱱ ᱟᱵᱚ ᱵᱚᱱ ᱰᱟᱠᱛᱟᱨ, ᱱᱚᱡᱚᱨ ᱵᱚᱱ ᱫᱚᱦᱚᱭᱟ᱾ ᱦᱮᱸ, ᱦᱮᱸ᱾ ᱰᱟᱠᱛᱟᱨ ᱜᱚᱢᱠᱮ, ᱢᱤᱫ ᱜᱷᱟᱹᱲᱤᱡ ᱤᱧ ᱠᱮᱪᱮᱫᱮᱫ ᱵᱤᱱᱟ᱾ ᱟᱹᱵᱤᱱ ᱡᱟᱦᱟᱸ ᱚᱲᱟᱜ ᱨᱮᱱᱟᱜ ᱢᱟᱯ ᱠᱚ ᱥᱮ ᱚᱲᱟᱜ ᱵᱮᱱᱟᱣ ᱵᱟᱵᱚᱛ ᱵᱤᱱ ᱢᱮᱱ ᱠᱮᱜᱼᱟ, ᱦᱮᱸ ᱥᱮ ᱵᱟᱝᱟ? ᱱᱚᱣᱟ ᱫᱚ ᱟᱥᱚᱜ ᱠᱟᱱᱟᱞᱤᱧ ᱡᱟᱦᱟᱸᱭ ᱢᱟᱱᱮ ᱡᱟᱹᱥᱛᱤ ᱥᱤᱢ ᱠᱚ ᱫᱚᱦᱚ ᱠᱚᱣᱟ, ᱱᱩᱠᱩ ᱠᱷᱟᱹᱛᱤᱨ ᱱᱚᱝᱠᱟᱱᱟᱜ ᱯᱚᱱᱛᱷᱟ ᱱᱚᱣᱟ ᱠᱚ ᱵᱩᱡᱷᱟᱹᱜ ᱠᱟᱱᱟ᱾ ᱚᱲᱟᱜ ᱥᱩᱨ ᱮᱠᱫᱚᱢ ᱱᱚᱣᱟ, ᱦᱮᱸ, ᱦᱮᱸ᱾ ᱱᱚᱣᱟ ᱫᱚ ᱮᱠᱫᱚᱢ ᱚᱱᱟᱜᱮ, ᱡᱟᱦᱟᱸᱭ ᱰᱷᱮᱨ ᱧᱚᱜ ᱮ ᱫᱚᱦᱚ ᱠᱚᱣᱟ᱾ ᱟᱨ ᱟᱛᱳ ᱚᱲᱟᱜ ᱨᱮ ᱡᱟᱦᱟᱸᱭ ᱟᱵᱚ 10-12ᱴᱤ, 15ᱴᱤ, 20ᱴᱤ ᱵᱚᱱ ᱫᱚᱦᱚ ᱠᱚᱣᱟ, ᱱᱩᱠᱩ ᱪᱮᱫ ᱞᱮᱠᱟ ᱵᱷᱟᱵᱛᱮ ᱡᱩᱫᱤ ᱡᱟᱦᱟᱸᱭ ᱠᱚ ᱮᱢᱱᱤ ᱵᱟᱹᱱᱩᱜ ᱛᱟᱠᱚᱣᱟ ᱠᱷᱚᱢᱚᱛᱟ, ᱩᱱᱠᱩ ᱚᱲᱟᱜ ᱨᱮ ᱦᱚᱭᱛᱳ 10-15ᱴᱤ ᱢᱮᱱᱟᱜ ᱠᱚᱣᱟ, ᱩᱱᱠᱩ ᱪᱮᱫ ᱞᱮᱠᱟ ᱠᱟᱛᱮ ᱟᱹᱥᱩᱞ ᱜᱟᱱᱚᱜᱼᱟ, ᱢᱟᱱᱮ ᱫᱚᱦᱚ ᱜᱟᱱᱚᱜᱼᱟ? ᱟᱫᱚ ᱫᱚᱦᱚ ᱜᱟᱱᱚᱜᱼᱟ, ᱡᱟᱦᱟᱸ ᱴᱷᱮᱱ ᱟᱵᱚ 10-15ᱴᱤ ᱥᱮ ᱚᱲᱟᱜ ᱨᱮᱵᱚᱱ ᱟᱹᱥᱩᱞ ᱠᱚᱣᱟ, ᱱᱚᱣᱟ ᱫᱚ ᱠᱳᱱᱳ ᱠᱚᱢᱟᱨᱥᱤᱭᱟᱞ ᱫᱚ ᱵᱟᱝ ᱠᱟᱱᱟ᱾ ᱦᱮᱸ, ᱟᱫᱚ ᱱᱚᱰᱮ ᱦᱚᱸᱛᱚ ᱟᱵᱚ ᱫᱚ ᱚᱱᱟ ᱫᱚ ᱯᱚᱨᱤᱥᱠᱟᱨ ᱯᱚᱨᱤᱪᱪᱷᱚᱱᱱᱚ ᱫᱚ ᱫᱚᱦᱚ ᱜᱮ ᱞᱟᱜᱟᱜᱼᱟ᱾ ᱡᱟᱦᱟᱸ ᱴᱷᱮᱡ ᱟᱹᱭᱩᱵ ᱦᱮᱡ ᱠᱟᱛᱮ ᱡᱟᱦᱟᱸ ᱴᱷᱮᱡ ᱠᱚ ᱵᱩᱨᱩᱢᱟ, ᱚᱸᱰᱮ ᱦᱚᱭᱛᱳ ᱟᱵᱚ ᱨᱮᱜᱩᱞᱟᱨ ᱢᱤᱫᱴᱟᱝ ᱜᱩᱨᱤᱡ ᱛᱮᱵᱚᱱ ᱯᱚᱨᱤᱥᱠᱟᱨᱟ, ᱠᱤᱝᱵᱟ ᱵᱞᱤᱪᱤᱝ ᱯᱟᱣᱰᱟᱨ ᱵᱚᱱ ᱮᱢᱟᱜᱼᱟ᱾ ᱱᱚᱜᱼᱚ ᱱᱚᱝᱠᱟ ᱢᱤᱫᱴᱤᱡ ᱯᱚᱨᱤᱥᱠᱟᱨ ᱯᱚᱨᱤᱪᱪᱷᱚᱱᱱᱚ ᱫᱚᱦᱚᱭ ᱦᱩᱭᱩᱜᱼᱟ᱾ ᱟᱨ ᱚᱸᱰᱮ ᱦᱚᱸ ᱡᱮᱢᱚᱱ ᱮᱠᱫᱚᱢ ᱧᱩᱛ ᱨᱮᱫᱚ ᱟᱞᱚ ᱠᱚ ᱛᱟᱦᱮᱱ ᱢᱟ, ᱠᱟᱹᱴᱤᱡ ᱦᱚᱭ ᱫᱚᱠᱚ ᱧᱟᱢ ᱢᱟ, ᱵᱟᱠᱷᱟᱱ ᱪᱟᱹᱛ ᱵᱟᱹᱭᱥᱟᱹᱠᱷ ᱫᱤᱱ ᱮᱢᱱᱤ ᱛᱮᱜᱮ ᱫᱚᱢᱮ ᱩᱫᱽᱜᱟᱹᱨᱟ ᱛᱚ᱾ ᱟᱫᱚ ᱩᱫᱽᱜᱟᱹᱨ ᱛᱮᱠᱷᱟᱱ ᱩᱱᱠᱩ ᱚᱱᱟ ᱥᱟᱥ ᱠᱚᱥᱴᱚ ᱦᱩᱭᱩᱜ ᱛᱟᱠᱚᱣᱟ᱾ ᱟᱫᱚ ᱵᱮᱯᱟᱨ ᱫᱚ ᱥᱮᱭ ᱮᱠᱤ ᱜᱮᱭᱟ, ᱦᱟᱱᱟ ᱫᱚ ᱢᱤᱫᱴᱤᱱ ᱢᱟᱨᱟᱝ ᱮᱨᱤᱭᱟ, ᱱᱚᱣᱟ ᱫᱚ ᱢᱤᱫᱴᱤᱡ ᱦᱩᱰᱤᱧ ᱮᱨᱤᱭᱟ᱾ ᱱᱩᱠᱩ ᱡᱟᱦᱟᱸ ᱨᱮ ᱟᱵᱚ ᱡᱚᱢᱟᱜ ᱠᱚᱵᱚᱱ ᱮᱢᱟ ᱠᱚᱣᱟ, ᱡᱮᱢᱚᱱ ᱞᱚᱥᱚᱫ ᱫᱟᱜ ᱥᱮ ᱞᱮᱰ ᱫᱟᱜ ᱠᱚᱫᱚ ᱟᱞᱚ ᱠᱚ ᱧᱩᱭ ᱢᱟ, ᱦᱮᱸ, ᱵᱟᱹᱴᱤ ᱥᱮ ᱛᱷᱟᱹᱨᱤ ᱨᱮᱵᱚᱱ ᱮᱢᱟ ᱠᱚᱣᱟ, ᱚᱱᱟ ᱡᱮᱢᱚᱱ ᱥᱟᱯᱷᱟ ᱥᱟᱹᱯᱷᱤ ᱛᱟᱦᱮᱱ ᱢᱟ᱾ ᱵᱮᱯᱟᱨ ᱫᱚ ᱦᱩᱭᱩᱜ ᱠᱟᱱᱟ, ᱚᱲᱟᱜ ᱨᱮ ᱟᱵᱚ ᱫᱟᱜ ᱠᱚ ᱵᱟᱵᱚᱱ ᱮᱢᱟ ᱠᱚ ᱛᱮᱜᱮ ᱩᱱᱠᱩ ᱫᱚ ᱵᱟᱦᱨᱮ ᱨᱮᱱᱟᱜ ᱫᱟᱜ ᱠᱚ ᱧᱩᱭᱟ᱾ ᱚᱲᱟᱜ ᱨᱮ ᱡᱩᱫᱤ ᱟᱵᱚ ᱢᱤᱫᱴᱟᱝ ᱴᱟᱭᱤᱢᱞᱤ ᱩᱱᱠᱩ ᱫᱟᱜ ᱧᱩ ᱵᱚᱱ ᱦᱮᱣᱟ ᱠᱚᱣᱟ, ᱛᱟᱦᱚᱞᱮ ᱩᱱᱠᱩ ᱦᱚᱸᱛᱚ ᱥᱤᱵᱤᱞ ᱵᱟᱝ ᱥᱤᱵᱤᱞ ᱫᱚ ᱱᱤᱥᱪᱳᱭ ᱠᱚ ᱵᱩᱡᱟ᱾ ᱡᱟᱦᱟᱸᱭ ᱫᱚ ᱵᱟᱦᱨᱮ ᱨᱮᱫᱚ ᱩᱱᱠᱩ ᱫᱚ ᱟᱫᱚ ᱵᱟᱠᱚ ᱧᱩᱭᱟ᱾ ᱟᱨ ᱱᱚᱜᱼᱚ ᱱᱟ ᱵᱟᱦᱨᱮ ᱨᱮᱠᱚ ᱧᱩᱭ ᱦᱚᱛᱮᱡ ᱛᱮᱜᱮ ᱱᱩᱠᱩᱣᱟᱜ ᱫᱚ ᱵᱟᱹᱲᱛᱤ ᱨᱳᱜᱽ ᱟᱡᱟᱨ ᱠᱚ ᱦᱩᱭᱩᱜ ᱠᱟᱱᱟ᱾ ᱦᱮᱸ, ᱟᱨ ᱚᱲᱟᱜ ᱨᱮ ᱱᱚᱜᱼᱚᱭ ᱡᱚᱢᱟᱜ ᱠᱚ ᱵᱟᱵᱚᱱ ᱮᱢᱟ ᱠᱚ ᱛᱮᱜᱮ ᱵᱟᱦᱨᱮ ᱨᱮ ᱩᱱᱠᱩ ᱫᱚ ᱡᱟᱦᱟᱱᱟᱜ ᱜᱮ ᱟᱫᱚ ᱠᱚ ᱡᱚᱢᱟ, ᱡᱟᱦᱟᱱᱟᱜ ᱜᱮᱠᱚ ᱧᱟᱢ ᱠᱮᱫ᱾ ᱟᱫᱚ ᱚᱱᱟ ᱦᱚᱛᱮᱡ ᱛᱮ ᱟᱵᱚ ᱵᱚᱱ ᱪᱮᱥᱴᱟᱭᱟ ᱚᱲᱟᱜ ᱨᱮᱦᱚᱸ ᱩᱱᱠᱩ ᱡᱚᱢ ᱵᱤᱭᱳᱜ ᱡᱟᱛᱮ ᱵᱚᱱ ᱮᱢ ᱫᱟᱲᱮᱭᱟᱠᱚ᱾ ᱛᱟᱦᱚᱞᱮ ᱠᱷᱟᱱ ᱜᱮ ᱵᱟᱦᱨᱮ ᱨᱮᱱᱟᱜ ᱫᱚ ᱡᱟᱦᱟᱸ ᱵᱟᱝ ᱡᱚᱢ ᱡᱤᱱᱤᱥ ᱫᱚ ᱵᱟᱠᱚ ᱡᱚᱢᱟ, ᱡᱟᱦᱟᱸ ᱟᱠᱚᱣᱟᱜ ᱡᱚᱢ ᱡᱤᱱᱤᱥ ᱠᱟᱱᱟ ᱚᱱᱟ ᱜᱮᱠᱚ ᱡᱚᱢᱟ᱾ ᱟᱨ ᱚᱵᱷᱟᱵ ᱨᱮᱠᱚ ᱯᱟᱲᱟᱣ ᱞᱮᱱᱠᱷᱟᱱ ᱩᱱᱠᱩ ᱫᱚ ᱵᱟᱝ ᱡᱚᱢ ᱡᱤᱱᱤᱥ ᱦᱚᱸᱠᱚ ᱡᱚᱢᱟ᱾ ᱰᱟᱠᱛᱟᱨ ᱜᱚᱢᱠᱮ, ᱦᱮᱸ᱾ ᱢᱤᱫᱴᱮᱡ ᱠᱩᱠᱞᱤ ᱦᱮᱡ ᱟᱠᱟᱱᱟ, ᱠᱩᱠᱞᱤ ᱫᱚ ᱱᱚᱝᱠᱟ ᱞᱮᱠᱟ ᱠᱟᱱᱟ, ᱥᱤᱢ ᱜᱩᱫᱽᱲᱤ ᱥᱮ ᱚᱲᱟᱜ ᱫᱚ ᱯᱩᱨᱩᱵ ᱯᱚᱪᱷᱤᱢ ᱛᱮ ᱵᱮᱱᱟᱣ ᱠᱟᱛᱮ ᱫᱩᱣᱟᱹᱨ ᱫᱚ ᱫᱚᱠᱠᱷᱤᱱ ᱥᱮᱫ ᱥᱮ ᱩᱛᱛᱚᱨ ᱥᱮᱫ ᱚᱠᱟ ᱱᱟᱠᱷᱟ ᱫᱚᱦᱚ ᱞᱮᱠᱷᱟᱡ ᱵᱷᱟᱜᱮ ᱦᱩᱭᱩᱜᱼᱟ? ᱱᱚᱣᱟ ᱫᱚ ᱫᱚᱠᱠᱷᱤᱱ ᱥᱮᱫ ᱫᱚᱦᱚ ᱞᱮᱠᱷᱟᱱ ᱜᱮ ᱵᱷᱟᱹᱞᱤᱜᱼᱟ᱾ ᱴᱷᱤᱠ᱾ ᱟᱫᱚ ᱦᱮᱸ, ᱫᱚᱠᱠᱷᱤᱱ ᱥᱮᱫ ᱫᱚᱦᱚ ᱞᱮᱠᱷᱟᱡ ᱜᱮ ᱵᱷᱟᱹᱞᱤᱜᱼᱟ᱾ ᱟᱫᱚ ᱰᱟᱠᱛᱟᱨ ᱦᱟᱸᱥᱫᱟᱜ ᱜᱚᱢᱠᱮᱭᱟᱜ ᱡᱟᱦᱟᱸ ᱠᱩᱠᱞᱤ, ᱚᱱᱟ ᱛᱟᱞᱟ ᱨᱮᱜᱮ ᱟᱨ ᱢᱤᱫᱴᱟᱝ ᱠᱟᱛᱷᱟᱧ ᱞᱟᱹᱭ ᱮᱫᱟ᱾ ᱡᱩᱫᱤ ᱟᱵᱚ ᱚᱲᱟᱜ ᱨᱮ ᱦᱚᱭᱛᱳ 10ᱴᱤ ᱜᱮ ᱡᱟᱦᱟᱸᱭ ᱨᱮᱱ ᱥᱤᱢ ᱢᱮᱱᱟᱜ ᱠᱚᱣᱟ, ᱡᱩᱫᱤ ᱵᱚᱱ ᱫᱟᱲᱮᱭᱟᱜ ᱠᱷᱟᱱ, ᱛᱟᱦᱚᱞᱮ ᱱᱚᱜᱼᱚᱭ ᱡᱮᱢᱚᱱ ᱡᱚᱱᱰᱨᱟ, ᱜᱩᱦᱩᱢ ᱥᱮ ᱪᱟᱣᱞᱮ ᱡᱟᱦᱟᱸ ᱵᱚᱱ ᱡᱚᱢ ᱵᱚᱱ ᱮᱢᱟ ᱠᱚᱣᱟ, ᱚᱱᱟ ᱢᱮᱥᱟ ᱠᱟᱛᱮᱫ ᱡᱩᱫᱤ ᱚᱱᱟ ᱨᱮ ᱠᱟᱹᱴᱤᱡ ᱡᱟᱦᱟᱱᱟᱜ ᱜᱮ ᱦᱟᱹᱨᱭᱟᱹᱲ ᱡᱤᱱᱤᱥ ᱟᱨᱠᱤ, ᱦᱚᱭᱛᱳ ᱯᱩᱨᱟᱹᱭ ᱟᱲᱟᱜ ᱥᱮ ᱠᱚᱸᱦᱰᱟ ᱥᱟᱠᱟᱢ, ᱦᱮᱸ, ᱚᱱᱟ ᱡᱩᱫᱤ ᱟᱵᱚ ᱢᱮᱥᱟ ᱠᱟᱛᱮ ᱵᱚᱱ ᱮᱢᱟ ᱠᱚᱣᱟ, ᱟᱨ ᱡᱩᱫᱤ ᱡᱟᱦᱟᱸ ᱚᱱᱟ ᱵᱷᱤᱴᱟᱢᱤᱱ ᱠᱚ ᱡᱩᱫᱤ ᱵᱟᱡᱟᱨ ᱨᱮ ᱡᱩᱫᱤ ᱠᱤᱨᱤᱧ ᱛᱮ ᱡᱩᱫᱤ ᱵᱚᱱ ᱟᱹᱜᱩ ᱫᱟᱲᱮᱭᱟᱜ ᱠᱷᱟᱱ, ᱵᱷᱤᱴᱟᱢᱤᱱ, ᱠᱮᱞᱥᱤᱭᱟᱢ ᱡᱟᱦᱟᱸ ᱫᱚ ᱢᱤᱫ ᱥᱟᱶᱛᱮ ᱧᱟᱢᱚᱜᱼᱟ ᱟᱨᱠᱤ, ᱱᱚᱜᱼᱚ ᱱᱟ ᱠᱚ ᱢᱮᱥᱟ ᱠᱟᱛᱮ ᱡᱩᱫᱤ ᱟᱵᱚ ᱵᱚᱱ ᱠᱷᱟᱣᱟᱣ ᱠᱚᱣᱟ, ᱱᱚᱣᱟ ᱟᱹᱰᱤ ᱵᱷᱟᱹᱜᱤ ᱩᱱᱠᱩᱣᱟᱜ ᱦᱚᱲᱢᱚ ᱠᱟᱹᱢᱤ ᱨᱮ ᱞᱟᱜᱟᱜᱼᱟ᱾ ᱚᱱᱟ ᱥᱟᱶᱛᱮ ᱱᱩᱠᱩ ᱡᱟᱦᱟᱸᱭ ᱟᱵᱚ ᱡᱚᱛᱚ ᱦᱚᱲ ᱜᱮᱵᱚᱱ ᱵᱟᱲᱟᱭᱟ ᱥᱮ ᱡᱚᱛᱚ ᱦᱚᱲ ᱜᱮ ᱱᱩᱠᱩ ᱡᱷᱤᱱᱩᱠ, ᱨᱚᱠᱚᱡ ᱱᱩᱠᱩ ᱵᱚᱱ ᱡᱚᱢ ᱠᱚᱣᱟ᱾ ᱟᱫᱚ ᱡᱤᱞ ᱛᱮᱫ ᱡᱚᱢ ᱠᱟᱛᱮ ᱡᱟᱦᱟᱸ ᱪᱚᱠᱟᱜ ᱛᱮᱫ ᱡᱟᱦᱟᱸ ᱵᱚᱱ ᱜᱤᱰᱤ ᱠᱟᱜᱼᱟ, ᱱᱚᱜᱼᱚ ᱱᱚᱣᱟ ᱡᱷᱤᱱᱩᱠ ᱥᱮ ᱨᱚᱠᱚᱡ ᱪᱚᱠᱟᱜ ᱡᱩᱫᱤ ᱜᱩᱸᱰᱟᱹ ᱠᱟᱛᱮ, ᱨᱚᱦᱚᱲ ᱠᱟᱛᱮ ᱩᱱᱠᱩᱣᱟᱜ ᱚᱱᱟ ᱡᱚᱢ ᱨᱮ ᱡᱩᱫᱤ ᱵᱚᱱ ᱢᱮᱥᱟ ᱠᱟᱛᱮ ᱵᱚᱱ ᱮᱢᱟ ᱠᱚᱣᱟ, ᱛᱟᱦᱚᱞᱮ ᱦᱚᱸ ᱚᱱᱟ ᱫᱚ ᱩᱱᱠᱩᱣᱟᱜ ᱦᱚᱲᱢᱚ ᱨᱮ ᱟᱹᱰᱤ ᱵᱷᱟᱹᱜᱤ ᱠᱟᱹᱢᱤ ᱨᱮ ᱞᱟᱜᱟᱜᱼᱟ᱾ ᱪᱮᱫᱟᱜ ᱥᱮ ᱡᱚᱛᱚ ᱦᱚᱲ ᱜᱮᱵᱚᱱ ᱵᱟᱲᱟᱭᱟ, ᱡᱟᱦᱟᱸ ᱩᱱᱠᱩ ᱵᱤᱞᱤ ᱡᱟᱦᱟᱸ ᱠᱚ ᱵᱮᱱᱟᱜ ᱛᱟᱠᱚᱣᱟ ᱦᱚᱲᱢᱚ ᱨᱮ, ᱚᱱᱟ ᱨᱮᱫᱚ ᱠᱮᱞᱥᱤᱭᱟᱢ ᱛᱟᱦᱮᱱᱟ ᱛᱚ᱾ ᱟᱫᱚ ᱢᱤᱫᱴᱟᱝ ᱵᱤᱞᱤ ᱵᱮᱱᱟᱣ ᱢᱟᱱᱮ ᱩᱱᱤᱭᱟᱜ ᱠᱮᱞᱥᱤᱭᱟᱢ ᱡᱩᱫᱤ ᱟᱡ ᱥᱟᱯᱞᱟᱭ ᱵᱟᱭ ᱧᱟᱢᱟ, ᱛᱟᱦᱚᱞᱮ ᱩᱱᱤᱭᱟᱜ ᱦᱚᱲᱢᱚ ᱨᱮᱦᱚᱸ ᱠᱮᱞᱥᱤᱭᱟᱢ ᱰᱮᱯᱷᱤᱥᱤᱭᱮᱱᱥᱤ ᱦᱩᱭᱩᱜᱼᱟ᱾ ᱟᱫᱚ ᱚᱱᱟ ᱦᱚᱛᱮᱡ ᱛᱮ ᱩᱱᱠᱩᱣᱟᱜ ᱡᱚᱢ ᱨᱮ ᱠᱮᱞᱥᱤᱭᱟᱢ ᱡᱟᱛᱮ ᱰᱮᱯᱷᱤᱥᱤᱭᱮᱱᱥᱤ ᱟᱞᱚ ᱦᱩᱭᱩᱜ ᱢᱟ, ᱚᱱᱟ ᱦᱚᱛᱮᱡ ᱛᱮ ᱚᱱᱟ ᱨᱚᱠᱚᱡ ᱪᱚᱠᱟᱜ ᱥᱮ ᱡᱷᱤᱱᱩᱠ ᱪᱚᱠᱟᱜ ᱥᱮ ᱨᱚᱦᱚᱲ ᱦᱟᱹᱠᱩ, ᱡᱟᱦᱟᱸ ᱨᱚᱦᱚᱲ ᱦᱟᱹᱠᱩ ᱜᱩᱸᱰᱟᱹ ᱠᱟᱛᱮ ᱡᱩᱫᱤ ᱟᱵᱚ ᱡᱚᱢᱟᱜ ᱨᱮᱵᱚᱱ ᱢᱮᱥᱟ ᱠᱟᱛᱮ ᱵᱚᱱ ᱮᱢᱟ ᱟᱠᱚᱣᱟ, ᱱᱚᱣᱟ ᱟᱹᱰᱤ ᱵᱷᱟᱹᱜᱤ ᱩᱱᱠᱩᱣᱟᱜ ᱠᱟᱹᱢᱤ ᱨᱮ ᱞᱟᱜᱟᱜᱼᱟ᱾ ᱟᱫᱚ ᱤᱱᱟᱹ ᱛᱟᱭᱚᱢ ᱫᱤᱱ ᱨᱮ ᱦᱚᱭᱛᱳ ᱵᱟᱨ ᱯᱮ ᱫᱷᱟᱣ ᱜᱟᱱ ᱡᱚᱢ ᱵᱚᱱ ᱮᱢᱟ ᱠᱚᱣᱟ, ᱫᱟᱜ ᱦᱚᱸ ᱚᱱᱠᱟ ᱜᱮ ᱡᱚᱢ ᱯᱚᱨᱮ ᱵᱟᱨ ᱯᱮ ᱫᱷᱟᱣ ᱩᱱᱠᱩ ᱡᱚᱢ ᱮᱢᱟ ᱠᱚ ᱦᱩᱭᱩᱜᱼᱟ, ᱡᱟᱦᱟᱸ ᱛᱮᱫᱚ ᱩᱱᱠᱩᱣᱟᱜ ᱦᱚᱲᱢᱚ ᱴᱷᱤᱠ ᱛᱟᱦᱮᱱᱟ, ᱟᱨ ᱦᱚᱲᱢᱚ ᱴᱷᱤᱠ ᱛᱟᱦᱮᱱ ᱠᱷᱟᱱ ᱜᱮ ᱩᱱᱠᱩ ᱴᱷᱮᱱ ᱠᱷᱚᱱ ᱡᱤᱞ ᱦᱚᱸ ᱰᱷᱮᱨ ᱧᱟᱢᱚᱜᱼᱟ, ᱥᱮ ᱵᱤᱞᱤ ᱞᱟᱹᱜᱤᱫ ᱡᱟᱦᱟᱸᱭ ᱠᱚᱵᱚᱱ ᱟᱹᱥᱩᱞ ᱠᱚᱣᱟ, ᱵᱤᱞᱤ ᱦᱚᱸ ᱚᱸᱰᱮ ᱩᱱᱠᱩ ᱴᱷᱮᱱ ᱠᱷᱚᱱ ᱰᱷᱮᱨ ᱵᱚᱱ ᱧᱟᱢᱟ᱾ ᱤᱱᱟᱹ ᱛᱟᱭᱚᱢ ᱴᱷᱤᱠ, ᱴᱷᱤᱠ᱾ ᱱᱩᱠᱩ ᱥᱤᱢ ᱦᱚᱯᱚᱱ ᱡᱟᱦᱟᱸᱭ ᱩᱱᱠᱩ ᱦᱚᱭᱛᱳ ᱵᱤᱞᱤ ᱯᱚᱨᱮ ᱫᱚ ᱥᱤᱢ ᱠᱚ ᱦᱚᱯᱚᱱ ᱮᱱᱟ᱾ ᱟᱫᱚ ᱥᱤᱢ ᱦᱚᱯᱚᱱ ᱦᱚᱸ ᱯᱨᱚᱛᱷᱚᱢ ᱫᱚ ᱚᱱᱠᱟ ᱟᱴᱮᱫ ᱨᱮ ᱫᱚᱦᱚ ᱠᱚ ᱦᱩᱭᱩᱜᱼᱟ, ᱡᱮᱢᱚᱱ ᱦᱮᱲᱮ ᱥᱮ ᱠᱟᱴ ᱜᱩᱸᱰᱟᱹ ᱥᱮ ᱚᱱᱟ ᱵᱩᱥᱩᱵ ᱜᱩᱸᱰᱟᱹ, ᱚᱱᱟ ᱦᱚᱭᱛᱳ 2 ᱤᱧᱪᱤ ᱜᱟᱱ ᱜᱮᱫ ᱠᱟᱛᱮ ᱵᱚᱱ ᱡᱩᱛ ᱠᱮᱫᱟ, ᱚᱸᱰᱮ ᱛᱟᱦᱮᱸᱭᱮᱱᱟ ᱠᱚ ᱠᱤᱪᱷᱩ ᱫᱤᱱ, ᱛᱟᱨᱯᱚᱨᱮ ᱚᱱᱠᱟ ᱠᱟᱛᱮ ᱟᱫᱚ ᱠᱚ ᱦᱟᱨᱟᱜᱼᱟ᱾ ᱟᱨ ᱡᱟᱦᱟᱸ ᱨᱮ ᱩᱱᱠᱩ ᱡᱚᱢ ᱵᱚᱱ ᱮᱢᱟ ᱠᱚᱣᱟ ᱥᱮ ᱫᱟᱜ ᱧᱩᱣᱟᱜ ᱵᱚᱱ ᱮᱢᱟ ᱠᱚᱣᱟ, ᱚᱱᱟ ᱦᱚᱸ ᱚᱱᱠᱟ ᱜᱮ ᱦᱟᱱᱠᱩ ᱢᱟᱨᱟᱝ ᱞᱟᱹᱴᱩ ᱥᱤᱢ ᱞᱮᱠᱟᱜᱮ ᱚᱱᱟ ᱦᱚᱸ ᱥᱟᱯᱷᱟ ᱥᱟᱹᱯᱷᱤ ᱫᱚᱦᱚᱭ ᱦᱩᱭᱩᱜᱼᱟ᱾ ᱟᱨ ᱩᱱᱠᱩ ᱫᱚ ᱠᱟᱹᱴᱤᱡ ᱨᱮᱫᱚ ᱩᱱᱠᱩ ᱫᱚ ᱨᱟᱵᱟᱝ ᱠᱚᱣᱟ, ᱟᱫᱚ ᱨᱟᱵᱟᱝ ᱠᱚ ᱦᱚᱛᱮᱡ ᱛᱮ ᱩᱱᱠᱩ ᱫᱚ ᱟᱫᱚ ᱢᱤᱫᱴᱟᱝ ᱴᱮᱢᱯᱟᱨᱮᱪᱟᱨ ᱤᱭᱟᱹ ᱫᱚ ᱥᱚᱨᱠᱟᱨᱤ ᱱᱤᱭᱚᱢ ᱞᱮᱠᱟᱛᱮ ᱥᱮ ᱵᱳᱭ ᱨᱮᱱᱟᱜ ᱱᱤᱭᱚᱢ ᱞᱮᱠᱟᱛᱮ ᱫᱚ 95 ᱰᱤᱜᱽᱨᱤ ᱯᱷᱟᱨᱮᱱᱦᱟᱭᱤᱴ ᱫᱚᱦᱚᱭ ᱛᱟᱠᱚ ᱦᱩᱭᱩᱜᱼᱟ᱾ ᱛᱟᱭᱚᱢ ᱛᱮ 5 ᱰᱤᱜᱽᱨᱤ ᱠᱟᱛᱮᱫ ᱯᱨᱚᱛᱤ ᱥᱚᱯᱛᱟᱦᱚ ᱨᱮ 5 ᱰᱤᱜᱽᱨᱤ ᱯᱷᱟᱨᱮᱱᱦᱟᱭᱤᱴ ᱠᱟᱛᱮᱫ ᱠᱚᱢ ᱤᱫᱤ ᱦᱩᱭᱩᱜᱼᱟ᱾ 70 ᱰᱤᱜᱽᱨᱤ ᱯᱷᱟᱨᱮᱱᱦᱟᱭᱤᱴ ᱨᱮ ᱠᱷᱚᱱ ᱫᱚ ᱟᱫᱚ ᱵᱟᱝ ᱠᱚᱢᱚᱜᱼᱟ᱾ ᱦᱮᱸ, ᱟᱨ 16 ᱠᱷᱚᱱ 17 ᱜᱷᱚᱱᱴᱟ ᱢᱟᱨᱥᱟᱞ ᱡᱩᱫᱤ ᱵᱚᱱ ᱮᱢ ᱫᱟᱲᱮᱭᱟᱠᱚᱣᱟ, ᱛᱟᱦᱚᱞᱮ ᱠᱷᱟᱱ ᱫᱚ ᱠᱷᱩᱵ ᱵᱷᱟᱹᱞᱤᱜᱼᱟ᱾ ᱟᱫᱚ ᱱᱤᱛᱚᱜ ᱦᱟᱸᱥᱫᱟᱜ ᱜᱚᱢᱠᱮᱭᱟᱜ ᱠᱟᱛᱷᱟ ᱞᱮᱠᱟᱛᱮ, ᱟᱵᱚ ᱡᱟᱦᱟᱸᱭ ᱠᱚ ᱚᱲᱟᱜ ᱨᱮ ᱡᱩᱫᱤ 10ᱴᱤ ᱜᱟᱱ ᱦᱚᱭᱛᱳ ᱥᱤᱢ ᱵᱚᱱ ᱫᱚᱦᱚ ᱟᱠᱟᱫ ᱠᱚᱣᱟ, ᱩᱱᱠᱩ ᱦᱚᱸ ᱡᱩᱫᱤ ᱟᱵᱚ ᱫᱚ ᱤᱞᱮᱠᱴᱨᱤᱠ ᱥᱟᱯᱞᱟᱭ ᱡᱩᱫᱤ ᱵᱟᱝ ᱛᱟᱦᱮᱱᱟ, ᱡᱩᱫᱤ ᱟᱵᱚ ᱦᱮᱨᱠᱤᱱ ᱡᱩᱞ ᱠᱟᱛᱮ ᱜᱮᱵᱚᱱ ᱫᱚᱦᱚ ᱠᱚᱣᱟ, ᱛᱟᱹᱣ ᱨᱮᱦᱚᱸ ᱚᱱᱟ ᱨᱮᱱᱟᱜ ᱚᱞᱴᱟᱨᱱᱮᱴ ᱦᱤᱥᱟᱹᱵ ᱛᱮ ᱥᱮ ᱵᱤᱠᱚᱞᱯᱚ ᱦᱤᱥᱟᱹᱵ ᱛᱮ ᱚᱱᱟ ᱫᱚ ᱠᱟᱹᱢᱤ ᱨᱮ ᱞᱟᱜᱟᱜᱼᱟ᱾ ᱦᱮᱸ, ᱟᱫᱚ ᱱᱤᱛᱚᱝ ᱫᱚ ᱡᱟᱦᱟᱸᱭ ᱠᱚ ᱥᱤᱢ ᱠᱚ ᱵᱤᱞᱤᱭᱟ, ᱩᱱᱠᱩ ᱪᱮᱫ ᱞᱮᱠᱟ ᱠᱟᱛᱮᱫ, ᱪᱮᱫ ᱠᱚᱵᱚᱱ ᱡᱚᱢ ᱦᱚᱪᱚ ᱠᱚᱣᱟ, ᱪᱮᱫ ᱞᱮᱠᱟ ᱠᱟᱛᱮᱫ ᱵᱚᱱ ᱫᱚᱦᱚ ᱠᱚᱣᱟ, ᱥᱤᱢ ᱠᱚ ᱦᱚᱯᱚᱱ ᱪᱮᱫ ᱞᱮᱠᱟ ᱠᱟᱛᱮᱫ ᱵᱚᱱ, ᱦᱮᱸ? ᱦᱮᱸ, ᱢᱤᱫᱴᱟᱝ ᱠᱩᱠᱞᱤ᱾ ᱦᱮᱸ, ᱦᱮᱸ᱾ ᱟᱵᱤᱱ ᱵᱤᱱ ᱞᱟᱹᱭ ᱠᱮᱫᱟ ᱡᱮ ᱱᱚᱜᱼᱚᱭ ᱡᱮ ᱦᱚᱯᱚᱱ ᱠᱚ ᱡᱮ ᱵᱩᱥᱩᱵ ᱟᱴᱮᱫ ᱥᱮ ᱠᱟᱴ ᱜᱩᱸᱰᱟᱹ ᱠᱚ ᱠᱟᱛᱮᱫ ᱟᱴᱮᱫ ᱠᱚᱣᱟ ᱵᱚᱱ᱾ ᱢᱚᱱᱮ ᱵᱤᱱ ᱡᱟᱦᱟᱸᱭ ᱚᱱᱮ ᱢᱟᱲᱟᱝ ᱨᱮᱵᱤᱱ ᱞᱟᱹᱭ ᱠᱮᱜᱼᱟ ᱡᱮ ᱡᱟᱦᱟᱸᱭ ᱵᱮᱵᱽᱥᱟ ᱵᱷᱤᱛᱛᱤᱠ ᱮ ᱠᱚᱨᱟᱣᱟ, ᱢᱤᱫᱴᱟᱝ ᱢᱟᱨᱟᱝ ᱚᱲᱟᱜ ᱮ ᱛᱮᱭᱟᱨ ᱠᱮᱜᱼᱟᱭ, ᱚᱲᱟᱜ ᱛᱮᱭᱟᱨ ᱯᱚᱨ ᱢᱚᱱᱮ ᱵᱤᱱ ᱩᱱᱤ ᱱᱟᱣᱟ ᱛᱮ ᱡᱚᱠᱷᱚᱱ ᱩᱱᱤ ᱦᱚᱯᱚᱱ ᱠᱚ ᱪᱟᱥ ᱠᱚ ᱞᱟᱹᱜᱤᱫ ᱦᱚᱯᱚᱱᱮ ᱵᱟᱦᱨᱮ ᱠᱷᱚᱱᱮ ᱟᱹᱜᱩ ᱠᱮᱫ ᱠᱚᱣᱟ, ᱛᱟᱦᱞᱮ ᱩᱱᱠᱩ ᱠᱤ ᱟᱹᱜᱩ ᱛᱚᱨᱟ ᱜᱮ ᱡᱚᱢ ᱮᱢ ᱦᱩᱭᱩᱜᱼᱟ ᱱᱚᱝᱠᱟᱱᱟᱜ, ᱢᱟᱱᱮ ᱪᱮᱫ ᱞᱮᱠᱟ ᱵᱮᱯᱟᱨᱴᱟ? ᱩᱱᱠᱩ ᱵᱟᱝ, ᱟᱹᱜᱩ ᱛᱚᱨᱟ ᱫᱚ ᱩᱱᱠᱩ ᱫᱚ, ᱟᱹᱜᱩ ᱛᱚᱨᱟ ᱫᱚ ᱡᱚᱢ ᱮᱢ ᱫᱚ ᱵᱟᱝ ᱦᱩᱭᱩᱜᱼᱟ᱾ ᱩᱱᱠᱩ ᱫᱚ ᱯᱨᱚᱛᱷᱚᱢᱚᱛᱚ ᱚᱱᱮ ᱥᱚᱨᱵᱚᱛ ᱫᱟᱜ, ᱚᱱᱮ ᱤᱞᱮᱠᱴᱨᱚᱞ ᱯᱟᱣᱰᱟᱨ, ᱦᱮᱸ, ᱥᱮ ᱪᱤᱱᱤ ᱥᱚᱨᱵᱚᱛ ᱡᱩᱫᱤ ᱵᱟᱝ ᱛᱟᱦᱮᱱᱟ, ᱪᱤᱱᱤ ᱥᱚᱨᱵᱚᱛ ᱮᱢ ᱠᱟᱛᱮ ᱩᱱᱠᱩ ᱠᱤᱪᱷᱩ ᱠᱷᱚᱱ ᱚᱸᱰᱮ ᱫᱚᱦᱚ ᱠᱚ ᱦᱩᱭᱩᱜᱼᱟ᱾ ᱛᱟᱨᱯᱚᱨᱮ ᱦᱟᱸᱜ ᱟᱫᱚ ᱵᱟᱹᱭ ᱵᱟᱹᱭ ᱛᱮ ᱚᱱᱟ ᱥᱤᱢ ᱦᱚᱯᱚᱱ ᱡᱟᱦᱟᱸ ᱞᱮᱠᱟ ᱟᱵᱚ ᱡᱚᱢ ᱵᱚᱱ ᱮᱢᱟ ᱠᱚᱣᱟ, ᱯᱨᱚᱛᱷᱚᱢ ᱡᱚᱢ ᱮᱢᱟ ᱠᱚ ᱠᱷᱟᱡ ᱫᱚ ᱚᱱᱟ ᱫᱚ ᱢᱩᱥᱠᱤᱞ᱾ ᱯᱨᱚᱛᱷᱚᱢ ᱩᱱᱠᱩ ᱚᱱᱟ ᱥᱮᱞᱟᱭᱤᱱ ᱡᱮᱢᱚᱱ ᱟᱵᱚ ᱠᱚ ᱮᱢᱟ ᱵᱚᱱᱟ ᱦᱚᱲ ᱠᱚ, ᱚᱱᱠᱟᱜᱮ ᱯᱨᱚᱛᱷᱚᱢ ᱫᱚ ᱚᱱᱟ ᱫᱚ ᱥᱮᱞᱟᱭᱤᱱ ᱦᱤᱥᱟᱹᱵ ᱛᱮ ᱤᱱᱟᱹ ᱠᱷᱟᱱ ᱩᱱᱠᱩᱣᱟᱜ ᱠᱟᱹᱢᱤ ᱨᱮ ᱞᱟᱜᱟᱜᱼᱟ᱾ ᱢᱟᱱᱮ ᱩᱱᱠᱩ ᱦᱚᱸᱛᱚ ᱢᱤᱫᱴᱮᱱ ᱦᱮᱡ ᱥᱮᱱ ᱛᱮ ᱩᱱᱠᱩ ᱢᱤᱫᱴᱤᱡ ᱯᱚᱨᱤᱥᱨᱚᱢ ᱦᱩᱭᱩᱜ ᱛᱟᱠᱚᱣᱟ, ᱢᱤᱫᱴᱮᱱ ᱥᱴᱨᱮᱥ, ᱚᱱᱟ ᱠᱟᱴᱟᱣ ᱞᱟᱹᱜᱤᱫ ᱛᱮ ᱟᱫᱚ ᱯᱨᱚᱛᱷᱚᱢᱚᱛᱚ ᱩᱱᱠᱩ ᱫᱚ ᱚᱱᱟ ᱥᱚᱨᱵᱚᱛ ᱫᱟᱜ ᱧᱩ ᱠᱟᱛᱮ ᱠᱤᱪᱷᱩ ᱡᱤᱨᱟᱹᱣ ᱦᱚᱪᱚ ᱠᱚ ᱦᱩᱭᱩᱜᱼᱟ, ᱛᱟᱨᱯᱚᱨᱮ ᱡᱟᱦᱟᱸ ᱞᱮᱠᱟ ᱠᱟᱱᱟ ᱚᱱᱠᱟ ᱵᱚᱱ ᱡᱚᱢᱟᱜ ᱵᱚᱱ ᱮᱢᱟ ᱠᱚᱣᱟ᱾ ᱴᱷᱤᱠ, ᱴᱷᱤᱠ, ᱴᱷᱤᱠ᱾ ᱟᱨ ᱢᱩᱪᱟᱹᱫ ᱨᱮᱫᱚ ᱱᱚᱣᱟᱧ ᱞᱟᱹᱭ ᱛᱟᱵᱚᱱᱟ ᱡᱮ ᱟᱵᱚ ᱡᱚᱛᱚ ᱦᱚᱲ ᱜᱮ ᱟᱹᱛᱩ ᱚᱲᱟᱜ ᱨᱮᱱ ᱦᱚᱲ ᱠᱟᱱᱟ ᱵᱚᱱ᱾ ᱱᱤᱥᱪᱳᱭ ᱠᱚᱢ ᱵᱮᱥᱤ ᱡᱚᱛᱚ ᱦᱚᱲᱟᱜ ᱨᱮᱜᱮ ᱟᱵᱚᱣᱟᱜ ᱚᱵᱷᱤᱜᱽᱜᱚᱛᱟ ᱢᱮᱱᱟᱜ ᱛᱟᱵᱚᱱᱟ᱾ ᱱᱚᱣᱟ ᱥᱤᱢ ᱟᱹᱥᱩᱞ ᱨᱮᱦᱚᱸ ᱢᱤᱫ ᱵᱟᱨ ᱟᱸᱫᱷᱟ ᱯᱟᱹᱛᱭᱟᱹᱣ ᱧᱮᱞ ᱟᱠᱟᱱᱟ᱾ ᱪᱮᱫ ᱞᱮᱠᱟ ᱟᱸᱫᱷᱟ ᱯᱟᱹᱛᱭᱟᱹᱣ? ᱡᱮᱢᱚᱱ ᱟᱫᱷᱮᱠ ᱥᱤᱢ ᱫᱚ ᱥᱤᱢ ᱵᱤᱞᱤ ᱠᱚ, ᱟᱠᱚᱣᱟᱜ ᱵᱤᱞᱤ ᱟᱠᱚ ᱜᱮᱠᱚ ᱡᱚᱢᱟ᱾ ᱟᱵᱟᱨ ᱟᱫᱷᱮᱠ ᱥᱤᱢ ᱫᱚ ᱩᱱᱠᱩ ᱵᱤᱞᱤᱭᱟᱠᱚ, ᱚᱱᱟ ᱫᱚ ᱠᱟᱹᱴᱤᱡ ᱠᱟᱹᱴᱤᱡ᱾ ᱟᱵᱟᱨ ᱡᱟᱦᱟᱸ ᱟᱫᱷᱮᱠ ᱥᱤᱢ ᱫᱚ ᱵᱤᱞᱤ ᱦᱚᱭᱛᱳ ᱢᱟᱨᱟᱝ ᱮᱱ ᱨᱮᱦᱚᱸ, ᱚᱱᱟ ᱨᱮᱱᱟᱜ ᱪᱚᱠᱟᱜ ᱛᱮᱫ ᱫᱚ ᱟᱹᱰᱤ, ᱢᱟᱱᱮ, ᱤᱭᱟᱹ ᱜᱮᱭᱟ ᱟᱨᱠᱤ, ᱱᱚᱨᱚᱢ ᱜᱮᱭᱟ᱾ ᱚᱱᱮᱠ ᱥᱚᱢᱚᱭ ᱧᱮᱞ ᱟᱠᱟᱱᱟ, ᱥᱤᱢ ᱮᱸᱜᱟ ᱟᱡᱨᱮᱱ ᱦᱚᱯᱚᱱ ᱜᱮᱭ ᱡᱚᱢᱮᱭᱟ᱾ ᱟᱵᱟᱨ ᱥᱤᱢ ᱮᱸᱜᱟ ᱦᱚᱸᱠᱚ ᱠᱩᱠᱲᱩᱭᱟ᱾ ᱟᱫᱚ ᱱᱚᱜᱼᱚ ᱱᱚᱝᱠᱟᱱᱟᱜ ᱡᱤᱱᱤᱥ ᱡᱟᱦᱟᱸᱭ ᱚᱲᱟᱜ ᱨᱮ ᱧᱮᱞᱚᱜᱼᱟ, ᱟᱫᱚ ᱩᱱᱠᱩ ᱫᱚᱠᱚ ᱢᱚᱱᱮᱭᱟ ᱡᱮ ᱱᱚᱣᱟ ᱚᱲᱟᱜ ᱨᱮᱫᱚ ᱡᱟᱦᱟᱱᱟᱜ ᱜᱮ ᱢᱤᱫᱴᱤᱡ ᱚᱥᱟᱹᱜᱩᱱ ᱡᱟᱹᱱᱤᱡ ᱫᱟᱨᱟᱭ ᱠᱟᱱᱟ᱾ ᱚᱱᱟᱛᱮ ᱵᱟᱠᱷᱟᱡ ᱥᱤᱢ ᱥᱟᱺᱰᱤ ᱠᱚ ᱠᱩᱠᱲᱩᱭᱟ, ᱱᱚᱣᱟ ᱫᱚ ᱡᱚᱛᱚ ᱦᱚᱲ ᱜᱮᱵᱚᱱ ᱵᱟᱲᱟᱭᱟ᱾ ᱥᱤᱢ ᱮᱸᱜᱟ ᱠᱚ ᱠᱩᱠᱲᱩᱭᱟ, ᱱᱚᱣᱟ ᱛᱚ ᱵᱟᱵᱚ ᱵᱟᱞᱮ ᱵᱟᱲᱟᱭᱟ ᱟᱞᱮ ᱫᱚ᱾ ᱛᱟᱦᱞᱮ ᱡᱟᱦᱟᱱᱟᱜ ᱢᱤᱫᱴᱟᱝ ᱥᱚᱢᱚᱥᱥᱟ, ᱟᱫᱚ ᱰᱟᱹᱱ ᱵᱷᱩᱛ ᱤᱛᱛᱟᱫᱤ ᱱᱚᱝᱠᱟᱱᱟᱜ ᱢᱤᱫᱴᱤᱡ ᱪᱤᱱᱛᱟᱹ ᱵᱷᱟᱵᱽᱱᱟ ᱛᱟᱦᱮᱱᱟ, ᱥᱮ ᱵᱚᱸᱜᱟ ᱵᱩᱨᱩ ᱯᱟᱥᱮᱫ ᱠᱚ ᱡᱟᱦᱟᱸ ᱪᱤᱠᱟᱹᱭᱮᱱ᱾ ᱦᱮᱸ, ᱟᱵᱟᱨ ᱥᱤᱢ ᱮᱸᱜᱟ ᱜᱮ ᱟᱨᱚ ᱟᱡᱨᱮᱱ ᱦᱚᱯᱚᱱᱮ ᱡᱚᱢᱮ ᱠᱟᱱᱟ, ᱱᱚᱣᱟ ᱦᱚᱸᱛᱚ ᱟᱨᱚ ᱢᱤᱫᱴᱤᱱ ᱵᱟᱡᱮ ᱡᱤᱱᱤᱥ᱾ ᱟᱫᱚ ᱱᱚᱣᱟ ᱠᱚᱫᱚ ᱟᱸᱫᱷᱟ ᱯᱟᱹᱛᱭᱟᱹᱣ ᱠᱟᱱᱟ, ᱱᱚᱣᱟ ᱫᱚ ᱪᱮᱫ ᱦᱚᱸ ᱵᱟᱝ ᱠᱟᱱᱟ᱾ ᱱᱚᱣᱟ ᱫᱚ ᱚᱱᱮ ᱮᱱᱟᱝ ᱵᱟᱹᱧ ᱞᱟᱹᱭ ᱠᱮᱫᱟ ᱡᱮ ᱱᱚᱣᱟ ᱫᱚ ᱠᱮᱞᱥᱤᱭᱟᱢ ᱡᱚᱠᱷᱚᱱ, ᱯᱷᱚᱥᱯᱷᱚᱨᱟᱥ ᱠᱮᱞᱥᱤᱭᱟᱢ ᱡᱚᱠᱷᱚᱱ ᱚᱵᱷᱟᱵᱚᱜᱼᱟ, ᱩᱱ ᱥᱚᱢᱚᱭ ᱫᱚ ᱚᱱᱟ ᱜᱷᱟᱴᱛᱤ ᱯᱩᱨᱩᱱ ᱞᱟᱹᱜᱤᱫ ᱩᱱᱠᱩ ᱫᱚ ᱡᱟᱦᱟᱱᱟᱜ ᱜᱮᱠᱚ ᱡᱚᱢᱟ᱾ ᱢᱟᱱᱮ ᱥᱤᱢ ᱡᱟᱦᱟᱸ ᱨᱮ ᱠᱮᱞᱥᱤᱭᱟᱢ ᱛᱟᱦᱮᱱᱟ, ᱩᱱᱠᱩ ᱫᱚ ᱚᱱᱟ ᱜᱷᱟᱴᱛᱤ ᱯᱩᱨᱩᱱ ᱞᱟᱹᱜᱤᱫ, ᱚᱱᱟᱛᱮ ᱩᱱᱠᱩ ᱠᱚ ᱵᱟᱲᱟᱭᱟ ᱵᱤᱞᱤ ᱨᱮᱫᱚ ᱠᱮᱞᱥᱤᱭᱟᱢ ᱢᱮᱱᱟᱜᱼᱟ, ᱚᱱᱟ ᱦᱚᱛᱮᱡ ᱛᱮ ᱩᱱᱤ ᱫᱚ ᱚᱱᱟ ᱫᱚ ᱵᱤᱞᱤᱭ ᱡᱚᱢᱟ᱾ ᱦᱮᱸ, ᱥᱤᱢ ᱦᱚᱯᱚᱱ ᱴᱷᱮᱱ ᱫᱚ ᱠᱮᱞᱥᱤᱭᱟᱢ ᱯᱷᱚᱥᱯᱷᱚᱨᱟᱥ ᱢᱮᱱᱟᱜᱼᱟ, ᱚᱱᱟ ᱦᱚᱛᱮᱡ ᱛᱮᱫᱚ ᱩᱱᱤ ᱫᱚ ᱟᱡᱨᱮᱱ ᱥᱤᱢ ᱩᱱ ᱫᱚ ᱟᱡ ᱜᱮᱭ ᱡᱚᱢᱮᱭᱟ, ᱩᱱᱤ ᱛᱚ ᱩᱱᱟᱹᱜ ᱫᱚ ᱵᱟᱭ ᱵᱩᱡᱟ᱾ ᱟᱫᱚ ᱱᱚᱜᱼᱚ ᱱᱚᱣᱟ ᱠᱚᱫᱚ ᱟᱸᱫᱷᱟ ᱯᱟᱹᱛᱭᱟᱹᱣ, ᱱᱚᱣᱟ ᱠᱚᱫᱚ ᱚᱱᱟ ᱠᱮᱞᱥᱤᱭᱟᱢ ᱯᱷᱚᱥᱯᱷᱚᱨᱟᱥ ᱰᱮᱯᱷᱤᱥᱤᱭᱮᱱᱥᱤ ᱦᱚᱛᱮᱡ ᱛᱮᱜᱮ ᱦᱩᱭᱩᱜᱼᱟ᱾ ᱟᱨ ᱚᱱᱟ ᱡᱟᱛᱮ ᱟᱞᱚ ᱦᱩᱭᱩᱜ ᱢᱟ, ᱚᱱᱟ ᱦᱚᱛᱮᱡ ᱛᱮ ᱠᱮᱞᱥᱤᱭᱟᱢ ᱯᱷᱚᱥᱯᱷᱚᱨᱟᱥ ᱱᱚᱣᱟ ᱠᱚ ᱥᱟᱯᱞᱟᱭ ᱮᱢ ᱞᱟᱹᱜᱤᱫ ᱚᱱᱟ ᱡᱟᱦᱟᱸ ᱠᱚ ᱡᱚᱢᱟᱜ ᱞᱟᱹᱭ ᱦᱩᱭᱱᱟ, ᱡᱩᱫᱤ ᱚᱱᱟ ᱠᱚ ᱥᱚᱢᱵᱷᱚᱵᱚᱜ ᱵᱷᱟᱹᱜᱤ, ᱵᱟᱠᱷᱟᱱ ᱵᱟᱡᱟᱨ ᱠᱷᱚᱱ ᱠᱤᱨᱤᱧ ᱠᱟᱛᱮ ᱦᱚᱸ ᱚᱱᱟ ᱫᱚ ᱮᱢ ᱞᱮᱠᱷᱟᱱ ᱱᱚᱣᱟ ᱠᱚ ᱥᱚᱢᱚᱥᱥᱟ ᱫᱚ ᱵᱟᱝ ᱛᱮᱭᱟᱨᱚᱜᱼᱟ ᱢᱮᱱᱛᱮ ᱤᱧᱟᱹᱜ ᱯᱟᱹᱛᱭᱟᱹᱣ ᱢᱮᱱᱟᱜᱼᱟ᱾ ᱜᱚᱢᱠᱮ, ᱟᱨ ᱢᱤᱫᱴᱟᱝ ᱠᱩᱠᱞᱤ ᱞᱤᱧ ᱫᱚᱦᱚ ᱠᱮᱜᱼᱟ᱾ ᱦᱮᱸ, ᱢᱚᱱᱮ ᱵᱤᱱ, ᱡᱩᱫᱤ ᱡᱟᱦᱟᱸᱭ ᱱᱚᱝᱠᱟ ᱟᱹᱛᱩ ᱫᱤᱥᱚᱢ ᱨᱮ ᱥᱤᱢ ᱠᱚ ᱟᱹᱥᱩᱞ ᱠᱮᱫ ᱠᱚᱣᱟ, ᱠᱤᱝᱵᱟ ᱱᱚᱜᱼᱚᱭ ᱡᱮ ᱵᱤᱱ ᱞᱟᱹᱭ ᱠᱮᱜᱼᱟ ᱡᱮ ᱨᱟᱭᱟᱨ ᱥᱤᱢ ᱱᱮᱛᱟᱨ ᱠᱚ ᱮᱢᱟ ᱠᱚ ᱠᱟᱱᱟ, ᱠᱤᱝᱵᱟ ᱠᱤᱪᱷᱩ ᱥᱤᱢ ᱵᱤᱞᱤ ᱞᱟᱹᱜᱤᱫ, ᱵᱤᱞᱤ ᱵᱟᱠᱷᱨᱟ ᱛᱮ ᱡᱟᱦᱟᱸᱭ ᱠᱚ ᱟᱹᱥᱩᱞᱮᱫ ᱠᱚᱣᱟ, ᱮᱢᱱᱤ ᱟᱹᱞᱤᱧ ᱡᱟᱥᱴ ᱟᱸᱡᱚᱢ ᱵᱩᱡᱷᱟᱹᱣᱮᱫ ᱞᱤᱧᱟ ᱡᱮ ᱟᱵᱚ ᱟᱹᱛᱩ ᱫᱤᱥᱚᱢ ᱨᱮ ᱵᱤᱞᱤ ᱡᱟᱹᱥᱛᱤ ᱫᱤᱱ ᱪᱮᱫ ᱞᱮᱠᱟ ᱠᱟᱛᱮ ᱵᱚᱱ ᱫᱚᱦᱚ ᱫᱟᱲᱮᱭᱟᱜᱼᱟ, ᱚᱱᱟ ᱡᱩᱫᱤ ᱠᱷᱟᱴᱚ ᱢᱚᱪᱟᱛᱮ ᱢᱤᱫ ᱵᱟᱨ ᱠᱟᱛᱷᱟ ᱛᱮᱵᱤᱱ ᱞᱟᱹᱭ ᱥᱚᱫᱚᱨ ᱠᱮᱭᱟ, ᱛᱟᱦᱚᱞᱮ ᱵᱷᱟᱜᱮ᱾ ᱵᱤᱞᱤ ᱪᱤᱠᱟᱹᱛᱮ ᱡᱟᱹᱥᱛᱤ ᱫᱤᱱ ᱫᱚᱦᱚ ᱜᱟᱱᱚᱜᱼᱟ? ᱵᱤᱞᱤ ᱫᱚ ᱟᱵᱚ ᱫᱚ ᱟᱹᱛᱩ ᱫᱤᱥᱚᱢ ᱨᱮᱫᱚ ᱪᱮᱫ ᱨᱮᱵᱚᱱ ᱫᱚᱦᱚᱭᱟ? ᱟᱵᱚ ᱫᱚ ᱮᱢᱱᱤ ᱡᱟᱦᱟᱱᱟᱜ ᱨᱮᱜᱮ ᱵᱚᱱ, ᱚᱛ ᱨᱮᱜᱮ ᱵᱟᱠᱷᱟᱱ ᱡᱟᱦᱟᱱᱟᱜ ᱨᱮᱜᱮ ᱵᱚᱱ ᱫᱚᱦᱚ ᱠᱟᱜ᱾ ᱟᱫᱚ ᱚᱱᱟ ᱫᱚᱠᱚ, ᱚᱱᱟ ᱨᱮᱭᱟᱲ ᱧᱚᱜ ᱡᱟᱭᱜᱟ ᱨᱮ ᱫᱚᱦᱚᱭ ᱦᱩᱭᱩᱜᱼᱟ᱾ ᱡᱮᱢᱚᱱ ᱟᱵᱚ ᱯᱷᱨᱤᱡᱽ ᱨᱮᱵᱚᱱ ᱫᱚᱦᱚ ᱞᱮᱠᱷᱟᱡ ᱵᱤᱞᱤ ᱵᱟᱝ ᱵᱟᱹᱲᱤᱡᱚᱜᱼᱟ, ᱚᱱᱠᱟᱜᱮ ᱚᱱᱟ ᱫᱚ ᱦᱚᱭᱛᱳ ᱵᱟᱹᱞᱤ ᱛᱟᱱᱟᱜ ᱨᱮᱵᱚᱱ ᱫᱚᱦᱚ ᱠᱟᱫᱟ, ᱥᱮ ᱡᱟᱦᱟᱱᱟᱜ ᱜᱮ ᱢᱤᱫᱴᱮᱱ ᱱᱚᱨᱚᱢ ᱧᱚᱜ ᱡᱟᱭᱜᱟ ᱨᱮ ᱫᱚᱦᱚ ᱠᱟᱜ ᱦᱩᱭᱩᱜᱼᱟ, ᱡᱟᱦᱟᱸ ᱛᱮᱫᱚ ᱟᱞᱚ ᱜᱩᱲᱫᱟᱹᱣ ᱠᱟᱛᱮ ᱟᱞᱚ ᱨᱟᱹᱯᱩᱫᱚᱜ ᱢᱟ᱾ ᱟᱨ ᱡᱚᱛᱚ ᱠᱷᱚᱱ ᱢᱟᱨᱟᱝ ᱠᱟᱛᱷᱟ ᱫᱚ ᱦᱩᱭᱩᱜ ᱠᱟᱱᱟ, ᱟᱵᱚ ᱵᱤᱞᱤ ᱚᱱᱟ ᱵᱮᱥ ᱟᱥᱮ ᱵᱟᱝ, ᱚᱱᱟ ᱟᱵᱚ ᱪᱤᱠᱟᱹ ᱛᱮᱵᱚᱱ ᱵᱩᱡᱽ? ᱚᱱᱟ ᱵᱩᱡᱽ ᱞᱟᱹᱜᱤᱫ ᱛᱮᱫᱚ ᱢᱤᱫᱴᱮᱱ ᱟᱹᱰᱤ ᱜᱮ ᱥᱤᱥᱴᱮᱢ ᱢᱮᱱᱟᱜᱼᱟ᱾ ᱛᱟᱨ ᱢᱚᱫᱽᱫᱷᱮ ᱢᱤᱫᱴᱟᱝ ᱥᱚᱦᱚᱡ ᱥᱤᱥᱴᱮᱢ ᱫᱚ ᱦᱩᱭᱩᱜ ᱠᱟᱱᱟ, ᱚᱱᱟ ᱫᱚ ᱫᱟᱜ ᱨᱮ ᱫᱟᱜ ᱨᱮ ᱰᱩᱵᱩᱡ ᱠᱟᱛᱮᱫ ᱚᱱᱟ ᱫᱚ ᱧᱮᱞ ᱦᱩᱭᱩᱜᱼᱟ᱾ ᱡᱩᱫᱤ ᱚᱱᱟ ᱵᱤᱞᱤ ᱢᱟᱱᱮ ᱥᱚᱡᱷᱮ ᱡᱩᱫᱤ ᱚᱱᱟ ᱫᱟᱜ ᱨᱮ ᱰᱩᱵᱩᱡᱚᱜᱼᱟ ᱥᱚᱡᱷᱮ, ᱛᱟᱦᱚᱞᱮ ᱵᱩᱡᱽ ᱠᱟᱜ ᱢᱟᱵᱚᱱ ᱚᱱᱟ ᱵᱤᱞᱤ ᱫᱚ ᱵᱟᱹᱲᱤᱡ ᱜᱮᱭᱟ᱾ ᱟᱨ ᱡᱩᱫᱤ ᱚᱱᱟ ᱫᱟᱜ ᱨᱮ ᱡᱩᱫᱤ ᱚᱱᱟ ᱜᱟᱸᱰᱮ ᱛᱮ ᱛᱟᱦᱮᱱᱟ, ᱛᱟᱦᱚᱞᱮ ᱵᱩᱡᱽ ᱦᱩᱭᱩᱜᱼᱟ ᱚᱱᱟᱴᱟᱜ ᱵᱤᱞᱤ ᱫᱚ ᱵᱷᱟᱹᱜᱤᱭᱟ᱾ ᱚᱱᱟ ᱫᱚ ᱢᱟᱱᱮ ᱥᱚᱦᱚᱡ ᱛᱮ ᱵᱩᱡᱩᱜᱼᱟ ᱮᱱᱛᱮ᱾ ᱟᱫᱚ ᱚᱱᱠᱟ ᱜᱮ ᱡᱟᱦᱟᱸᱛᱮ ᱵᱤᱞᱤ ᱟᱞᱚ ᱵᱟᱹᱲᱤᱡᱚᱜ ᱢᱟ, ᱚᱱᱟ ᱦᱚᱛᱮᱡ ᱛᱮᱫᱚ ᱚᱱᱟ ᱵᱟᱹᱞᱤ ᱨᱮ ᱫᱚᱦᱚ ᱠᱟᱜ ᱦᱩᱭᱩᱜᱼᱟ, ᱡᱟᱦᱟᱸ ᱴᱷᱮᱱ ᱫᱚ ᱢᱟᱱᱮ ᱨᱮᱭᱟᱲ ᱧᱚᱜ ᱛᱟᱦᱮᱱ ᱢᱟ᱾ ᱦᱮᱸ, ᱱᱚᱜᱼᱚ ᱱᱚᱝᱠᱟ ᱵᱷᱟᱵᱛᱮ ᱫᱚᱦᱚ ᱞᱮᱠᱷᱟᱱ ᱟᱥᱟ ᱠᱚᱨᱟ ᱡᱟᱭ ᱠᱤᱪᱷᱩ ᱠᱟᱹᱢᱤ ᱦᱩᱭᱩᱜ᱾ ᱟᱹᱞᱤᱧ ᱯᱟᱦᱴᱟ ᱠᱷᱚᱱ ᱫᱚ ᱱᱚᱰᱮ ᱜᱮᱞᱤᱧ ᱢᱩᱪᱟᱹᱫ ᱠᱮᱫᱟ ᱥᱤᱢ ᱟᱹᱥᱩᱞ ᱵᱟᱵᱚᱫ ᱛᱮ᱾ ᱢᱟ ᱮᱱᱠᱷᱟᱱ ᱥᱟᱱᱟᱢ ᱠᱚ ᱡᱚᱦᱟᱨ᱾ ᱟᱹᱰᱤ ᱟᱭᱢᱟ ᱥᱟᱨᱦᱟᱣ ᱰᱟᱠᱛᱟᱨ ᱵᱟᱵᱩᱞᱟᱞ ᱴᱩᱰᱩ ᱜᱚᱢᱠᱮ ᱛᱟᱹᱠᱤᱱ, ᱟᱹᱠᱤᱱᱟᱜ ᱫᱟᱢᱟᱱᱟᱱ ᱡᱟᱦᱟᱸ ᱥᱤᱢ ᱟᱹᱥᱩᱞ ᱵᱟᱵᱚᱫ ᱛᱮ ᱜᱟᱞᱢᱟᱨᱟᱣ ᱠᱤᱱ ᱫᱚᱦᱚ ᱠᱮᱜᱼᱟ ᱟᱯᱮ ᱠᱚ ᱛᱟᱞᱟᱨᱮ ᱥᱮ ᱟᱵᱚ ᱥᱟᱱᱟᱢ ᱦᱚᱲ ᱛᱟᱞᱟᱨᱮ, ᱡᱟᱦᱟᱸᱭ ᱠᱚᱵᱚᱱ ᱱᱚᱣᱟ ᱚᱱᱞᱟᱭᱤᱱ ᱰᱟᱦᱟᱨ ᱟᱠᱷᱲᱟ ᱨᱮᱵᱚᱱ ᱥᱮᱞᱮᱫ ᱟᱠᱟᱱᱟ᱾ ᱟᱸᱡᱚᱢ ᱠᱮᱫ ᱛᱟᱭᱟᱵᱚᱱ ᱡᱮ ᱟᱹᱛᱩ ᱫᱤᱥᱚᱢ ᱨᱮ ᱪᱮᱫ ᱞᱮᱠᱟ ᱠᱟᱛᱮᱫ ᱥᱤᱢ ᱫᱚᱦᱚ ᱦᱩᱭᱩᱜᱼᱟ, ᱟᱨ ᱥᱮ ᱫᱚᱦᱚ ᱠᱟᱛᱮ ᱪᱮᱫ ᱞᱮᱠᱟᱛᱮ ᱟᱹᱥᱩᱞ ᱠᱟᱛᱮᱫ ᱩᱱᱠᱩᱣᱟᱜ ᱡᱚᱢ ᱧᱩ ᱮᱵᱚᱝ ᱩᱱᱠᱩ ᱪᱮᱫ ᱞᱮᱠᱟᱛᱮ ᱦᱟᱨᱟ ᱵᱩᱨᱩ ᱦᱩᱭᱩᱜᱼᱟ, ᱚᱱᱟ ᱵᱟᱵᱚᱛ ᱰᱟᱠᱛᱟᱨ ᱴᱩᱰᱩ ᱜᱚᱢᱠᱮ ᱩᱱᱠᱤᱱ ᱠᱤᱱ ᱥᱚᱫᱚᱨ ᱠᱮᱫ ᱛᱟᱹᱠᱤᱱᱟ ᱟᱹᱠᱤᱱᱟᱜ ᱜᱟᱞᱢᱟᱨᱟᱣ᱾ ᱟᱫᱚ ᱱᱤᱛᱚᱜ ᱫᱚ ᱟᱹᱞᱤᱧ ᱟᱯᱮ ᱠᱚ ᱢᱩᱫᱽᱨᱮ ᱡᱟᱦᱟᱸ ᱯᱮ ᱟᱸᱡᱚᱢᱮᱜᱼᱟ, ᱡᱩᱫᱤ ᱡᱟᱦᱟᱸᱭ ᱠᱚ ᱱᱚᱝᱠᱟ ᱠᱩᱠᱞᱤ ᱛᱟᱦᱮᱱ ᱛᱟᱯᱮᱭᱟ ᱟᱹᱠᱤᱱᱟᱜ ᱱᱚᱣᱟ ᱜᱟᱞᱢᱟᱨᱟᱣ ᱵᱟᱵᱚᱛ ᱪᱮᱛᱟᱱ ᱨᱮ, ᱛᱟᱦᱚᱞᱮ ᱯᱮ ᱰᱟᱠᱛᱟᱨ ᱴᱩᱰᱩ ᱜᱚᱢᱠᱮ ᱯᱮ ᱠᱩᱠᱞᱤ ᱯᱮ ᱫᱚᱦᱚ ᱫᱟᱲᱮᱭᱟᱜᱼᱟ᱾ ᱩᱱᱠᱤᱱ ᱢᱮᱱᱟᱜ ᱠᱤᱱᱟ᱾ ᱛᱚ ᱱᱚᱝᱠᱟᱱᱟᱜ ᱠᱩᱠᱞᱤ ᱡᱩᱫᱤ ᱟᱯᱮᱭᱟᱜ ᱛᱟᱦᱮᱱᱟ, ᱯᱮ ᱠᱩᱞᱤ ᱫᱟᱲᱮᱭᱟᱜᱼᱟ, ᱡᱩᱫᱤ ᱡᱟᱦᱟᱸᱭ ᱠᱚ ᱢᱮᱱᱟᱜ ᱟᱠᱟᱫ ᱵᱚᱱᱟ᱾ ᱦᱮᱞᱳ, ᱦᱮᱞᱳ᱾ ᱦᱮᱞᱳ, ᱦᱮᱞᱳ, ᱦᱮᱞᱳ᱾ ᱦᱮᱸ, ᱡᱚᱦᱟᱨ ᱜᱮ ᱴᱩᱰᱩ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱟᱹᱞᱤᱧᱟᱜ ᱠᱩᱠᱞᱤ ᱫᱚ ᱦᱩᱭᱩᱜ ᱠᱟᱱᱟ ᱱᱚᱝᱠᱟ ᱡᱮ, ᱱᱩᱠᱩ ᱡᱮ ᱠᱚᱲᱚᱠᱱᱟᱛᱷ ᱵᱮᱱ ᱞᱟᱹᱭ ᱠᱮᱫ ᱠᱚ, ᱱᱩᱠᱩ ᱫᱚ, ᱱᱩᱠᱩ ᱛᱤᱱᱟᱹᱜ ᱡᱟᱹᱛ ᱨᱮᱱ ᱢᱮᱱᱟᱜ ᱠᱚᱣᱟ ᱟᱨᱠᱤ? ᱢᱤᱫᱴᱮᱡ ᱡᱟᱹᱛ ᱜᱮᱭᱟ ᱠᱚ ᱥᱮ ᱟᱨᱦᱚᱸ ᱢᱮᱱᱟᱜ ᱠᱚᱣᱟ? ᱱᱩᱠᱩ ᱫᱚ ᱟᱹᱞᱤᱧ ᱫᱚ ᱢᱤᱫᱴᱟᱝ ᱡᱟᱹᱛ ᱢᱮᱱ ᱛᱮᱜᱮᱞᱤᱧ ᱵᱟᱲᱟᱭᱟ᱾ ᱟᱪᱪᱷᱟ, ᱟᱪᱪᱷᱟ, ᱢᱤᱫᱴᱮᱡ ᱡᱟᱹᱛ ᱛᱮᱜᱮ᱾ ᱟᱪᱪᱷᱟ, ᱱᱩᱠᱩ ᱫᱚ ᱵᱤᱞᱤ ᱠᱟᱛᱮ ᱩᱱᱠᱩ, ᱱᱩᱠᱩ ᱡᱮᱢᱚᱱ ᱟᱹᱛᱩ ᱫᱤᱥᱚᱢ ᱨᱮᱵᱚᱱ ᱟᱹᱥᱩᱞ ᱠᱚᱣᱟ, ᱡᱮ ᱟᱠᱚ ᱛᱮᱜᱮ ᱠᱚ ᱦᱚᱯᱚᱱ ᱟᱠᱚ, ᱵᱩᱨᱩᱢᱟᱠᱚ, ᱚᱱᱠᱟ ᱠᱚ ᱵᱩᱨᱩᱢᱟᱠᱚ ᱠᱤ? ᱵᱟᱝ, ᱱᱩᱠᱩ ᱫᱚ ᱵᱟᱠᱚ ᱵᱩᱨᱩᱢᱟ᱾ ᱱᱩᱠᱩ ᱫᱚ ᱵᱟᱠᱚ ᱵᱩᱨᱩᱢᱟ, ᱱᱩᱠᱩ ᱫᱚ, ᱦᱮᱸ, ᱮᱴᱟᱜ ᱥᱤᱢ ᱛᱮ ᱚᱱᱟ ᱫᱚ ᱵᱤᱞᱤ ᱫᱚ ᱦᱚᱯᱚᱱ ᱦᱚᱪᱚ ᱠᱚ ᱦᱩᱭᱩᱜᱼᱟ, ᱟᱨ ᱵᱟᱠᱷᱟᱡ ᱚᱱᱟ ᱢᱮᱥᱤᱱ, ᱱᱮᱛᱟᱨ ᱫᱚ ᱚᱱᱟ ᱢᱮᱥᱤᱱ ᱧᱟᱢᱚᱜ ᱠᱟᱱᱟ ᱛᱚ᱾ ᱦᱮᱸ, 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 ᱢᱮᱥᱤᱱ᱾ ᱦᱮᱸ, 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 ᱦᱮᱸ᱾ ᱟᱫᱚ ᱱᱚᱜᱼᱚ ᱱᱚᱣᱟ ᱜᱮ ᱱᱩᱠᱩᱣᱟᱜ, ᱱᱚᱜᱼᱚ ᱱᱚᱣᱟ ᱜᱮ ᱢᱤᱫᱴᱟᱝ ᱥᱚᱢᱚᱥᱥᱟ ᱫᱚ ᱟᱨᱠᱤ᱾ ᱟᱫᱚ ᱛᱟᱦᱚᱞᱮ ᱮᱴᱟᱜ ᱡᱟᱦᱟᱸᱭ ᱠᱚ ᱥᱤᱢ ᱮᱸᱜᱟ ᱠᱚ ᱛᱟᱦᱮᱱᱟ, ᱩᱱᱠᱩ ᱴᱷᱮᱱ ᱱᱚᱣᱟ ᱫᱚ ᱵᱩᱨᱩᱢ ᱦᱚᱪᱚ ᱠᱚ ᱦᱩᱭᱩᱜᱼᱟ᱾ ᱵᱩᱨᱩᱢ ᱦᱚᱪᱚ ᱠᱚ ᱦᱩᱭᱩᱜᱼᱟ, ᱵᱟᱝ? ᱟᱠᱚ ᱛᱮᱫᱚ ᱢᱟᱱᱮ ᱵᱟᱠᱚ ᱵᱩᱨᱩᱢᱟ᱾ ᱟᱠᱚ ᱫᱚ ᱱᱩᱠᱩ ᱫᱚ ᱵᱟᱠᱚ ᱵᱩᱨᱩᱢᱟ᱾ ᱦᱮᱸ᱾ ᱟᱨ ᱱᱩᱠᱩᱣᱟᱜ ᱢᱟᱱᱮ ᱨᱳᱜᱽ ᱵᱮᱭᱟᱫᱤ ᱪᱮᱫ ᱠᱚ ᱦᱩᱭᱩᱜᱼᱟ ᱚᱱᱠᱟᱱ ᱡᱩᱫᱤ ᱛᱷᱚᱲᱟ ᱵᱮᱱ ᱞᱟᱹᱭ ᱞᱮᱠᱷᱟᱱ᱾ ᱠᱟᱭᱞᱳ ᱱᱩᱠᱩᱣᱟᱜ ᱜᱚᱢᱠᱮ᱾ ᱡᱟᱦᱟᱸ ᱠᱚ ᱞᱟᱹᱭ ᱮᱫᱟ ᱡᱮ ᱱᱩᱠᱩ ᱫᱚ ᱮᱢᱱᱤ ᱛᱮᱜᱮ ᱢᱟᱱᱮ ᱨᱳᱜᱽ ᱯᱨᱚᱛᱤᱨᱳᱫᱷ ᱠᱷᱚᱢᱚᱛᱟ ᱫᱚ ᱵᱟᱝᱢᱟ ᱠᱟᱛᱷᱟᱡ ᱮᱴᱟᱜ ᱥᱤᱢ ᱠᱷᱚᱱ ᱫᱚ ᱠᱟᱹᱴᱤᱡ ᱡᱟᱹᱥᱛᱤ ᱜᱮᱛᱟ ᱠᱚᱣᱟ ᱟᱨᱠᱤ, ᱦᱮᱸ᱾ ᱨᱳᱜᱽ ᱯᱨᱚᱛᱤᱨᱳᱫᱷ ᱠᱷᱚᱢᱚᱛᱟ ᱫᱚ ᱮᱴᱟᱜ ᱥᱤᱢ ᱠᱷᱚᱱ ᱫᱚ ᱡᱟᱹᱥᱛᱤᱭᱟ᱾ ᱱᱚᱣᱟ ᱵᱟᱫ ᱠᱟᱛᱮᱫ ᱦᱚᱸ ᱟᱫᱚ ᱦᱟᱸᱜ ᱚᱱᱟ ᱨᱳᱜᱽ ᱤᱫᱤ ᱠᱟᱛᱮᱫ ᱡᱟᱦᱟᱸ ᱦᱟᱸᱜ ᱵᱚᱱ ᱜᱟᱞᱢᱟᱨᱟᱣᱟ, ᱚᱸᱰᱮ ᱟᱨᱦᱚᱸ ᱰᱤᱴᱮᱞᱥ ᱵᱚᱱ ᱜᱟᱞᱢᱟᱨᱟᱣᱟ᱾ ᱛᱚᱵᱮ ᱱᱤᱛᱚᱜ ᱦᱟᱹᱨᱤᱡ ᱛᱮᱫᱚ ᱱᱚᱣᱟ ᱨᱤᱯᱳᱨᱴ ᱟᱨᱠᱤ, ᱮᱴᱟᱜ ᱥᱤᱢ ᱠᱷᱚᱱ ᱫᱚ ᱱᱩᱠᱩᱣᱟᱜ ᱫᱚ ᱨᱳᱜᱽ ᱯᱨᱚᱛᱤᱨᱳᱫᱷ ᱠᱷᱚᱢᱚᱛᱟ ᱫᱚ ᱢᱟᱱᱮ ᱡᱟᱹᱥᱛᱤ ᱜᱮᱭᱟ᱾ ᱟᱨ ᱡᱚᱢᱟᱜ ᱛᱟᱠᱚ ᱪᱮᱫ ᱞᱮᱠᱟ? ᱡᱚᱢᱟᱜ ᱫᱚᱠᱚ ᱟᱹᱛᱤᱧ ᱡᱚᱢ ᱫᱟᱲᱮᱭᱟᱜ ᱜᱮᱭᱟ ᱱᱤᱝᱠᱟ ᱟᱹᱥᱩᱞ? ᱦᱮᱸ, ᱡᱚᱢ ᱫᱚᱠᱚ ᱟᱹᱛᱤᱧ ᱡᱚᱢ ᱫᱟᱲᱮᱭᱟᱜᱼᱟ᱾ ᱟᱹᱛᱤᱧ ᱡᱚᱢ ᱫᱟᱲᱮᱭᱟᱜᱼᱟ ᱠᱚ᱾ ᱴᱷᱤᱠ ᱜᱮᱭᱟ, ᱤᱱᱟᱹᱜᱮ ᱛᱟᱦᱮᱸ ᱠᱟᱱ ᱛᱟᱹᱞᱤᱧᱟ᱾ ᱦᱮᱸ, ᱦᱮᱸ, ᱴᱷᱤᱠ ᱜᱮᱭᱟ, ᱡᱚᱦᱟᱨ, ᱡᱚᱦᱟᱨ᱾ ᱰᱟᱠᱛᱟᱨ ᱴᱩᱰᱩ ᱜᱚᱢᱠᱮ, ᱠᱟᱭᱞᱩ ᱜᱚᱢᱠᱮᱱᱟᱜ ᱠᱟᱛᱷᱟ ᱞᱮᱠᱟ ᱛᱮᱜᱮ ᱟᱹᱞᱤᱧ ᱦᱚᱸ ᱢᱤᱫᱴᱟᱝ ᱱᱚᱰᱮ ᱠᱚᱥᱪᱮᱱ ᱡᱟᱜᱟᱣᱟᱜ ᱞᱤᱧᱟ, ᱡᱮ ᱠᱟᱛᱷᱟ ᱫᱚ ᱦᱩᱭᱩᱜ ᱠᱟᱱᱟ ᱡᱮ ᱠᱚᱲᱚᱠᱱᱟᱛᱷ ᱵᱤᱱ ᱞᱟᱹᱭ ᱠᱮᱜᱼᱟ, ᱠᱚᱲᱚᱠᱱᱟᱛᱷ ᱟᱨ ᱱᱮᱛᱟᱨ ᱪᱮᱛᱟ ᱠᱚ ᱞᱟᱹᱭᱟ ᱠᱚ ᱠᱟᱱᱟ ᱡᱮ ᱠᱟᱞᱳ ᱢᱩᱨᱜᱤ, ᱱᱩᱠᱩ ᱠᱤᱱ ᱢᱤᱫ ᱠᱟᱱᱟ ᱠᱚ? ᱟᱫᱚ ᱱᱩᱠᱩ ᱫᱚ ᱦᱮᱸᱫᱮ ᱜᱮᱫᱚ ᱠᱚ, ᱟᱫᱚ ᱠᱚᱲᱚᱠᱱᱟᱛᱷ ᱫᱚ ᱠᱟᱞᱳ ᱢᱩᱨᱜᱤ ᱫᱚ ᱟᱨᱚ ᱮᱴᱟᱜ ᱨᱚᱝ ᱨᱮᱱ ᱦᱚᱸ ᱠᱟᱞᱳ ᱠᱚ ᱦᱩᱭ ᱫᱟᱲᱮᱭᱟᱜ ᱜᱮᱭᱟ, ᱛᱚᱵᱮ ᱱᱩᱠᱩ ᱫᱚ ᱦᱮᱸᱫᱮ ᱜᱮᱭᱟ ᱠᱚ᱾ ᱱᱩᱠᱩᱣᱟᱜ ᱫᱚ ᱫᱚᱪᱚᱱ ᱦᱚᱸ ᱦᱮᱸᱫᱮ ᱜᱮᱛᱟ ᱠᱚᱣᱟ, ᱡᱤᱞ ᱦᱚᱸ ᱦᱮᱸᱫᱮ ᱜᱮᱛᱟ ᱠᱚ᱾ ᱟᱪᱪᱷᱟ, ᱟᱪᱪᱷᱟ᱾ ᱟᱫᱚ ᱵᱷᱤᱛᱨᱤ ᱡᱤᱞ ᱦᱚᱸ ᱡᱩᱫᱤ ᱦᱮᱸᱫᱮ ᱛᱟᱠᱚᱣᱟ, ᱛᱟᱦᱞᱮ ᱩᱱᱠᱩ ᱠᱟᱱ ᱜᱮᱭᱟ ᱠᱚ, ᱟᱨ ᱪᱮᱛᱟᱱ ᱨᱮ ᱡᱩᱫᱤ ᱠᱚ ᱦᱮᱸᱫᱮᱭᱟ, ᱵᱷᱤᱛᱨᱤ ᱡᱤᱞ ᱫᱚ ᱡᱩᱫᱤ ᱵᱟᱝ ᱦᱮᱸᱫᱮᱭᱟ, ᱛᱟᱦᱞᱮ ᱵᱩᱡᱽ ᱠᱟᱜ ᱵᱮᱱ ᱩᱱᱠᱩ ᱫᱚ ᱵᱟᱝ ᱠᱟᱱᱟ ᱠᱚ᱾ ᱦᱮᱸ ᱥᱮ? ᱟᱪᱪᱷᱟ, ᱟᱪᱪᱷᱟ᱾ ᱦᱮᱸ᱾ ᱵᱟᱝᱟ, ᱱᱚᱝᱠᱟ ᱪᱮᱠᱟ ᱠᱚ ᱞᱟᱹᱭᱮᱫ ᱠᱚᱣᱟ ᱡᱮ ᱠᱚᱲᱚᱠᱱᱟᱛᱷ ᱟᱞᱟᱫᱟ, ᱟᱵᱟᱨ ᱠᱟᱞᱳ ᱢᱩᱨᱜᱤ, ᱢᱟᱱᱮ ᱠᱚᱲᱚᱠᱱᱟᱛᱷ ᱠᱟᱞᱳ ᱢᱩᱨᱜᱤ ᱥᱮ ᱪᱮᱫ, ᱱᱚᱝᱠᱟ ᱟᱹᱞᱤᱧ ᱴᱷᱤᱠ ᱵᱟᱝᱞᱤᱧ ᱵᱩᱡᱷᱟᱹᱣ ᱫᱟᱲᱮᱭᱟᱜ ᱠᱟᱱᱟ᱾ ᱦᱮᱸ, ᱟᱫᱚ, ᱦᱮᱸ, ᱚᱱᱟ ᱫᱚ ᱮᱠᱷᱚᱱ ᱛᱚ ᱟᱫᱚ ᱠᱟᱞᱚ ᱫᱚ ᱱᱩᱠᱩ ᱦᱚᱸᱠᱚ ᱠᱟᱞᱚ ᱜᱮᱭᱟ, ᱟᱫᱚ ᱱᱩᱠᱩᱣᱟᱜ ᱠᱟᱛᱷᱟ ᱜᱮᱪᱚ ᱠᱚ ᱞᱟᱹᱭᱮᱫ, ᱚᱱᱟ ᱦᱚᱸ ᱯᱟᱥᱮᱡ ᱦᱮᱸ ᱠᱟᱱ ᱜᱮᱪᱚᱝ᱾ ᱟᱪᱪᱷᱟ, ᱟᱪᱪᱷᱟ᱾ ᱦᱮᱸ᱾ ᱟᱪᱪᱷᱟ, ᱰᱟᱠᱛᱟᱨ ᱜᱚᱢᱠᱮ, ᱟᱨ ᱢᱤᱫᱴᱮᱡ ᱠᱟᱛᱷᱟ, ᱡᱮ ᱱᱚᱣᱟ ᱟᱞᱮ ᱱᱚᱛᱮ ᱩᱛᱛᱚᱨ ᱵᱚᱝᱜᱚ ᱨᱮ ᱚᱠᱟ ᱠᱚᱨᱮ ᱧᱟᱢᱚᱜ ᱟᱠᱚ, ᱚᱱᱠᱟ ᱵᱟᱲᱟᱭ ᱢᱮᱱᱟᱜ ᱛᱟᱵᱮᱱᱟ ᱠᱤ? ᱩᱛᱛᱚᱨ ᱵᱚᱝᱜᱚ, ᱟᱵᱮᱱᱟᱜ ᱫᱚ ᱫᱤᱱᱟᱡᱽᱯᱩᱨ ᱛᱚ? ᱦᱮᱸ, ᱦᱮᱸ, ᱫᱤᱱᱟᱡᱽᱯᱩᱨ ᱨᱮ᱾ ᱟᱪᱪᱷᱟ, ᱟᱵᱮᱱ ᱟᱹᱞᱤᱧ ᱯᱷᱳᱱ ᱱᱟᱢᱵᱟᱨ ᱮᱢᱟᱣᱟᱞᱤᱧ ᱵᱮᱱ, ᱛᱟᱨᱯᱚᱨ ᱟᱹᱞᱤᱧ ᱦᱟᱸᱜ ᱞᱤᱧ ᱡᱳᱜᱟᱡᱳᱜᱽ ᱟᱵᱮᱱ ᱠᱟᱱᱟ᱾ ᱟᱪᱪᱷᱟ, ᱯᱷᱳᱱ ᱱᱟᱢᱵᱟᱨ ᱮᱢᱟᱣᱟᱞᱤᱧᱟ ᱵᱮᱱ? ᱵᱟᱝ, ᱵᱟᱝ, ᱟᱵᱮᱱᱟᱜ ᱯᱷᱳᱱ ᱱᱟᱢᱵᱟᱨ ᱫᱮᱱ᱾ ᱦᱚᱸ, ᱦᱚᱸ᱾ ᱦᱮᱸ, ᱚᱞ ᱵᱮᱱ᱾ 89 89 72 7 2 72 41 41 53 53 94᱾ 94᱾ ᱟᱪᱪᱷᱟ, ᱴᱷᱤᱠ ᱜᱮᱭᱟ᱾ ᱟᱹᱞᱤᱧ ᱦᱟᱸᱜ ᱤᱧ ᱠᱷᱚᱡᱽ ᱠᱷᱚᱵᱚᱨ ᱦᱟᱛᱟᱣ ᱠᱟᱛᱮ ᱞᱤᱧ ᱞᱟᱹᱭ ᱟᱵᱮᱱᱟ ᱡᱮ ᱚᱱᱛᱮ ᱨᱮ ᱡᱟᱦᱟᱸ ᱨᱮ ᱢᱮᱱᱟᱜ ᱠᱚᱣᱟ ᱥᱮ ᱚᱱᱛᱮ ᱫᱚ ᱟᱹᱣᱨᱤ ᱠᱚ ᱤᱫᱤ ᱠᱚᱣᱟ ᱮᱱᱛᱮᱫ᱾ ᱦᱮᱸ, ᱦᱮᱸ᱾ ᱚᱱᱟ ᱦᱟᱸᱜ ᱞᱤᱧ ᱞᱟᱹᱭ ᱵᱟᱲᱟᱭ ᱦᱚᱪᱚ ᱵᱮᱱᱟ᱾ ᱦᱮᱸ, ᱦᱮᱸ, ᱴᱷᱤᱠ, ᱴᱷᱤᱠ᱾ ᱴᱷᱤᱠ ᱜᱮᱭᱟ᱾ ᱟᱨ ᱡᱟᱦᱟᱸᱭ ᱠᱚ ᱢᱮᱱᱟᱜ ᱟᱠᱟᱫ ᱯᱮᱭᱟ, ᱱᱚᱝᱠᱟ ᱠᱩᱠᱞᱤ ᱠᱚ ᱢᱮᱱᱟᱜ ᱟᱠᱟᱫ ᱛᱟᱯᱮᱭᱟ, ᱜᱚᱢᱠᱮ ᱠᱚ ᱡᱟᱦᱟᱸᱭ ᱠᱚ ᱢᱮᱱᱟᱜ ᱟᱠᱟᱫ ᱯᱮᱭᱟ, ᱟᱯᱮᱭᱟᱜ ᱠᱩᱠᱞᱤ ᱡᱩᱫᱤ ᱛᱟᱦᱮᱱ ᱠᱷᱟᱱ, ᱟᱨ ᱵᱟᱝᱠᱷᱟᱱ ᱫᱚ, ᱦᱮᱸ, ᱦᱮᱸ, ᱦᱮᱸ᱾ ᱡᱚᱦᱟᱨ ᱜᱮ ᱜᱚᱢᱠᱮ᱾ ᱦᱮᱸ, ᱡᱚᱦᱟᱨ, ᱡᱚᱦᱟᱨ, ᱡᱚᱦᱟᱨ ᱜᱮ᱾ ᱦᱮᱸ, ᱱᱩᱠᱩ ᱥᱤᱢᱟᱜ ᱜᱚᱱᱚᱝ ᱫᱚ ᱛᱤᱱᱟᱹᱜ ᱦᱩᱭ ᱫᱟᱲᱮᱭᱟᱜᱼᱟ? ᱱᱩᱠᱩ ᱥᱤᱢᱟᱜ ᱜᱚᱱᱚᱝ ᱫᱚ ᱡᱩᱫᱤ 28 ᱫᱤᱱ ᱯᱚᱨ ᱡᱩᱫᱤ ᱵᱮᱱ ᱦᱟᱛᱟᱣ ᱠᱚᱣᱟ, 28 ᱫᱤᱱ ᱯᱚᱨᱮ, ᱛᱟᱦᱚᱞᱮ ᱢᱚᱴᱟᱢᱩᱴᱤ ᱳᱭ 110 ᱜᱟᱱ, 100, 110 ᱯᱟᱨ ᱯᱤᱥ, ᱱᱚᱜᱼᱚ ᱱᱚᱝᱠᱟ᱾ ᱟᱪᱪᱷᱟ, ᱴᱷᱤᱠ᱾ ᱴᱷᱤᱠ᱾ ᱱᱚᱝᱠᱟ ᱟᱨᱦᱚᱸ ᱡᱟᱦᱟᱸᱭ ᱠᱚ ᱢᱮᱱᱟᱜ ᱟᱠᱟᱫ ᱵᱚᱱᱟ, ᱵᱟᱝᱠᱷᱟᱱ ᱟᱵᱚ ᱥᱮᱠᱮᱱᱰ ᱯᱷᱮᱡᱽ ᱨᱮᱵᱚᱱ ᱪᱟᱞᱟᱜᱼᱟ᱾ ᱦᱮᱸ, ᱜᱚᱢᱠᱮ ᱠᱚ ᱡᱩᱫᱤ ᱡᱟᱦᱟᱸᱭ ᱢᱮᱱᱟᱜ ᱟᱠᱟᱫ ᱯᱮᱭᱟ ᱠᱩᱠᱞᱤ ᱠᱚ, ᱛᱟᱦᱚᱞᱮ ᱰᱚᱠᱴᱚᱨ ᱴᱩᱰᱩ ᱯᱮ ᱠᱩᱠᱞᱤ ᱫᱟᱲᱮᱭᱟᱯᱮ, ᱟᱨ ᱵᱟᱝᱠᱷᱟᱱ ᱫᱚ ᱟᱵᱚ ᱫᱚ ᱱᱤᱛᱚᱜ ᱫᱚ ᱥᱮᱠᱮᱱᱰ ᱯᱷᱮᱡᱽ ᱞᱮ ᱪᱟᱞᱟᱣ ᱞᱟᱹᱜᱤᱫ ᱟᱞᱮ ᱠᱩᱨᱩᱢᱩᱴᱩᱭᱮᱫᱼᱟ ᱞᱮ᱾ ᱛᱟᱦᱞᱮ ᱰᱚᱠᱴᱚᱨ ᱵᱟᱵᱩᱞᱟᱞ ᱴᱩᱰᱩ ᱜᱚᱢᱠᱮ, ᱥᱟᱭ ᱥᱟᱭ ᱥᱟᱨᱦᱟᱣ᱾ ᱟᱨ ᱦᱮᱸ, ᱡᱚᱦᱟᱨ, ᱡᱚᱦᱟᱨ᱾ ᱟᱹᱵᱤᱱᱟᱜ ᱫᱟᱢᱟᱱᱟᱱ ᱠᱟᱛᱷᱟ ᱠᱷᱟᱹᱛᱤᱨ᱾ ᱦᱟᱯᱮᱱ ᱫᱤᱱ ᱨᱮ ᱟᱨᱦᱚᱸ ᱟᱹᱵᱤᱱ ᱴᱷᱮᱱ ᱠᱷᱚᱱ ᱟᱭᱢᱟ ᱠᱟᱛᱷᱟ ᱟᱸᱡᱚᱢ ᱞᱟᱹᱜᱤᱫ ᱟᱞᱮ ᱛᱟᱺᱜᱤ ᱛᱟᱲᱟᱜ ᱨᱮᱞᱮ ᱛᱟᱦᱮᱸᱭᱮᱱᱟ᱾ ᱦᱟᱯᱮᱱ ᱫᱤᱱ ᱨᱮ ᱟᱨᱦᱚᱸ ᱟᱹᱵᱤᱱ ᱞᱮ ᱱᱮᱣᱛᱟ ᱵᱤᱱᱟ᱾ ᱟᱹᱵᱤᱱ ᱴᱷᱮᱱ ᱠᱷᱚᱱ ᱟᱭᱢᱟ ᱱᱚᱣᱟ ᱠᱚ ᱵᱟᱵᱚᱛ ᱟᱸᱡᱚᱢ ᱨᱮᱱᱟᱜ ᱤᱪᱪᱷᱟᱹ ᱠᱟᱱᱟ, ᱡᱮᱦᱮᱛᱩ ᱟᱹᱵᱤᱱ ᱢᱤᱫ ᱥᱮᱱᱛᱮ ᱥᱟᱭᱮᱱᱴᱤᱥᱴ ᱨᱮᱱᱟᱜ ᱠᱟᱹᱢᱤ ᱠᱟᱱᱟ ᱵᱤᱱ᱾ ᱛᱚ ᱟᱞᱮ ᱞᱮ ᱢᱚᱱᱮᱭᱟ ᱟᱹᱵᱤᱱ ᱫᱚ ᱱᱚᱰᱮ ᱡᱟᱦᱟᱸ ᱠᱚᱠᱚ ᱜᱟᱞᱢᱟᱨᱟᱣ ᱮᱫᱟ, ᱩᱱᱠᱩ ᱛᱟᱞᱟ ᱠᱷᱚᱱ ᱦᱚᱸ ᱟᱹᱵᱤᱱᱟᱜ ᱟᱨᱦᱚᱸ ᱱᱚᱣᱟ ᱠᱚᱛᱮ ᱮᱠᱥᱯᱤᱨᱤᱭᱮᱱᱥ ᱡᱟᱹᱥᱛᱤ ᱛᱟᱹᱵᱤᱱᱟ᱾ ᱟᱹᱵᱤᱱ ᱴᱷᱮᱱ ᱠᱷᱚᱱ ᱟᱭᱢᱟ ᱠᱟᱛᱷᱟ ᱞᱮ ᱵᱟᱲᱟᱭ ᱞᱟᱹᱜᱤᱫᱚᱜᱼᱟ᱾ ᱟᱨᱦᱚᱸ ᱚᱱᱟ ᱠᱷᱟᱹᱛᱤᱨ ᱢᱤᱫ ᱫᱤᱱ ᱞᱮ ᱱᱮᱣᱛᱟ ᱵᱤᱱᱟ᱾ ᱛᱮᱦᱮᱧ ᱫᱚ ᱟᱫᱚ ᱥᱟᱨᱦᱟᱣ᱾ ᱦᱮᱸ, ᱡᱚᱦᱟᱨ, ᱡᱚᱦᱟᱨ᱾ ᱦᱮᱸ, ᱱᱤᱛᱚᱜ ᱫᱚ ᱟᱵᱚ ᱫᱚᱵᱚᱱ ᱪᱟᱞᱟᱜᱼᱟ ᱡᱮ ᱰᱚᱠᱴᱚᱨ ᱵᱟᱵᱩᱞᱟᱞ ᱴᱩᱰᱩ ᱜᱚᱢᱠᱮ ᱡᱟᱦᱟᱸ ᱠᱤᱱ ᱢᱮᱱ ᱠᱮᱜᱼᱟ ᱡᱮ ᱥᱤᱢ ᱪᱮᱫ ᱞᱮᱠᱟᱛᱮ ᱫᱚᱦᱚ ᱠᱟᱛᱮᱫ ᱩᱱᱠᱩ ᱟᱹᱥᱩᱞ ᱦᱩᱭᱩᱜᱼᱟ ᱟᱨ ᱩᱱᱠᱩᱣᱟᱜ ᱡᱚᱢᱟᱜ ᱧᱩᱣᱟᱜ, ᱛᱟᱨᱯᱚᱨᱮ ᱚᱱᱟ ᱵᱟᱵᱚᱛ ᱮᱴᱟᱜ ᱮᱴᱟᱜ ᱥᱤᱢ ᱪᱮᱫ ᱞᱮᱠᱟᱛᱮ ᱟᱹᱥᱩᱞ ᱜᱟᱱᱚᱜᱼᱟ ᱠᱚ, ᱩᱱᱠᱩ ᱪᱮᱫ ᱞᱮᱠᱟ ᱫᱟᱢ, ᱚᱱᱟ ᱵᱟᱵᱚᱛ ᱛᱮ ᱵᱟᱨᱭᱟ ᱱᱚᱰᱮᱧ ᱧᱮᱞᱮᱫ ᱠᱤᱱᱟ ᱠᱟᱭᱞᱩ ᱢᱟᱱᱰᱤ ᱜᱚᱢᱠᱮ ᱟᱨ ᱱᱚᱰᱮ ᱪᱤᱞᱤ ᱡᱷᱩᱢᱨᱤ ᱵᱟᱥᱠᱮ, ᱤᱭᱟᱹ ᱫᱚ ᱨᱟᱡᱮᱥ ᱦᱮᱢᱵᱨᱚᱢ ᱜᱚᱢᱠᱮ᱾ ᱟᱪᱪᱷᱟ, ᱨᱟᱡᱮᱥ ᱦᱮᱢᱵᱨᱚᱢ, ᱱᱩᱠᱤᱱ ᱠᱤᱱ ᱟᱹᱠᱤᱱᱟᱜ ᱫᱟᱢᱟᱱᱟᱱ ᱠᱩᱠᱞᱤ ᱫᱚᱦᱚ ᱞᱮᱫᱼᱟ ᱠᱤᱱ ᱮᱵᱚᱝ ᱚᱱᱟ ᱠᱩᱠᱞᱤ ᱛᱮᱞᱟ ᱨᱩᱣᱟᱹᱲ ᱮᱢ ᱠᱮᱜᱼᱟᱭ᱾ ᱟᱫᱚ ᱱᱤᱛᱚᱜ ᱫᱚ ᱱᱩᱠᱩ ᱥᱤᱢ ᱵᱚᱱ ᱫᱚᱦᱚ ᱞᱮᱠᱚ ᱠᱷᱟᱱ ᱱᱩᱠᱩᱣᱟᱜ ᱡᱟᱦᱟᱸ ᱨᱳᱜᱽ ᱟᱡᱟᱨ ᱢᱮᱱᱟᱜᱼᱟ, ᱱᱚᱣᱟ ᱨᱳᱜᱽ ᱟᱡᱟᱨ ᱵᱮᱯᱟᱨ ᱛᱮ ᱜᱟᱞᱢᱟᱨᱟᱣ ᱢᱮᱱᱟᱜ ᱠᱤᱱᱤᱧ᱾ ᱱᱚᱰᱮ ᱥᱚᱦᱚᱨ ᱥᱮᱴᱮᱨ ᱟᱠᱟᱱᱟ ᱠᱤᱱ, ᱚᱠᱟᱭᱮᱱᱟ ᱠᱤᱱ ᱢᱮᱰᱟᱢ? ᱢᱟᱛᱚᱝᱜᱤᱱᱤ ᱥᱚᱨᱮᱱ᱾ ᱟᱵᱚ ᱟᱸᱡᱚᱢ ᱠᱮᱜᱼᱟ ᱵᱚᱱ ᱰᱟᱠᱛᱟᱨ ᱵᱟᱵᱩᱞᱟᱞ ᱴᱷᱮᱱ ᱪᱮᱫ ᱞᱮᱠᱟᱛᱮ ᱥᱤᱢ ᱟᱹᱥᱩᱞ ᱦᱩᱭᱩᱜᱼᱟ, ᱥᱤᱢ ᱟᱹᱥᱩᱞ ᱨᱮᱱᱟᱜ ᱪᱮᱫ ᱪᱮᱫ ᱟᱵᱚ ᱩᱭᱦᱟᱹᱨ ᱵᱷᱟᱵᱽᱱᱟ ᱫᱚᱦᱚᱭ ᱦᱩᱭᱩᱜ ᱛᱟᱵᱚᱱᱟ᱾ ᱟᱫᱚ ᱱᱩᱠᱩ ᱥᱤᱢ ᱟᱹᱥᱩᱞ ᱞᱮᱠᱚ ᱠᱷᱟᱱ ᱱᱩᱠᱩᱣᱟᱜ ᱟᱨᱦᱚᱸ ᱦᱚᱲᱢᱚ ᱨᱮᱦᱚᱸ ᱱᱟᱱᱟ ᱨᱚᱠᱚᱢ ᱟᱡᱟᱨ ᱥᱮ ᱨᱳᱜᱽ ᱦᱩᱭᱩᱜᱼᱟ᱾ ᱟᱫᱚ ᱚᱱᱟ ᱛᱟᱞᱟᱛᱮ, ᱨᱳᱜᱽ ᱟᱡᱟᱨ ᱛᱟᱞᱟ ᱛᱮᱦᱚᱸ ᱥᱤᱢ ᱪᱮᱫ ᱞᱮᱠᱟ ᱵᱷᱟᱞᱮ ᱵᱷᱟᱵ ᱛᱮᱵᱚᱱ ᱫᱚᱦᱚ ᱫᱟᱲᱮᱭᱟᱠᱚᱣᱟ ᱮᱵᱚᱝ ᱪᱮᱫ ᱪᱮᱫ ᱨᱳᱜᱽ ᱦᱩᱭ ᱞᱮᱱᱠᱷᱟᱱ ᱪᱮᱫ ᱞᱮᱠᱟ ᱟᱵᱚ ᱱᱩᱠᱩ ᱨᱟᱱ ᱢᱩᱨᱜᱟᱹᱱ ᱠᱚᱣᱟ ᱵᱚᱱ, ᱚᱱᱟ ᱵᱟᱵᱚᱫ ᱛᱮ ᱱᱤᱛᱚᱜ ᱫᱚ ᱢᱟᱱᱚᱛᱟᱱᱤ ᱰᱟᱠᱛᱟᱨ ᱢᱟᱛᱚᱝᱜᱤᱱᱤ ᱥᱚᱨᱮᱱ, ᱡᱟᱦᱟᱸ ᱫᱚ ᱱᱩᱠᱤᱱ ᱫᱚ ᱢᱮᱱᱟᱜ ᱠᱤᱱᱟ ᱵᱷᱮᱴᱮᱨᱤᱱᱟᱨᱤ ᱚᱯᱷᱤᱥᱟᱨ, ᱵᱤᱨᱵᱷᱩᱢ ᱡᱮᱞᱟ ᱨᱮᱱᱟᱜ ᱥᱤᱣᱲᱤ 1 ᱵᱞᱚᱠ ᱨᱮ ᱥᱚᱨᱠᱟᱨᱤ ᱪᱟᱹᱠᱨᱤ ᱦᱤᱥᱟᱹᱵ ᱛᱮ ᱵᱚᱦᱟᱞ ᱢᱮᱱᱟᱜ ᱠᱤᱱᱟ᱾ ᱟᱫᱚ ᱱᱩᱠᱤᱱ ᱴᱷᱮᱱ ᱠᱷᱚᱱ ᱜᱮ ᱛᱮᱦᱮᱧ ᱫᱚᱵᱚᱱ ᱟᱸᱡᱚᱢᱟ ᱡᱮ ᱨᱳᱜᱟᱜ ᱟᱡᱟᱨ ᱢᱟᱫᱽᱫᱷᱚᱢ ᱛᱮ ᱪᱮᱫ ᱞᱮᱠᱟᱛᱮ ᱥᱤᱢ ᱵᱚᱱ ᱫᱚᱦᱚ ᱠᱚᱣᱟ, ᱚᱨᱛᱷᱟᱛ ᱪᱮᱫ ᱞᱮᱠᱟᱱᱟᱜ ᱨᱩᱣᱟᱹ ᱥᱤᱢ ᱧᱟᱢ ᱠᱚᱣᱟ ᱟᱨ ᱩᱱᱠᱩ ᱪᱮᱫ ᱞᱮᱠᱟ ᱵᱷᱟᱵ ᱛᱮᱵᱚᱱ ᱨᱟᱱ ᱢᱩᱨᱜᱟᱹᱱ ᱠᱚᱣᱟ᱾ ᱟᱫᱚ ᱚᱱᱟ ᱵᱟᱵᱚᱫ ᱛᱮ ᱢᱟᱱᱚᱛᱟᱱᱤ ᱰᱟᱠᱛᱟᱨ ᱢᱟᱛᱚᱝᱜᱤᱱᱤ ᱥᱚᱨᱮᱱ, ᱟᱹᱵᱤᱱᱟᱜ ᱢᱚᱪᱟᱛᱮ ᱟᱞᱮ ᱞᱮ ᱟᱸᱡᱚᱢᱟ ᱪᱮᱫ ᱞᱮᱠᱟᱱ ᱨᱩᱣᱟᱹ ᱠᱚ ᱦᱩᱭᱩᱜᱼᱟ ᱟᱨ ᱪᱮᱫ ᱞᱮᱠᱟᱛᱮ ᱱᱩᱠᱩ ᱵᱚᱱ ᱵᱷᱟᱞᱮ ᱵᱚᱱ ᱫᱚᱦᱚ ᱫᱟᱲᱮᱭᱟᱠᱚᱣᱟ᱾ ᱟᱪᱪᱷᱟ, ᱱᱩᱠᱩ ᱰᱟᱠᱛᱟᱨ ᱢᱟᱛᱚᱝᱜᱤᱱᱤ ᱥᱚᱨᱮᱱ ᱞᱟᱹᱭ ᱢᱟᱲᱟᱝ ᱨᱮ ᱢᱤᱫᱴᱟᱝ ᱤᱧ ᱩᱪᱷᱟᱹᱱᱟ, ᱡᱟᱦᱟᱸᱭ ᱠᱚᱵᱚᱱ ᱟᱸᱡᱚᱢᱮᱜᱼᱟ ᱩᱱᱠᱩᱣᱟᱜ ᱢᱟᱭᱤᱠ ᱫᱚ ᱠᱟᱹᱴᱤᱡ ᱵᱚᱱ ᱢᱤᱭᱩᱴ ᱠᱟᱜᱼᱟ, ᱛᱟᱦᱚᱞᱮ ᱡᱟᱦᱟᱸᱭ ᱞᱟᱹᱭᱮᱜᱼᱟᱭ ᱚᱱᱟ ᱢᱚᱸᱡᱽ ᱛᱮᱵᱚᱱ ᱟᱸᱡᱚᱢ ᱧᱟᱢᱟ᱾ ᱡᱟᱦᱟᱸᱭ ᱠᱚᱵᱚᱱ ᱟᱸᱡᱚᱢᱮᱜᱼᱟ ᱩᱱᱠᱩ ᱫᱚ ᱢᱟᱭᱤᱠ ᱫᱚᱵᱚᱱ ᱢᱤᱭᱩᱴ ᱠᱟᱜᱼᱟ, ᱛᱟᱦᱚᱞᱮ ᱡᱟᱦᱟᱸᱭᱮ ᱞᱟᱹᱭᱟᱭ ᱩᱱᱤᱭᱟᱜ ᱠᱟᱛᱷᱟ ᱟᱵᱚ ᱢᱚᱸᱡᱽ ᱛᱮᱵᱚᱱ ᱟᱸᱡᱚᱢ ᱧᱟᱢᱟ᱾ ᱢᱟ ᱤᱱᱠᱟᱱ ᱡᱚᱦᱟᱨ ᱜᱮ᱾ ᱟᱫᱚ ᱢᱟ ᱢᱟᱛᱚᱝᱜᱤᱱᱤ ᱥᱚᱨᱮᱱ ᱜᱚᱢᱠᱮ ᱛᱟᱹᱠᱤᱱ, ᱟᱹᱵᱤᱱ ᱟᱹᱵᱤᱱᱟᱜ ᱨᱚᱯᱚᱲ ᱟᱨᱟᱢᱵᱷᱚᱭ ᱵᱤᱱ᱾ ᱦᱳᱭ, ᱡᱚᱦᱟᱨ ᱥᱟᱱᱟᱢ ᱠᱚᱜᱮ᱾ ᱟᱥᱚᱞᱮ ᱤᱧ ᱫᱚ ᱠᱟᱹᱴᱤᱡ ᱫᱤᱥᱚᱢ ᱚᱲᱟᱜ ᱤᱧ ᱦᱮᱡ ᱠᱟᱱᱟ, ᱚᱱᱟ ᱦᱚᱛᱮᱡ ᱛᱮ ᱠᱟᱹᱴᱤᱡ ᱱᱮᱴᱣᱟᱨᱠ ᱯᱨᱚᱵᱞᱮᱢ ᱢᱮᱱᱟᱜᱼᱟ᱾ ᱟᱨ ᱯᱟᱥ ᱨᱮᱜᱮ ᱠᱟᱨᱟᱢ ᱯᱚᱨᱚᱵᱚᱜ ᱠᱟᱱᱟ ᱠᱚ᱾ ᱛᱚ ᱚᱱᱟ ᱠᱷᱟᱹᱛᱤᱨ ᱟᱨᱠᱤ ᱢᱟᱭᱤᱠ ᱠᱚ ᱢᱮᱱᱟᱜᱼᱟ, ᱚᱱᱟ ᱠᱷᱟᱹᱛᱤᱨ ᱠᱟᱹᱴᱤᱡ ᱰᱤᱥᱴᱟᱵ ᱦᱩᱭᱩᱜ ᱠᱟᱱ ᱜᱮᱭᱟ᱾ ᱦᱮᱸ᱾ ᱟᱪᱪᱷᱟ, ᱱᱤᱭᱟᱹ ᱜᱟᱞᱢᱟᱨᱟᱣ ᱟᱠᱷᱲᱟ ᱨᱮ ᱦᱮᱡ ᱥᱮᱴᱮᱨ ᱟᱠᱟᱱ ᱡᱷᱚᱛᱚ ᱠᱚᱜᱮ ᱤᱧ ᱯᱟᱦᱴᱟ ᱠᱷᱚᱱ ᱢᱟᱨᱟᱝ ᱠᱚᱫᱚ ᱡᱚᱦᱟᱨ ᱟᱨ ᱦᱚᱯᱚᱱ ᱠᱚᱫᱚ ᱫᱩᱞᱟᱹᱲ ᱢᱮᱥᱟ ᱛᱷᱩᱢ᱾ ᱛᱤᱦᱤᱧ ᱫᱚ ᱤᱧ ᱡᱟᱦᱟᱸ ᱴᱚᱯᱤᱠ ᱮᱢ ᱦᱩᱭ ᱠᱟᱱᱟ ᱥᱮ ᱡᱟᱦᱟᱸ ᱵᱟᱠᱷᱨᱟ ᱜᱚᱞᱯᱚ ᱞᱟᱹᱜᱤᱫ ᱥᱮ ᱜᱟᱞᱢᱟᱨᱟᱣ ᱞᱟᱹᱜᱤᱫ ᱞᱟᱹᱭ ᱦᱩᱭ ᱠᱟᱱᱟ, ᱚᱱᱟ ᱫᱚ ᱦᱩᱭᱩᱜ ᱠᱟᱱᱟ ᱥᱤᱢ ᱠᱚᱣᱟᱜ ᱨᱳᱜᱽ ᱟᱡᱟᱨ᱾ ᱟᱫᱚ ᱥᱤᱢ ᱠᱚᱢᱟ ᱡᱷᱚᱛᱚ ᱦᱚᱲ ᱜᱮᱵᱚᱱ ᱟᱹᱥᱩᱞ ᱠᱚᱣᱟ, ᱟᱹᱛᱩ ᱫᱤᱥᱚᱢ ᱨᱮᱫᱚ ᱡᱷᱚᱛᱚ ᱦᱚᱲᱟᱜ ᱚᱲᱟᱜ ᱨᱮᱜᱮ ᱥᱤᱢ ᱢᱮᱱᱟᱜ ᱠᱚᱣᱟ᱾ ᱠᱤᱱᱛᱩ ᱠᱟᱛᱷᱟ ᱦᱩᱭᱩᱜ ᱠᱟᱱᱟ, ᱱᱩᱠᱩ ᱡᱮ ᱥᱤᱢ ᱡᱮ ᱨᱩᱣᱟᱹᱜ ᱠᱟᱱᱟ ᱠᱚ ᱥᱮ ᱟᱡᱟᱨᱚᱜ ᱠᱟᱱᱟ ᱠᱚ, ᱱᱤᱭᱟᱹ ᱫᱚ ᱪᱤᱠᱟᱹ ᱞᱮᱠᱟᱛᱮᱵᱚᱱ ᱵᱩᱡᱟ? ᱯᱳᱭᱞᱳ ᱱᱚᱣᱟ ᱵᱚᱱ ᱵᱟᱲᱟᱭ ᱞᱮᱜᱮ ᱡᱮ ᱪᱮᱫ ᱵᱚᱱ ᱧᱮᱞᱟ ᱩᱱᱤ ᱥᱤᱢ ᱵᱷᱤᱛᱨᱤ ᱨᱮ ᱥᱮ ᱩᱱᱤ ᱥᱤᱢ ᱪᱮᱛᱟᱱ ᱨᱮ ᱪᱮᱫ ᱞᱮᱠᱟ ᱞᱚᱠᱠᱷᱚᱭᱟᱵᱚᱱ ᱥᱮ ᱪᱮᱫ ᱞᱮᱠᱟ ᱩᱱᱤᱭᱟᱜ ᱥᱤᱢᱴᱚᱢ ᱥᱮ ᱪᱮᱫ ᱞᱮᱠᱟᱭ ᱢᱮᱱᱟᱭᱟ, ᱚᱱᱟ ᱧᱮᱞ ᱛᱮᱵᱚᱱ ᱵᱩᱡᱟ ᱡᱮ ᱱᱩᱭ ᱫᱚᱭ ᱨᱩᱣᱟᱹᱜ ᱠᱟᱱᱟ ᱥᱮ ᱦᱚᱲᱢᱚ ᱵᱟᱝ ᱵᱷᱟᱜᱮ ᱛᱟᱭᱟ, ᱚᱱᱟ ᱠᱟᱹᱴᱤᱡ ᱵᱚᱱ ᱵᱩᱡᱽ ᱞᱮᱜᱮ᱾ ᱛᱚ ᱡᱩᱫᱤ ᱡᱟᱦᱟᱸᱭ ᱥᱤᱢᱮ ᱨᱩᱣᱟᱹᱜᱼᱟ ᱥᱮ ᱦᱚᱲᱢᱚ ᱵᱟᱝ ᱵᱷᱟᱜᱮ ᱛᱟᱭᱟ, ᱛᱚ ᱩᱱᱤ ᱥᱤᱢ ᱫᱚ ᱮᱠᱞᱟ ᱨᱮᱜᱮ ᱛᱟᱦᱮᱱᱟᱭ, ᱮᱴᱟᱜ ᱠᱚ ᱠᱷᱚᱱ ᱟᱞᱟᱫᱟ ᱨᱮ ᱮᱠᱞᱟ ᱨᱮᱜᱮ ᱛᱟᱦᱮᱱᱟᱭ᱾ ᱩᱱᱤᱭᱟᱜ ᱩᱵ ᱠᱚ ᱥᱮ ᱡᱟᱦᱟᱸ ᱠᱚ ᱢᱮᱱᱟ ᱦᱚᱲᱢᱚ ᱨᱮᱱᱟᱜ ᱤᱭᱟᱹ ᱠᱚᱦᱚᱸ, ᱢᱟᱱᱮ ᱦᱚᱲᱢᱚ ᱨᱮᱱᱟᱜ ᱱᱚᱨᱢᱟᱞ ᱡᱟᱦᱟᱸ ᱞᱮᱠᱟ ᱜᱞᱚᱥᱤ ᱢᱤᱫᱴᱮᱱ ᱪᱤᱠᱟᱹᱲ ᱜᱮ ᱢᱤᱫᱴᱮᱱ ᱡᱟᱦᱟᱸ ᱡᱤᱱᱤᱥ ᱛᱟᱦᱮᱱᱟ, ᱚᱱᱟ ᱫᱚ ᱵᱟᱝ ᱛᱟᱦᱮᱱ ᱛᱟᱭᱟ᱾ ᱡᱚᱢ ᱧᱩ ᱠᱚ ᱠᱚᱢᱚᱜ ᱛᱟᱭᱟ, ᱦᱮᱸ᱾ ᱟᱨ ᱚᱠᱚᱭ ᱠᱚᱫᱚ ᱠᱚ ᱠᱷᱳᱜ ᱢᱟᱫᱟᱜᱼᱟ ᱠᱤᱪᱷᱩ, ᱟᱨ ᱫᱟᱜ ᱥᱮᱫ ᱦᱚᱸ ᱠᱟᱹᱴᱤᱡ ᱮᱴᱟᱜ ᱨᱚᱠᱚᱢ ᱦᱩᱭᱩᱜ ᱛᱟᱭᱟ, ᱱᱚᱨᱢᱟᱞ ᱡᱟᱦᱟᱸ ᱞᱮᱠᱟ ᱢᱮᱱᱟᱜᱼᱟ ᱚᱱᱟ ᱠᱷᱚᱱ ᱠᱟᱹᱴᱤᱡ ᱱᱚᱨᱢᱟᱞ ᱠᱷᱚᱱ ᱟᱞᱟᱫᱟ ᱦᱩᱭᱩᱜᱼᱟ᱾ ᱠᱚᱠᱷᱚᱱᱳ ᱠᱚᱠᱷᱚᱱᱳ ᱦᱟᱹᱨᱭᱟᱹᱲ ᱜᱮ ᱫᱟᱜ ᱥᱮᱫᱟᱭ, ᱵᱟᱝᱠᱷᱟᱱ ᱠᱚᱠᱷᱚᱱᱳ ᱠᱚᱠᱷᱚᱱᱳ ᱥᱟᱥᱟᱝ ᱜᱮ ᱫᱟᱜ ᱥᱮᱫᱟᱭ ᱥᱮ ᱯᱩᱸᱰ ᱜᱮ ᱫᱟᱜ ᱥᱮᱫᱟᱭ᱾ ᱦᱮᱸ, ᱦᱮᱸ, ᱱᱤᱭᱟᱹ ᱠᱚ ᱡᱤᱱᱤᱥ ᱠᱚ ᱧᱮᱞ ᱠᱟᱛᱮ ᱵᱚᱱ ᱵᱩᱡᱽ ᱫᱟᱲᱮᱭᱟᱭᱟ ᱡᱮ ᱩᱱᱤ ᱥᱤᱢ ᱫᱚ ᱡᱮ ᱦᱚᱲᱢᱚ ᱨᱮ ᱟᱡᱟᱨ ᱢᱮᱱᱟᱜ ᱛᱟᱭᱟ ᱥᱮ ᱨᱳᱜᱽ ᱦᱩᱭ ᱠᱟᱣᱫᱮᱭᱟ᱾ ᱟᱪᱪᱷᱟ, ᱛᱚ ᱱᱤᱭᱟᱹ ᱨᱳᱜᱽ ᱥᱮ ᱟᱡᱟᱨ ᱧᱟᱢ ᱯᱚᱨᱮ ᱥᱮ ᱧᱟᱢ ᱞᱟᱹᱜᱤᱫ ᱥᱮ ᱚᱱᱟ ᱨᱳᱜᱽ ᱟᱨ ᱟᱡᱟᱨ ᱡᱟᱛᱮ ᱵᱟᱝ ᱦᱩᱭᱩᱜᱼᱟ, ᱚᱱᱟ ᱠᱷᱟᱹᱛᱤᱨ ᱟᱵᱚ ᱪᱮᱫ ᱵᱚᱱ ᱪᱤᱠᱟᱹ ᱫᱟᱲᱮᱭᱟᱜᱼᱟ? ᱛᱚ ᱱᱚᱣᱟ ᱨᱮᱱᱟᱜ ᱫᱚ ᱵᱟᱨᱭᱟ ᱵᱷᱟᱜᱽ ᱟᱵᱚ ᱡᱩᱫᱤ ᱵᱚᱱ ᱜᱟᱞᱢᱟᱨᱟᱣᱟ, ᱛᱟᱦᱞᱮ ᱵᱟᱨ ᱵᱷᱟᱜᱽ ᱛᱮ ᱱᱤᱭᱟᱹ ᱜᱟᱞᱢᱟᱨᱟᱣ ᱫᱚ ᱥᱩᱵᱤᱫᱷᱟᱜᱼᱟ᱾ ᱢᱤᱫ ᱱᱚᱢᱵᱚᱨ ᱦᱩᱭᱩᱜ ᱠᱟᱱᱟ ᱡᱮ ᱱᱤᱭᱟᱹ ᱨᱳᱜᱽ ᱡᱟᱦᱟᱸ ᱠᱷᱟᱹᱛᱤᱨ ᱛᱮ ᱱᱚᱣᱟ ᱨᱳᱜᱽ ᱦᱩᱭᱩᱜ ᱠᱟᱱᱟ ᱥᱮ ᱚᱠᱟ ᱞᱮᱠᱟ ᱵᱚᱱ ᱫᱚᱦᱚᱭᱮᱫ ᱠᱚ ᱠᱷᱟᱹᱛᱤᱨ ᱛᱮ ᱨᱳᱜᱽ ᱦᱩᱭᱩᱜ ᱠᱟᱱᱟ, ᱚᱱᱟ ᱯᱳᱭᱞᱳ ᱵᱚᱱ ᱵᱤᱵᱮᱪᱚᱱᱟᱭᱟ᱾ ᱥᱮ ᱨᱳᱜᱽ ᱡᱟᱛᱮ ᱵᱟᱝ ᱦᱩᱭᱩᱜᱼᱟ, ᱚᱱᱟ ᱨᱮᱱᱟᱜ ᱠᱟᱹᱢᱤ ᱦᱚᱨᱟ ᱠᱚ᱾ ᱛᱚ ᱱᱤᱭᱟᱹ ᱫᱚ ᱪᱮᱫ ᱪᱮᱫ ᱠᱟᱹᱢᱤ ᱦᱩᱭ ᱫᱟᱲᱮᱭᱟᱜᱼᱟ ᱡᱟᱛᱮ ᱨᱳᱜᱽ ᱵᱟᱝ ᱦᱩᱭᱩᱜᱼᱟ? ᱮᱠ ᱱᱚᱢᱵᱚᱨ ᱫᱚ ᱦᱩᱭᱩᱜ ᱠᱟᱱᱟ ᱩᱱᱠᱩ ᱡᱚᱢᱟᱜ ᱧᱩᱢᱟᱜ ᱥᱟᱯᱷᱟ ᱥᱩᱛᱨᱟᱹ ᱵᱚᱱ ᱮᱢᱟ ᱠᱚᱣᱟ, ᱵᱷᱟᱹᱜᱤ ᱡᱟᱭᱜᱟ ᱨᱮᱵᱚᱱ ᱫᱚᱦᱚ ᱠᱚᱣᱟ, ᱡᱟᱦᱟᱸ ᱨᱮᱫᱚ ᱥᱟᱯᱷᱟ ᱥᱩᱛᱨᱟᱹ ᱥᱮ ᱮᱴᱟᱜ ᱠᱳᱱᱳ ᱨᱳᱜᱽ ᱡᱤᱵᱟᱱᱩ ᱵᱟᱹᱱᱩᱜᱼᱟ ᱥᱮ ᱱᱚᱝᱨᱟ ᱠᱚ ᱵᱟᱹᱱᱩᱜᱼᱟ, ᱡᱟᱦᱟᱸ ᱠᱷᱚᱱ ᱢᱮᱱᱞᱤ ᱨᱩᱣᱟᱹ ᱟᱡᱟᱨ ᱠᱚ ᱦᱮᱡ ᱟᱠᱚᱣᱟ, ᱚᱱᱠᱟᱱᱟᱜ ᱡᱤᱱᱤᱥ ᱯᱟᱥ ᱨᱮ ᱵᱟᱵᱚᱱ ᱫᱚᱦᱚ ᱠᱚᱣᱟ, ᱥᱮ ᱟᱵᱚ ᱜᱷᱟᱨᱚᱸᱡᱽ ᱨᱮᱦᱚᱸ ᱡᱟᱦᱟᱸ ᱨᱮᱵᱚᱱ ᱫᱚᱦᱚ ᱠᱚᱣᱟ, ᱜᱷᱟᱨᱚᱸᱡᱽ ᱥᱟᱯᱷᱟ ᱥᱟᱹᱯᱷᱤ ᱵᱚᱱ ᱫᱚᱦᱚᱭᱟ᱾ 3 ᱱᱚᱢᱵᱚᱨ ᱦᱩᱭᱩᱜ ᱠᱟᱱᱟ, ᱡᱟᱦᱟᱸ ᱡᱚᱢᱟᱜ ᱵᱚᱱ ᱮᱢᱟ, ᱚᱱᱟ ᱫᱚᱵᱚᱱ ᱧᱮᱞᱟ ᱡᱮ ᱪᱷᱟᱛᱟ, ᱢᱟᱱᱮ ᱟᱵᱚ ᱫᱚ ᱵᱮᱥᱤᱨ ᱵᱷᱟᱜᱽ ᱜᱮ ᱥᱟᱱᱛᱟᱲ ᱦᱚᱲ ᱫᱚ ᱚᱲᱟᱜ ᱨᱮ ᱡᱤᱵᱽᱼᱡᱤᱭᱟᱹᱞᱤ ᱵᱚᱱ ᱫᱚᱦᱚ ᱠᱚᱣᱟ, ᱟᱵᱚᱣᱟᱜ ᱥᱟᱨᱮᱡ ᱟᱠᱟᱱᱟᱜ ᱡᱚᱢᱟᱜ ᱠᱚᱵᱚᱱ ᱮᱢᱟ ᱠᱚᱣᱟ, ᱡᱷᱚᱛᱚ ᱜᱮ ᱴᱷᱤᱠᱟ, ᱠᱤᱱᱛᱩ ᱚᱱᱟ ᱥᱟᱨᱮᱡᱟᱜ ᱡᱚᱢ ᱦᱚᱸ ᱡᱟᱛᱮ ᱵᱟᱝ ᱵᱟᱹᱲᱤᱡ ᱠᱚᱜ ᱢᱟ, ᱚᱱᱟ ᱵᱚᱱ ᱞᱚᱠᱠᱷᱚᱭᱟ᱾ ᱴᱷᱤᱠ ᱜᱮᱭᱟ? ᱟᱨ ᱢᱤᱫᱴᱮᱱ ᱡᱷᱚᱛᱚ ᱠᱷᱚᱱ ᱢᱟᱨᱟᱝ ᱡᱤᱱᱤᱥ ᱦᱩᱭᱩᱜ ᱠᱟᱱᱟ ᱡᱮ ᱨᱳᱜᱽ ᱟᱡᱟᱨ ᱵᱟᱝ ᱦᱩᱭ ᱞᱟᱹᱜᱤᱫ ᱥᱮ ᱯᱨᱚᱛᱤᱨᱳᱫᱷ ᱞᱟᱹᱜᱤᱫ ᱯᱨᱚᱛᱤষᱮᱫᱷᱚᱠ ᱴᱤᱠᱟ ᱥᱮ ᱵᱷᱮᱠᱥᱤᱱ ᱮᱢ᱾ ᱟᱨ ᱡᱩᱫᱤ ᱨᱳᱜᱽ ᱦᱩᱭ ᱜᱚᱫᱚᱜᱼᱟ, ᱥᱮ ᱚᱱᱟ ᱩᱱ ᱥᱚᱢᱚᱭ ᱨᱮᱫᱚ ᱰᱟᱠᱛᱟᱨ ᱴᱷᱮᱱ ᱠᱷᱚᱱ ᱵᱟᱲᱟᱭ ᱠᱟᱛᱮ ᱨᱟᱱ ᱮᱢ ᱥᱮ ᱡᱟᱦᱟᱱᱟᱜ ᱵᱮᱵᱚᱥᱛᱟ ᱦᱟᱛᱟᱣ, ᱡᱟᱦᱟᱸ ᱞᱮᱠᱟ ᱟᱨᱠᱤ ᱰᱟᱠᱛᱟᱨ ᱥᱚᱸᱜᱮ ᱜᱟᱞᱢᱟᱨᱟᱣ ᱠᱟᱛᱮ ᱱᱚᱣᱟ ᱨᱮᱱᱟᱜ ᱵᱮᱵᱚᱥᱛᱟ ᱫᱚᱵᱚᱱ ᱦᱟᱛᱟᱣᱟ᱾ ᱛᱚ ᱱᱤᱭᱟᱹ ᱨᱳᱜᱽ ᱡᱟᱛᱮ ᱵᱟᱝ ᱦᱩᱭᱩᱜᱼᱟ, ᱚᱱᱟ ᱠᱷᱟᱹᱛᱤᱨ ᱡᱟᱦᱟᱸ ᱱᱤᱭᱟᱹ ᱢᱟᱱᱮ ᱵᱷᱮᱠᱥᱤᱱᱮᱥᱚᱱ ᱵᱟ ᱯᱨᱚᱛᱤষᱮᱫᱷᱚᱠ ᱴᱤᱠᱟ ᱱᱤᱭᱮ ᱠᱟᱹᱴᱤᱡ ᱵᱚᱱ ᱜᱟᱞᱢᱟᱨᱟᱣ ᱞᱮᱜᱮ᱾ ᱛᱚ ᱮᱠᱷᱚᱱᱳ ᱫᱷᱟᱹᱵᱤᱡ ᱫᱚ ᱡᱟᱦᱟᱸ ᱡᱟᱦᱟᱸ ᱵᱷᱮᱠᱥᱤᱱᱮᱥᱚᱱ ᱴᱤᱠᱟ ᱟᱵᱚ ᱟᱛᱳ ᱚᱲᱟᱜ ᱨᱮ ᱥᱮ ᱵᱞᱚᱠ ᱨᱮ, ᱵᱞᱚᱠ ᱯᱟᱦᱴᱟ ᱠᱷᱚᱱ ᱵᱚᱱ ᱧᱟᱢᱟ, ᱥᱩᱫᱷᱩ ᱢᱟᱛᱨᱚ ᱚᱱᱟ ᱠᱚᱜᱮ ᱥᱚᱢᱵᱚᱱᱫᱷᱚ ᱜᱮ ᱤᱧ ᱫᱚ ᱠᱟᱹᱴᱤᱡ ᱤᱧ ᱟᱞᱳᱪᱚᱱᱟᱭᱟ᱾ ᱪᱮᱫᱟᱜ ᱥᱮ ᱢᱟᱱᱮ ᱨᱤᱥᱟᱨᱪ ᱞᱮᱵ ᱨᱮᱢᱟ ᱟᱹᱰᱤ ᱠᱤᱪᱷᱩ ᱜᱮ ᱧᱟᱢᱚᱜᱼᱟ, ᱠᱤᱱᱛᱩ ᱡᱷᱚᱛᱚ ᱫᱚ ᱟᱵᱚ ᱵᱞᱚᱠ ᱫᱷᱟᱹᱵᱤᱡ ᱫᱚ ᱮᱠᱷᱚᱱᱳ ᱯᱚᱨᱡᱚᱱᱛᱚ ᱫᱚ ᱵᱟᱝ ᱧᱟᱢᱚᱜ ᱜᱮᱭᱟ᱾ ᱛᱚ ᱱᱚᱣᱟ ᱠᱚ ᱡᱟᱦᱟᱸ ᱡᱟᱦᱟᱸ ᱧᱟᱢᱚᱜᱼᱟ, ᱚᱱᱟ ᱵᱷᱮᱠᱥᱤᱱ ᱠᱚᱫᱚ ᱦᱩᱭᱩᱜ ᱠᱟᱱᱟ, ᱤᱧ ᱫᱚ ᱱᱤᱭᱟᱹ ᱫᱚ ᱰᱚᱠᱴᱚᱨ ᱥᱴᱤᱯᱷᱮᱱ ᱥᱚᱨᱮᱱ ᱜᱚᱝᱠᱮ ᱴᱷᱮᱱ ᱠᱷᱚᱱᱤᱧ ᱱᱮᱦᱚᱨᱚᱜᱼᱟ ᱡᱮ ᱤᱧᱟᱹᱜ ᱥᱞᱟᱭᱤᱰ ᱠᱟᱹᱴᱤᱡ ᱩᱫᱩᱜ ᱞᱮᱠᱷᱟᱱ ᱥᱩᱵᱤᱫᱷᱟᱜ ᱛᱟᱹᱞᱤᱧᱟ᱾ ᱵᱷᱮᱠᱥᱤᱱᱮᱥᱚᱱ ᱥᱤᱰᱤᱭᱩᱞ ᱨᱮᱱᱟᱜ ᱢᱤᱫᱴᱮᱱ ᱥᱞᱟᱭᱤᱰ ᱢᱮᱱᱟᱜᱼᱟ᱾ ᱰᱚᱠᱴᱚᱨ ᱥᱴᱤᱯᱷᱮᱱ ᱥᱚᱨᱮᱱ᱾ ᱥᱞᱟᱭᱤᱰ ᱫᱚ ᱚᱱ ᱜᱮᱭᱟ ᱛᱚ? ᱚᱸᱰᱮ ᱵᱟᱢ ᱧᱮᱞ ᱧᱟᱢ ᱮᱫᱟ? ᱵᱟᱝ ᱧᱮᱞᱚᱜ ᱠᱟᱱᱟ᱾ ᱥᱞᱟᱭᱤᱰ ᱪᱟᱞᱟᱜ ᱠᱟᱱᱟ? ᱵᱟᱝ ᱧᱮᱞᱚᱜ᱾ ᱵᱟᱝ ᱧᱮᱞᱚᱜ ᱠᱟᱱᱟ᱾ ᱮᱠᱴᱩ ᱚᱠᱟᱨᱮ ᱯᱨᱮᱡᱮᱱᱴᱮᱥᱚᱱ ᱦᱩᱭᱩᱜ ᱠᱟᱱᱟ, ᱚᱱᱟᱴᱟᱜ ᱠᱞᱤᱠ ᱯᱮ᱾ ᱦᱮᱸ, ᱦᱮᱸ, ᱴᱷᱤᱠ ᱜᱮᱭᱟ, ᱴᱷᱤᱠ ᱜᱮᱭᱟ᱾ ᱱᱚᱣᱟ ᱡᱟᱦᱟᱸ ᱥᱞᱟᱭᱤᱰ ᱤᱧ ᱩᱫᱩᱜ ᱟᱠᱟᱫᱟ, ᱱᱚᱣᱟ ᱥᱞᱟᱭᱤᱰ ᱨᱮᱫᱚ ᱢᱮᱠᱥᱤᱢᱟᱢ ᱚᱱᱟ ᱠᱚ ᱵᱷᱮᱠᱥᱤᱱ ᱜᱮ ᱮᱢ ᱢᱮᱱᱟᱜᱼᱟ, ᱡᱟᱦᱟᱸ ᱠᱚ ᱵᱷᱮᱠᱥᱤᱱ ᱢᱚᱴᱟᱢᱩᱴᱤ ᱟᱵᱚ ᱵᱞᱚᱠ ᱥᱛᱚᱨ ᱨᱮᱵᱚᱱ ᱧᱟᱢᱟ᱾ ᱚᱱᱟ ᱵᱷᱮᱠᱥᱤᱱ ᱠᱚᱫᱚ ᱦᱩᱭᱩᱜ ᱠᱟᱱᱟ ᱢᱟᱨᱮᱠᱥ ᱰᱤᱡᱤᱡᱽ ᱵᱷᱮᱠᱥᱤᱱ᱾ ᱱᱤᱭᱟᱹ ᱵᱷᱮᱠᱥᱤᱱ ᱦᱚᱸ ᱠᱷᱩᱵ ᱮᱠᱴᱟ ᱵᱮᱥᱤ ᱮᱵᱮᱞᱮᱵᱮᱞ ᱫᱚ ᱵᱟᱝ ᱛᱟᱦᱮᱱᱟ, ᱠᱤᱱᱛᱩ ᱠᱟᱹᱴᱤᱡ ᱡᱳᱜᱟᱡᱳᱜᱽ ᱞᱮᱱᱠᱷᱟᱱ ᱦᱚᱭᱛᱳ ᱢᱟᱨᱮᱠᱥ ᱰᱤᱡᱤᱡᱽ ᱵᱷᱮᱠᱥᱤᱱ ᱦᱚᱸ ᱧᱟᱢᱚᱜᱼᱟ ᱵᱟᱡᱟᱨ ᱨᱮ ᱵᱟᱝᱠᱷᱟᱱ ᱟᱨᱠᱤ ᱵᱞᱚᱠ ᱨᱮ᱾ ᱱᱚᱣᱟ ᱢᱟᱨᱮᱠᱥ ᱰᱤᱡᱤᱡᱽ ᱵᱷᱮᱠᱥᱤᱱ ᱫᱚ ᱡᱟᱦᱟᱸᱭ ᱥᱤᱢᱟᱜ ᱯᱳᱭᱞᱳ ᱫᱤᱱ ᱨᱮ, ᱯᱳᱭᱞᱳ ᱫᱤᱱ ᱢᱟᱱᱮ ᱡᱟᱦᱟᱸ ᱟᱞᱮ ᱥᱟᱭᱮᱱᱴᱤᱯᱷᱤᱠ ᱞᱮᱝᱜᱩᱭᱮᱡᱽ ᱛᱮᱞᱮ ᱞᱟᱹᱭᱟ 0 ᱰᱮᱡ, ᱵᱟ ᱮᱠᱫᱚᱢ ᱡᱤᱵᱚᱱ ᱨᱮᱱᱟᱜ ᱯᱳᱭᱞᱳ ᱫᱤᱱ ᱨᱮ ᱱᱤᱭᱟᱹ ᱫᱚᱠᱚ ᱮᱢᱟ, ᱱᱤᱭᱟᱹ ᱢᱟᱨᱮᱠᱥ ᱰᱤᱡᱤᱡᱽ ᱵᱷᱮᱠᱥᱤᱱ᱾ ᱛᱚ ᱟᱨ ᱢᱤᱫᱴᱮᱱ, ᱱᱚᱣᱟ ᱯᱚᱨᱮ ᱟᱨ ᱢᱤᱫᱴᱮᱱ ᱡᱟᱦᱟᱸ ᱵᱷᱮᱠᱥᱤᱱ ᱵᱚᱱ ᱮᱢᱚᱜᱼᱟ, ᱚᱱᱟ ᱫᱚ ᱦᱩᱭᱩᱜ ᱠᱟᱱᱟ ᱨᱟᱱᱤᱠᱷᱮᱛ ᱰᱤᱡᱤᱡᱽ ᱵᱷᱮᱠᱥᱤᱱ, ᱵᱟ ᱡᱟᱦᱟᱸ ᱥᱟᱱᱛᱟᱲ ᱛᱮ ᱡᱟᱦᱟᱸ ᱵᱚᱱ ᱢᱮᱱᱟ ᱱᱩᱠᱩ ᱴᱩᱱᱠᱤ ᱠᱚ ᱨᱩᱣᱟᱹᱜᱼᱟ, ᱚᱱᱟ ᱴᱩᱱᱠᱤ ᱨᱩᱣᱟᱹ ᱨᱮᱱᱟᱜ ᱵᱷᱮᱠᱥᱤᱱ᱾ ᱚᱱᱟ ᱫᱚ ᱮᱢᱟᱠᱚ ᱢᱚᱴᱟᱢᱩᱴᱤ 6 ᱠᱷᱚᱱ 7 ᱫᱤᱱ ᱵᱚᱭᱚᱥ ᱨᱮ᱾ ᱟᱨ ᱢᱤᱫᱴᱮᱱ ᱦᱩᱭᱩᱜ ᱠᱟᱱᱟ IBD vaccine, ᱚᱱᱟ ᱫᱚ ᱡᱟᱦᱟᱸ ᱞᱟᱦᱟ ᱨᱮᱱᱟᱜ ᱨᱟᱱᱤᱠᱷᱮᱛ ᱵᱷᱮᱠᱥᱤᱱ ᱥᱚᱢᱵᱚᱱᱫᱷᱮᱧ ᱞᱟᱹᱭ ᱠᱮᱫᱟ, ᱚᱱᱟ ᱵᱷᱮᱠᱥᱤᱱ ᱫᱚ ᱢᱩ ᱨᱮᱠᱚ ᱴᱷᱚᱯ ᱟᱠᱚᱣᱟ ᱥᱮ ᱡᱚᱢᱟᱜ ᱫᱟᱜ ᱨᱮᱠᱚ ᱮᱢᱟ ᱠᱚᱣᱟ᱾ ᱟᱪᱪᱷᱟ, ᱱᱤᱭᱟᱹ ᱵᱷᱮᱠᱥᱤᱱ ᱠᱚ ᱚᱠᱟ ᱞᱮᱠᱟᱛᱮ ᱮᱢ ᱦᱩᱭᱩᱜᱼᱟ, ᱚᱱᱟ ᱥᱚᱢᱵᱚᱱᱫᱷᱮ ᱫᱚ ᱟᱨ ᱠᱟᱹᱴᱤᱡ ᱯᱚᱨᱮ ᱨᱮ ᱟᱨᱚ ᱠᱟᱹᱴᱤᱡ ᱵᱤᱥᱛᱟᱨᱤᱛᱚᱧ ᱟᱞᱳᱪᱚᱱᱟᱭᱮᱫᱟ᱾ ᱥᱩᱫᱷᱩ ᱱᱤᱛᱚᱜ ᱫᱚ ᱧᱩᱛᱩᱢ ᱠᱚᱧ ᱞᱟᱹᱭᱫᱟ, ᱚᱠᱟ ᱚᱠᱟ ᱫᱤᱱ ᱨᱮ ᱚᱠᱟ ᱚᱠᱟ ᱵᱷᱮᱠᱥᱤᱱ ᱠᱚ ᱢᱚᱴᱟᱢᱩᱴᱤ ᱮᱢ ᱜᱟᱱᱚᱜᱼᱟ᱾ ᱟᱨ 2 ᱥᱚᱯᱛᱟᱦᱚ ᱥᱮ 14 ᱠᱷᱚᱱ 15 ᱫᱤᱱ ᱵᱚᱭᱚᱥ ᱡᱚᱠᱷᱚᱱ ᱦᱩᱭᱩᱜ ᱛᱟᱠᱚᱣᱟ, ᱚᱱᱟ ᱥᱚᱢᱚᱭ ᱨᱮᱫᱚ ᱟᱨᱚ IBD ᱥᱮ ᱜᱟᱢᱵᱳᱨᱳ ᱵᱷᱮᱠᱥᱤᱱ ᱢᱤᱫᱴᱮᱱ ᱮᱢ ᱜᱟᱱᱚᱜᱼᱟ᱾ ᱟᱨ 22 ᱠᱷᱚᱱ 28 ᱫᱤᱱ ᱵᱷᱤᱛᱨᱤ ᱨᱮ ᱟᱵᱟᱨ ᱵᱩᱥᱴᱟᱨ ᱰᱳᱡᱽ ᱨᱟᱱᱤᱠᱷᱮᱛ ᱵᱷᱮᱠᱥᱤᱱ ᱮᱢ ᱜᱟᱱᱚᱜᱼᱟ᱾ ᱚᱱᱟ ᱵᱷᱮᱠᱥᱤᱱ ᱨᱮᱱᱟᱜ ᱧᱩᱛᱩᱢ ᱫᱚ ᱦᱩᱭᱩᱜ ᱠᱟᱱᱟ R2B vaccine. ᱟᱪᱪᱷᱟ, ᱛᱚ ᱱᱤᱭᱟᱹ ᱠᱚ ᱵᱷᱮᱠᱥᱤᱱ ᱯᱚᱨᱮ ᱨᱮ, ᱵᱷᱮᱠᱥᱤᱱ ᱥᱚᱢᱵᱚᱱᱫᱷᱮ ᱵᱟᱲᱟᱭ ᱯᱚᱨᱮ ᱨᱮ ᱱᱤᱛᱚᱜ ᱞᱟᱹᱭ ᱦᱩᱭᱩᱜ ᱠᱟᱱᱟ, ᱱᱤᱭᱟᱹ ᱠᱚ ᱵᱷᱮᱠᱥᱤᱱ ᱠᱚᱨᱟᱣ ᱟᱵᱚᱱ ᱡᱟᱦᱟᱸ, ᱡᱮ ᱱᱤᱭᱟᱹ ᱵᱷᱮᱠᱥᱤᱱ ᱚᱠᱚᱭ ᱵᱚᱱ ᱠᱚᱨᱟᱣ ᱠᱚᱣᱟ ᱟᱨ ᱪᱮᱫ ᱞᱮᱠᱟ ᱨᱮᱵᱚᱱ ᱠᱚᱨᱟᱣᱟ ᱥᱮ ᱠᱚᱨᱟᱣ ᱞᱟᱹᱜᱤᱫ ᱪᱮᱫ ᱪᱮᱫ ᱱᱤᱭᱚᱢ ᱠᱚ ᱟᱵᱚ ᱵᱚᱦᱚᱜ ᱨᱮ ᱫᱚᱦᱚᱭ ᱞᱟᱹᱠᱛᱤ ᱠᱟᱱᱟ᱾ ᱛᱚ ᱥᱤᱢ ᱵᱷᱮᱠᱥᱤᱱ ᱞᱟᱦᱟᱨᱮ ᱯᱳᱭᱞᱳ ᱵᱚᱱ ᱧᱮᱞ ᱠᱚᱣᱟ ᱡᱮ ᱚᱠᱚᱭ ᱚᱠᱚᱭ ᱠᱚ ᱵᱷᱮᱠᱥᱤᱱ ᱠᱚ ᱜᱟᱱᱚᱜᱼᱟ᱾ ᱛᱚ ᱵᱷᱮᱠᱥᱤᱱ ᱫᱚ ᱩᱱᱠᱩ ᱜᱮᱠᱚ ᱜᱟᱱᱚᱜᱼᱟ ᱡᱟᱦᱟᱸᱭ ᱠᱚ ᱥᱩᱥᱛᱷᱚ ᱥᱚᱵᱚᱞ ᱢᱮᱱᱟᱜ ᱠᱚᱣᱟ᱾ ᱨᱩᱣᱟᱹᱜ ᱥᱤᱢ ᱫᱚ ᱵᱟᱵᱚᱱ ᱵᱷᱮᱠᱥᱤᱱ ᱠᱚᱣᱟ, ᱴᱷᱤᱠ ᱜᱮᱭᱟ? ᱟᱨ ᱫᱤᱱ ᱨᱮᱱᱟᱜ ᱡᱷᱚᱛᱚ ᱠᱷᱚᱱ ᱨᱮᱭᱟᱲ ᱥᱚᱢᱚᱭ, ᱦᱚᱭ ᱥᱮᱛᱟᱜ ᱵᱮᱲᱟ ᱮᱠᱮᱵᱟᱨᱮ, ᱟᱨ ᱵᱟᱝᱠᱷᱟᱱ ᱫᱚ ᱛᱟᱨᱟᱥᱤᱧ ᱟᱹᱭᱩᱵ ᱯᱳᱭᱞᱳ ᱨᱮ ᱡᱚᱠᱷᱚᱱ ᱥᱤᱢ ᱡᱷᱚᱛᱚ ᱚᱲᱟᱜ ᱠᱚ ᱵᱚᱞᱚᱱᱟ, ᱩᱱ ᱥᱚᱢᱚᱭ ᱵᱚᱱ ᱵᱷᱮᱠᱥᱤᱱᱟ᱾ ᱟᱨ ᱵᱷᱮᱠᱥᱤᱱ ᱫᱚ ᱚᱱᱮᱠ ᱥᱚᱢᱚᱭ ᱪᱮᱫ ᱞᱮᱠᱟ ᱧᱟᱢᱚᱜᱼᱟ, ᱨᱚᱦᱚᱲ ᱜᱮ ᱯᱟᱣᱰᱟᱨ ᱞᱮᱠᱟ ᱧᱟᱢᱚᱜᱼᱟ, ᱚᱱᱮᱠ ᱥᱚᱢᱚᱭ ᱫᱟᱜ ᱞᱮᱠᱟ ᱧᱟᱢᱚᱜᱼᱟ᱾ ᱛᱚ ᱚᱠᱟᱴᱟᱝ ᱵᱷᱮᱠᱥᱤᱱ ᱚᱠᱟ ᱞᱮᱠᱟ ᱦᱩᱭᱩᱜᱼᱟ, ᱚᱱᱟ ᱫᱚ ᱚᱱᱟ ᱢᱮᱱᱩᱯᱷᱮᱠᱪᱟᱨᱤᱝ ᱰᱤᱴᱮᱞᱥ ᱨᱮ, ᱢᱟᱱᱮ ᱟᱨ ᱵᱟᱝᱠᱷᱟᱱ ᱰᱟᱠᱛᱟᱨ ᱵᱟᱹᱵᱩ ᱠᱚᱴᱷᱮᱱ ᱵᱟᱲᱟᱭ ᱧᱟᱢ ᱠᱟᱛᱮᱫ ᱜᱮ ᱚᱱᱠᱟ ᱞᱮᱠᱟᱛᱮ ᱵᱷᱮᱠᱥᱤᱱ ᱵᱚᱱ ᱮᱢᱟ ᱠᱚᱣᱟ᱾ ᱡᱟᱦᱟᱸ ᱠᱚᱫᱚ ᱡᱟᱦᱟᱸᱴᱟᱝ ᱰᱟᱭᱞᱩᱮᱱᱴ ᱥᱮ ᱡᱟᱦᱟᱸ ᱫᱟᱜ ᱛᱮ ᱜᱩᱞᱟᱹᱣ ᱠᱚ ᱢᱮᱱᱟ, ᱚᱱᱟ ᱫᱟᱜ ᱛᱮᱜᱮ ᱵᱚᱱ ᱜᱩᱞᱟᱹᱣᱟ, ᱴᱷᱤᱠ ᱜᱮᱭᱟ? ᱟᱨ ᱵᱷᱮᱠᱥᱤᱱ ᱫᱚ ᱥᱚᱵ ᱥᱚᱢᱚᱭ 4 ᱰᱤᱜᱽᱨᱤ ᱥᱮᱱᱴᱤᱜᱨᱮᱰ ᱠᱚ ᱞᱟᱹᱭᱟ, ᱥᱮ ᱚᱱᱠᱟ 4 ᱰᱤᱜᱽᱨᱤ ᱥᱮᱱᱴᱤᱜᱨᱮᱰ ᱨᱮᱭᱟᱲ ᱛᱟᱯᱢᱟᱛᱨᱟ ᱨᱮ ᱫᱚᱦᱚ ᱴᱷᱤᱠᱟ᱾ ᱪᱮᱫᱟᱜ ᱥᱮ ᱚᱱᱟ ᱵᱷᱮᱠᱥᱤᱱ ᱨᱮᱫᱚ ᱡᱟᱦᱟᱸ ᱟᱵᱚᱨᱮᱱ ᱩᱯᱚᱠᱟᱨᱤ ᱥᱮ ᱡᱤᱵᱟᱱᱩ ᱠᱚ ᱢᱮᱱᱟᱜ ᱠᱚᱣᱟ, ᱩᱱᱠᱩ ᱵᱟᱧᱪᱟᱣ ᱫᱚᱦᱚ ᱞᱟᱹᱜᱤᱫ ᱚᱱᱟ ᱛᱟᱯᱢᱟᱛᱨᱟ ᱟᱹᱰᱤ ᱜᱮ ᱡᱟᱹᱨᱩᱲᱟ᱾ ᱛᱚ ᱚᱱᱟ ᱢᱤᱫᱴᱮᱱ ᱴᱮᱢᱯᱟᱨᱮᱪᱟᱨ ᱢᱟᱱᱮ cold temperature, cold chain maintenance ᱨᱮᱱᱟᱜ ᱢᱤᱫᱴᱮᱱ ᱵᱮᱯᱟᱨ ᱢᱮᱱᱟᱜᱼᱟ᱾ ᱟᱨ ᱦᱩᱭᱩᱜ ᱠᱟᱱᱟ, ᱱᱚᱣᱟ ᱵᱷᱮᱠᱥᱤᱱ ᱠᱚᱫᱚ ᱥᱚᱵ ᱥᱚᱢᱚᱭ ᱵᱮᱥᱤ ᱠᱚ ᱠᱟᱹᱢᱤᱭᱟ ᱡᱮ ᱰᱤᱣᱟᱨᱢᱤᱝ ᱯᱚᱨᱮᱛᱮ᱾ ᱛᱚ ᱱᱤᱭᱟᱹ ᱰᱤᱣᱟᱨᱢᱤᱝ ᱫᱚ ᱪᱮᱫ ᱠᱟᱱᱟ? ᱱᱤᱭᱟᱹ ᱰᱤᱣᱟᱨᱢᱤᱝ ᱫᱚ ᱦᱩᱭᱩᱜ ᱠᱟᱱᱟ, ᱟᱵᱚ ᱥᱤᱢ ᱥᱮ ᱥᱤᱢ ᱥᱩᱠᱨᱤ ᱡᱟᱦᱟᱸ ᱜᱮᱵᱚᱱ ᱟᱵᱚ ᱵᱚᱱ ᱟᱹᱥᱩᱞ ᱠᱚᱣᱟ, ᱩᱱᱠᱩ ᱫᱚ ᱟᱵᱚ ᱞᱮᱠᱟ ᱛᱷᱟᱹᱨᱤ ᱨᱮ ᱫᱟᱠᱟ ᱫᱚ ᱵᱟᱠᱚ ᱡᱚᱢᱟ ᱛᱚ, ᱩᱱᱠᱩ ᱫᱚ ᱚᱛ ᱠᱷᱚᱱ ᱜᱮ ᱦᱟᱞᱟᱝ ᱦᱟᱰᱟᱵ ᱠᱟᱛᱮ ᱠᱚ ᱡᱚᱢᱟ᱾ ᱛᱚ ᱱᱤᱭᱟᱹ ᱚᱛ ᱨᱮᱱᱟᱜ ᱦᱟᱞᱟᱝ ᱦᱟᱰᱟᱵ ᱠᱟᱛᱮ ᱡᱚᱠᱷᱚᱱ ᱠᱚ ᱡᱚᱢᱟ, ᱛᱚᱠᱷᱚᱱ ᱩᱱᱠᱩ ᱡᱚᱢᱟᱜ ᱥᱟᱶ ᱥᱟᱶᱛᱮ ᱠᱤᱪᱷᱩ ᱠᱨᱤᱢᱤ ᱦᱚᱸᱠᱚ ᱡᱚᱢ ᱢᱮᱥᱟ ᱠᱚᱣᱟ, ᱥᱮ ᱠᱨᱤᱢᱤ ᱨᱮᱱᱟᱜ ᱡᱤᱵᱟᱱᱩ ᱥᱮ ᱡᱤᱵᱟᱱᱩ ᱨᱮᱱᱟᱜ ᱵᱤᱞᱤ ᱮᱱᱠᱟ ᱠᱚ ᱡᱚᱢ ᱢᱮᱥᱟᱭᱟ᱾ ᱛᱚ ᱱᱩᱜᱼᱩ ᱱᱩᱠᱩ ᱜᱮ ᱡᱚᱠᱷᱚᱱ ᱦᱚᱲᱢᱚ ᱵᱷᱤᱛᱨᱤ ᱨᱮᱠᱚ ᱵᱚᱞᱚᱱᱟ, ᱛᱚᱠᱷᱚᱱ ᱫᱚ ᱠᱤᱱᱛᱩ ᱟᱵᱚ ᱨᱳᱜᱽ ᱟᱡᱟᱨ ᱧᱟᱢ, ᱢᱟᱱᱮ ᱩᱱᱠᱩ ᱥᱤᱢ ᱡᱮᱢᱚᱱ ᱨᱳᱜᱽ ᱟᱡᱟᱨ ᱧᱟᱢ ᱠᱚᱣᱟ, ᱦᱚᱲ ᱠᱷᱮᱛᱨᱮ ᱦᱚᱸ ᱚᱱᱟ ᱫᱚ ᱵᱮᱯᱟᱨ ᱫᱚ ᱮᱠᱤ ᱨᱚᱠᱚᱢ ᱜᱮᱭᱟ᱾ ᱟᱵᱚ ᱫᱚ ᱩᱱᱟᱹᱜ ᱥᱟᱯᱷᱟ ᱥᱟᱹᱯᱷᱤ ᱵᱚᱱ ᱛᱟᱦᱮᱱᱟ, ᱛᱟᱣ ᱨᱮᱦᱚᱸ ᱡᱚᱢ ᱥᱟᱶᱛᱮ ᱡᱟᱦᱟᱸ ᱠᱚ ᱵᱟᱝ ᱠᱚ ᱧᱮᱧᱟᱢᱚᱜᱼᱟ, ᱩᱱᱠᱩ ᱡᱤᱵᱟᱱᱩ ᱥᱮ ᱵᱤᱡᱟᱱᱩ ᱦᱚᱸᱵᱚᱱ ᱡᱚᱢ ᱠᱚᱜᱮᱭᱟ᱾ ᱛᱚ ᱦᱚᱲ ᱦᱚᱸ ᱫᱚᱨᱠᱟᱨ ᱱᱤᱭᱟᱹ ᱰᱤᱣᱟᱨᱢᱤᱝ ᱠᱚᱨᱟᱣ ᱥᱮ ᱠᱨᱤᱢᱤ ᱨᱮᱱᱟᱜ ᱨᱟᱱ ᱡᱚᱢ, ᱡᱟᱛᱮ ᱟᱵᱚ ᱞᱟᱡ ᱵᱷᱤᱛᱨᱤ ᱨᱮ ᱡᱟᱦᱟᱸᱭ ᱱᱩᱠᱩ ᱯᱚᱨᱚᱡᱤᱵᱤ ᱡᱤᱵᱟᱱᱩ ᱠᱚ ᱵᱚᱞᱚᱱ ᱠᱟᱱᱟ, ᱩᱱᱠᱩ ᱩᱰᱩᱠ ᱞᱟᱹᱠᱛᱤ ᱠᱟᱱᱟ᱾ ᱴᱷᱤᱠ ᱮᱠᱤ ᱨᱚᱠᱚᱢ ᱱᱩᱠᱩ ᱥᱤᱢ ᱦᱚᱸ ᱡᱚᱠᱷᱚᱱ ᱢᱟᱱᱮ ᱩᱱᱠᱩᱣᱟᱜ ᱵᱚᱭᱚᱥ 21 ᱫᱤᱱ ᱥᱮ ᱢᱟᱱᱮ 2 ᱥᱚᱯᱛᱟᱦᱚ ᱦᱩᱭ, 2 ᱥᱚᱯᱛᱟᱦᱚ ᱠᱷᱚᱱ 3 ᱥᱚᱯᱛᱟᱦᱚ ᱦᱩᱭ ᱯᱚᱨᱮ ᱥᱚᱸᱜᱮ ᱥᱚᱸᱜᱮ ᱛᱮ ᱠᱷᱚᱱ ᱜᱮ ᱛᱚ ᱩᱱᱠᱩ ᱫᱚ ᱰᱤᱣᱟᱨᱢᱤᱝ ᱠᱚᱨᱟᱣ ᱩᱪᱤᱛ ᱠᱟᱱᱟ᱾ ᱛᱚ ᱱᱤᱭᱟᱹ ᱰᱤᱣᱟᱨᱢᱤᱝ ᱫᱚ ᱢᱟᱱᱮ ᱪᱮᱫ ᱠᱟᱱᱟ ᱥᱮ ᱪᱮᱫ ᱵᱚᱱ ᱮᱢᱟ ᱠᱚᱣᱟ? ᱱᱚᱣᱟ ᱰᱤᱣᱟᱨᱢᱤᱝ ᱫᱚ ᱡᱮᱱᱟᱨᱮᱞᱤ ᱡᱟᱦᱟᱸ ᱵᱞᱚᱠ ᱦᱚᱥᱯᱤᱴᱟᱞ ᱠᱚᱨᱮ ᱡᱟᱦᱟᱸ ᱧᱟᱢᱚᱜᱼᱟ, ᱚᱱᱟ ᱫᱚ ᱦᱩᱭᱩᱜ ᱠᱟᱱᱟ ᱯᱟᱭᱯᱟᱨᱟᱡᱤᱱ ᱮᱰᱤᱯᱮᱴ ᱢᱮᱱᱛᱮ ᱢᱤᱫᱴᱮᱱ ᱯᱟᱣᱰᱟᱨ᱾ ᱚᱱᱟ ᱯᱟᱣᱰᱟᱨ ᱢᱟᱱᱮ ᱰᱟᱠᱛᱟᱨᱟᱜ ᱯᱚᱨᱟᱢᱚᱨᱥᱚ ᱦᱟᱛᱟᱣ ᱠᱟᱛᱮ ᱩᱱᱠᱩ 20-21 ᱫᱤᱱ ᱯᱚᱨ ᱠᱷᱚᱱ ᱜᱮ ᱡᱚᱢ ᱦᱚᱪᱚ ᱠᱚ ᱦᱩᱭᱩᱜᱼᱟ᱾ ᱢᱚᱴᱟᱢᱩᱴᱤ 2-3 ᱢᱟᱥ ᱚᱱᱛᱚᱨ ᱚᱱᱛᱚᱨ ᱱᱤᱭᱟᱹ ᱠᱚ ᱡᱩᱫᱤ ᱡᱚᱢ ᱦᱚᱪᱚ ᱦᱩᱭ ᱫᱟᱲᱮᱭᱟᱜᱼᱟ, ᱛᱟᱦᱚᱞᱮ ᱩᱱᱠᱩᱣᱟᱜ ᱨᱳᱜᱽ ᱟᱡᱟᱨ, ᱮᱢᱱᱤ ᱡᱟᱦᱟᱸ ᱡᱤᱵᱟᱱᱩ ᱥᱮ ᱵᱤᱡᱟᱱᱩ ᱠᱷᱚᱱ ᱨᱳᱜᱽ ᱟᱡᱟᱨ, ᱚᱱᱟ ᱠᱚᱫᱚ ᱟᱹᱰᱤ ᱩᱛᱟᱹᱨ ᱜᱮ ᱠᱚᱢᱚᱜᱼᱟ᱾ ᱛᱚ ᱱᱤᱭᱟᱹ ᱵᱷᱮᱠᱥᱤᱱᱮᱥᱚᱱ ᱡᱟᱦᱟᱸ ᱵᱟᱠᱷᱨᱟ ᱵᱚᱱ ᱜᱚᱞᱯᱷᱚᱭᱮᱫ ᱛᱟᱦᱮᱱᱟ, ᱱᱚᱣᱟ ᱰᱤᱣᱟᱨᱢᱤᱝ ᱠᱚᱨᱟᱣ 7 ᱫᱤᱱ ᱯᱚᱨᱮ ᱨᱮ ᱱᱤᱭᱟᱹ ᱵᱷᱮᱠᱥᱤᱱᱮᱥᱚᱱ ᱠᱚᱨᱟᱣ ᱫᱚ ᱟᱹᱰᱤ ᱵᱷᱟᱜᱮᱭᱟ, ᱥᱮ ᱚᱱᱟ ᱨᱮᱱᱟᱜ ᱠᱚᱨᱢᱚ ᱠᱷᱚᱢᱚᱛᱟ ᱥᱮ ᱩᱯᱚᱠᱟᱨᱤᱛᱟ ᱫᱚ ᱵᱷᱟᱞᱤ ᱧᱟᱢᱚᱜᱼᱟ᱾ ᱴᱷᱤᱠ ᱟᱪᱷᱮ? ᱛᱚ ᱱᱤᱭᱟᱹ ᱫᱚ ᱦᱩᱭᱱᱟ ᱵᱷᱮᱠᱥᱤᱱ ᱵᱟᱠᱷᱨᱟ᱾ ᱟᱪᱪᱷᱟ, ᱟᱨ ᱵᱟᱨ ᱨᱚᱠᱚᱢ ᱵᱷᱮᱠᱥᱤᱱ ᱢᱚᱴᱟᱢᱩᱴᱤ ᱥᱟᱯᱞᱟᱭ ᱛᱟᱦᱮᱱᱟ, ᱚᱱᱟ ᱫᱚ ᱦᱩᱭᱩᱜ ᱠᱟᱱᱟ ᱢᱤᱫᱴᱮᱱ ᱫᱚ ᱯᱷᱟᱣᱩᱞ ᱯᱚᱠᱥ ᱥᱮ ᱡᱟᱦᱟᱸ ᱠᱚ ᱢᱮᱱᱟ ᱥᱤᱢ ᱠᱚᱣᱟᱜ ᱯᱚᱠᱥ ᱨᱩᱣᱟᱹ, ᱡᱟᱦᱟᱸ ᱵᱚᱥᱚᱱᱛᱚ ᱠᱟᱞ ᱨᱮ ᱢᱚᱴᱟᱢᱩᱴᱤ ᱦᱩᱭᱩᱜᱼᱟ᱾ ᱵᱚᱥᱚᱱᱛᱚ ᱠᱟᱞ ᱨᱮ ᱵᱟᱝ, ᱱᱮᱛᱟᱨ ᱫᱚ ᱮᱢᱚᱱ ᱯᱚᱨᱤᱥᱛᱷᱤᱛᱤ ᱥᱨᱤᱥᱴᱤ ᱠᱟᱱᱟ, ᱡᱮ ᱠᱳᱱᱳ ᱥᱚᱢᱚᱭ ᱡᱮ ᱠᱳᱱᱳ ᱨᱩᱣᱟᱹ ᱦᱩᱭ ᱫᱟᱲᱮᱭᱟᱜᱼᱟ᱾ ᱦᱮᱸ, ᱛᱚ ᱱᱤᱭᱟᱹ ᱯᱷᱟᱣᱩᱞ ᱯᱚᱠᱥ ᱨᱮᱱᱟᱜ ᱦᱚᱸ ᱵᱷᱮᱠᱥᱤᱱ ᱢᱮᱱᱟᱜᱼᱟ᱾ ᱟᱨ ᱢᱤᱫᱴᱮᱱ ᱦᱩᱭᱩᱜ ᱠᱟᱱᱟ ᱯᱷᱟᱣᱩᱞ ᱠᱚᱞᱮᱨᱟ ᱵᱷᱮᱠᱥᱤᱱ᱾ ᱴᱷᱤᱠ ᱟᱪᱷᱮ, ᱮᱵᱟᱨᱮ ᱱᱤᱭᱟᱹ ᱠᱚ ᱵᱷᱮᱠᱥᱤᱱ ᱫᱚ ᱪᱤᱠᱟ ᱞᱮᱠᱟᱛᱮ ᱵᱚᱱ ᱮᱢᱟ? ᱵᱷᱮᱠᱥᱤᱱ ᱮᱢ ᱨᱮᱱᱟᱜ ᱩᱯᱟᱹᱭ ᱥᱮ ᱱᱤᱭᱚᱢ ᱪᱮᱫ ᱞᱮᱠᱟᱱᱟ? ᱛᱚ ᱵᱷᱮᱠᱥᱤᱱ ᱫᱚ ᱢᱚᱴᱟᱢᱩᱴᱤ 1 ᱱᱚᱢᱵᱚᱨ ᱫᱚ ᱦᱩᱭᱩᱜ ᱠᱟᱱᱟ ᱪᱟᱢᱲᱟ ᱞᱟᱛᱟᱨ ᱨᱮᱵᱚᱱ ᱮᱢ ᱫᱟᱲᱮᱭᱟᱠᱚᱣᱟ, ᱥᱟᱵᱠᱤᱭᱩᱴᱤᱱᱤᱭᱟᱥ ᱤᱱᱡᱮᱠᱥᱚᱱ ᱡᱟᱦᱟᱸ ᱠᱚ ᱢᱮᱱᱟ, ᱪᱟᱢᱲᱟ ᱞᱟᱛᱟᱨ ᱨᱮ ᱤᱱᱡᱮᱠᱥᱚᱱ ᱛᱮ ᱤᱱᱡᱮᱠᱥᱚᱱ ᱠᱚᱣᱟ ᱵᱚᱱ᱾ ᱡᱟᱦᱟᱸ ᱯᱷᱟᱹᱠᱲᱟᱹᱜ ᱛᱟᱦᱮᱱᱟ, ᱯᱷᱟᱹᱠᱲᱟᱹᱜ ᱨᱮᱱᱟᱜ ᱵᱷᱤᱛᱨᱤ ᱫᱷᱟᱨᱮ ᱨᱮ ᱡᱟᱦᱟᱸ ᱪᱟᱢᱲᱟ ᱢᱮᱱᱟᱜᱼᱟ, ᱪᱟᱢᱲᱟ ᱨᱮ ᱚᱞᱯᱚ ᱠᱟᱛᱮᱫ ᱦᱟᱛᱟᱣ ᱠᱟᱛᱮᱫ ᱨᱟᱱ, ᱚᱱᱟ ᱯᱚᱨᱤᱢᱟᱯ ᱢᱚᱛᱚ ᱟᱨᱠᱤ, ᱚᱱᱟ ᱤᱭᱟᱹ ᱨᱮᱠᱚ ᱵᱷᱮᱠᱥᱤᱱᱟ, ᱢᱟᱱᱮ ᱮᱢᱟᱠᱚ, ᱚᱱᱟ ᱫᱚ ᱥᱟᱵᱠᱤᱭᱩᱴᱤᱱᱤᱭᱟᱥ ᱤᱱᱡᱮᱠᱥᱚᱱ ᱠᱚ ᱢᱮᱱᱟ᱾ ᱟᱵᱟᱨ ᱠᱚᱠᱷᱚᱱᱳ ᱠᱚᱠᱷᱚᱱᱳ ᱚᱱᱟ ᱡᱤᱞ ᱨᱮ, ᱠᱟᱴᱟ ᱨᱮᱱᱟᱜ ᱡᱤᱞ ᱨᱮ ᱥᱮ ᱯᱷᱟᱹᱠᱲᱟᱹᱜ, ᱢᱟᱱᱮ ᱡᱟᱦᱟᱸ ᱠᱚᱨᱮ ᱡᱤᱞ ᱢᱮᱱᱟᱜᱼᱟ ᱟᱨᱠᱤ, ᱦᱮᱸ, ᱚᱱᱟ ᱠᱚ ᱡᱟᱭᱜᱟ ᱨᱮᱠᱚ ᱮᱢᱟ ᱠᱚᱣᱟ, ᱚᱱᱟ ᱡᱤᱞ ᱨᱮᱦᱚᱸ ᱵᱷᱮᱠᱥᱤᱱ ᱠᱚ ᱜᱟᱱᱚᱜᱼᱟ᱾ ᱟᱨ ᱢᱤᱫᱴᱮᱱ ᱦᱩᱭᱩᱜ ᱠᱟᱱᱟ ᱢᱩ ᱨᱮᱠᱚ ᱴᱷᱚᱯ ᱟᱠᱚᱣᱟ, ᱢᱩ ᱨᱮᱠᱚ ᱴᱷᱚᱯ ᱟᱠᱚᱣᱟ, ᱟᱨ ᱵᱟᱝᱠᱷᱟᱱ ᱢᱚᱪᱟ ᱨᱮᱠᱚ ᱴᱷᱚᱯ ᱟᱠᱚᱣᱟ᱾ ᱟᱨ ᱛᱟᱪᱷᱟᱲᱟ ᱟᱨ ᱢᱤᱫᱴᱮᱱ ᱦᱩᱭᱩᱜ ᱠᱟᱱᱟ ᱤᱭᱟᱹ, ᱡᱚᱢᱟᱜ ᱫᱟᱜ ᱥᱚᱸᱜᱮ, ᱢᱟᱱᱮ ᱧᱩᱣᱟᱜ ᱫᱟᱜ ᱥᱚᱸᱜᱮ ᱠᱚ ᱮᱢ ᱫᱟᱲᱮᱭᱟᱜᱼᱟ᱾ ᱚᱱᱟ ᱧᱩ ᱫᱟᱜ ᱥᱚᱸᱜᱮ ᱦᱚᱸ ᱟᱹᱰᱤ ᱨᱚᱠᱚᱢ ᱵᱷᱮᱠᱥᱤᱱ ᱠᱚ ᱮᱢᱟ ᱟᱨᱠᱤ᱾ ᱛᱚ ᱱᱤᱭᱟᱹ ᱠᱚᱫᱚ ᱦᱩᱭᱩᱜ ᱠᱟᱱᱟ ᱵᱷᱮᱠᱥᱤᱱ ᱥᱮ ᱨᱳᱜᱽ ᱵᱟᱝ ᱦᱩᱭ ᱞᱟᱹᱜᱤᱫ ᱡᱟᱦᱟᱸ ᱡᱟᱦᱟᱸ ᱠᱚᱨᱚᱱᱤᱭᱚ ᱠᱟᱱᱟ, ᱚᱱᱮ ᱚᱱᱟ ᱠᱚ ᱥᱚᱢᱵᱚᱱᱫᱷᱮ ᱟᱵᱚ ᱫᱚᱵᱚᱱ ᱜᱟᱞᱢᱟᱨᱟᱣ ᱠᱮᱫᱟ᱾ ᱱᱤᱭᱟᱹ ᱠᱚ ᱵᱟᱠᱷᱨᱟ ᱡᱟᱦᱟᱸᱭᱟᱜ ᱡᱩᱫᱤ ᱡᱟᱦᱟᱱᱟᱜ ᱠᱩᱠᱞᱤ ᱛᱮᱱᱟᱜ ᱢᱮᱱᱟᱜᱼᱟ, ᱛᱚ ᱠᱟᱹᱴᱤᱡ ᱵᱚᱱ ᱞᱟᱹᱭ ᱥᱚᱫᱚᱨ ᱞᱮᱠᱷᱟᱱ ᱵᱷᱟᱞᱮᱜᱼᱟ᱾ ᱛᱟᱦᱚᱞᱮ ᱯᱚᱨᱚᱵᱚᱨᱛᱤ ᱟᱹᱞᱤᱧ ᱜᱮ ᱟᱹᱵᱤᱱ ᱴᱷᱮᱱ, ᱢᱟᱛᱚᱢᱩᱱᱤ ᱥᱚᱨᱮᱱ, ᱟᱹᱵᱤᱱ ᱴᱷᱮᱱ ᱢᱤᱫᱴᱮᱱ ᱠᱩᱠᱞᱤ ᱛᱟᱦᱮᱸᱭᱮᱱᱟ᱾ ᱠᱩᱠᱞᱤ ᱫᱚ ᱱᱚᱣᱟ ᱠᱟᱱᱟ ᱡᱮ ᱟᱹᱵᱤᱱ ᱡᱩᱫᱤ ᱱᱚᱣᱟ ᱵᱩᱴᱟᱹ ᱥᱟᱺᱦᱤᱡ ᱵᱤᱱ ᱞᱟᱹᱭᱟ, ᱡᱮ ᱱᱚᱜᱼᱚᱭ ᱵᱤᱱ ᱞᱟᱹᱭ ᱠᱮᱜᱼᱟ ᱡᱮ ᱵᱷᱮᱠᱥᱤᱱ ᱚᱠᱟ ᱠᱚᱫᱚ ᱯᱷᱟᱹᱠᱲᱟᱹᱜ ᱞᱟᱛᱟᱨ ᱨᱮ, ᱚᱠᱟ ᱠᱚᱫᱚ ᱡᱤᱞ ᱨᱮ, ᱚᱠᱟ ᱠᱚᱫᱚ ᱢᱩ ᱨᱮ, ᱱᱚᱝᱠᱟ ᱠᱚ ᱮᱢ ᱦᱩᱭᱩᱜᱼᱟ᱾ ᱟᱫᱚ ᱟᱹᱵᱤᱱ ᱡᱩᱫᱤ ᱵᱩᱴᱟᱹ ᱥᱟᱺᱦᱤᱡ ᱵᱤᱱ ᱢᱮᱱ ᱠᱮᱭᱟ ᱡᱮ ᱚᱠᱟ ᱨᱳᱜᱽ ᱨᱮᱱᱟᱜ ᱵᱷᱮᱠᱥᱤᱱ ᱪᱮᱫ ᱞᱮᱠᱟ ᱵᱷᱟᱵᱽᱛᱮ ᱮᱢ ᱦᱩᱭᱩᱜᱼᱟ, ᱛᱟᱦᱚᱞᱮ ᱫᱚ ᱢᱚᱱᱮ ᱦᱩᱭᱩᱜ ᱠᱟᱱᱟ ᱡᱟᱦᱟᱸᱭ ᱠᱚᱠᱚ ᱥᱮᱞᱮᱫ ᱟᱠᱟᱱᱟ ᱩᱱᱠᱩ ᱠᱚ ᱵᱩᱡᱷᱟᱹᱣ ᱧᱟᱢ ᱠᱮᱭᱟ ᱟᱨᱠᱤ᱾ ᱟᱪᱪᱷᱟ᱾ ᱚᱠᱟ ᱨᱳᱜᱽ ᱨᱮᱱᱟᱜ ᱵᱷᱮᱠᱥᱤᱱ ᱪᱮᱫ ᱞᱮᱠᱟᱛᱮ ᱮᱢ ᱦᱩᱭᱩᱜᱼᱟ? ᱴᱷᱤᱠ, ᱴᱷᱤᱠ᱾ ᱛᱚ ᱟᱫᱚ ᱯᱳᱭᱞᱳ ᱨᱮ ᱡᱟᱦᱟᱸᱭ ᱠᱚᱵᱚᱱ ᱚᱱ ᱟᱠᱟᱫ ᱩᱱᱠᱩ ᱫᱚᱵᱚᱱ ᱢᱤᱭᱩᱴᱟ, ᱢᱤᱫᱴᱟᱝ ᱟᱣᱟᱡᱽ ᱦᱤᱡᱩᱜ ᱠᱟᱱᱟ, ᱢᱚᱸᱡᱽ ᱛᱮ ᱵᱟᱝ ᱟᱸᱡᱚᱢᱚᱜ ᱠᱟᱱᱟ᱾ ᱡᱟᱦᱟᱸᱭ ᱠᱚᱵᱚᱱ ᱟᱸᱡᱚᱢᱮᱫᱼᱟ ᱩᱱᱠᱩ ᱫᱚ ᱢᱤᱭᱩᱴ ᱛᱟᱵᱚᱱ ᱯᱮ᱾ ᱦᱮᱸ, ᱦᱮᱸ, ᱞᱟᱹᱭ ᱵᱤᱱ᱾ ᱟᱸᱡᱚᱢᱚᱜ ᱠᱟᱱᱟ? ᱦᱮᱸ, ᱟᱪᱪᱷᱟ, ᱛᱚ ᱚᱱᱟ ᱥᱤᱰᱤᱭᱩᱞ ᱦᱤᱥᱟᱹᱵ ᱛᱮᱜᱮ ᱢᱚᱴᱟᱢᱩᱴᱤ ᱵᱚᱭᱚᱥ ᱦᱤᱥᱟᱹᱵ ᱛᱮ ᱟᱨ ᱚᱱᱟ ᱵᱷᱮᱠᱥᱤᱱ ᱨᱮᱱᱟᱜ ᱧᱩᱛᱩᱢ ᱦᱤᱥᱟᱹᱵ ᱛᱮ ᱟᱨ ᱚᱠᱟ ᱨᱮᱵᱚᱱ ᱮᱢᱟ, ᱚᱱᱟ ᱦᱤᱥᱟᱹᱵ ᱛᱮ ᱤᱧ ᱱᱤᱛᱚᱜ ᱜᱟᱞᱢᱟᱨᱟᱣ ᱫᱚᱧ ᱞᱟᱹᱭᱫᱟ᱾ ᱦᱮᱸ, ᱛᱚ ᱯᱳᱭᱞᱳ ᱫᱤᱱ ᱨᱮ ᱡᱟᱦᱟᱸ ᱢᱟᱨᱮᱠᱥ ᱰᱤᱡᱤᱡᱽ ᱨᱮᱱᱟᱜ ᱜᱚᱞᱯᱚ ᱵᱚᱱ ᱞᱟᱹᱭ ᱠᱮᱫᱟ, ᱢᱟᱨᱮᱠᱥ ᱰᱤᱡᱤᱡᱽ ᱵᱷᱮᱠᱥᱤᱱ, ᱚᱱᱟ ᱢᱟᱨᱮᱠᱥ ᱰᱤᱡᱤᱡᱽ ᱵᱷᱮᱠᱥᱤᱱ ᱫᱚ ᱯᱷᱟᱹᱠᱲᱟᱹᱜ ᱞᱟᱛᱟᱨ ᱨᱮ, ᱪᱟᱢᱲᱟ ᱞᱟᱛᱟᱨ ᱨᱮᱵᱚᱱ ᱤᱱᱡᱮᱠᱥᱚᱱ ᱠᱚᱣᱟ ᱯᱳᱭᱞᱳ ᱫᱤᱱ ᱦᱤᱞᱳᱜ᱾ ᱴᱷᱤᱠ ᱜᱮᱭᱟ? ᱱᱚᱣᱟ ᱯᱚᱨᱮᱛᱮ ᱡᱟᱦᱟᱸ 5 ᱠᱷᱚᱱ ᱥᱮ 7 ᱫᱤᱱ ᱵᱷᱤᱛᱨᱤ ᱨᱮ ᱡᱟᱦᱟᱸ ᱨᱟᱱᱤᱠᱷᱮᱛ ᱵᱷᱮᱠᱥᱤᱱ ᱵᱚᱱ ᱮᱢᱟ, ᱚᱱᱟ ᱫᱚ F1 ᱧᱩᱛᱩᱢ ᱛᱮ ᱧᱟᱢᱚᱜᱼᱟ, F1 vaccine. ᱛᱚ ᱚᱱᱟ F1 vaccine ᱫᱚ ᱢᱩ ᱨᱮᱠᱚ ᱴᱷᱚᱯ ᱟᱠᱚᱣᱟ ᱥᱮ ᱧᱩ ᱫᱟᱜ ᱨᱮᱠᱚ ᱮᱢᱟ ᱛᱟᱠᱚᱣᱟ᱾ ᱟᱨ ᱡᱟᱦᱟᱸ 15 ᱫᱤᱱ ᱥᱮ 20 ᱫᱤᱱ ᱵᱷᱤᱛᱨᱤ ᱨᱮ ᱡᱟᱦᱟᱸ IBD ᱥᱮ ᱜᱟᱢᱵᱳᱨᱳ ᱵᱷᱮᱠᱥᱤᱱ ᱠᱚ ᱞᱟᱹᱭᱟᱜ ᱠᱟᱱᱟ, ᱱᱚᱣᱟ ᱵᱷᱮᱠᱥᱤᱱ ᱫᱚ ᱚᱱᱟ ᱦᱚᱸ ᱢᱩ ᱨᱮᱠᱚ ᱴᱷᱚᱯᱟᱜᱼᱟ ᱟᱨ ᱵᱟᱝᱠᱷᱟᱱ ᱧᱩᱣᱟᱜ ᱫᱟᱜ ᱨᱮᱠᱚ ᱮᱢᱟᱣᱟᱜᱼᱟ᱾ ᱟᱨ ᱡᱟᱦᱟᱸ ᱚᱱᱟ 22 ᱠᱷᱚᱱ 30 ᱫᱤᱱ ᱵᱷᱤᱛᱨᱤ ᱨᱮ ᱡᱟᱦᱟᱸ ᱟᱨ ᱢᱤᱫ ᱫᱷᱟᱣ ᱨᱟᱱᱤᱠᱷᱮᱛ ᱰᱤᱡᱤᱡᱽ ᱵᱷᱮᱠᱥᱤᱱ, ᱚᱱᱟ ᱡᱟᱦᱟᱸ ᱵᱷᱮᱠᱥᱤᱱ ᱠᱚ ᱤᱭᱩᱡᱟ, ᱚᱱᱟ ᱫᱚ ᱢᱚᱴᱟᱢᱩᱴᱤ ᱧᱩᱛᱩᱢ ᱫᱚ ᱦᱩᱭᱩᱜ ᱠᱟᱱᱟ R2B vaccine. ᱟᱨ ᱱᱤᱭᱟᱹ ᱵᱷᱮᱠᱥᱤᱱ ᱦᱚᱸ ᱱᱚᱣᱟ ᱚᱱᱠᱟ ᱥᱟᱵᱠᱤᱭᱩᱴᱮᱱᱤᱭᱟᱥ ᱵᱷᱮᱠᱥᱤᱱ ᱦᱤᱥᱟᱹᱵ ᱛᱮ ᱚᱱᱟ ᱵᱷᱮᱠᱥᱤᱱ ᱦᱚᱸ᱾ ᱟᱨ ᱡᱟᱦᱟᱸ ᱯᱚᱠᱥ ᱵᱷᱮᱠᱥᱤᱱ, ᱚᱱᱟ ᱯᱚᱠᱥ ᱵᱷᱮᱠᱥᱤᱱ ᱫᱚ ᱢᱤᱫᱴᱮᱱ ᱤᱞ ᱨᱟᱠᱟᱵ ᱠᱟᱛᱮ ᱚᱱᱟ ᱡᱟᱭᱜᱟ ᱨᱮᱠᱚ ᱜᱷᱟᱥᱟᱣᱟᱜᱼᱟ ᱟᱨᱠᱤ᱾ ᱢᱟᱱᱮ ᱢᱤᱫᱴᱮᱱ ᱯᱷᱟᱹᱠᱲᱟᱹᱜ ᱠᱷᱚᱱ ᱢᱤᱫᱴᱮᱱ ᱤᱞ ᱠᱚ ᱚᱪᱚᱜᱟ, ᱚᱱᱟ ᱤᱞ ᱡᱟᱦᱟᱸ ᱚᱪᱚᱜ ᱡᱟᱭᱜᱟ ᱨᱮᱠᱚ ᱜᱷᱟᱥᱟᱣᱟᱜᱼᱟ᱾ ᱚᱱᱟ ᱫᱚ ᱦᱩᱭᱩᱜ ᱠᱟᱱᱟ ᱯᱚᱠᱥ ᱵᱷᱮᱠᱥᱤᱱ ᱮᱢ ᱨᱮᱱᱟᱜ ᱩᱯᱟᱹᱭ᱾ ᱟᱨ ᱢᱤᱫᱴᱮᱱ ᱫᱚ ᱦᱩᱭᱩᱜ ᱠᱟᱱᱟ ᱠᱚᱞᱮᱨᱟ ᱵᱷᱮᱠᱥᱤᱱ᱾ ᱚᱱᱟ ᱠᱚᱞᱮᱨᱟ ᱵᱷᱮᱠᱥᱤᱱ ᱵᱟ ᱯᱷᱟᱣᱩᱞ ᱠᱚᱞᱮᱨᱟ ᱵᱷᱮᱠᱥᱤᱱ, ᱚᱱᱟ ᱦᱚᱸ ᱥᱟᱵᱠᱤᱭᱩᱴᱮᱱᱤᱭᱟᱥ ᱵᱟᱝᱠᱷᱟᱱ IM ᱱᱤᱝᱠᱟᱹᱱ ᱦᱤᱥᱟᱹᱵ ᱛᱮ ᱟᱨᱠᱤ, ᱵᱟᱝᱠᱷᱟᱱ ᱠᱚᱠᱷᱚᱱᱳ ᱠᱚᱠᱷᱚᱱᱳ ᱫᱚ ᱧᱩ ᱫᱟᱜ ᱨᱮᱦᱚᱸ ᱠᱚ ᱮᱢᱟᱜ ᱜᱮᱭᱟ᱾ ᱱᱤᱭᱟᱹ ᱫᱚ 7 ᱠᱷᱚᱱ 14 ᱫᱤᱱ ᱵᱷᱤᱛᱨᱤ ᱨᱮ ᱢᱚᱴᱟᱢᱩᱴᱤ ᱡᱟᱦᱟᱸ ᱡᱟᱦᱟᱸ ᱡᱟᱭᱜᱟ ᱠᱚᱨᱮ ᱯᱷᱟᱣᱩᱞ ᱠᱚᱞᱮᱨᱟ ᱦᱩᱭᱩᱜᱼᱟ, ᱚᱱᱮ ᱚᱱᱟ ᱡᱟᱭᱜᱟ ᱠᱚᱨᱮ ᱫᱚ ᱯᱷᱟᱣᱩᱞ ᱠᱚᱞᱮᱨᱟ ᱵᱷᱮᱠᱥᱤᱱ ᱥᱟᱯᱞᱟᱭ ᱢᱮᱱᱟᱜᱼᱟ, ᱥᱮ ᱮᱢ ᱞᱮᱠᱷᱟᱱ ᱡᱟᱛᱮ ᱯᱷᱟᱣᱩᱞ ᱠᱚᱞᱮᱨᱟ ᱱᱤᱭᱟᱹ ᱨᱩᱣᱟᱹ ᱛᱮ, ᱢᱟᱱᱮ ᱨᱩᱣᱟᱹ ᱛᱮ ᱟᱨᱠᱤ, ᱥᱤᱢ ᱵᱟᱠᱚ ᱜᱩᱡᱩᱜ ᱢᱟ ᱥᱮ ᱵᱟᱝ ᱦᱩᱭᱩᱜ ᱛᱟᱠᱚ ᱢᱟ᱾ ᱱᱤᱭᱟᱹ ᱵᱟᱵᱚᱫ ᱟᱨ ᱡᱟᱦᱟᱸᱭ ᱠᱚ ᱡᱩᱫᱤ ᱡᱟᱦᱟᱱᱟᱜ ᱠᱩᱠᱞᱤ ᱢᱮᱱᱟᱜ ᱛᱟᱠᱚ ᱠᱷᱟᱱ, ᱢᱟᱱᱮ ᱨᱳᱜᱽ ᱟᱡᱟᱨ ᱪᱤᱠᱟᱹᱛᱮ ᱵᱟᱵᱚᱱ ᱵᱮᱥᱟ ᱥᱮ ᱪᱮᱫ, ᱢᱟᱱᱮ ᱵᱟᱝ ᱦᱩᱭᱩᱜ ᱢᱟ, ᱱᱤᱭᱟᱹ ᱠᱚ ᱥᱚᱢᱵᱚᱱᱫᱷᱮ ᱱᱤᱱᱟᱹᱜ ᱫᱷᱟᱹᱵᱤᱡ ᱟᱞᱳᱪᱚᱱᱟ ᱨᱮ ᱡᱟᱦᱟᱸᱭᱟᱜ ᱡᱩᱫᱤ ᱟᱨ ᱡᱟᱦᱟᱱᱟᱜ ᱠᱩᱠᱞᱤ ᱛᱮᱱᱟᱜ ᱢᱮᱱᱟᱜᱼᱟ, ᱛᱟᱦᱚᱞᱮ ᱦᱮᱞᱳ᱾ ᱠᱟᱹᱴᱤᱡ, ᱦᱮᱸ᱾ ᱦᱮᱞᱳ᱾ ᱦᱮᱸ, ᱞᱟᱹᱭ ᱵᱮᱱ᱾ ᱦᱮᱸ, ᱞᱟᱹᱭ ᱵᱮᱱ᱾ ᱦᱮᱸ, ᱟᱹᱞᱤᱧ ᱢᱤᱫᱴᱮᱡ ᱠᱩᱠᱞᱤ ᱛᱟᱦᱮᱸ ᱠᱟᱱᱟ᱾ ᱠᱩᱠᱞᱤ ᱫᱚ ᱦᱩᱭᱩᱜ ᱠᱟᱱᱟ, ᱠᱟᱹᱴᱤᱡ ᱨᱮ ᱩᱱᱠᱩ ᱥᱤᱢ ᱦᱚᱯᱚᱱ ᱡᱚᱠᱷᱚᱱ ᱟᱹᱜᱩ ᱠᱚᱣᱟ, ᱢᱚᱴᱟᱢᱩᱴᱤ 7-8 ᱫᱤᱱ ᱯᱚᱨ ᱧᱮᱞᱚᱜᱼᱟ ᱠᱚ, ᱢᱟᱱᱮ ᱚᱱᱟ ᱴᱟᱺᱰᱤ ᱛᱮ ᱢᱟᱱᱮ ᱤᱭᱟᱹᱜ ᱛᱟᱠᱚᱣᱟ, ᱚᱱᱟ ᱢᱟᱱᱮ ᱞᱟᱴᱠᱟᱣ ᱛᱟᱦᱮᱱ ᱛᱟᱠᱚᱣᱟ ᱮᱵᱚᱝ ᱠᱚ ᱜᱚᱡᱚᱜ ᱟᱠᱚ ᱠᱤᱪᱷᱩ ᱫᱤᱱ ᱯᱚᱨ, ᱢᱟᱱᱮ ᱴᱟᱺᱰᱤ ᱛᱮ ᱰᱟᱦᱟᱨ ᱨᱮ ᱚᱱᱟ ᱴᱟᱺᱰᱤ ᱛᱮ ᱞᱟᱴᱠᱟᱣ ᱛᱟᱦᱮᱱᱟ᱾ ᱦᱮᱸ, ᱱᱚᱣᱟ ᱫᱚ ᱪᱮᱫ ᱠᱟᱨᱚᱱ ᱠᱟᱱᱟ ᱮᱵᱚᱝ ᱟᱪᱪᱷᱟ, ᱱᱤᱭᱟᱹ ᱠᱩᱠᱞᱤ ᱟᱹᱞᱤᱧ ᱞᱤᱧ ᱢᱚᱱᱮᱭᱟ ᱱᱤᱭᱟᱹ ᱨᱮᱱᱟᱜ ᱯᱚᱨᱚᱵᱚᱨᱛᱤ ᱡᱟᱦᱟᱸ ᱨᱳᱜᱽ ᱟᱡᱟᱨ ᱥᱚᱢᱵᱚᱱᱫᱷᱮ ᱟᱹᱞᱤᱧ ᱞᱤᱧ ᱜᱟᱞᱢᱟᱨᱟᱣᱟ, ᱩᱱ ᱥᱚᱢᱚᱭ ᱨᱮ ᱱᱤᱭᱟᱹ ᱡᱤᱱᱤᱥ ᱫᱚ ᱟᱹᱰᱤ ᱩᱛᱟᱹᱨ ᱢᱟᱱᱮ ᱵᱮᱥ ᱪᱮᱦᱨᱟ ᱵᱮᱱ ᱵᱩᱡᱟ, ᱟᱨ ᱵᱟᱠᱷᱟᱱ ᱚᱱᱟ ᱥᱚᱸᱜᱮ ᱛᱮ ᱟᱹᱞᱤᱧ ᱚᱱᱟ ᱦᱚᱸᱞᱤᱧ ᱞᱟᱹᱭ ᱥᱚᱫᱚᱨᱟ ᱟᱨᱠᱤ᱾ ᱦᱮᱸ᱾ ᱟᱪᱪᱷᱟ, ᱟᱪᱪᱷᱟ᱾ ᱦᱮᱸ᱾ ᱟᱪᱪᱷᱟ, ᱴᱷᱤᱠ ᱟᱪᱷᱮ᱾ ᱟᱨ ᱡᱟᱦᱟᱸᱭ ᱠᱚ ᱡᱟᱦᱟᱱᱟᱜ ᱡᱩᱫᱤ ᱠᱩᱠᱞᱤ ᱢᱮᱱᱟᱜ ᱠᱷᱟᱱ? ᱫᱟᱫᱟ, ᱟᱢᱟᱜ ᱤᱭᱟᱹ, ᱢᱟᱭᱠᱨᱳᱯᱷᱳᱱ ᱢᱤᱭᱩᱴ ᱜᱮᱭᱟ, ᱵᱟᱹᱧ ᱟᱸᱡᱚᱢ ᱮᱫᱟ᱾ ᱦᱮᱸ᱾ ᱦᱮᱸ, ᱡᱟᱦᱟᱸᱭ ᱠᱚ ᱢᱮᱱᱟᱜ ᱟᱠᱟᱫ ᱵᱚᱱᱟ, ᱡᱟᱦᱟᱸ ᱢᱟᱱᱚᱛᱟᱱᱤ ᱰᱟᱠᱛᱟᱨ ᱢᱟᱛᱚᱝᱜᱤᱱᱤ ᱥᱚᱨᱮᱱ ᱠᱤᱱ ᱜᱟᱞᱢᱟᱨᱟᱣ ᱠᱮᱜᱼᱟ, ᱚᱱᱟ ᱵᱟᱵᱚᱫ ᱛᱮ ᱡᱟᱦᱟᱸᱭ ᱠᱚ ᱠᱩᱠᱞᱤ ᱡᱩᱫᱤ ᱵᱚᱱ ᱫᱚᱦᱚᱭ ᱠᱷᱟᱱ ᱩᱱᱠᱤᱱ ᱥᱟᱢᱟᱝ ᱨᱮ, ᱡᱟᱦᱟᱸᱭ ᱠᱚ ᱱᱚᱝᱠᱟ ᱢᱮᱱᱟᱜ ᱟᱠᱟᱫ ᱵᱚᱱᱟ, ᱛᱟᱦᱚᱞᱮ ᱵᱚᱱ ᱠᱩᱠᱞᱤ ᱫᱟᱲᱮᱭᱟᱜᱼᱟ᱾ ᱡᱟᱦᱟᱸᱭ ᱠᱚ ᱢᱮᱱᱟᱜ ᱟᱠᱟᱫ ᱵᱚᱱᱟ᱾ ᱟᱪᱪᱷᱟ, ᱟᱫᱚ ᱵᱟᱹᱱᱩᱜ ᱠᱚᱣᱟ, ᱪᱚᱞᱚ ᱢᱟᱲᱟᱝ ᱥᱮᱫ, ᱢᱟᱲᱟᱝ ᱥᱮᱫ᱾ ᱦᱮᱸ, ᱛᱟᱦᱚᱞᱮ ᱟᱫᱚ ᱥᱟᱵ ᱦᱩᱭᱩᱜ ᱠᱟᱱᱟ ᱢᱚᱴᱟᱢᱩᱴᱤ ᱱᱤᱭᱟᱹ ᱠᱚ ᱱᱤᱭᱮ ᱫᱚ ᱟᱫᱚ ᱚᱠᱚᱭᱟᱜ ᱦᱚᱸ ᱡᱟᱦᱟᱱᱟᱜ ᱠᱩᱠᱞᱤ ᱵᱟᱹᱱᱩᱜᱼᱟ᱾ ᱛᱟᱦᱚᱞᱮ ᱟᱫᱚ ᱱᱤᱛᱚᱜ ᱫᱚ ᱠᱟᱹᱴᱤᱡ ᱨᱳᱜᱽ ᱟᱡᱟᱨ ᱥᱚᱢᱵᱚᱱᱫᱷᱮ, ᱢᱤᱫᱴᱮᱱ ᱯᱟᱨᱴᱤᱠᱩᱞᱟᱨ ᱨᱳᱜᱽ ᱟᱡᱟᱨ ᱥᱚᱢᱵᱚᱱᱫᱷᱮ ᱠᱟᱹᱴᱤᱡ ᱟᱞᱳᱪᱚᱱᱟ ᱦᱩᱭ ᱞᱮᱱ ᱜᱮ᱾ ᱦᱮᱸ᱾ ᱴᱷᱤᱠ, ᱛᱚ ᱯᱳᱭᱞᱳ ᱡᱟᱦᱟᱸ ᱨᱳᱜᱽ ᱡᱷᱚᱛᱚ ᱠᱷᱚᱱ ᱵᱮᱥᱤ ᱟᱵᱚ ᱟᱛᱳ ᱚᱲᱟᱜ ᱨᱮᱫᱚ ᱡᱟᱦᱟᱸ ᱜᱮᱠᱚ ᱨᱩᱣᱟᱹᱜᱼᱟ, ᱚᱱᱟ ᱜᱮᱵᱚᱱ ᱞᱟᱹᱭᱟ ᱴᱩᱱᱠᱤ ᱨᱩᱣᱟᱹ᱾ ᱴᱷᱤᱠ ᱜᱮᱭᱟ? ᱛᱚ ᱱᱚᱣᱟ ᱴᱩᱱᱠᱤ ᱨᱩᱣᱟᱹ ᱫᱚ ᱮᱠᱪᱩᱭᱮᱞᱤ ᱡᱟᱦᱟᱸ ᱥᱟᱭᱮᱱᱴᱤᱯᱷᱤᱠᱟᱞᱤ ᱧᱩᱛᱩᱢ ᱫᱚ ᱦᱩᱭᱩᱜ ᱠᱟᱱᱟ ᱨᱟᱱᱤᱠᱷᱮᱛ ᱰᱤᱡᱤᱡᱽ ᱥᱮ ᱱᱤᱭᱩᱠᱮᱥᱮᱞ ᱰᱤᱡᱤᱡᱽ᱾ ᱛᱚ ᱱᱚᱣᱟ ᱴᱩᱱᱠᱤ ᱨᱩᱣᱟᱹ ᱫᱚ ᱪᱮᱫ ᱠᱟᱱᱟ? ᱪᱤᱠᱟᱹ ᱞᱮᱠᱟᱛᱮ, ᱚᱠᱟ ᱞᱮᱠᱟ ᱵᱚᱱ ᱵᱩᱡᱟ ᱚᱠᱟᱴᱟᱜ ᱫᱚ ᱴᱩᱱᱠᱤ ᱨᱩᱣᱟᱹ ᱠᱟᱱᱟ? ᱱᱚᱣᱟ ᱴᱩᱱᱠᱤ ᱨᱩᱣᱟᱹ ᱨᱮᱱᱟᱜ ᱟᱡᱟᱨ, ᱢᱟᱱᱮ ᱢᱩᱞ ᱞᱚᱠᱠᱷᱚᱱ ᱫᱚ ᱦᱩᱭᱩᱜ ᱠᱟᱱᱟ ᱦᱟᱹᱨᱭᱟᱹᱲ ᱜᱮᱠᱚ ᱫᱟᱜ ᱥᱮᱫᱟ, ᱵᱟᱠᱷᱟᱱ ᱦᱟᱹᱨᱭᱟᱹᱲ ᱜᱮ ᱵᱟᱠᱷᱟᱱ ᱥᱟᱥᱟᱝ ᱜᱮ ᱠᱟᱹᱴᱤᱡ ᱠᱚ ᱫᱟᱜ ᱥᱮᱫᱟ᱾ ᱦᱮᱸ, ᱟᱨ ᱜᱷᱚᱲᱜᱷᱚᱲᱟᱜ ᱟᱠᱚ, ᱡᱚᱢ ᱧᱩ ᱠᱚ ᱵᱟᱹᱜᱤᱭᱟ, ᱵᱚᱦᱚᱜ ᱠᱚ ᱛᱤᱨᱩᱵ ᱠᱟᱛᱮ ᱠᱚ ᱢᱤᱫ ᱡᱟᱭᱜᱟ ᱨᱮ ᱠᱩᱱ ᱨᱮ ᱠᱚᱪᱟ ᱠᱚᱨᱮ ᱠᱚ ᱫᱩᱲᱩᱵ ᱵᱟᱲᱟ ᱠᱚᱜᱼᱟ᱾ ᱦᱮᱸ, ᱟᱨ ᱥᱟᱦᱮᱫ ᱠᱚᱨᱮ ᱠᱚᱥᱴᱚ ᱦᱩᱭᱩᱜ ᱛᱟᱠᱚᱣᱟ, ᱴᱷᱤᱠ ᱜᱮᱭᱟ᱾ ᱟᱨ ᱴᱮᱢᱯᱟᱨᱮᱪᱟᱨ ᱦᱚᱸ ᱠᱟᱹᱴᱤᱡ ᱛᱟᱦᱮᱱᱟ, ᱚᱱᱟ ᱫᱚ ᱡᱷᱚᱛᱚ ᱦᱚᱲ ᱯᱚᱠᱠᱷᱮ ᱫᱚ ᱵᱟᱲᱟᱭ ᱵᱩᱡᱽ ᱫᱚ ᱵᱟᱝ ᱥᱚᱢᱵᱷᱚᱵᱟ, ᱠᱤᱱᱛᱩ ᱦᱮᱸ ᱱᱤᱭᱟᱹ ᱵᱟᱠᱤ ᱡᱤᱱᱤᱥ ᱠᱚ ᱡᱮ ᱛᱷᱤᱨ ᱛᱷᱟᱨ ᱠᱚ ᱛᱟᱦᱮᱱᱟ, ᱜᱷᱟᱲᱜᱷᱟᱲᱟᱜ ᱟᱠᱚ, ᱥᱚᱵᱩᱡ ᱜᱮ ᱥᱮ ᱦᱟᱹᱨᱭᱟᱹᱲ ᱜᱮ ᱥᱮ ᱥᱟᱥᱟᱝ ᱜᱮᱠᱚ ᱯᱟᱭᱠᱷᱟᱱᱟᱭᱟ, ᱴᱷᱤᱠ ᱟᱪᱷᱮ? ᱟᱨ ᱛᱟᱨ ᱥᱚঙ্গে ᱥᱚঙ্গে ᱛᱚ ᱢᱟᱱᱮ ᱟᱹᱰᱤ ᱡᱟᱹᱥᱛᱤ ᱢᱤᱫ ᱥᱟᱝᱛᱮ ᱜᱚᱡ ᱠᱚ ᱫᱷᱩᱨᱟᱹᱜᱼᱟ᱾ ᱢᱤᱫᱴᱮᱱ ᱟᱛᱳ ᱨᱮ ᱡᱩᱫᱤ ᱢᱤᱫᱴᱮᱱ ᱚᱲᱟᱜ ᱨᱮᱠᱚ ᱟᱨᱟᱢᱵᱚᱜᱼᱟ, ᱯᱚᱨ ᱯᱚᱨ ᱡᱷᱚᱛᱚ ᱚᱲᱟᱜ ᱨᱮ ᱟᱨᱠᱤ ᱟᱹᱰᱤ ᱡᱟᱹᱥᱛᱤ ᱢᱤᱫ ᱥᱟᱝᱛᱮ ᱥᱤᱢ ᱠᱚ ᱜᱚᱡ ᱠᱚ ᱫᱷᱩᱨᱟᱹᱜᱼᱟ᱾ ᱟᱨ ᱜᱩᱡᱩᱜ ᱥᱚᱢᱚᱭ ᱫᱚ ᱫᱚᱱ ᱫᱚᱱ ᱛᱮᱠᱚ ᱜᱩᱡᱩᱜᱼᱟ ᱵᱮᱥᱤᱨ ᱵᱷᱟᱜᱽ ᱜᱮ᱾ ᱟᱨ ᱠᱤᱪᱷᱩ ᱠᱤᱪᱷᱩ ᱡᱤᱱᱤᱥ ᱫᱮᱠᱷᱟ, ᱢᱟᱱᱮ ᱧᱮᱧᱟᱢᱚᱜᱼᱟ, ᱚᱱᱟ ᱫᱚ ᱦᱩᱭᱩᱜ ᱠᱟᱱᱟ ᱠᱤᱪᱷᱩ ᱠᱤᱪᱷᱩ ᱨᱮᱫᱚ ᱱᱟᱨᱵᱷᱟᱥ ᱥᱤᱢᱴᱚᱢ, ᱠᱤᱪᱷᱩ ᱱᱟᱨᱵᱷᱟᱥ ᱥᱤᱢᱴᱚᱢ ᱧᱮᱧᱟᱢᱚᱜᱼᱟ, ᱚᱱᱠᱟ ᱫᱚ ᱦᱚᱴᱚᱜ ᱟᱹᱪᱩᱨᱚᱜ ᱛᱟᱠᱚᱣᱟ, ᱥᱮ ᱯᱷᱟᱹᱠᱲᱟᱹᱜ ᱨᱮᱱᱟᱜ ᱠᱤᱪᱷᱩᱴᱟ ᱯᱳᱨᱥᱮᱱ ᱥᱮ ᱠᱟᱴᱟ ᱨᱮᱱᱟᱜ ᱠᱤᱪᱷᱩᱴᱟ ᱯᱳᱨᱥᱮᱱ ᱯᱮᱨᱟᱞᱟᱭᱥᱤᱥᱚᱜ ᱛᱟᱠᱚᱣᱟ᱾ ᱛᱚ ᱱᱤᱭᱟᱹ ᱨᱳᱜᱽ ᱨᱮᱱᱟᱜ ᱠᱟᱨᱚᱱ ᱫᱚ ᱦᱩᱭᱩᱜ ᱠᱟᱱᱟ ᱢᱤᱫᱴᱮᱱ ᱵᱷᱟᱭᱨᱟᱥ᱾ ᱦᱮᱸ, ᱱᱩᱭ ᱵᱷᱟᱭᱨᱟᱥ ᱡᱟᱦᱟᱸ ᱨᱳᱜᱽ ᱮ ᱥᱨᱤᱥᱴᱤᱭᱮᱫᱟ, ᱚᱱᱟ ᱨᱳᱜᱽ ᱫᱚᱠᱚ ᱢᱮᱱᱟᱜ ᱠᱟᱱᱟ ᱨᱟᱱᱤᱠᱷᱮᱛ ᱰᱤᱡᱤᱡᱽ ᱥᱮ ᱱᱤᱭᱩᱠᱮᱥᱮᱞ ᱰᱤᱡᱤᱡᱽ, ᱥᱮ ᱟᱵᱚ ᱦᱚᱲ ᱛᱮᱫᱚ ᱵᱚᱱ ᱢᱮᱱᱟᱜ ᱠᱟᱱᱟ ᱴᱩᱱᱠᱤ ᱨᱩᱣᱟᱹ᱾ ᱛᱚ ᱱᱤᱭᱟᱹ ᱨᱳᱜᱽ ᱡᱩᱫᱤ ᱦᱩᱭᱩᱜᱼᱟ, ᱛᱚ ᱱᱤᱭᱟᱹ ᱨᱳᱜᱽ ᱠᱷᱚᱱ ᱪᱤᱠᱟᱹ ᱛᱮᱵᱚᱱ ᱵᱟᱧᱪᱟᱜᱼᱟ? ᱛᱚ ᱵᱟᱧᱪᱟᱣ ᱨᱮᱱᱟᱜ ᱩᱯᱟᱭ ᱫᱚ ᱯᱳᱭᱞᱳ ᱨᱮᱜᱮᱧ ᱞᱟᱹᱭ ᱠᱟᱫᱟ, ᱵᱷᱮᱠᱥᱤᱱ, ᱡᱟᱦᱟᱸ F1 vaccine ᱥᱮ R2B vaccine. F1 vaccine ᱫᱚ ᱢᱚᱴᱟᱢᱩᱴᱤ 5 ᱠᱷᱚᱱ 7 ᱫᱤᱱ ᱵᱷᱤᱛᱨᱤ ᱨᱮᱠᱚ ᱮᱢᱚᱜᱼᱟ, ᱢᱟᱱᱮ ᱮᱢ ᱩᱪᱤᱛᱟ ᱵᱚᱭᱚᱥ ᱦᱤᱥᱟᱹᱵ ᱛᱮ᱾ ᱟᱨ R2B vaccine ᱫᱚ 28 ᱠᱷᱚᱱ 30 ᱫᱤᱱ ᱵᱷᱤᱛᱨᱤ ᱨᱮ R2B vaccine ᱫᱚᱵᱚᱱ ᱵᱷᱮᱠᱥᱤᱱ ᱞᱮᱠᱚ ᱠᱷᱟᱱ ᱱᱤᱭᱟᱹ ᱨᱳᱜᱽ ᱠᱷᱚᱱ ᱫᱚ ᱟᱹᱰᱤ ᱜᱟᱱ ᱛᱮᱜᱮ ᱵᱚᱱ ᱵᱟᱧᱪᱟᱜᱼᱟ᱾ ᱟᱨ ᱱᱤᱭᱟᱹ ᱨᱳᱜᱽ ᱠᱷᱚᱱ ᱵᱟᱧᱪᱟᱣ ᱞᱟᱹᱜᱤᱫ ᱡᱮ ᱟᱛᱳ ᱨᱮ ᱟᱨ ᱮᱴᱟᱜ ᱦᱚᱲᱟᱜ ᱚᱲᱟᱜ ᱨᱮ ᱦᱩᱭ ᱠᱟᱱᱟ, ᱛᱚ ᱟᱵᱚ ᱚᱲᱟᱜ ᱨᱮ ᱥᱤᱢ ᱡᱟᱦᱟᱸᱛᱮ ᱵᱟᱠᱚ ᱧᱟᱢ ᱠᱚᱢᱟ, ᱥᱮ ᱡᱟᱦᱟᱸ ᱞᱮᱠᱟ ᱛᱮᱠᱚ, ᱢᱟᱱᱮ ᱱᱤᱭᱟᱹ ᱨᱳᱜᱽ ᱟᱡᱟᱨ ᱩᱱᱠᱩ ᱴᱷᱮᱱ ᱵᱟᱝ ᱯᱟᱥᱱᱟᱜ ᱢᱟ, ᱛᱚ ᱚᱱᱟ ᱠᱷᱟᱹᱛᱤᱨ ᱠᱤᱪᱷᱩ ᱵᱮᱵᱚᱥᱛᱷᱟ ᱟᱵᱚ ᱦᱟᱛᱟᱣ ᱞᱟᱹᱠᱛᱤᱭᱟᱱ ᱠᱟᱱᱟ᱾ ᱚᱱᱟ ᱫᱚ ᱦᱩᱭᱩᱜ ᱠᱟᱱᱟ ᱩᱱ ᱥᱚᱢᱚᱭ ᱨᱮ ᱩᱱᱠᱩ ᱚᱲᱟᱜ ᱠᱷᱚᱱ ᱥᱮ ᱩᱱᱠᱩ ᱜᱚᱡ ᱥᱤᱢ ᱦᱟᱸᱰᱮ ᱱᱟᱰᱮ ᱜᱤᱰᱤ ᱠᱚ ᱵᱟᱝ ᱜᱟᱱᱚᱜᱼᱟ᱾ ᱦᱮᱸ, ᱜᱚᱡ ᱥᱤᱢ ᱢᱤᱫᱴᱮᱱ ᱡᱟᱭᱜᱟ ᱨᱮ ᱢᱤᱫᱴᱮᱱ ᱠᱷᱟᱞ ᱛᱟᱲᱟᱣ ᱠᱟᱛᱮ ᱱᱤᱨᱫᱤᱥᱴᱚ ᱢᱟᱯ, ᱢᱟᱱᱮ ᱟᱨᱠᱤ ᱢᱚᱴᱟᱢᱩᱴᱤ ᱰᱟᱸᱰᱟ ᱠᱚᱛᱮ ᱵᱚᱞᱚᱱ ᱢᱟ, ᱤᱱᱠᱟᱹ ᱢᱚᱴᱟᱢᱩᱴᱤ ᱠᱚ ᱞᱟᱹᱭᱟ, ᱠᱤᱱᱛᱩ ᱩᱱᱟᱹᱜ ᱦᱚᱸ ᱱᱤᱭᱟᱹ ᱫᱚ ᱩᱱᱟᱹᱜ ᱫᱚ ᱵᱟᱝ ᱵᱷᱟᱭᱨᱟᱞᱟ᱾ ᱢᱚᱴᱟᱢᱩᱴᱤ ᱢᱤᱫ ᱜᱚᱱᱴᱷᱮᱲ ᱠᱟᱛᱮ ᱠᱷᱟᱞ ᱛᱟᱲᱟᱣ ᱠᱟᱛᱮ ᱩᱱᱠᱩ ᱥᱤᱢ ᱫᱚ ᱛᱚᱯᱟ ᱠᱟᱜ ᱜᱮ ᱟᱹᱰᱤ ᱵᱷᱟᱞᱮᱭᱟ᱾ ᱡᱮᱢᱚᱱ ᱥᱮᱛᱟ ᱠᱚ ᱥᱮ ᱯᱩᱥᱤ ᱠᱚ ᱡᱟᱦᱟᱸᱭ ᱠᱚ ᱡᱚᱢ ᱞᱟᱹᱜᱤᱫ ᱡᱟᱛᱮ ᱦᱚᱴᱚᱨ ᱠᱟᱛᱮ ᱵᱟᱠᱚ ᱩᱰᱩᱠ ᱫᱟᱲᱮᱭᱟᱠᱚ ᱢᱟ ᱥᱮ ᱦᱟᱱᱛᱮ ᱱᱟᱛᱮ ᱵᱟᱠᱚ ᱯᱟᱥᱱᱟᱜ ᱫᱟᱲᱮᱭᱟᱜ ᱢᱟ᱾ ᱩᱱᱠᱩ ᱥᱤᱢᱟᱜ ᱡᱷᱚᱛᱚ ᱯᱳᱨᱥᱮᱱ ᱜᱮ, ᱢᱟᱱᱮ ᱩᱱᱠᱩᱣᱟᱜ ᱦᱚᱲᱢᱚ ᱥᱮ ᱤᱞ ᱥᱮ ᱩᱱᱠᱩ ᱡᱟᱦᱟᱸ ᱫᱟᱜ ᱠᱚ ᱵᱮᱵᱚᱦᱟᱨ ᱠᱟᱫᱟ, ᱡᱷᱚᱛᱚ ᱨᱮᱜᱮ ᱠᱤᱱᱛᱩ ᱱᱤᱭᱟᱹ ᱨᱳᱜᱽ ᱨᱮᱱᱟᱜ ᱟᱡᱟᱨ ᱥᱮ ᱵᱷᱟᱭᱨᱟᱥ ᱫᱚ ᱯᱟᱥᱱᱟᱣ ᱫᱟᱲᱮᱭᱟᱜᱼᱟ᱾ ᱟᱨᱚ ᱮᱴᱟᱜ ᱠᱚ ᱡᱟᱦᱟᱸᱭ ᱠᱚ ᱥᱩᱥᱛᱷᱚ ᱜᱮᱭᱟ ᱠᱚ, ᱩᱱᱠᱩ ᱴᱷᱮᱱ ᱯᱟᱥᱱᱟᱣ ᱫᱟᱲᱮᱭᱟᱜᱼᱟ᱾ ᱡᱷᱚᱛᱚ ᱠᱷᱚᱱ ᱯᱳᱭᱞᱳ ᱨᱮ ᱟᱵᱚ ᱱᱤᱭᱟᱹ ᱡᱤᱱᱤᱥ ᱥᱚᱪᱮᱛᱚᱱ ᱦᱩᱭᱩᱜ ᱛᱟᱵᱚᱱᱟ ᱡᱮ ᱡᱟᱦᱟᱸᱭᱟᱜ ᱚᱲᱟᱜ ᱨᱮ ᱡᱩᱫᱤ ᱨᱩᱣᱟᱹ ᱦᱩᱭ ᱠᱟᱱᱟ ᱟᱛᱳ ᱨᱮ, ᱛᱟᱦᱚᱞᱮ ᱩᱱᱠᱩᱣᱟᱜ ᱚᱲᱟᱜ ᱨᱮᱱ ᱜᱚᱡ ᱥᱤᱢ ᱥᱮ ᱮᱴᱟᱜ ᱥᱤᱢ ᱠᱚ ᱡᱮᱢᱚᱱ ᱵᱟᱭᱨᱮ ᱵᱟᱠᱚ ᱩᱰᱩᱠᱚᱜ ᱢᱟ, ᱢᱟᱱᱮ ᱡᱟᱦᱟᱸ ᱛᱤᱱᱟᱹᱜ ᱠᱚ ᱪᱮᱥᱴᱟ ᱠᱚᱣᱟ ᱵᱚᱱ ᱡᱮ ᱟᱞᱟᱫᱟ ᱨᱮᱵᱚᱱ ᱫᱚᱦᱚ ᱠᱚ, ᱟᱨ ᱜᱚᱡ ᱞᱮᱱᱠᱷᱟᱱ ᱠᱚ ᱥᱤᱢ, ᱢᱮᱨᱚᱢ, ᱢᱟᱱᱮ ᱥᱮᱛᱟ ᱛᱩᱭᱩ ᱡᱟᱛᱮ ᱵᱟᱠᱚ ᱡᱚᱢ ᱫᱟᱲᱮᱭᱟᱠᱚ ᱢᱟ, ᱩᱱᱠᱩ ᱫᱚ ᱢᱟᱱᱮ ᱢᱤᱫ ᱡᱟᱭᱜᱟ ᱨᱮ ᱛᱚᱯᱟ ᱠᱟᱜ ᱜᱮ ᱡᱷᱚᱛᱚ ᱠᱷᱚᱱ ᱵᱷᱟᱞᱮ᱾ ᱟᱨ ᱵᱟᱝᱠᱷᱟᱱ ᱫᱚ ᱠᱤᱪᱷᱩ ᱠᱤᱪᱷᱩ ᱥᱚᱢᱚᱭ ᱨᱟᱯᱟᱜ ᱠᱚ, ᱦᱮᱸ, ᱢᱟᱱᱮ ᱨᱟᱯᱟᱜ ᱠᱚᱦᱚᱸ ᱜᱟᱱᱚᱜᱼᱟ ᱠᱚ᱾ ᱟᱨ ᱩᱱᱠᱩ ᱥᱤᱢ ᱛᱚ ᱵᱚᱱ ᱚᱪᱚᱜ ᱠᱮᱫ ᱠᱚᱣᱟ, ᱛᱟᱨ ᱥᱚᱸᱜᱮ ᱥᱚᱸᱜᱮ ᱛᱮ ᱥᱤᱢ ᱜᱚᱲᱟ ᱨᱮ ᱡᱟᱦᱟᱸ ᱡᱤᱱᱤᱥ ᱠᱚ ᱢᱮᱱᱟᱜᱼᱟ, ᱥᱮ ᱥᱤᱢ ᱡᱟᱦᱟᱸ ᱡᱤᱱᱤᱥ ᱨᱮᱵᱚᱱ ᱫᱚᱦᱚ ᱞᱮᱫᱮᱭᱟ, ᱚᱱᱟ ᱡᱤᱱᱤᱥ ᱯᱩᱨᱟᱹᱯᱩᱨᱤ ᱥᱟᱯᱷᱟ ᱥᱮ ᱨᱟᱯᱟᱜ ᱜᱤᱰᱤ ᱜᱮ ᱵᱷᱟᱹᱜᱤᱭᱟ᱾ ᱟᱨ ᱱᱤᱭᱟᱹ ᱨᱟᱱᱤᱠᱷᱮᱛ ᱰᱤᱡᱤᱡᱽ ᱦᱩᱭ ᱞᱮᱱᱠᱷᱟᱱ ᱡᱟᱦᱟᱸ ᱡᱚᱢ ᱨᱟᱱ ᱥᱮ ᱱᱤᱝᱠᱟᱹᱱᱟᱜ ᱵᱮᱯᱟᱨ, ᱡᱮᱦᱮᱛᱩ ᱱᱤᱭᱟᱹ ᱫᱚ ᱵᱷᱟᱭᱨᱟᱥ ᱨᱩᱣᱟᱹ ᱠᱟᱱᱟ, ᱵᱷᱟᱭᱨᱟᱥ ᱨᱮᱱᱟᱜ ᱨᱟᱱ ᱫᱚ ᱦᱚᱲ ᱠᱚ ᱠᱷᱮᱛᱨᱮ ᱦᱚᱸ ᱠᱷᱩᱵ ᱠᱚᱢ ᱜᱮ᱾ ᱟᱵᱚ ᱡᱮᱢᱚᱱ ᱱᱤᱭᱟᱹ ᱚᱠᱛᱚ ᱨᱮ ᱡᱟᱦᱟᱸ ᱵᱷᱟᱭᱨᱟᱥ ᱟᱵᱚ ᱡᱚᱛᱚ ᱠᱷᱚᱱ ᱵᱮᱥᱤ ᱤᱭᱟᱹ ᱟᱠᱟᱫ ᱵᱚᱱᱟ, ᱚᱱᱟ ᱨᱮᱱᱟᱜ ᱦᱚᱸ ᱡᱮᱢᱚᱱ ᱠᱳᱱᱳ ᱨᱟᱱ ᱵᱟᱹᱱᱩᱜᱼᱟ, ᱵᱮᱥᱤᱨ ᱵᱷᱟᱜᱽ ᱵᱷᱟᱭᱨᱟᱞ ᱤᱭᱟᱹ ᱨᱮᱱᱟᱜ ᱜᱮ ᱨᱟᱱ ᱫᱚ ᱵᱟᱹᱱᱩᱜᱼᱟ᱾ ᱡᱟᱦᱟᱸ ᱠᱚ ᱢᱮᱱᱟᱜᱼᱟ ᱵᱤᱫᱮᱥ ᱨᱮ ᱤᱭᱩᱡᱚᱜᱼᱟ ᱠᱚ, ᱚᱱᱟ ᱫᱚ ᱟᱹᱰᱤ ᱜᱟᱱ ᱫᱟᱢᱟ᱾ ᱥᱤᱢ ᱥᱩᱠᱨᱤ ᱞᱟᱹᱜᱤᱫ ᱵᱮᱵᱚᱦᱟᱨ ᱞᱮᱠᱟᱱ ᱤᱱᱠᱟᱱᱟᱜ ᱮᱱᱴᱤᱵᱷᱟᱭᱨᱟᱞ ᱰᱨᱟᱜᱽ ᱵᱟᱝᱠᱷᱟᱱ ᱮᱱᱴᱤᱵᱷᱟᱭᱨᱟᱞ ᱨᱟᱱ ᱫᱚ ᱮᱠᱷᱚᱱᱳ ᱯᱚᱨᱡᱚᱱᱛᱚ ᱟᱹᱣᱨᱤ ᱟᱵᱤᱥᱠᱟᱨᱚᱜᱼᱟ ᱥᱮ ᱵᱟᱵᱚᱱ ᱵᱮᱵᱚᱦᱟᱨ ᱜᱮᱭᱟ᱾ ᱡᱟᱦᱟᱸ ᱵᱮᱵᱚᱦᱟᱨ ᱜᱟᱱᱚᱜᱼᱟ, ᱚᱱᱟ ᱫᱚ ᱦᱩᱭᱩᱜ ᱠᱟᱱᱟ ᱠᱤᱪᱷᱩ ᱮᱱᱴᱤᱵᱟᱭᱳᱴᱤᱠ, ᱚᱱᱟ ᱫᱚ ᱚᱱᱟ ᱨᱳᱜᱽ ᱟᱡᱟᱨ ᱠᱷᱚᱱ ᱵᱟᱧᱪᱟᱜ ᱞᱟᱹᱜᱤᱫ ᱫᱚ ᱵᱟᱝ, ᱢᱟᱱᱮ ᱚᱱᱟ ᱴᱩᱱᱠᱤ ᱨᱳᱜᱽ ᱮᱜᱮᱱᱥᱴ ᱨᱮᱫᱚ ᱵᱟᱝ, ᱡᱟᱛᱮ ᱩᱱ ᱥᱚᱢᱚᱭ ᱦᱚᱲᱢᱚ ᱫᱩᱨᱵᱚᱞ ᱠᱷᱟᱹᱛᱤᱨ ᱮᱴᱟᱜ ᱚᱱᱱᱚ ᱠᱳᱱᱳ ᱨᱩᱣᱟᱹ ᱵᱟᱝ ᱦᱩᱭ ᱟᱠᱚ ᱢᱟ, ᱚᱱᱟ ᱠᱷᱟᱹᱛᱤᱨ ᱵᱚᱱ ᱵᱮᱵᱚᱦᱟᱨᱟ ᱠᱤᱪᱷᱩ ᱮᱱᱴᱤᱵᱟᱭᱳᱴᱤᱠ᱾ ᱟᱨ ᱡᱟᱦᱟᱸ ᱥᱤᱢᱴᱚᱢ, ᱡᱟᱦᱟᱸ ᱴᱷᱟᱱᱰᱟ ᱞᱟᱜᱟᱣ ᱟᱠᱚ ᱠᱷᱟᱱ ᱚᱱᱠᱟ ᱞᱮᱠᱟ ᱵᱮᱵᱚᱥᱛᱷᱟ, ᱠᱤᱪᱷᱩ ᱨᱟᱥᱩᱱ ᱵᱚᱱ ᱡᱚᱢ ᱦᱚᱪᱚ ᱠᱚᱣᱟ ᱚᱲᱟᱜ ᱨᱮᱱᱟᱜ ᱯᱚᱱᱛᱷᱟ ᱦᱤᱥᱟᱹᱵ ᱛᱮ, ᱱᱮᱜᱼᱮ ᱱᱤᱭᱟᱹ ᱠᱚ ᱡᱤᱱᱤᱥ ᱵᱚᱱ ᱠᱚᱨᱟᱣ ᱫᱟᱲᱮᱭᱟᱜᱼᱟ᱾ ᱛᱚᱵᱮ ᱡᱷᱚᱛᱚ ᱠᱷᱚᱱ ᱡᱟᱦᱟᱸ ᱢᱩᱥᱠᱤᱞᱟᱜ ᱵᱮᱯᱟᱨ ᱦᱩᱭᱩᱜ ᱠᱟᱱᱟ, ᱥᱤᱢ ᱥᱮ ᱜᱮᱰᱮ ᱠᱚᱣᱟᱜ ᱫᱚ ᱚᱥᱩᱵᱤᱫᱷᱟ, ᱨᱳᱜᱽ ᱢᱤᱫ ᱫᱷᱟᱣ ᱧᱟᱢ ᱞᱮᱠᱚ ᱠᱷᱟᱱ ᱩᱱᱠᱩ ᱵᱟᱧᱪᱟᱣ ᱫᱚ ᱠᱟᱹᱴᱤᱡ ᱢᱩᱥᱠᱤᱞ ᱜᱮᱭᱟ ᱟᱨᱠᱤ, ᱦᱮᱸ᱾ ᱟᱨ ᱡᱩᱫᱤ ᱮᱴᱟᱜ ᱦᱚᱲᱟᱜ ᱚᱲᱟᱜ ᱨᱮ ᱤᱱᱠᱟᱹ ᱠᱚ ᱧᱟᱢ ᱟᱠᱟᱱᱟ, ᱛᱚ ᱟᱢᱨᱮᱱ ᱥᱤᱢ ᱫᱚ ᱟᱢ ᱛᱮᱜᱮ ᱛᱚᱞ ᱫᱚᱦᱚ ᱠᱚᱢ, ᱥᱮ ᱠᱟᱹᱴᱤᱡ ᱟᱞᱟᱫᱟ ᱨᱮ ᱵᱷᱮᱜᱟᱨ ᱨᱮ ᱫᱚᱦᱚ ᱠᱟᱠᱚ ᱢᱮ, ᱥᱟᱯᱷᱟ ᱥᱟᱹᱯᱷᱤ ᱡᱚᱢ ᱮᱢᱟ ᱠᱚᱢ, ᱵᱟᱭᱨᱮ ᱨᱮᱱ, ᱥᱮ ᱟᱯᱮ ᱚᱲᱟᱜ ᱨᱮᱦᱚᱸ ᱚᱱᱟ ᱜᱚᱡ ᱥᱤᱢᱟᱜ ᱡᱤᱞ ᱟᱞᱚᱯᱮ ᱟᱹᱜᱩᱭᱟ ᱥᱮ ᱟᱞᱚᱯᱮ ᱡᱚᱢᱟ᱾ ᱱᱤᱭᱟᱹ ᱠᱚ ᱠᱟᱹᱴᱤᱡ ᱢᱟᱱᱟᱣ ᱵᱟᱛᱟᱣ ᱞᱮᱠᱷᱟᱱ ᱟᱹᱰᱤ ᱜᱟᱱ ᱜᱮ ᱱᱤᱭᱟᱹ ᱴᱩᱱᱠᱤ ᱨᱳᱜᱽ ᱥᱮ ᱨᱟᱱᱤᱠᱷᱮᱛ ᱰᱤᱡᱤᱡᱽ ᱠᱷᱚᱱ ᱫᱚ ᱟᱵᱚ ᱵᱚᱱ ᱵᱟᱧᱪᱟᱣ ᱫᱟᱲᱮᱭᱟᱜᱼᱟ᱾ ᱟᱪᱪᱷᱟ, 2 ᱱᱟᱢᱵᱟᱨ ᱟᱨ ᱢᱤᱫᱴᱮᱱ ᱡᱟᱦᱟᱸ ᱨᱩᱣᱟᱹ, ᱡᱟᱦᱟᱸ ᱫᱚ ᱢᱟᱹᱱᱢᱤ ᱦᱚᱸ ᱠᱟᱹᱴᱤᱡ ᱵᱚᱱ ᱵᱚᱛᱚᱨᱚᱜᱼᱟ ᱟᱨ ᱧᱩᱛᱩᱢ ᱟᱸᱡᱚᱢ ᱛᱮᱜᱮ, ᱵᱟᱨᱰ ᱯᱷᱞᱩ᱾ ᱵᱟᱨᱰ ᱯᱷᱞᱩ ᱦᱩᱭ ᱞᱮᱱᱠᱷᱟᱱ ᱢᱟ ᱥᱤᱢ ᱡᱤᱞ ᱫᱟᱢ ᱟᱹᱰᱤ ᱜᱮ ᱠᱚᱢᱚᱜᱼᱟ᱾ ᱛᱚ ᱱᱤᱭᱟᱹ ᱵᱟᱨᱰ ᱯᱷᱞᱩ ᱫᱚ ᱪᱮᱫ ᱠᱟᱱᱟ? ᱱᱚᱣᱟ ᱵᱟᱨᱰ ᱯᱷᱞᱩ ᱦᱚᱸ ᱢᱤᱫ ᱨᱚᱠᱚᱢ ᱵᱷᱟᱭᱨᱟᱞ ᱟᱡᱟᱨ ᱠᱟᱱ ᱜᱮᱭᱟ᱾ ᱛᱚ ᱱᱤᱭᱟᱹ ᱵᱟᱨᱰ ᱯᱷᱞᱩ ᱫᱚᱵᱚᱱ, ᱡᱟᱦᱟᱸ ᱥᱤᱢᱟᱜ ᱫᱚᱪᱚᱫ ᱛᱟᱦᱮᱱᱟ ᱥᱮ ᱵᱟᱦᱟ ᱛᱟᱦᱮᱱᱟ, ᱚᱱᱟ ᱠᱚᱫᱚ ᱯᱷᱩᱞᱟᱹᱜ ᱛᱟᱠᱚᱣᱟ, ᱢᱚᱪᱟ ᱯᱷᱩᱞᱟᱹᱜ ᱛᱟᱠᱚᱣᱟ, ᱡᱟᱦᱟᱸ ᱫᱟᱜ ᱥᱮᱫ ᱦᱚᱸ ᱯᱟᱛᱞᱟ ᱜᱮ ᱦᱩᱭᱩᱜ ᱛᱟᱠᱚᱣᱟ, ᱥᱟᱦᱮᱫ ᱨᱮᱦᱚᱸ ᱠᱚᱥᱴᱚ ᱦᱩᱭᱩᱜ ᱛᱟᱠᱚᱣᱟ, ᱟᱨ ᱟᱹᱰᱤ ᱛᱟᱲᱟᱛᱟᱲᱤ ᱟᱹᱰᱤ ᱠᱚᱢ ᱫᱤᱱ ᱵᱷᱤᱛᱨᱤ ᱨᱮ ᱮᱢᱚᱱ ᱦᱚᱸ ᱦᱩᱭᱩᱜᱼᱟ ᱡᱮ ᱠᱳᱱᱳ ᱥᱤᱢᱴᱚᱢ ᱵᱟᱭ ᱩᱫᱩᱜ ᱞᱮᱫᱟ, ᱴᱟᱴᱠᱟ ᱜᱮ ᱥᱤᱢᱮ ᱜᱚᱡ ᱮᱱᱟ᱾ ᱛᱚ ᱦᱮᱸᱜᱼᱮ ᱱᱤᱭᱟᱹ ᱠᱚ ᱡᱤᱱᱤᱥ ᱫᱚ ᱦᱩᱭᱩᱜ ᱠᱟᱱᱟ ᱵᱟᱨᱰ ᱯᱷᱞᱩ ᱨᱮᱱᱟᱜ ᱞᱚᱠᱠᱷᱚᱱ᱾ ᱱᱤᱭᱟᱹ ᱫᱚ ᱟᱵᱚᱣᱟᱜ ᱡᱟᱦᱟᱸ ᱞᱮᱠᱟ ᱢᱟᱱᱮ ᱨᱩᱣᱟᱹ ᱟᱡᱟᱨ, ᱢᱟᱱᱮ ᱴᱷᱟᱱᱰᱟ ᱞᱟᱜᱟᱣ ᱥᱮ ᱥᱚᱨᱫᱤ ᱠᱟᱥᱤ ᱨᱮ ᱡᱟᱦᱟᱸ ᱞᱮᱠᱟ ᱤᱱᱯᱷᱞᱩᱭᱮᱱᱡᱟ ᱵᱷᱟᱭᱨᱟᱥ, ᱱᱚᱣᱟ ᱦᱚᱸ ᱚᱱᱟ ᱢᱤᱫ ᱫᱷᱚᱨᱚᱱ ᱨᱮᱱᱟᱜ H5N1 ᱢᱮᱱᱛᱮ ᱤᱱᱯᱷᱞᱩᱭᱮᱱᱡᱟ ᱵᱷᱟᱭᱨᱟᱥ ᱠᱷᱟᱹᱛᱤᱨ ᱛᱮ ᱱᱤᱭᱟᱹ ᱵᱟᱨᱰ ᱯᱷᱞᱩ ᱫᱚ ᱦᱩᱭᱩᱜᱼᱟ᱾ ᱛᱚ ᱱᱤᱭᱟᱹ ᱵᱟᱨᱰ ᱯᱷᱞᱩ ᱵᱮᱜᱚᱨ ᱛᱮ ᱯᱨᱚᱛᱤᱥᱮᱫᱷᱚᱠ ᱴᱤᱠᱟ ᱫᱚ ᱱᱤᱛᱚᱜ ᱫᱷᱟᱹᱵᱤᱡ ᱦᱚᱸ ᱟᱵᱚ ᱢᱟᱱᱮ ᱤᱱᱰᱤᱭᱟ ᱨᱮᱫᱚ ᱵᱟᱵᱚᱱ ᱵᱮᱵᱚᱦᱟᱨ ᱫᱟᱲᱮ ᱠᱟᱣᱫᱟ, ᱥᱮ ᱟᱹᱣᱨᱤ ᱧᱟᱢᱚᱜᱼᱟ ᱵᱞᱚᱠ ᱥᱛᱚᱨ ᱨᱮ᱾ ᱛᱚ ᱟᱨ ᱱᱤᱭᱟᱹ ᱵᱟᱨᱰ ᱯᱷᱞᱩ ᱠᱷᱟᱹᱛᱤᱨ ᱡᱟᱦᱟᱸ ᱢᱟᱹᱱᱢᱤ ᱠᱚ ᱥᱚᱪᱮᱛᱚᱱ ᱫᱚᱨᱠᱟᱨ, ᱚᱱᱟ ᱫᱚ ᱦᱩᱭᱩᱜ ᱠᱟᱱᱟ, ᱵᱟᱨᱰ ᱯᱷᱞᱩ ᱡᱚᱢ ᱛᱮ ᱟᱹᱰᱤ ᱥᱚᱢᱚᱭ ᱞᱟᱹᱭ ᱦᱩᱭᱩᱜᱼᱟ ᱡᱮ ᱢᱟᱱᱮ ᱦᱚᱲ ᱦᱚᱸ ᱨᱩᱣᱟᱹ ᱧᱟᱢ ᱠᱚᱣᱟ᱾ ᱛᱚ ᱦᱮᱸ, ᱡᱩᱫᱤ ᱵᱟᱨᱰ ᱯᱷᱞᱩ ᱛᱮ ᱜᱚᱡ ᱟᱠᱟᱱ ᱥᱤᱢ ᱥᱮ ᱵᱟᱨᱰ ᱯᱷᱞᱩ ᱛᱮ ᱟᱠᱨᱟᱱᱛᱚ ᱥᱤᱢᱟᱜ ᱡᱤᱞ ᱟᱱᱰᱟᱨ ᱠᱩᱠ, ᱢᱟᱱᱮ ᱵᱷᱟᱞᱮ ᱴᱷᱤᱠ ᱵᱟᱝ ᱤᱥᱤᱱ ᱠᱟᱛᱮ ᱡᱩᱫᱤ ᱵᱚᱱ ᱡᱚᱢᱟ, ᱥᱮ ᱡᱟᱦᱟᱸ ᱯᱳᱞᱴᱨᱤ ᱯᱷᱟᱨᱢ, ᱡᱮᱢᱚᱱ ᱟᱵᱚ ᱫᱚ ᱱᱮᱛᱟᱨ ᱫᱚ ᱯᱨᱚᱛᱛᱮᱠ ᱟᱛᱳ ᱨᱮᱜᱮ ᱯᱳᱞᱴᱨᱤ ᱯᱷᱟᱨᱢ ᱥᱮ ᱤᱱᱠᱟᱹᱱ ᱵᱟᱭᱨᱮ ᱨᱮᱱ ᱥᱤᱢ ᱠᱚᱠᱚ ᱫᱚᱦᱚᱭᱮᱫ ᱠᱚᱣᱟ, ᱛᱚ ᱚᱱᱟ ᱯᱷᱟᱨᱢ ᱨᱮ ᱡᱟᱦᱟᱸᱭ ᱠᱚᱠᱚ ᱠᱟᱹᱢᱤᱭᱟ, ᱩᱱᱠᱩ ᱡᱩᱫᱤ ᱚᱱᱟ ᱵᱟᱨᱰ ᱯᱷᱞᱩ ᱟᱠᱨᱟᱱᱛᱚ ᱥᱤᱢ ᱥᱚᱸᱜᱮ ᱢᱟᱱᱮ ᱥᱩᱨ ᱥᱩᱯᱩᱨ ᱨᱮᱠᱚ ᱛᱟᱦᱮᱱᱟ, ᱥᱮ ᱩᱱᱠᱩᱣᱟᱜ ᱥᱟᱸᱦᱮᱫ ᱛᱮ ᱥᱮ ᱡᱚᱢ ᱧᱩ ᱥᱚᱝᱛᱮ ᱥᱮ ᱛᱤ ᱥᱟᱯᱷᱟ ᱵᱟᱝ ᱥᱟᱯᱷᱟ ᱠᱟᱛᱮ ᱩᱱᱠᱩ ᱥᱤᱢ ᱡᱚᱴᱮᱫ ᱠᱟᱛᱮ ᱡᱚᱢ ᱞᱮᱠᱷᱟᱱ, ᱩᱱᱠᱩ ᱢᱟᱹᱱᱢᱤ ᱦᱚᱸ ᱚᱱᱟ ᱟᱡᱟᱨ ᱧᱟᱢ ᱫᱟᱲᱮᱭᱟᱠᱚᱣᱟ᱾ ᱛᱚ ᱱᱤᱭᱟᱹ ᱵᱟᱨᱰ ᱯᱷᱞᱩ ᱡᱩᱫᱤ ᱧᱟᱢ ᱠᱚᱣᱟ ᱡᱟᱦᱟᱸᱭ ᱦᱚᱲ, ᱛᱚ ᱩᱱᱤ ᱫᱚ ᱚᱱᱮ ᱴᱷᱟᱱᱰᱟ ᱞᱟᱜᱟᱣ, ᱱᱚᱨᱢᱟᱞ ᱡᱟᱦᱟᱸ ᱟᱵᱚᱣᱟᱜ ᱤᱱᱯᱷᱞᱩᱭᱮᱱᱡᱟ, ᱦᱚᱲᱟᱜ ᱡᱟᱦᱟᱸ ᱤᱱᱯᱷᱞᱩᱭᱮᱱᱡᱟ ᱨᱩᱣᱟᱹ ᱨᱮᱱᱟᱜ ᱡᱟᱦᱟᱸ ᱞᱚᱠᱠᱷᱚᱱ, ᱚᱱᱠᱟ ᱜᱮ ᱩᱱᱠᱩ ᱦᱚᱸ ᱚᱱᱟ ᱞᱚᱠᱠᱷᱚᱱ ᱠᱚ ᱩᱫᱩᱜᱟ᱾ ᱡᱮᱢᱚᱱ ᱴᱷᱟᱱᱰᱟ ᱞᱟᱜᱟᱣ ᱠᱚᱣᱟ, ᱦᱚᱲᱢᱚ ᱛᱤ ᱡᱟᱸᱜᱟ ᱦᱟᱹᱥᱩ ᱠᱚᱣᱟ, ᱨᱩᱣᱟᱹ ᱧᱟᱢ ᱠᱚᱣᱟ, ᱦᱮᱸ, ᱱᱮᱜᱼᱮ ᱱᱤᱭᱟᱹ ᱠᱚ᱾ ᱠᱤᱱᱛᱩ ᱜᱚᱡ ᱨᱮᱱᱟᱜ ᱢᱟᱱᱮ ᱩᱫᱟᱦᱚᱨᱚᱱ ᱫᱚ ᱠᱷᱩᱵ ᱠᱚᱢ ᱜᱮᱭᱟ᱾ ᱢᱟᱱᱮ ᱡᱩᱫᱤ ᱮᱴᱟᱜ ᱟᱡᱟᱨ ᱛᱮ ᱡᱩᱫᱤ ᱵᱟᱭ ᱡᱚᱯᱲᱟᱣ ᱠᱚᱜᱼᱟ, ᱛᱚᱵᱮ ᱥᱩᱫᱷᱩ ᱵᱟᱨᱰ ᱯᱷᱞᱩ ᱛᱮᱫᱚ ᱦᱚᱲ ᱫᱚ ᱵᱟᱠᱚ ᱜᱩᱡᱩᱜ ᱜᱮᱭᱟ᱾ ᱦᱮᱸ, ᱟᱨ ᱱᱮᱜᱼᱮ ᱱᱤᱭᱟᱹ ᱥᱚᱢᱚᱭ ᱫᱚ ᱚᱱᱟ ᱴᱮᱢᱤᱯᱷᱞᱩ ᱡᱟᱛᱤᱭᱚ, ᱚᱱᱟ ᱥᱟᱭᱠᱞᱳᱢᱮᱵᱷᱤᱨ ᱵᱟᱝᱠᱷᱟᱱ ᱡᱮᱱᱴᱟᱢᱤᱵᱷᱤᱨ, ᱱᱤᱝᱠᱟᱹᱱᱟᱜ ᱢᱟᱱᱮ ᱨᱟᱱ ᱦᱚᱲ ᱞᱟᱹᱜᱤᱫ, ᱱᱤᱭᱟᱹ ᱫᱚ ᱯᱨᱮᱥᱠᱨᱤᱯᱥᱚᱱ ᱫᱚ ᱵᱟᱝ ᱠᱟᱱᱟ, ᱡᱟᱥᱴ ᱮᱱᱴᱤᱵᱷᱟᱭᱨᱟᱞ ᱠᱤᱪᱷᱩ ᱧᱩᱛᱩᱢ, ᱱᱮᱜᱼᱮ ᱱᱤᱝᱠᱟᱹᱱᱟᱜ ᱨᱳᱜᱽ ᱨᱮᱱᱟᱜ ᱟᱨᱠᱤ ᱱᱤᱭᱟᱹ ᱨᱟᱱ ᱟᱵᱚ ᱵᱚᱱ ᱵᱮᱵᱚᱦᱟᱨ ᱫᱟᱲᱮᱭᱟᱜᱼᱟ᱾ ᱦᱮᱸ, ᱛᱚ ᱱᱤᱭᱟᱹ ᱫᱚ ᱦᱩᱭᱩᱜ ᱠᱟᱱᱟ ᱵᱟᱨᱰ ᱯᱷᱞᱩ᱾ ᱛᱚ ᱵᱟᱨᱰ ᱯᱷᱞᱩ ᱨᱮᱦᱚᱸ ᱵᱚᱛᱚᱨ ᱨᱮᱱᱟᱜ ᱫᱚ ᱪᱮᱫ ᱦᱚᱸ ᱵᱟᱝ ᱠᱟᱱᱟ, ᱮᱠᱤ ᱡᱤᱱᱤᱥ ᱤᱧ ᱞᱟᱹᱭᱟ, ᱵᱟᱨᱰ ᱯᱷᱞᱩ ᱫᱚ ᱟᱹᱰᱤ ᱛᱟᱲᱟᱛᱟᱲᱤ ᱡᱷᱚᱛᱚ ᱨᱚᱠᱚᱢ ᱡᱤᱱᱤᱥ ᱛᱮᱜᱮ ᱯᱟᱥᱱᱟᱜᱼᱟ᱾ ᱥᱤᱢ ᱟᱹᱥᱩᱞᱤᱭᱟᱹ ᱠᱷᱮᱛᱨᱮ ᱫᱚ ᱚᱵᱚᱥᱥᱳᱭ ᱵᱚᱛᱚᱨ ᱨᱮᱱᱟᱜ ᱡᱤᱱᱤᱥ ᱠᱟᱱᱟ ᱱᱤᱭᱟᱹ ᱫᱚ᱾ ᱦᱚᱭ ᱫᱟᱜ ᱛᱮ ᱯᱟᱨᱚᱢᱚᱜᱼᱟ, ᱫᱟᱜ ᱛᱮ ᱯᱟᱨᱚᱢᱚᱜᱼᱟ, ᱮᱴᱟᱜ ᱠᱚ ᱥᱤᱢ, ᱢᱟᱱᱮ ᱮᱴᱟᱜ ᱥᱮᱛᱟ ᱥᱮ ᱦᱟᱰᱜᱟᱨ ᱡᱩᱫᱤ ᱠᱚ ᱤᱫᱤ ᱠᱚᱣᱟ ᱚᱱᱠᱟ ᱞᱮᱠᱟᱛᱮ, ᱥᱮ ᱟᱵᱚ ᱵᱚᱱ ᱡᱚᱢ ᱵᱚᱱ ᱟᱹᱜᱩ ᱠᱚᱣᱟ ᱚᱱᱠᱟ ᱟᱠᱨᱟᱱᱛᱚ ᱥᱤᱢ, ᱩᱱᱠᱩ ᱠᱷᱚᱱ ᱦᱚᱸ ᱱᱤᱭᱟᱹ ᱠᱚᱫᱚ ᱠᱤᱱᱛᱩ ᱯᱟᱥᱱᱟᱜᱼᱟ᱾ ᱛᱚ ᱱᱤᱭᱟᱹ ᱵᱟᱨᱰ ᱯᱷᱞᱩ ᱠᱷᱮᱛᱨᱮ ᱨᱮᱦᱚᱸ ᱟᱵᱚ ᱫᱚ ᱟᱹᱰᱤ ᱵᱮᱥᱤ ᱮᱞᱟᱨᱴ ᱛᱟᱦᱮᱱ ᱦᱩᱭᱩᱜᱼᱟ, ᱵᱟᱭᱨᱮ ᱠᱷᱚᱱ ᱡᱮᱢᱚᱱ ᱵᱟᱨᱰ ᱯᱷᱞᱩ ᱦᱩᱭ ᱥᱚᱢᱚᱭ ᱨᱮ ᱟᱢᱨᱮᱱ ᱚᱲᱟᱜ ᱨᱮᱱ ᱥᱤᱢ ᱠᱟᱹᱴᱤᱡ ᱥᱟᱢᱵᱲᱟᱣ ᱠᱟᱛᱮ ᱫᱚᱦᱚ ᱫᱚᱨᱠᱟᱨ᱾ ᱟᱨ ᱵᱟᱨᱰ ᱯᱷᱞᱩ ᱡᱟᱦᱟᱸᱭ ᱠᱚᱣᱟᱜ ᱥᱤᱢ ᱠᱚ ᱜᱩᱡᱩᱜ ᱠᱟᱱᱟ, ᱩᱱᱠᱩ ᱦᱚᱸ ᱚᱱᱠᱟ ᱤᱭᱟᱹᱨᱮ ᱢᱤᱫᱴᱮᱱ ᱠᱷᱟᱞ ᱛᱟᱲᱟᱣ ᱠᱟᱛᱮ ᱚᱱᱟ ᱡᱟᱭᱜᱟ ᱨᱮ ᱟᱨᱠᱤ ᱢᱟᱱᱮ ᱛᱮᱱ ᱵᱟᱭ ᱜᱮ ᱵᱷᱟᱜᱤ ᱠᱟᱱᱟ, ᱢᱟᱱᱮ ᱫᱚᱨᱠᱟᱨ ᱠᱟᱱᱟ ᱟᱨᱠᱤ᱾ ᱵᱟᱨᱰ ᱯᱷᱞᱩ ᱱᱤᱭᱮ ᱫᱚ ᱟᱯᱟᱛᱚᱛᱚ ᱱᱤᱭᱟᱹ ᱜᱮ᱾ ᱟᱨ ᱢᱤᱫᱴᱮᱱ, ᱟᱨ ᱠᱤᱪᱷᱩ ᱠᱤᱪᱷᱩ ᱨᱩᱣᱟᱹ ᱡᱟᱦᱟᱸ ᱠᱚ ᱱᱤᱭᱮ ᱪᱤᱱᱛᱟᱹ ᱫᱚᱨᱠᱟᱨ, ᱚᱱᱟ ᱫᱚ ᱦᱩᱭᱩᱜ ᱠᱟᱱᱟ ᱚᱱᱟ ᱯᱷᱟᱣᱩᱞ ᱯᱚᱠᱥ᱾ ᱱᱤᱭᱟᱹ ᱵᱷᱟᱭᱨᱟᱞ, ᱡᱚᱠᱷᱚᱱ ᱵᱷᱟᱭᱨᱟᱞ ᱨᱩᱣᱟᱹ ᱥᱚᱢᱵᱚᱱᱫᱷᱮ ᱜᱚᱞᱯᱚ ᱦᱩᱭᱩᱜ ᱠᱟᱱᱟ, ᱛᱚ ᱵᱷᱟᱭᱨᱟᱞ ᱟᱨ ᱢᱤᱫᱴᱮᱱ ᱨᱩᱣᱟᱹ ᱨᱮᱱᱟᱜ ᱧᱩᱛᱩᱢ ᱫᱚ ᱦᱩᱭᱩᱜ ᱠᱟᱱᱟ ᱯᱷᱟᱣᱩᱞ ᱯᱚᱠᱥ᱾ ᱯᱷᱟᱣᱩᱞ ᱯᱚᱠᱥ ᱫᱚ ᱴᱷᱤᱠ ᱟᱵᱚ ᱢᱟᱱᱮ ᱢᱟᱹᱱᱢᱤᱭᱟᱜ ᱡᱟᱦᱟᱸ ᱞᱮᱠᱟ ᱯᱚᱠᱥ ᱦᱩᱭᱩᱜᱼᱟ, ᱚᱱᱠᱟ ᱜᱮ ᱩᱱᱠᱩ ᱦᱚᱸ ᱡᱟᱦᱟᱸ ᱠᱚ ᱡᱟᱭᱜᱟ, ᱵᱤᱥᱮᱥ ᱠᱚᱨᱮ ᱵᱚᱦᱚᱜ ᱨᱮᱱᱟᱜ ᱡᱟᱦᱟᱸ ᱵᱟᱦᱟ ᱨᱮ ᱥᱮ ᱫᱚᱪᱚᱫ ᱨᱮ ᱥᱮ ᱢᱩ ᱨᱮᱱᱟᱜ, ᱢᱟᱱᱮ ᱪᱮᱫ ᱠᱚ ᱞᱟᱹᱭᱟ, ᱢᱮᱫ ᱨᱮᱱᱟᱜ ᱥᱟᱠᱟᱢ ᱨᱮ ᱥᱮ ᱩᱵ, ᱞᱩᱛᱩᱨ ᱨᱮᱱᱟᱜ ᱞᱚᱛᱤ ᱠᱚᱨᱮ, ᱡᱟᱦᱟᱸ ᱠᱚᱨᱮ ᱟᱨᱠᱤ ᱤᱞ ᱵᱟᱹᱱᱩᱜ ᱛᱟᱠᱚᱣᱟ, ᱚᱱᱮ ᱚᱱᱟ ᱡᱟᱭᱜᱟ ᱨᱮ ᱧᱮᱧᱟᱢᱚᱜᱼᱟ ᱡᱮ ᱯᱩᱥᱨᱤ ᱯᱩᱥᱨᱤ ᱞᱮᱠᱟ ᱯᱚᱠᱥ, ᱡᱟᱦᱟᱸ ᱟᱵᱚ ᱦᱚᱲᱟᱜ ᱡᱟᱦᱟᱸ ᱞᱮᱠᱟ ᱯᱩᱥᱨᱤ ᱯᱩᱥᱨᱤ ᱡᱟᱱᱟᱢᱚᱜᱼᱟ, ᱩᱱᱠᱩᱣᱟᱜ ᱦᱚᱸ ᱚᱱᱠᱟ ᱯᱩᱥᱨᱤ ᱯᱩᱥᱨᱤ ᱡᱟᱱᱟᱢ ᱟᱠᱚᱣᱟ ᱥᱤᱢ᱾ ᱢᱟᱱᱚᱛᱟᱱᱤ ᱰᱟᱠᱛᱟᱨ ᱢᱟᱛᱚᱝᱜᱤᱱᱤ ᱥᱚᱨᱮᱱ, ᱠᱟᱹᱴᱤᱡ ᱤᱧ ᱠᱮᱪᱮᱫᱮᱫ ᱵᱤᱱᱟ᱾ ᱦᱮᱸ, ᱵᱟᱝᱵᱤᱱ ᱧᱮᱞᱚᱜ ᱠᱟᱱᱟ, ᱵᱟᱝᱵᱤᱱ ᱧᱮᱞᱚᱜ ᱠᱟᱱᱟ᱾ ᱦᱮᱞᱳ᱾ ᱵᱟᱝᱞᱮ ᱧᱮᱞ ᱧᱟᱢᱮᱫ ᱵᱤᱱᱟ᱾ ᱧᱮᱧᱟᱢ ᱨᱮᱱᱟᱜ ᱫᱚ ᱠᱟᱛᱷᱟ, ᱱᱮᱴᱣᱟᱨᱠ ᱫᱚ ᱱᱚᱰᱮ ᱰᱤᱥᱴᱟᱨᱵ ᱫᱚ ᱵᱟᱹᱱᱩᱜᱼᱟ᱾ ᱟᱹᱵᱤᱱᱟᱜ ᱥᱞᱟᱭᱤᱰ ᱧᱮᱞᱚᱜ ᱠᱟᱱᱟ, ᱠᱤᱱᱛᱩ ᱟᱹᱵᱤᱱ ᱫᱚ ᱵᱟᱵᱤᱱ ᱧᱮᱞᱚᱜ ᱠᱟᱱᱟ᱾ ᱴᱷᱤᱠ᱾ ᱟᱪᱪᱷᱟ, ᱟᱹᱞᱤᱧ ᱟᱨ ᱢᱤᱫᱴᱮᱱ ᱮᱴᱟᱜ ᱨᱮᱞᱤᱧ, ᱮᱴᱟᱜ ᱤᱭᱟᱹᱛᱮ ᱡᱚᱭᱮᱱ ᱟᱹᱞᱤᱧ ᱥᱮ ᱱᱚᱝᱠᱟ ᱛᱮᱜᱮ ᱴᱷᱤᱠᱟᱹᱱ ᱜᱮᱭᱟ? ᱦᱮᱸ, ᱱᱤᱛᱚᱜ, ᱦᱮᱸ, ᱱᱤᱛ ᱫᱚ ᱧᱮᱞ, ᱦᱮᱞᱳ᱾ ᱦᱮᱞᱳ᱾ ᱢᱟᱡᱷᱮ ᱢᱟᱡᱷᱮ ᱟᱣᱩᱴᱚᱜ ᱠᱟᱱᱟ᱾ ᱦᱮᱸ, ᱦᱮᱸ᱾ ᱟᱥᱚᱞᱮ, ᱦᱮᱸ, ᱦᱮᱸ᱾ ᱞᱟᱹᱭ ᱫᱟᱞᱤᱧ, ᱟᱹᱞᱤᱧ ᱴᱷᱮᱱ ᱫᱚ ᱧᱮᱧᱟᱢᱚᱜ ᱠᱟᱱᱟ ᱛᱚ, ᱟᱫᱚ ᱟᱹᱞᱤᱧ ᱫᱚ ᱵᱟᱹᱞᱤᱧ ᱵᱩᱡᱽ ᱫᱟᱲᱮᱭᱟᱜ ᱠᱟᱱᱟ ᱚᱠᱚᱭ ᱠᱚ ᱵᱟᱯᱮ ᱧᱮᱧᱟᱢ, ᱢᱟᱱᱮ ᱱᱮᱴᱣᱟᱨᱠ ᱚᱠᱟ ᱥᱚᱢᱚᱭ ᱰᱤᱥᱴᱟᱨᱵᱚᱜ ᱠᱟᱱᱟ ᱟᱨᱠᱤ᱾ ᱛᱟᱦᱚᱞᱮ ᱥᱮᱴᱤᱝ ᱨᱮᱱᱟᱜ ᱯᱨᱚᱵᱞᱮᱢ ᱦᱩᱭᱩᱜ ᱠᱟᱱᱟ᱾ ᱴᱷᱤᱠ ᱜᱮᱭᱟ, ᱢᱟ ᱟᱹᱵᱤᱱ ᱞᱟᱹᱭ ᱵᱤᱱ᱾ ᱟᱪᱪᱷᱟ, ᱴᱷᱤᱠ ᱜᱮᱭᱟ᱾ ᱛᱚ ᱱᱚᱣᱟ ᱯᱷᱟᱣᱩᱞ ᱯᱚᱠᱥ, ᱱᱤᱭᱟᱹ ᱯᱷᱟᱣᱩᱞ ᱯᱚᱠᱥ ᱦᱚᱸ ᱚᱱᱮ ᱚᱱᱠᱟ ᱯᱚᱠᱥ ᱞᱮᱠᱟ ᱜᱚᱴᱟ ᱟᱨᱠᱤ ᱡᱟᱱᱟᱢ ᱟᱠᱚᱣᱟ, ᱡᱟᱦᱟᱸ ᱠᱚᱨᱮ ᱢᱚᱪᱟ ᱠᱚᱨᱮ ᱥᱮ ᱞᱩᱛᱩᱨ ᱠᱚᱨᱮ ᱥᱮ ᱢᱮᱫ ᱨᱮᱱᱟᱜ ᱥᱟᱠᱟᱢ ᱠᱚᱨᱮ, ᱱᱤᱭᱟᱹ ᱠᱚᱨᱮ ᱧᱮᱧᱟᱢᱚᱜᱼᱟ ᱡᱮ ᱠᱟᱹᱴᱤᱡ ᱠᱟᱹᱴᱤᱡ᱾ ᱟᱨ ᱵᱟᱠᱷᱟᱱ ᱟᱨ ᱱᱤᱭᱟᱹ ᱯᱷᱟᱣᱩᱞ ᱯᱚᱠᱥ ᱨᱮᱱᱟᱜ ᱟᱨ ᱢᱤᱫᱴᱮᱱ ᱡᱤᱱᱤᱥ ᱦᱩᱭᱩᱜ ᱠᱟᱱᱟ ᱢᱮᱫ ᱰᱩᱦᱩᱜ ᱛᱟᱠᱚᱣᱟ᱾ ᱢᱮᱫ ᱰᱩᱦᱩᱜ ᱛᱟᱠᱚᱣᱟ, ᱢᱮᱫ ᱵᱚᱱᱫᱚᱜ ᱛᱟᱠᱚᱣᱟ᱾ ᱛᱚ ᱱᱤᱭᱟᱹ ᱯᱷᱟᱣᱩᱞ ᱯᱚᱠᱥ ᱦᱚᱸ ᱢᱤᱫᱴᱮᱱ ᱵᱷᱟᱭᱨᱟᱞ ᱨᱩᱣᱟᱹ ᱠᱟᱱᱟ᱾ ᱚᱱᱟ ᱨᱮᱱᱟᱜ ᱦᱚᱸ ᱯᱳᱭᱞᱳ ᱜᱮ ᱟᱵᱚ ᱫᱚ ᱪᱤᱱᱛᱟᱹ ᱫᱚᱨᱠᱟᱨ, ᱡᱟᱦᱟᱸ ᱡᱮ ᱵᱷᱮᱠᱥᱤᱱ, ᱡᱟᱦᱟᱸ ᱡᱟᱭᱜᱟ ᱨᱮ ᱢᱚᱴᱟᱢᱩᱴᱤ ᱯᱷᱟᱣᱩᱞ ᱯᱚᱠᱥ ᱦᱩᱭᱩᱜᱼᱟ, ᱵᱚᱥᱚᱱᱛᱚ ᱠᱟᱞ ᱨᱮ ᱯᱷᱟᱣᱩᱞ ᱯᱚᱠᱥ ᱦᱩᱭᱩᱜᱼᱟ, ᱩᱱᱠᱩ ᱫᱚ ᱱᱚᱣᱟ ᱥᱚᱢᱚᱭ ᱞᱟᱦᱟ ᱨᱮᱜᱮ, ᱢᱟᱱᱮ ᱯᱷᱟᱣᱩᱞ ᱯᱚᱠᱥ ᱦᱩᱭ ᱥᱚᱢᱚᱭ ᱞᱟᱦᱟ ᱨᱮᱜᱮ ᱟᱨᱠᱤ ᱱᱤᱭᱟᱹ ᱡᱩᱫᱤ ᱵᱷᱮᱠᱥᱤᱱ ᱠᱚ ᱦᱟᱛᱟᱣᱟ, ᱛᱚ ᱛᱚ ᱚᱱᱟ ᱯᱷᱟᱣᱩᱞ ᱯᱚᱠᱥ ᱠᱷᱚᱱ ᱫᱚ ᱟᱹᱰᱤ ᱩᱛᱟᱹᱨ ᱜᱮᱠᱚ ᱵᱟᱧᱪᱟᱜᱼᱟ᱾ ᱛᱚ ᱱᱤᱭᱟᱹ ᱫᱚ ᱵᱷᱮᱠᱥᱤᱱᱮᱥᱚᱱ ᱜᱮ ᱮᱠᱢᱟᱛᱨᱚ ᱩᱯᱟᱹᱭ, ᱟᱨ ᱡᱟᱦᱟᱸ ᱞᱮᱠᱟ ᱩᱯᱟᱹᱭ ᱢᱟᱱᱮ ᱚᱱᱟ ᱛᱮᱦᱚᱸ ᱠᱷᱩᱵ ᱮᱠᱴᱟ ᱵᱮᱥᱤ ᱫᱚ ᱵᱟᱠᱚ ᱜᱩᱡᱩᱜᱼᱟ, ᱠᱤᱱᱛᱩ ᱚᱱᱟ ᱨᱳᱜᱽ ᱨᱮᱱᱟᱜ ᱡᱩᱫᱤ ᱚᱱᱟ ᱥᱤᱢ, ᱩᱱᱤᱴᱟᱝ ᱥᱤᱢ ᱫᱚ ᱚᱱᱟ ᱨᱳᱜᱽ ᱠᱷᱚᱱ ᱡᱩᱫᱤ ᱵᱟᱧᱪᱟᱣ ᱦᱚᱸᱭ ᱵᱟᱧᱪᱟᱜᱼᱟ, ᱠᱤᱱᱛᱩ ᱥᱟᱨᱟ ᱡᱤᱵᱚᱱ ᱚᱱᱟ ᱯᱷᱟᱣᱩᱞ ᱯᱚᱠᱥ ᱨᱮᱱᱟᱜ ᱨᱩᱣᱟᱹ ᱨᱮᱱᱟᱜ ᱵᱤᱡ ᱟᱨᱠᱤ ᱩᱱᱤᱭᱟᱜ ᱦᱚᱲᱢᱚ ᱵᱷᱤᱛᱨᱤ ᱨᱮ ᱛᱟᱦᱮᱱᱟ᱾ ᱟᱨᱚ ᱯᱚᱨᱮᱨ ᱵᱟᱨ ᱨᱮ ᱟᱨᱚ ᱡᱚᱠᱷᱚᱱ ᱠᱟᱹᱴᱤᱡ ᱦᱚᱲᱢᱚ ᱵᱟᱹᱲᱤᱡᱚᱜ ᱛᱟᱠᱚᱣᱟ ᱥᱮ ᱪᱤᱠᱟᱹᱜᱼᱟ, ᱩᱱ ᱥᱚᱢᱚᱭ ᱟᱨᱚ ᱯᱚᱠᱥ ᱦᱩᱭ ᱫᱟᱲᱮᱭᱟᱠᱚᱣᱟ᱾ ᱦᱮᱸ, ᱦᱮᱸ, ᱱᱤᱭᱟᱹ ᱠᱚ ᱥᱮ ᱟᱨᱚ ᱮᱴᱟᱜ ᱠᱚ, ᱡᱟᱦᱟᱸᱭ ᱠᱚ ᱵᱷᱟᱜᱮ ᱥᱤᱢ, ᱩᱱᱠᱩ ᱴᱷᱮᱱ ᱩᱪᱟᱹᱲ ᱫᱟᱲᱮᱭᱟᱜᱼᱟ᱾ ᱦᱮᱸ, ᱱᱤᱭᱟᱹ ᱢᱤᱫᱴᱮᱱ ᱵᱚᱛᱚᱨ ᱨᱮᱱᱟᱜ ᱡᱤᱱᱤᱥ ᱢᱮᱱᱟᱜᱼᱟ᱾ ᱱᱤᱭᱟᱹ ᱫᱚ ᱦᱩᱭᱱᱟ ᱯᱷᱟᱣᱩᱞ ᱯᱚᱠᱥ᱾ ᱟᱪᱪᱷᱟ, ᱟᱨ ᱢᱤᱫᱴᱮᱱ ᱤᱭᱟᱹ ᱦᱩᱭᱩᱜ ᱠᱟᱱᱟ, ᱯᱷᱟᱣᱩᱞ ᱯᱚᱠᱥ ᱵᱟᱫ ᱠᱟᱛᱮ ᱟᱨ ᱢᱤᱫᱴᱮᱱ ᱨᱩᱣᱟᱹ ᱨᱮᱱᱟᱜ ᱧᱩᱛᱩᱢ ᱦᱩᱭᱩᱜ ᱠᱟᱱᱟ ᱤᱱᱯᱷᱮᱠᱥᱤᱭᱟᱥ ᱵᱨᱚᱝᱠᱟᱭᱴᱤᱥ᱾ ᱤᱱᱯᱷᱮᱠᱥᱤᱭᱟᱥ ᱵᱨᱚᱝᱠᱟᱭᱴᱤᱥ ᱦᱚᱸ ᱟᱨ ᱢᱤᱫᱴᱮᱱ ᱵᱷᱟᱭᱨᱟᱞ ᱨᱩᱣᱟᱹ ᱠᱟᱱᱟ᱾ ᱱᱚᱣᱟ ᱤᱱᱯᱷᱮᱠᱥᱤᱭᱟᱥ ᱵᱨᱚᱝᱠᱟᱭᱴᱤᱥ ᱨᱮᱫᱚ ᱡᱟᱦᱟᱸ ᱦᱩᱭᱩᱜᱼᱟ, ᱚᱱᱟ ᱫᱚ ᱦᱩᱭᱩᱜ ᱠᱟᱱᱟ, ᱡᱟᱦᱟᱸ ᱵᱤᱞᱤ ᱠᱚ, ᱮᱸᱜᱟ ᱡᱟᱦᱟᱸᱭ ᱠᱚ ᱵᱤᱞᱤᱭᱟ, ᱚᱱᱟ ᱵᱤᱞᱤ ᱨᱮ ᱵᱟᱭᱨᱮ ᱨᱮᱱᱟᱜ ᱡᱟᱦᱟᱸ ᱪᱚᱠᱟᱜ ᱛᱮᱫ ᱵᱟᱝ ᱛᱟᱦᱮᱱᱟ᱾ ᱵᱟᱭᱨᱮ ᱨᱮᱱᱟᱜ ᱪᱚᱠᱟᱜ ᱛᱮᱫ ᱵᱟᱝ ᱛᱟᱦᱮᱱᱟ, ᱵᱟᱝᱠᱷᱟᱱ ᱮᱛᱚ ᱯᱟᱛᱞᱟ ᱛᱟᱦᱮᱱᱟ, ᱥᱩᱫᱷᱩ ᱢᱚᱱᱮ ᱦᱩᱭᱩᱜᱼᱟ ᱡᱮ ᱩᱱᱤ ᱫᱚᱭ ᱵᱤᱞᱤ ᱫᱚᱭ ᱵᱤᱞᱤ ᱠᱟᱫᱟ, ᱠᱤᱱᱛᱩ ᱥᱩᱫᱷᱩ ᱵᱷᱤᱛᱨᱤ ᱨᱮᱱᱟᱜ ᱡᱤᱱᱤᱥ ᱜᱮ ᱢᱮᱱᱟᱜᱼᱟ, ᱵᱟᱭᱨᱮ ᱨᱮᱫᱚ ᱠᱳᱱᱳ ᱡᱤᱱᱤᱥ ᱵᱟᱹᱱᱩᱜᱼᱟ᱾ ᱛᱚ ᱚᱱᱟ ᱠᱚ ᱵᱤᱞᱤ ᱫᱚ ᱵᱟᱵᱚᱱ ᱵᱮᱵᱚᱦᱟᱨ ᱫᱟᱲᱮᱭᱟᱜᱼᱟ᱾ ᱛᱚ ᱱᱮᱜᱼᱮ ᱱᱤᱭᱟᱹ ᱨᱩᱣᱟᱹ, ᱱᱤᱭᱟᱹ ᱤᱱᱯᱷᱮᱠᱥᱤᱭᱟᱥ ᱵᱨᱚᱝᱠᱟᱭᱴᱤᱥ ᱨᱩᱣᱟᱹ ᱨᱮ ᱱᱮᱜᱼᱮ ᱱᱤᱭᱟᱹ ᱡᱤᱱᱤᱥ ᱧᱮᱧᱟᱢᱚᱜᱼᱟ᱾ ᱱᱤᱭᱟᱹ ᱠᱚᱫᱚ ᱦᱩᱭᱱᱟ ᱠᱤᱪᱷᱩ ᱵᱷᱟᱭᱨᱟᱞ ᱨᱩᱣᱟᱹ ᱨᱮᱱᱟᱜ ᱜᱚᱞᱯᱚ ᱟᱨ ᱜᱟᱞᱢᱟᱨᱟᱣ᱾ ᱦᱮᱸ, ᱛᱚ ᱱᱤᱭᱟᱹ ᱯᱚᱨᱮ ᱨᱮ ᱟᱨ ᱡᱟᱦᱟᱸᱭ ᱠᱚ ᱡᱤᱱᱤᱥ, ᱢᱟᱱᱮ ᱡᱟᱦᱟᱸ ᱠᱚ ᱥᱚᱢᱵᱚᱱᱫᱷᱮ ᱟᱨ ᱠᱟᱹᱴᱤᱡ ᱜᱟᱞᱢᱟᱨᱟᱣ ᱦᱩᱭᱩᱜᱼᱟ, ᱱᱚᱣᱟ ᱠᱚ ᱦᱩᱭᱩᱜ ᱠᱟᱱᱟ ᱠᱤᱪᱷᱩ ᱵᱮᱠᱴᱮᱨᱤᱭᱟᱞ ᱰᱤᱡᱤᱡᱽ᱾ ᱛᱚ ᱱᱤᱭᱟᱹ ᱵᱮᱠᱴᱮᱨᱤᱭᱟᱞ ᱰᱤᱡᱤᱡᱽ ᱡᱟᱦᱟᱸ ᱠᱚ ᱢᱮᱱᱟᱜᱼᱟ, ᱠᱟᱹᱴᱤᱡ ᱥᱞᱟᱭᱤᱰ ᱵᱚᱱ ᱩᱫᱩᱜ ᱞᱮᱠᱷᱟᱱ ᱥᱩᱵᱤᱫᱷᱟᱜᱼᱟ᱾ ᱥᱴᱤᱯᱷᱮᱱ᱾ ᱵᱮᱠᱴᱮᱨᱤᱭᱟᱞ ᱰᱤᱡᱤᱡᱽ᱾ ᱥᱴᱤᱯᱷᱮᱱ ᱜᱚᱢᱠᱮ, ᱟᱹᱵᱤᱱ ᱠᱟᱹᱴᱤᱡ ᱥᱞᱟᱭᱤᱰ ᱮᱵᱚᱝ ᱥᱮᱴᱤᱝ ᱴᱷᱤᱠ ᱛᱟᱵᱤᱱ᱾ ᱥᱴᱤᱯᱷᱮᱱ ᱜᱚᱢᱠᱮ, ᱟᱹᱵᱤᱱ ᱥᱮᱴᱤᱝ ᱮᱵᱚᱝ ᱥᱞᱟᱭᱤᱰ ᱥᱳ ᱴᱷᱤᱠ ᱛᱟᱵᱤᱱ᱾ ᱧᱟᱢᱚᱜ ᱠᱟᱱᱟ ᱥᱮ ᱵᱟᱝᱟ, ᱵᱟᱹᱧ ᱵᱩᱡᱽ ᱫᱟᱲᱮᱭᱟᱜ ᱠᱟᱱᱟ᱾ ᱴᱷᱤᱠ ᱜᱮᱭᱟ, ᱛᱟᱦᱞᱮ ᱤᱧ ᱫᱚ ᱢᱚᱪᱟ ᱛᱮᱜᱤᱧ ᱞᱟᱹᱭᱫᱟ᱾ ᱥᱮᱠᱷᱮᱛᱨᱮ ᱵᱩᱡᱽ ᱨᱮᱱᱟᱜ ᱥᱴᱤᱯᱷᱮᱱ ᱜᱚᱢᱠᱮ, ᱟᱹᱵᱤᱱ ᱥᱞᱟᱭᱤᱰ ᱵᱟᱵᱤᱱ ᱥᱮᱴᱤᱝ ᱫᱟᱲᱮᱭᱟᱜ ᱠᱟᱱᱟ᱾ ᱦᱮᱞᱳ᱾ ᱦᱮᱸ, ᱦᱮᱞᱳ᱾ ᱛᱟᱦᱞᱮ ᱮᱢᱱᱤ ᱢᱚᱪᱟ ᱛᱮᱜᱮᱧ ᱞᱟᱹᱭᱫᱟ᱾ ᱦᱮᱸ, ᱢᱚᱪᱟᱛᱮ ᱢᱟ ᱞᱟᱹᱭ ᱵᱤᱱ᱾ ᱡᱟᱦᱟᱸ ᱥᱞᱟᱭᱤᱰ ᱫᱚ ᱪᱟᱞᱟᱜ ᱠᱟᱱᱟ ᱛᱚ? ᱦᱮᱸ᱾ ᱥᱞᱟᱭᱤᱰ ᱪᱟᱞᱟᱜ ᱠᱟᱱᱟ? ᱟᱪᱪᱷᱟ, ᱦᱮᱸ᱾ ᱩᱱᱤ ᱥᱞᱟᱭᱤᱰ ᱵᱟᱭ ᱧᱮᱞ ᱧᱟᱢᱮᱫᱼᱟᱭ᱾ ᱦᱮᱸ, ᱴᱷᱤᱠ ᱜᱮᱭᱟ, ᱢᱟ᱾ ᱚᱱᱮ ᱛᱚ, ᱯᱩᱸᱰ ᱰᱟᱭᱨᱤ᱾ ᱦᱮᱸ, ᱯᱩᱸᱰ ᱰᱟᱭᱨᱤᱭᱟ᱾ ᱦᱮᱸ᱾ ᱱᱚᱣᱟ ᱯᱩᱸᱰ ᱰᱟᱭᱨᱤᱭᱟ ᱦᱚᱸ, ᱯᱩᱸᱰ ᱰᱟᱭᱨᱤᱭᱟ ᱦᱚᱸ ᱢᱤᱫᱴᱮᱱ ᱵᱮᱠᱴᱮᱨᱤᱭᱟᱞ ᱨᱩᱣᱟᱹ ᱠᱟᱱᱟ᱾ ᱦᱮᱸ, ᱛᱚ ᱱᱚᱣᱟ ᱯᱩᱸᱰ ᱰᱟᱭᱨᱤᱭᱟ ᱨᱮ ᱡᱟᱦᱟᱸ ᱦᱩᱭᱩᱜᱼᱟ, ᱚᱱᱟ ᱫᱚ ᱦᱩᱭᱩᱜ ᱠᱟᱱᱟ, ᱯᱟᱛᱞᱟ ᱜᱮ ᱠᱚ ᱫᱟᱜ ᱥᱮᱫᱟ, ᱪᱚᱠ ᱞᱮᱠᱟ ᱯᱟᱛᱞᱟ ᱜᱮᱠᱚ ᱫᱟᱜ ᱥᱮᱫᱟ, ᱢᱚᱪᱟ ᱠᱚ ᱯᱷᱩᱞᱟᱹᱜ ᱛᱟᱠᱚᱣᱟ, ᱦᱮᱸ, ᱜᱷᱚᱲ ᱜᱷᱚᱲᱟᱜ ᱟᱠᱚ᱾ ᱱᱤᱭᱟᱹ ᱫᱚ ᱢᱤᱫᱴᱮᱱ ᱵᱮᱠᱴᱮᱨᱤᱭᱟᱞ ᱰᱤᱡᱤᱡᱽ ᱠᱟᱱᱟ᱾ ᱱᱚᱣᱟ ᱧᱩᱛᱩᱢ, ᱱᱚᱣᱟ ᱨᱳᱜᱽ, ᱢᱟᱱᱮ ᱨᱳᱜᱽ ᱨᱮᱱᱟᱜ ᱠᱟᱨᱚᱱ ᱫᱚ ᱦᱩᱭᱩᱜ ᱠᱟᱱᱟ ᱢᱤᱫ ᱫᱷᱚᱨᱚᱱ ᱨᱮᱱᱟᱜ ᱵᱮᱠᱴᱮᱨᱤᱭᱟ, ᱥᱟᱞᱢᱳᱱᱮᱞᱞᱟ ᱵᱮᱠᱴᱮᱨᱤᱭᱟ᱾ ᱛᱚ ᱱᱤᱭᱟᱹ ᱵᱮᱠᱴᱮᱨᱤᱭᱟ ᱠᱷᱟᱹᱛᱤᱨ ᱜᱮ ᱟᱨᱠᱤ ᱟᱵᱚ ᱫᱚ ᱱᱤᱭᱟᱹ ᱦᱳᱣᱟᱭᱤᱴ ᱥᱮ ᱯᱩᱸᱰ ᱜᱮᱠᱚ ᱫᱟᱜᱟ, ᱢᱟᱱᱮ ᱫᱟᱜ ᱥᱮᱫᱟ ᱠᱚ ᱱᱚᱣᱟ ᱵᱮᱠᱴᱮᱨᱤᱭᱟ ᱰᱤᱡᱤᱡᱽ ᱠᱷᱟᱹᱛᱤᱨ᱾ ᱛᱚ ᱱᱤᱭᱟᱹ ᱫᱚᱠᱚ ᱢᱮᱱᱟ ᱦᱳᱣᱟᱭᱤᱴ ᱵᱮᱥᱤᱞᱟᱨᱤ ᱰᱟᱭᱨᱤᱭᱟ, ᱥᱟᱭᱮᱱᱴᱤᱯᱷᱤᱠ ᱱᱟᱢ ᱱᱤᱭᱟᱹ ᱫᱚ ᱦᱳᱣᱟᱭᱤᱴ ᱵᱮᱥᱤᱞᱟᱨᱤ ᱰᱟᱭᱨᱤᱭᱟ᱾ ᱛᱚ ᱱᱤᱭᱟᱹ ᱫᱚ ᱵᱮᱠᱴᱮᱨᱤᱭᱟ ᱠᱷᱟᱹᱛᱤᱨ ᱦᱩᱭᱩᱜᱼᱟ᱾ ᱟᱪᱪᱷᱟ, ᱡᱟᱦᱟᱸ ᱯᱨᱚᱵᱞᱮᱢ ᱧᱟᱢ ᱦᱚᱸ ᱪᱮᱫ ᱦᱚᱸ ᱵᱟᱝ ᱧᱮᱧᱟᱢᱚᱜ ᱠᱟᱱᱟ᱾ ᱟᱪᱪᱷᱟ, ᱢᱤᱫᱴᱮᱱ ᱮᱴᱟᱜ ᱮᱠᱟᱣᱩᱱᱴ ᱠᱷᱚᱱᱤᱧ ᱡᱚᱭᱮᱱ ᱮᱫᱟ᱾ ᱚᱥᱩᱵᱤᱫᱷᱟ ᱧᱮᱞᱚᱜ ᱠᱟᱱᱟ ᱵᱤᱱ, ᱢᱟ ᱞᱟᱹᱭ ᱵᱤᱱ᱾ ᱦᱮᱸ, ᱛᱚ ᱱᱤᱭᱟᱹ ᱡᱟᱦᱟᱸ ᱟᱨ ᱢᱤᱫᱴᱮᱱ ᱵᱮᱠᱴᱮᱨᱤᱭᱟᱞ ᱨᱩᱣᱟᱹ ᱨᱮᱱᱟᱜ ᱧᱩᱛᱩᱢ ᱫᱚ ᱦᱩᱭᱩᱜ ᱠᱟᱱᱟ ᱤᱱᱯᱷᱮᱠᱥᱤᱭᱟᱥ ᱠᱚᱨᱟᱭᱡᱟ ᱢᱮᱱᱛᱮ᱾ ᱦᱮᱸ, ᱱᱤᱭᱟᱹ ᱦᱚᱸ ᱢᱤᱫᱴᱮᱱ ᱵᱮᱠᱴᱮᱨᱤᱭᱟ ᱠᱷᱟᱹᱛᱤᱨ ᱛᱮ ᱟᱨᱠᱤ ᱨᱳᱜᱽ ᱟᱡᱟᱨ ᱧᱟᱢ ᱠᱚᱣᱟ᱾ ᱱᱤᱭᱟᱹ ᱨᱮᱱᱟᱜ ᱢᱮᱱ ᱡᱟᱦᱟᱸ ᱵᱩᱡᱽ ᱨᱮᱱᱟᱜ ᱩᱯᱟᱹᱭ, ᱚᱱᱟ ᱦᱚᱭᱛᱳ ᱦᱩᱭᱩᱜ ᱠᱟᱱᱟ ᱢᱚᱪᱟ ᱟᱹᱰᱤ ᱡᱳᱨ ᱯᱷᱩᱞᱟᱹᱜ ᱛᱟᱠᱚᱣᱟ, ᱵᱟᱦᱟ, ᱵᱚᱦᱚᱜ ᱨᱮᱱᱟᱜ ᱵᱟᱦᱟ ᱥᱮ ᱯᱩᱨᱟᱹ ᱫᱚᱛᱚ ᱜᱮ ᱯᱷᱩᱞᱟᱹᱜ ᱛᱟᱠᱚᱣᱟ᱾ ᱦᱮᱸ, ᱟᱨ ᱦᱚᱲᱢᱚ ᱨᱮ ᱫᱟᱜ ᱡᱚᱢᱟ ᱟᱠᱚᱣᱟ, ᱟᱨ ᱡᱟᱦᱟᱸ ᱢᱟᱥᱮᱞ ᱠᱚ ᱛᱟᱦᱮᱱᱟ, ᱠᱟᱴᱟ ᱠᱚ, ᱠᱟᱴᱟ ᱨᱮᱱᱟᱜ ᱡᱤᱞ ᱠᱚ ᱟᱨᱟᱜ ᱧᱮᱞᱚᱜ ᱛᱟᱠᱚᱣᱟ᱾ ᱛᱚ ᱱᱤᱭᱟᱹ ᱦᱚᱸ ᱢᱤᱫᱴᱮᱱ ᱨᱩᱣᱟᱹ ᱠᱟᱱ ᱜᱮᱭᱟ, ᱱᱤᱭᱟᱹ ᱫᱚ ᱢᱤᱫᱴᱮᱱ ᱵᱮᱠᱴᱮᱨᱤᱭᱟ ᱠᱷᱟᱹᱛᱤᱨ ᱛᱮ ᱦᱩᱭᱩᱜᱼᱟ᱾ ᱠᱚᱨᱟᱭᱮᱫᱟ᱾ ᱟᱨ ᱯᱳᱭᱞᱳ ᱛᱮ ᱡᱟᱦᱟᱸ ᱜᱚᱞᱯᱚ ᱜᱟᱞᱢᱟᱨᱟᱣ ᱦᱩᱭ ᱞᱮᱱᱟ, ᱡᱷᱚᱛᱚ ᱠᱷᱚᱱ ᱵᱮᱥᱤ ᱟᱹᱛᱩ ᱫᱤᱥᱚᱢ ᱨᱮᱫᱚ ᱧᱮᱧᱟᱢᱚᱜᱼᱟ ᱱᱤᱭᱟᱹ ᱦᱳᱣᱟᱭᱤᱴ, ᱢᱟᱱᱮ ᱦᱳᱣᱟᱭᱤᱴ ᱰᱟᱭᱨᱤᱭᱟ, ᱡᱟᱦᱟᱸ ᱫᱚ ᱯᱩᱸᱰ ᱰᱟᱭᱨᱤᱭᱟ ᱢᱮᱱᱛᱮ ᱠᱚ ᱩᱨᱩᱢᱟ ᱟᱛᱳ ᱨᱮᱱ ᱦᱚᱲ᱾ ᱛᱚ ᱱᱤᱭᱟᱹ ᱯᱩᱸᱰ ᱰᱟᱭᱨᱤᱭᱟ ᱨᱮᱦᱚᱸ, ᱡᱮᱦᱮᱛᱩ ᱱᱤᱭᱟᱹ ᱫᱚ ᱵᱮᱠᱴᱮᱨᱤᱭᱟᱞ ᱨᱩᱣᱟᱹ ᱠᱟᱱᱟ, ᱛᱚ ᱚᱱᱟ ᱠᱷᱮᱛᱨᱮ ᱨᱮ ᱚᱱᱟ ᱨᱳᱜᱽ ᱟᱡᱟᱨ ᱧᱟᱢ ᱞᱮᱠᱷᱟᱱ ᱡᱟᱦᱟᱸ ᱠᱚᱨᱚᱱᱤᱭᱚ ᱠᱟᱱᱟ, ᱚᱱᱟ ᱫᱚ ᱦᱩᱭᱩᱜ ᱠᱟᱱᱟ ᱠᱤᱪᱷᱩ ᱮᱱᱴᱤᱵᱟᱭᱳᱴᱤᱠ, ᱮᱱᱨᱳᱯᱷᱞᱚᱠᱥᱟᱥᱤᱱ ᱥᱮ ᱡᱮᱱᱴᱤᱢᱟᱭᱥᱤᱱ ᱴᱟᱭᱤᱯ ᱨᱮᱱᱟᱜ ᱮᱱᱴᱤᱵᱟᱭᱳᱴᱤᱠ ᱵᱮᱵᱚᱦᱟᱨ ᱜᱟᱱᱚᱜᱼᱟ᱾ ᱟᱨ ᱠᱷᱩᱵ ᱵᱮᱥᱤ ᱯᱟᱛᱞᱟ ᱯᱟᱭᱠᱷᱟᱱᱟ ᱦᱩᱭ ᱞᱮᱱᱠᱷᱟᱱ ᱵᱟᱨ ᱵᱟᱨ ᱚᱱᱠᱟ ᱯᱩᱸᱰ ᱜᱮ ᱡᱩᱫᱤ ᱠᱚ ᱫᱟᱜ ᱠᱮᱫᱟ, ᱛᱟᱦᱚᱞᱮ ᱥᱮ ᱠᱷᱮᱛᱨᱮ ᱨᱮ ᱩᱱᱠᱩ ᱫᱚ ᱠᱟᱹᱴᱤᱡ ᱵᱩᱞᱩᱝ ᱢᱮᱥᱟ ᱫᱟᱜ ᱢᱮᱥᱟ ᱠᱟᱛᱮ ᱡᱚᱢ ᱦᱚᱪᱚ ᱜᱟᱱᱚᱜᱼᱟ ᱠᱚ᱾ ᱟᱨ ᱥᱚᱸᱜᱮ ᱥᱚᱸᱜᱮ ᱛᱮ ᱵᱟᱝᱠᱷᱟᱱ ORS ᱫᱟᱜ ᱡᱟᱦᱟᱸ ᱧᱟᱢᱚᱜᱼᱟ ᱟᱨᱠᱤ, ᱥᱮᱞᱟᱭᱤᱱ ᱣᱟᱴᱟᱨ, ᱥᱮᱞᱟᱭᱤᱱ ᱣᱟᱴᱟᱨ ᱫᱟᱜ ᱦᱚᱸ ᱟᱵᱚ ᱵᱚᱱ ᱡᱚᱢ ᱦᱚᱪᱚ ᱫᱟᱲᱮᱭᱟᱠᱚᱣᱟ᱾ ᱛᱚ ᱡᱩᱫᱤ ᱚᱱᱟ ᱨᱮᱱᱟᱜ ᱩᱱᱤ ᱥᱤᱢᱟᱜ ᱦᱚᱲᱢᱚ ᱵᱷᱤᱛᱨᱤ ᱨᱮ ᱨᱳᱜᱽ ᱯᱨᱚᱛᱤᱨᱳᱫᱷ ᱠᱷᱚᱢᱚᱛᱟ ᱡᱩᱫᱤ ᱢᱚᱴᱟᱢᱩᱴᱤ ᱵᱷᱟᱜᱤ ᱛᱟᱦᱮᱱ ᱛᱟᱭᱟ, ᱛᱟᱦᱚᱞᱮ ᱥᱮ ᱠᱷᱮᱛᱨᱮ ᱨᱮ ᱱᱤᱭᱟᱹ ᱠᱚ ᱨᱟᱱ ᱟᱹᱰᱤ ᱡᱳᱨ ᱢᱟᱱᱮ ᱠᱟᱹᱢᱤᱭᱟᱭ ᱟᱨᱠᱤ, ᱠᱚ ᱵᱟᱧᱪᱟᱜᱼᱟ᱾ ᱦᱮᱸ, ᱜᱚᱡ ᱨᱮᱱᱟᱜ ᱪᱟᱱᱥ ᱠᱚᱢ ᱦᱩᱭᱩᱜ ᱛᱟᱠᱚᱣᱟ᱾ ᱠᱤᱱᱛᱩ ᱡᱮᱱᱟᱨᱮᱞᱤ ᱨᱩᱣᱟᱹ ᱞᱮᱱᱠᱷᱟᱱ ᱜᱮ ᱩᱱᱠᱩᱣᱟᱜ ᱨᱳᱜᱽ ᱯᱨᱚᱛᱤᱨᱳᱫᱷ ᱠᱷᱚᱢᱚᱛᱟ ᱠᱚᱢᱚᱜᱼᱟ, ᱟᱨ ᱥᱟᱶ ᱥᱟᱶᱛᱮ ᱟᱨᱚ ᱮᱴᱟᱜ ᱟᱡᱟᱨ ᱠᱚ ᱡᱩᱫᱤ ᱧᱟᱢ ᱠᱚᱣᱟ, ᱥᱮ ᱫᱚᱢᱮ ᱨᱮᱭᱟᱲ ᱥᱚᱢᱚᱭ ᱨᱮ ᱱᱤᱭᱟᱹ ᱡᱩᱫᱤ ᱦᱩᱭᱩᱜᱼᱟ, ᱵᱮᱥᱤᱨ ᱵᱷᱟᱜᱽ ᱥᱚᱢᱚᱭ ᱨᱮᱭᱟᱲ ᱥᱚᱢᱚᱭ ᱜᱮ ᱦᱩᱭᱩᱜᱼᱟ, ᱛᱚ ᱚᱱᱟ ᱴᱮᱢᱯᱟᱨᱮᱪᱟᱨ ᱰᱤᱯᱷᱟᱨᱮᱱᱥ ᱠᱷᱟᱹᱛᱤᱨ ᱛᱮ ᱩᱱᱠᱩᱣᱟᱜ ᱠᱟᱹᱴᱤᱡ ᱰᱟᱣᱩᱱ ᱛᱟᱦᱮᱱᱟ, ᱛᱚ ᱩᱱ ᱥᱚᱢᱚᱭ ᱦᱚᱸ ᱩᱱᱠᱩᱣᱟᱜ ᱚᱥᱩᱵᱤᱫᱷᱟ ᱦᱩᱭᱩᱜ ᱛᱟᱠᱚᱣᱟ᱾ ᱛᱚ ᱱᱤᱭᱟᱹ ᱠᱚ ᱠᱷᱮᱛᱨᱮ ᱨᱮ ᱜᱚᱡ ᱨᱮᱱᱟᱜ ᱪᱟᱱᱥ ᱵᱮᱥᱤᱜᱼᱟ᱾ ᱟᱨ ᱡᱟᱦᱟᱸ ᱡᱟᱦᱟᱸ ᱠᱚ ᱡᱤᱱᱤᱥ ᱠᱚ ᱦᱩᱭᱩᱜᱼᱟ, ᱚᱱᱟ ᱡᱟᱦᱟᱸ ᱤᱧ ᱞᱟᱦᱟᱛᱮ ᱜᱟᱞᱢᱟᱨᱟᱣ ᱠᱮᱫᱟ ᱠᱤᱱ ᱰᱚᱠᱴᱚᱨ ᱵᱟᱵᱩᱞᱟᱞ ᱥᱚᱨᱮᱱ ᱥᱮ ᱵᱟᱵᱩᱞᱟᱞ ᱴᱩᱰᱩ ᱜᱚᱢᱠᱮ, ᱩᱱᱤ ᱦᱚᱸ ᱠᱟᱹᱴᱤᱡ ᱮ ᱜᱟᱞᱢᱟᱨᱟᱣ ᱢᱮᱥᱟ ᱞᱮᱫᱟ ᱡᱮ ᱵᱤᱞᱤ ᱠᱚ ᱡᱚᱢᱟ ᱥᱮ ᱡᱟᱦᱟᱸᱭ ᱡᱟᱦᱟᱸᱭ ᱠᱚ ᱩᱱᱠᱩᱣᱟᱜ ᱡᱚᱢᱟᱜ ᱵᱟᱝ ᱠᱟᱱᱟ, ᱚᱱᱟ ᱠᱚ ᱡᱤᱱᱤᱥ ᱠᱚ ᱡᱚᱢᱟ ᱥᱤᱢ᱾ ᱛᱚ ᱱᱤᱭᱟᱹ ᱠᱚᱨᱮᱱᱟᱜ ᱢᱮᱱ ᱠᱟᱨᱚᱱ ᱫᱚ ᱦᱩᱭᱩᱜ ᱠᱟᱱᱟ ᱵᱷᱤᱴᱟᱢᱤᱱ ᱨᱮᱱᱟᱜ ᱜᱷᱟᱴᱛᱤ ᱥᱮ ᱵᱷᱤᱴᱟᱢᱤᱱ ᱰᱮᱯᱷᱤᱥᱤᱭᱮᱱᱥᱤ, ᱥᱮ ᱥᱩᱥᱚᱢᱚ ᱡᱚᱢ ᱵᱟᱠᱚ ᱧᱟᱢᱮᱫ ᱠᱷᱟᱹᱛᱤᱨ ᱛᱮ ᱩᱱᱠᱩᱣᱟᱜ ᱦᱚᱲᱢᱚ ᱨᱮ ᱚᱵᱷᱟᱵ ᱯᱟᱲᱟᱜ ᱠᱟᱱ ᱠᱷᱟᱹᱛᱤᱨ ᱛᱮ, ᱚᱵᱷᱟᱵ ᱯᱩᱨᱚᱱ ᱠᱷᱟᱹᱛᱤᱨ ᱛᱮ ᱠᱚ ᱥᱤᱢ ᱡᱚᱢ, ᱢᱟᱱᱮ ᱥᱤᱢ ᱵᱤᱞᱤ ᱡᱚᱢ ᱥᱮ ᱮᱴᱟᱜ ᱥᱤᱢᱟᱜ ᱵᱤᱞᱤ ᱡᱚᱢ ᱥᱮ ᱥᱤᱢ ᱦᱚᱯᱚᱱ ᱡᱚᱢ ᱠᱚ ᱠᱚᱨᱟᱣ ᱮᱫᱟ᱾ ᱛᱚ ᱱᱤᱭᱟᱹ ᱠᱤᱪᱷᱩ ᱵᱷᱤᱴᱟᱢᱤᱱ ᱢᱮᱫ ᱪᱤᱠᱟᱹ ᱛᱮᱠᱚ ᱠᱟᱬᱟᱜᱼᱟ? ᱛᱚ ᱢᱮᱫ ᱠᱟᱬᱟ ᱨᱮᱱᱟᱜ ᱢᱟᱱᱮ ᱠᱟᱨᱚᱱ ᱫᱚ ᱦᱩᱭᱩᱜ ᱠᱟᱱᱟ, ᱩᱱᱠᱩ ᱫᱚ ᱵᱷᱤᱴᱟᱢᱤᱱ ᱮ ᱰᱮᱯᱷᱤᱥᱤᱭᱮᱱᱥᱤ ᱦᱩᱭᱩᱜ ᱛᱟᱠᱚᱣᱟ᱾ ᱦᱮᱸ, ᱵᱷᱤᱴᱟᱢᱤᱱ ᱮ ᱰᱮᱯᱷᱤᱥᱤᱭᱮᱱᱥᱤ, ᱡᱩᱫᱤ ᱵᱷᱤᱴᱟᱢᱤᱱ ᱮ ᱨᱮᱱᱟᱜ ᱢᱟᱛᱨᱟ ᱡᱩᱫᱤ ᱩᱱᱠᱩᱣᱟᱜ ᱡᱚᱢᱟᱜ ᱨᱮ ᱠᱚᱢ ᱛᱟᱦᱮᱱ ᱛᱟᱠᱚᱣᱟ, ᱛᱟᱦᱚᱞᱮ ᱠᱟᱬᱟ ᱫᱟᱲᱮᱭᱟᱜᱼᱟ᱾ ᱟᱨ ᱢᱤᱫ ᱨᱚᱠᱚᱢ ᱦᱩᱭᱩᱜ ᱠᱟᱱᱟ, ᱠᱟᱹᱴᱩᱵ ᱵᱟᱸᱠᱟᱜ ᱛᱟᱠᱚᱣᱟ, ᱡᱮ ᱵᱷᱟᱞᱮ ᱴᱷᱤᱠ ᱵᱟᱠᱚ ᱛᱟᱲᱟᱢ ᱫᱟᱲᱮᱭᱟᱜᱼᱟ, ᱥᱮ ᱢᱟᱱᱮ ᱠᱟᱴᱟ ᱨᱮᱱᱟᱜ ᱱᱚᱨᱢᱟᱞ ᱡᱟᱦᱟᱸ ᱞᱮᱠᱟ ᱵᱷᱟᱜᱤ ᱥᱤᱢᱟᱜ ᱠᱟᱴᱟ ᱛᱟᱦᱮᱱᱟ, ᱚᱱᱠᱟ ᱫᱚ ᱵᱟᱝ ᱛᱟᱦᱮᱱ ᱛᱟᱠᱚᱣᱟ᱾ ᱱᱚᱣᱟ ᱢᱤᱫᱴᱮᱱ ᱢᱤᱫ ᱨᱚᱠᱚᱢᱟᱜ ᱨᱳᱜᱽ ᱠᱟᱱᱟ᱾ ᱱᱚᱣᱟ ᱨᱳᱜᱽ ᱦᱩᱭ ᱨᱮᱱᱟᱜ ᱠᱟᱨᱚᱱ ᱫᱚ ᱦᱩᱭᱩᱜ ᱠᱟᱱᱟ ᱵᱷᱤᱴᱟᱢᱤᱱ B1 ᱚᱵᱷᱟᱵᱽ᱾ ᱵᱷᱤᱴᱟᱢᱤᱱ B1 ᱚᱵᱷᱟᱵᱽ ᱞᱮᱱᱠᱷᱟᱱ ᱱᱚᱝᱠᱟ ᱠᱟᱹᱴᱩᱵ ᱟᱨᱠᱤ ᱩᱱᱠᱩᱣᱟᱜ ᱚᱱᱠᱟ ᱟᱹᱪᱩᱨᱚᱜ ᱛᱟᱠᱚᱣᱟ ᱥᱮ ᱰᱤᱯᱷᱚᱨᱢᱤᱴᱤ ᱧᱮᱞᱚᱜᱼᱟ᱾ ᱟᱨ ᱢᱤᱫᱴᱮᱱ ᱦᱩᱭᱩᱜ ᱠᱟᱱᱟ ᱵᱚᱦᱚᱜ ᱢᱟᱨᱟᱝᱚᱜ ᱛᱟᱠᱚᱣᱟ᱾ ᱵᱚᱦᱚᱜ ᱡᱚᱛᱚ ᱜᱮ ᱡᱚᱢ ᱧᱩ ᱡᱚᱛᱚ ᱴᱷᱤᱠ ᱢᱮᱱᱟᱜ ᱛᱟᱠᱚᱣᱟ, ᱨᱩᱣᱟᱹ ᱟᱡᱟᱨ ᱦᱚᱸ ᱛᱮᱢᱚᱱ ᱵᱟᱹᱱᱩᱜ ᱛᱟᱠᱚᱣᱟ, ᱠᱤᱱᱛᱩ ᱵᱚᱦᱚᱜ ᱯᱷᱩᱞᱟᱹᱜ ᱛᱟᱠᱚᱣᱟ᱾ ᱵᱮᱥᱤᱨ ᱵᱷᱟᱜᱽ ᱥᱚᱢᱚᱭ ᱨᱮ ᱚᱱᱟ ᱯᱷᱟᱨᱢ ᱨᱮᱱ ᱥᱤᱢ ᱨᱮᱠᱚ ᱧᱮᱧᱟᱢᱚᱜᱼᱟ᱾ ᱚᱱᱟ ᱵᱚᱦᱚᱜ ᱯᱷᱩᱞᱟᱹᱣ ᱨᱮᱱᱟᱜ ᱠᱟᱨᱚᱱ ᱡᱟᱦᱟᱸ, ᱢᱟᱱᱮ, ᱵᱷᱤᱴᱟᱢᱤᱱ ᱟᱨ ᱵᱷᱤᱴᱟᱢᱤᱱ ᱥᱟᱶ ᱥᱟᱶᱛᱮ ᱠᱤᱪᱷᱩ ᱠᱷᱚᱱᱤᱡᱽ ᱩᱯᱟᱫᱟᱱ, ᱡᱟᱦᱟᱸ ᱫᱚ ᱟᱵᱚ ᱵᱚᱱ ᱢᱮᱱᱟ ᱠᱤᱪᱷᱩ ᱫᱚᱨᱠᱟᱨᱤ ᱠᱷᱚᱱᱤᱡᱽ ᱩᱯᱟᱫᱟᱱ, ᱠᱤᱪᱷᱩ ᱵᱮᱥᱤ ᱫᱚᱨᱠᱟᱨᱤ ᱠᱷᱚᱱᱤᱡᱽ ᱩᱯᱟᱫᱟᱱ, ᱠᱤᱪᱷᱩ ᱠᱚᱢ ᱫᱚᱨᱠᱟᱨᱤ ᱠᱷᱚᱱᱤᱡᱽ ᱩᱯᱟᱫᱟᱱ, ᱚᱱᱟ ᱠᱚ ᱠᱤᱱᱛᱩ ᱥᱤᱢᱟᱜ ᱡᱚᱢ ᱨᱮᱫᱚ ᱟᱹᱰᱤ ᱞᱟᱹᱠᱛᱤᱭᱟᱱ ᱡᱤᱱᱤᱥ ᱠᱟᱱᱟ᱾ ᱛᱚ ᱱᱤᱭᱟᱹ ᱨᱮᱱᱟᱜ ᱟᱨ ᱢᱤᱫᱴᱮᱱ ᱠᱟᱴᱟ ᱨᱮᱱᱟᱜ ᱡᱟᱦᱟᱸ ᱡᱟᱝ ᱨᱮᱱᱟᱜ, ᱢᱟᱱᱮ, ᱡᱚᱭᱮᱱᱴ ᱠᱚ ᱞᱟᱹᱭᱟ, ᱜᱟᱹᱴ ᱠᱚ, ᱚᱱᱟ ᱜᱟᱹᱴ ᱠᱚ ᱯᱷᱩᱞᱟᱹᱜ ᱛᱟᱠᱚᱣᱟ᱾ ᱱᱚᱣᱟ ᱜᱟᱹᱴ ᱯᱷᱩᱞᱟᱹᱣ ᱨᱮᱱᱟᱜ ᱦᱚᱸ ᱟᱨ ᱢᱤᱫᱴᱮᱱ ᱢᱮᱱ ᱠᱟᱨᱚᱱ ᱫᱚ ᱦᱩᱭᱩᱜ ᱠᱟᱱᱟ ᱡᱮ ᱢᱮᱝᱜᱟᱱᱤᱡᱽ ᱢᱮᱱᱛᱮ ᱢᱤᱫᱴᱮᱱ ᱠᱷᱚᱱᱤᱡᱚ ᱠᱟᱴᱟ ᱠᱚ ᱯᱷᱩᱞᱟᱹᱜ ᱠᱟᱱᱟ᱾ ᱦᱮᱸ, ᱠᱤᱪᱷᱩ ᱵᱷᱤᱴᱟᱢᱤᱱ ᱰᱮᱯᱷᱤᱥᱤᱭᱮᱱᱥᱤ ᱥᱮ ᱢᱤᱱᱟᱨᱮᱞ ᱰᱮᱯᱷᱤᱥᱤᱭᱮᱱᱥᱤ ᱢᱮᱱᱟᱜᱼᱟ᱾ ᱛᱚ ᱱᱮᱜᱼᱮ ᱱᱤᱭᱟᱹ ᱠᱚ ᱡᱩᱫᱤ ᱦᱩᱭᱩᱜᱼᱟ, ᱛᱟᱦᱚᱞᱮ ᱡᱚᱛᱚ ᱠᱷᱚᱱ ᱵᱮᱥᱤ ᱟᱵᱚ ᱫᱚ ᱪᱤᱱᱛᱟᱹᱭ ᱦᱩᱭᱩᱜ ᱛᱟᱵᱚᱱᱟ, ᱪᱮᱫ ᱵᱚᱱ ᱡᱚᱢ ᱵᱚᱱ ᱮᱢᱟ ᱠᱚ ᱠᱟᱱᱟ ᱟᱨ ᱩᱱᱠᱩᱣᱟᱜ ᱪᱮᱫ ᱜᱷᱟᱴᱛᱤ ᱯᱟᱲᱟᱜ ᱠᱟᱱᱟ᱾ ᱦᱮᱸ, ᱡᱟᱦᱟᱸ ᱜᱷᱟᱴᱛᱤ ᱯᱟᱲᱟᱜᱼᱟ, ᱡᱟᱦᱟᱸ ᱨᱮ ᱠᱮᱞᱥᱤᱭᱟᱢ ᱨᱮᱱᱟᱜ ᱜᱷᱟᱴᱛᱤ ᱯᱟᱲᱟᱜᱼᱟ, ᱚᱸᱰᱮ ᱫᱚ ᱧᱮᱞ ᱧᱟᱢᱚᱜᱼᱟ ᱡᱮ ᱵᱤᱞᱤ ᱥᱤᱢ ᱠᱚ ᱵᱤᱞᱤᱭᱮᱫᱟ, ᱠᱤᱱᱛᱩ ᱵᱤᱞᱤ ᱫᱚ ᱡᱚᱛᱷᱮᱥᱴᱚ ᱵᱟᱝ ᱢᱟᱨᱟᱝ ᱠᱟᱱᱟ, ᱠᱟᱹᱴᱤᱡᱚᱜ ᱠᱟᱱᱟ᱾ ᱟᱨ ᱵᱟᱝᱠᱷᱟᱱ ᱵᱤᱞᱤ ᱨᱮᱱᱟᱜ ᱵᱟᱭᱨᱮ ᱨᱮᱱᱟᱜ ᱪᱚᱠᱟᱜ ᱛᱮᱫ ᱜᱚᱴᱟ ᱯᱟᱛᱞᱟᱜ ᱠᱟᱱᱟ, ᱟᱨ ᱵᱟᱝᱠᱷᱟᱱ ᱪᱚᱠᱟᱜ ᱵᱟᱝ ᱦᱩᱭᱩᱜ ᱠᱟᱱᱟ᱾ ᱵᱤᱞᱤ ᱥᱤᱢ ᱠᱚᱠᱷᱚᱱᱳ ᱠᱚᱠᱷᱚᱱᱳ ᱱᱤᱝᱠᱟ ᱦᱚᱸ ᱧᱮᱧᱟᱢᱚᱜᱼᱟ ᱡᱮ ᱥᱤᱢᱮ ᱵᱤᱞᱤᱭᱮᱫᱟ, ᱠᱤᱱᱛᱩ ᱵᱤᱞᱤ ᱫᱚ ᱯᱩᱨᱟᱹ ᱫᱚ ᱵᱟᱝ ᱩᱰᱩᱠᱚᱜ ᱠᱟᱱᱟ, ᱠᱤᱪᱷᱩᱴᱟ ᱛᱟᱭᱱᱚᱢ ᱫᱷᱟᱨᱮ ᱨᱮ ᱞᱟᱴᱷᱟᱣ ᱠᱟᱱᱟ᱾ ᱱᱮᱜᱼᱮ ᱱᱤᱭᱟᱹ ᱠᱚ ᱡᱤᱱᱤᱥ ᱫᱚ ᱢᱮᱱᱞᱤ ᱱᱮᱜᱼᱮ ᱱᱤᱭᱟᱹ ᱠᱚ ᱠᱟᱨᱚᱱ ᱠᱷᱟᱹᱛᱤᱨ ᱨᱮᱜᱮ, ᱢᱟᱱᱮ ᱠᱷᱟᱹᱛᱤᱨ ᱟᱨᱠᱤ ᱦᱩᱭᱩᱜᱼᱟ, ᱠᱮᱞᱥᱤᱭᱟᱢ ᱰᱮᱯᱷᱤᱥᱤᱭᱮᱱᱥᱤ, ᱟᱨ ᱵᱟᱝᱠᱷᱟᱱ ᱚᱱᱟ ᱯᱳᱭᱞᱳ ᱨᱮ ᱡᱟᱦᱟᱸᱧ ᱜᱚᱞᱯᱚ ᱠᱮᱫᱟ ᱡᱮ ᱤᱱᱯᱷᱮᱠᱥᱤᱭᱟᱥ ᱵᱨᱚᱝᱠᱟᱭᱴᱤᱥ, ᱱᱤᱭᱟᱹ ᱨᱳᱜᱽ ᱡᱩᱫᱤ ᱠᱚ ᱧᱟᱢ ᱟᱹᱱᱤᱡᱼᱟ, ᱛᱟᱦᱚᱞᱮ ᱠᱤᱱᱛᱩ ᱦᱮᱸᱜᱼᱮ ᱱᱤᱭᱟᱹ ᱠᱚ ᱡᱤᱱᱤᱥ ᱠᱚᱫᱚ ᱦᱩᱭᱩᱜᱼᱟ᱾ ᱟᱨ ᱟᱯᱟᱛᱚᱛᱚ ᱤᱧ ᱫᱤᱥᱟᱹ ᱛᱮᱫᱚ ᱟᱛᱳ ᱚᱲᱟᱜ ᱨᱮ ᱡᱟᱦᱟᱸ ᱡᱟᱦᱟᱸ ᱠᱚ ᱨᱩᱣᱟᱹ ᱟᱡᱟᱨ ᱦᱩᱭᱩᱜᱼᱟ, ᱛᱚ ᱚᱱᱟ ᱠᱚ ᱥᱚᱢᱵᱚᱱᱫᱷᱮ ᱫᱚ ᱢᱚᱴᱟᱢᱩᱴᱤ ᱟᱨᱠᱤ ᱜᱚᱞᱯᱷᱚ ᱜᱟᱞᱢᱟᱨᱟᱣ ᱦᱩᱭ ᱠᱟᱱᱟ᱾ ᱛᱚ ᱡᱟᱦᱟᱸ ᱢᱤᱫ ᱦᱚᱲ ᱠᱩᱭᱞᱤ, ᱢᱟᱱᱮ ᱠᱩᱠᱞᱤᱭ ᱫᱚᱦᱚ ᱞᱮᱫᱟ ᱡᱮ ᱠᱟᱭᱞᱩ ᱢᱟᱨᱰᱤ ᱜᱚᱝᱠᱮ ᱢᱤᱫᱴᱮᱱ ᱠᱩᱠᱞᱤᱭ ᱫᱚᱦᱚ ᱞᱮᱫᱟ ᱡᱮ ᱩᱱᱠᱩ ᱠᱟᱹᱴᱤᱡ ᱥᱤᱢ ᱡᱮ ᱚᱱᱠᱟ ᱛᱟᱭᱱᱚᱢ ᱥᱮᱫ ᱞᱟᱴᱷᱟ ᱠᱚᱜ ᱛᱟᱠᱚᱣᱟ ᱫᱟᱜ ᱥᱮᱫ, ᱛᱚ ᱩᱱᱠᱩᱣᱟᱜ ᱚᱱᱮ ᱚᱱᱟ ᱡᱤᱱᱤᱥ ᱦᱚᱸ ᱚᱱᱮ ᱚᱱᱟ ᱦᱳᱣᱟᱭᱤᱴ ᱵᱮᱥᱤᱞᱟᱨᱤ ᱰᱟᱭᱨᱤᱭᱟ ᱞᱮᱠᱟᱜᱮ ᱵᱷᱟᱹᱯᱩᱲ ᱰᱟᱭᱨᱤᱭᱟ ᱨᱮᱱᱟᱜ ᱜᱮ ᱢᱤᱫᱴᱮᱱ ᱞᱚᱠᱠᱷᱚᱱ ᱠᱟᱱᱟ᱾ ᱠᱟᱹᱴᱤᱡ ᱥᱤᱢ ᱟᱹᱰᱤ ᱛᱟᱲᱟᱛᱟᱲᱤ ᱨᱳᱜᱽ ᱟᱡᱟᱨ ᱠᱚ ᱧᱟᱢᱟ, ᱛᱟᱨ ᱠᱟᱨᱚᱱ ᱠᱟᱹᱴᱤᱡ ᱨᱮᱫᱚ ᱤᱢᱤᱭᱩᱱᱤᱴᱤ ᱥᱤᱥᱴᱮᱢ ᱠᱟᱹᱴᱤᱡ ᱠᱚᱢ ᱛᱟᱦᱮᱱᱟ᱾ ᱟᱨ ᱛᱟᱨ ᱥᱟᱶ ᱥᱟᱶᱛᱮ ᱡᱩᱫᱤ ᱟᱥᱮ ᱯᱟᱥᱮ ᱨᱮ ᱱᱤᱭᱟᱹ ᱠᱚ ᱨᱳᱜᱽ ᱟᱡᱟᱨ ᱥᱮ ᱥᱟᱞᱢᱳᱱᱮᱞᱞᱟ, ᱚᱱᱟ ᱨᱮᱱᱟᱜ ᱢᱮᱱ ᱠᱟᱨᱚᱱ ᱫᱚ ᱦᱩᱭᱩᱜ ᱠᱟᱱᱟ ᱥᱟᱞᱢᱳᱱᱮᱞᱞᱟ ᱧᱩᱛᱩᱢ ᱛᱮ ᱡᱤᱵᱟᱱᱩ᱾ ᱛᱚ ᱱᱤᱭᱟᱹ ᱥᱟᱞᱢᱳᱱᱮᱞᱞᱟ ᱡᱤᱵᱟᱱᱩ ᱡᱩᱫᱤ ᱩᱱᱠᱩ ᱡᱚᱢ ᱥᱟᱶ ᱥᱟᱶᱛᱮᱠᱚ ᱧᱟᱢᱟ ᱟᱨᱠᱤ, ᱥᱮ ᱦᱚᱲᱢᱚ ᱨᱮ ᱵᱚᱞᱚᱱ ᱛᱟᱠᱚᱣᱟ, ᱛᱚ ᱩᱱ ᱥᱚᱢᱚᱭ ᱨᱮ ᱚᱱᱮ ᱚᱱᱟ ᱡᱤᱱᱤᱥ ᱦᱩᱭ ᱫᱟᱲᱮᱭᱟᱜᱼᱟ, ᱵᱟ ᱛᱟᱭᱱᱚᱢ ᱫᱷᱟᱨᱮ ᱯᱩᱨᱟᱹ ᱱᱚᱝᱨᱟ ᱜᱮ, ᱠᱟᱹᱴᱤᱡ ᱡᱚᱸᱫᱽᱨᱟ ᱜᱮ ᱞᱟᱴᱷᱟ ᱠᱚ ᱛᱟᱦᱮᱱᱟ, ᱟᱨ ᱱᱤᱝᱠᱟᱹ ᱠᱚ ᱤᱭᱟᱹᱭᱟ ᱟᱨᱠᱤ, ᱫᱟᱜ ᱥᱮᱫᱟ ᱠᱚ ᱟᱨ ᱠᱚ ᱜᱩᱡᱩᱜᱼᱟ᱾ ᱛᱚ ᱦᱮᱸᱜᱼᱮ ᱱᱤᱭᱟᱹ ᱫᱚ ᱦᱩᱭᱩᱜ ᱠᱟᱱᱟ ᱚᱱᱟ ᱨᱮᱱᱟᱜ ᱢᱮᱱ ᱠᱟᱨᱚᱱ᱾ ᱟᱪᱪᱷᱟ, ᱟᱨ ᱨᱩᱣᱟᱹ ᱟᱡᱟᱨ ᱥᱚᱢᱵᱚᱱᱫᱷᱮ ᱟᱨ ᱡᱟᱦᱟᱸ ᱞᱮᱠᱟ ᱡᱩᱫᱤ ᱟᱛᱳ ᱫᱤᱥᱚᱢ ᱨᱮᱱᱟᱜ ᱡᱟᱦᱟᱸ ᱞᱮᱠᱟ ᱨᱩᱣᱟᱹ, ᱤᱧ ᱢᱚᱱᱮ ᱛᱮᱫᱚ ᱱᱤᱭᱟᱹ ᱠᱟᱱ ᱜᱮᱭᱟ, ᱟᱨ ᱡᱩᱫᱤ ᱡᱟᱦᱟᱸᱭᱟᱜ ᱡᱟᱦᱟᱱᱟᱜ ᱠᱩᱠᱞᱤ ᱨᱮᱱᱟᱜ ᱛᱟᱦᱮᱱ ᱞᱮᱱᱠᱷᱟᱱ ᱞᱟᱹᱭ ᱛᱟᱵᱚᱱ ᱯᱮ᱾ ᱨᱚᱵᱤᱛᱟ, ᱵᱟᱝ ᱟᱸᱡᱚᱢᱚᱜ ᱠᱟᱱ ᱛᱟᱢᱟ᱾ ᱦᱮᱞᱳ᱾ ᱦᱮᱞᱳ᱾ ᱦᱮᱸ, ᱰᱟᱠᱛᱟᱨ ᱢᱮᱰᱟᱢ ᱢᱟᱛᱚᱝᱜᱤᱱᱤ ᱥᱚᱨᱮᱱ᱾ ᱦᱮᱸ᱾ ᱟᱹᱵᱤᱱ ᱯᱩᱭᱞᱩ ᱨᱮᱵᱤᱱ ᱢᱮᱱ ᱦᱚᱴᱚ ᱠᱟᱜ ᱛᱟᱦᱮᱸᱫ ᱡᱮ ᱵᱷᱮᱠᱥᱤᱱ ᱮᱢ ᱢᱟᱲᱟᱝ ᱥᱤᱢ ᱠᱚ ᱡᱮᱱᱚ ᱢᱤᱫ ᱥᱚᱯᱛᱟᱦᱚ ᱢᱟᱲᱟᱝ ᱠᱨᱤᱢᱤ ᱨᱟᱱ ᱵᱚᱱ ᱡᱚᱢ ᱦᱚᱪᱚ ᱠᱚᱢᱟ, ᱦᱮᱸ ᱥᱮ ᱵᱟᱝ? ᱟᱫᱚ ᱠᱨᱤᱢᱤ ᱨᱟᱱ ᱠᱤ ᱚᱱᱟ ᱢᱤᱫ ᱫᱷᱟᱣ ᱜᱮ ᱡᱚᱢ ᱦᱚᱪᱚ ᱦᱩᱭᱩᱜᱼᱟ? ᱢᱤᱫ ᱵᱟᱝ, ᱱᱚᱢᱵᱚᱨ᱾ ᱟᱫᱚ, ᱦᱮᱸ᱾ ᱦᱮᱸ, ᱢᱟ ᱞᱟᱹᱭ ᱢᱮ᱾ ᱦᱮᱸ᱾ ᱵᱟᱝ, ᱚᱱᱠᱟᱱ ᱠᱟᱛᱷᱟ ᱫᱚ ᱵᱟᱝ ᱠᱟᱱᱟ᱾ ᱞᱟᱹᱭ ᱞᱮᱫᱟᱞᱤᱧ ᱥᱩᱨᱩ ᱨᱮᱫᱚ 21 ᱠᱷᱚᱱ, ᱢᱟᱱᱮ 2 ᱠᱷᱚᱱ 3 ᱥᱚᱯᱛᱟᱦᱚ ᱛᱟᱞᱟᱨᱮ ᱡᱚᱠᱷᱚᱱ ᱵᱚᱭᱚᱥ ᱦᱩᱭᱩᱜ ᱛᱟᱠᱚᱣᱟ ᱦᱚᱲᱢᱚ ᱨᱮᱱᱟᱜ, ᱩᱱ ᱥᱚᱢᱚᱭ ᱨᱮ ᱩᱱᱠᱩ ᱡᱚᱢ ᱯᱳᱭᱞᱳ ᱥᱩᱨᱩ ᱦᱩᱭᱩᱜ ᱛᱟᱠᱚᱣᱟ᱾ ᱩᱱ ᱥᱚᱢᱚᱭ ᱯᱟᱭᱯᱟᱨᱤᱡᱤᱱ ᱮᱰᱤᱯᱮᱴ ᱧᱩᱛᱩᱢ ᱛᱮ ᱡᱟᱦᱟᱸ ᱯᱟᱣᱰᱟᱨ ᱧᱟᱢᱚᱜᱼᱟ, ᱚᱱᱟ ᱯᱟᱣᱰᱟᱨ ᱟᱨᱠᱤ ᱯᱚᱨᱤᱢᱟᱱ ᱢᱚᱛᱚ ᱡᱚᱢ ᱦᱚᱪᱚ ᱠᱚ ᱦᱩᱭᱩᱜᱼᱟ᱾ ᱟᱨᱚ ᱴᱷᱤᱠ ᱟᱹᱞᱤᱧᱟᱜ ᱮᱠᱥᱯᱤᱨᱤᱭᱮᱱᱥ ᱦᱤᱥᱟᱹᱵ ᱛᱮᱫᱚᱧ ᱞᱟᱹᱭᱟ, 6 ᱢᱟᱥ ᱫᱷᱟᱹᱵᱤᱡ ᱫᱚ 1.5 ᱢᱟᱥ ᱚᱱᱛᱚᱨ ᱚᱱᱛᱚᱨ ᱡᱚᱢ ᱦᱚᱪᱚ ᱞᱮᱠᱷᱟᱱ ᱵᱷᱟᱞᱮ ᱠᱟᱛᱷᱟ᱾ ᱦᱮᱸ, ᱟᱨ ᱡᱩᱫᱤ ᱡᱟᱦᱟᱸᱭ ᱠᱚᱫᱚ ᱟᱨ 6 ᱢᱟᱥ ᱠᱷᱚᱱ ᱟᱨ ᱠᱟᱹᱴᱤᱡ ᱵᱮᱥᱤ ᱵᱚᱭᱚᱥ ᱛᱟᱠᱚ, ᱩᱱᱠᱩ ᱫᱚ 3 ᱢᱟᱥ ᱚᱱᱛᱚᱨ ᱚᱱᱛᱚᱨ ᱛᱮ ᱱᱤᱭᱟᱹ ᱯᱟᱭᱯᱟᱨᱤᱡᱤᱱ ᱮᱰᱤᱯᱮᱴ ᱥᱮ ᱟᱨᱚ ᱚᱠᱟ ᱚᱠᱟ ᱨᱩᱣᱟᱹ ᱧᱟᱢ ᱫᱟᱲᱮᱭᱟᱠᱚᱣᱟ, ᱚᱱᱟ ᱡᱟᱭᱜᱟ ᱵᱮᱥᱤᱥ ᱛᱮ ᱟᱨᱠᱤ ᱚᱱᱠᱟᱱᱟᱜ ᱰᱤᱣᱟᱨᱢᱟᱨ ᱵᱮᱵᱚᱦᱟᱨ ᱦᱩᱭᱩᱜᱼᱟ᱾ ᱮᱢᱚᱱ ᱫᱚ ᱵᱟᱝ ᱡᱮ ᱢᱤᱫ ᱫᱷᱟᱣ ᱦᱩᱭ ᱞᱮᱱᱠᱷᱟᱱ ᱜᱮ, ᱪᱮᱫᱟᱜ ᱥᱮ ᱩᱱᱠᱩ ᱦᱚᱸ ᱫᱤᱱᱟᱹᱢ ᱜᱮᱠᱚ ᱡᱚᱢᱟᱜ ᱠᱟᱱᱟ, ᱡᱚᱢ ᱫᱟᱠᱚ ᱟᱨ ᱡᱚᱢ ᱥᱟᱶ ᱥᱟᱶᱛᱮ ᱫᱤᱱᱟᱹᱢ ᱠᱨᱤᱢᱤ ᱠᱚ ᱡᱚᱢᱮᱫ ᱠᱚᱣᱟ, ᱢᱤᱫ ᱫᱷᱟᱣ ᱵᱚᱱ ᱩᱰᱩᱠ ᱜᱤᱰᱤᱭᱮᱫ ᱠᱚᱣᱟ, ᱟᱨᱚ ᱴᱷᱤᱠ ᱤᱱᱠᱟᱹ ᱠᱟᱛᱮ ᱜᱮ ᱩᱱᱠᱩ ᱠᱟᱭᱨᱮᱱ ᱠᱚ ᱡᱚᱢᱟᱜ ᱠᱟᱱ ᱛᱟᱠᱚᱣᱟ, ᱛᱚ ᱩᱱᱠᱩ ᱫᱚ ᱚᱱᱟ ᱠᱚᱱᱴᱤᱱᱤᱭᱩᱣᱟᱥᱞᱤ ᱚᱱᱟ ᱫᱚ 3 ᱢᱟᱥ ᱚᱱᱛᱚᱨ ᱚᱱᱛᱚᱨ ᱡᱚᱢ ᱦᱚᱪᱚ ᱞᱮᱠᱷᱟᱱ ᱟᱹᱰᱤ ᱵᱷᱟᱹᱜᱤ᱾ ᱟᱪᱪᱷᱟ, ᱟᱨ ᱢᱤᱫᱴᱮᱱ ᱠᱩᱠᱞᱤ, ᱡᱮ ᱱᱚᱣᱟ ᱡᱟᱦᱟᱸ ᱨᱳᱜᱽ ᱟᱡᱟᱨ ᱵᱤᱱ ᱞᱟᱹᱭ ᱠᱮᱜᱼᱟ, ᱚᱱᱟ ᱛᱟᱭᱱᱚᱢ ᱦᱚᱸ ᱠᱤᱪᱷᱩ ᱠᱤᱪᱷᱩ ᱥᱤᱢᱟᱜ ᱧᱮᱞᱚᱜᱼᱟ ᱡᱮ ᱡᱟᱦᱟᱸ ᱠᱚ ᱴᱟᱺᱰᱤᱭᱮᱜᱼᱟ, ᱚᱱᱟ ᱴᱟᱺᱰᱤ ᱥᱟᱶ ᱢᱟᱭᱟᱢ ᱜᱮ ᱦᱤᱡᱩᱜ ᱠᱟᱱᱟ᱾ ᱟᱪᱪᱷᱟ᱾ ᱟᱫᱚ ᱱᱚᱣᱟ ᱠᱚ ᱦᱚᱸ ᱵᱟᱝᱞᱮ ᱵᱩᱡᱷᱟᱹᱣ ᱫᱟᱲᱮᱭᱟᱜ ᱠᱟᱱᱟ, ᱱᱚᱣᱟ ᱪᱮᱫ ᱞᱮᱠᱟᱱᱟᱜ ᱨᱩᱣᱟᱹ ᱠᱟᱱᱟ ᱟᱨ ᱱᱚᱣᱟ ᱨᱩᱣᱟᱹ ᱞᱮᱱᱠᱷᱟᱱ ᱪᱮᱫ ᱞᱮᱠᱟ ᱫᱚᱦᱚ ᱦᱩᱭᱩᱜᱼᱟ? ᱟᱪᱪᱷᱟ, ᱱᱚᱣᱟ ᱴᱟᱱᱴᱤ ᱥᱚᱸᱜᱮ ᱡᱟᱦᱟᱸ ᱢᱟᱭᱟᱢ ᱩᱰᱩᱠᱚᱜᱼᱟ, ᱱᱤᱭᱟᱹ ᱨᱩᱣᱟᱹ ᱫᱚ ᱟᱨᱠᱤ ᱠᱚ ᱢᱮᱱᱟ ᱠᱚᱠᱥᱤᱰᱤᱭᱳᱥᱤᱥ᱾ ᱦᱮᱸ, ᱱᱤᱭᱟᱹ ᱠᱚᱠᱥᱤᱰᱤᱭᱳᱥᱤᱥ ᱨᱩᱣᱟᱹ ᱫᱚ ᱢᱚᱴᱟᱢᱩᱴᱤ ᱟᱛᱳ ᱚᱲᱟᱜ ᱨᱮᱫᱚ ᱡᱮᱦᱮᱛᱩ ᱟᱵᱚ ᱫᱚ ᱢᱟᱱᱮ ᱯᱷᱟᱸᱠᱟ ᱨᱮᱜᱮ ᱵᱚᱱ ᱫᱚᱦᱚ ᱠᱚᱣᱟ, ᱫᱟᱨᱮ ᱠᱚᱨᱮ ᱠᱚ ᱛᱟᱦᱮᱱᱟ, ᱠᱷᱩᱵ ᱮᱠᱴᱟ ᱦᱩᱭ ᱨᱮᱱᱟᱜ ᱪᱟᱱᱥ ᱫᱚ ᱵᱟᱹᱱᱩᱜᱼᱟ᱾ ᱵᱮᱥᱤᱨ ᱵᱷᱟᱜᱽ ᱯᱷᱟᱨᱢ ᱨᱮ ᱡᱟᱦᱟᱸ ᱥᱤᱢ ᱵᱚᱱ ᱟᱹᱥᱩᱞ ᱠᱚᱣᱟ, ᱩᱱᱠᱩᱣᱟᱜ ᱦᱩᱭ ᱫᱟᱲᱮᱭᱟᱜᱼᱟ᱾ ᱱᱚᱣᱟ ᱦᱩᱭ ᱨᱮᱱᱟᱜ ᱢᱮᱱ ᱠᱟᱨᱚᱱ ᱫᱚ ᱱᱤᱭᱟᱹ ᱫᱚᱠᱚ ᱞᱟᱹᱭᱟ, ᱚᱱᱮ ᱵᱤᱪᱷᱱᱟᱹ ᱞᱟᱹᱜᱤᱫ ᱡᱟᱦᱟᱸ ᱡᱤᱱᱤᱥ ᱠᱚᱵᱚᱱ ᱵᱮᱵᱚᱦᱟᱨᱟ, ᱞᱤᱴᱟᱨ ᱡᱟᱦᱟᱸ ᱠᱚ ᱞᱟᱹᱭᱟ, ᱠᱷᱚᱲ ᱥᱮ ᱫᱟᱨᱮ ᱪᱮᱨᱟᱭ ᱥᱚᱢᱚᱭ ᱡᱟᱦᱟᱸ ᱜᱩᱸᱰᱟᱹ ᱩᱰᱩᱠᱚᱜᱼᱟ, ᱚᱱᱟ ᱠᱚ ᱥᱮ ᱦᱮᱲᱮ, ᱚᱱᱟ ᱠᱚ ᱡᱟᱦᱟᱸ ᱠᱚᱵᱚᱱ ᱫᱚᱦᱚᱭᱟ, ᱚᱱᱟ ᱫᱚᱦᱚ ᱞᱟᱛᱟᱨ ᱨᱮ ᱵᱮᱰᱤᱝ ᱞᱟᱹᱜᱤᱫ ᱚᱱᱟ ᱵᱮᱰᱤ ᱡᱚᱠᱷᱚᱱ ᱫᱟᱜ ᱛᱮ ᱞᱚᱦᱚᱫᱚᱜᱼᱟ, ᱛᱚ ᱚᱱᱟ ᱵᱷᱤᱛᱨᱤ ᱨᱮ ᱪᱷᱚᱛᱨᱟᱠ ᱥᱮ ᱮᱴᱟᱜ ᱟᱨᱚ ᱡᱤᱵᱟᱱᱩ ᱠᱚᱠᱚ ᱦᱟᱨᱟᱜᱼᱟ, ᱛᱚ ᱩᱱᱠᱩ ᱵᱷᱤᱛᱨᱤ ᱨᱮ ᱠᱚᱠᱥᱤᱰᱤᱭᱟ ᱢᱮᱱᱛᱮ ᱢᱤᱫᱴᱮᱱ ᱡᱤᱵᱟᱱᱩ ᱠᱚ ᱛᱟᱦᱮᱱᱟ᱾ ᱛᱚ ᱱᱩᱠᱩ ᱠᱚᱠᱥᱤᱰᱤᱭᱟ ᱡᱩᱫᱤ ᱠᱚ ᱦᱚᱲᱢᱚ ᱨᱮᱠᱚ ᱵᱚᱞᱚᱱᱟ, ᱛᱟᱦᱞᱮ ᱱᱤᱭᱟᱹ ᱢᱤᱫᱴᱮᱱ ᱨᱩᱣᱟᱹ ᱦᱩᱭᱩᱜᱼᱟ, ᱚᱱᱟ ᱫᱚᱠᱚ ᱢᱮᱱᱟ ᱠᱚᱠᱥᱤᱰᱤᱭᱳᱥᱤᱥ᱾ ᱚᱱᱟ ᱠᱚᱠᱥᱤᱰᱤᱭᱳᱥᱤᱥ ᱨᱩᱣᱟᱹ ᱨᱮᱫᱚ ᱚᱱᱠᱟ ᱫᱟᱜ ᱥᱮᱫ ᱥᱚᱸᱜᱮ ᱢᱟᱭᱟᱢ ᱠᱚ ᱩᱰᱩᱠᱚᱜᱼᱟ᱾ ᱟᱨ ᱱᱤᱭᱟᱹ ᱨᱮᱱᱟᱜ ᱢᱮᱱ ᱠᱟᱨᱚᱱ ᱫᱚ ᱚᱱᱟ ᱠᱟᱱ ᱜᱮᱭᱟ ᱡᱮ ᱠᱟᱹᱴᱤᱡ ᱥᱟᱯᱷᱟ ᱥᱟᱹᱯᱷᱤ ᱵᱟᱵᱚᱱ ᱫᱚᱦᱚᱭᱮᱫ ᱠᱚᱣᱟ, ᱢᱟᱱᱮ ᱠᱷᱮᱭᱟᱞ ᱨᱮ ᱵᱟᱵᱚᱱ ᱫᱚᱦᱚᱭᱮᱫ ᱠᱚᱣᱟ ᱡᱮ ᱚᱱᱟ ᱡᱟᱭᱜᱟ, ᱡᱟᱦᱟᱸ ᱡᱟᱭᱜᱟ ᱨᱮᱵᱚᱱ ᱫᱚᱦᱚ ᱟᱠᱟᱫ ᱠᱚᱣᱟ, ᱚᱱᱟ ᱫᱟᱜ ᱞᱚᱦᱚᱫ ᱟᱠᱟᱱᱟ ᱥᱮ ᱚᱸᱰᱮ ᱪᱷᱚᱛᱨᱟᱠ ᱯᱟᱲᱟᱣ ᱟᱠᱟᱱᱟ ᱥᱮ ᱚᱸᱰᱮ ᱫᱚ ᱵᱟᱝ ᱫᱚᱦᱚ ᱠᱚ ᱦᱩᱭᱩᱜᱼᱟ᱾ ᱛᱚ ᱱᱚᱣᱟ ᱫᱚᱠᱚ ᱞᱟᱹᱭᱟ ᱞᱤᱴᱟᱨ ᱵᱚᱨᱱ ᱰᱤᱡᱤᱡᱽ ᱟᱨᱠᱤ᱾ ᱚᱱᱟ ᱠᱚ ᱢᱟᱱᱮ ᱠᱟᱹᱴᱤᱡ ᱥᱟᱯᱷᱟ ᱥᱟᱹᱯᱷᱤ ᱡᱟᱭᱜᱟ ᱨᱮ ᱫᱚᱦᱚ ᱞᱮᱠᱷᱟᱱ, ᱥᱟᱯᱷᱟ ᱥᱟᱹᱯᱷᱤ ᱫᱟᱜ, ᱧᱩ ᱫᱟᱜ ᱡᱟᱦᱟᱸ ᱨᱮᱵᱚᱱ ᱮᱢᱟ ᱠᱚ ᱠᱟᱱᱟ, ᱚᱱᱟ ᱡᱟᱭᱜᱟ ᱠᱚ ᱥᱟᱯᱷᱟ ᱞᱮᱠᱷᱟᱱ ᱱᱤᱭᱟᱹ ᱨᱳᱜᱽ ᱫᱚ ᱵᱟᱝ ᱦᱩᱭ ᱨᱮᱱᱟᱜ ᱜᱮ ᱪᱮᱥᱴᱟ ᱢᱮᱱᱟᱜᱼᱟ᱾ ᱟᱨ ᱵᱟᱝᱠᱷᱟᱱ ᱛᱟᱨ ᱥᱚᱸᱜᱮ ᱥᱚᱸᱜᱮ ᱛᱮ ᱠᱤᱪᱷᱩ ᱮᱱᱴᱤᱵᱟᱭᱳᱴᱤᱠ ᱧᱟᱢᱚᱜᱼᱟ, ᱡᱟᱦᱟᱸ ᱠᱚᱠᱥᱤᱰᱤᱭᱟ ᱨᱩᱣᱟᱹ ᱠᱷᱟᱹᱛᱤᱨ ᱨᱮ ᱟᱨᱠᱤ ᱠᱚᱨᱟᱣ ᱞᱟᱹᱠᱛᱤ ᱠᱟᱱᱟ᱾ ᱱᱤᱭᱟᱹ ᱫᱚ ᱟᱨᱠᱤ ᱚᱱᱟ ᱥᱚᱢᱚᱭ ᱥᱚᱢᱚᱭ ᱨᱮ ᱞᱤᱴᱟᱨ ᱠᱚ ᱪᱮᱧᱡᱽ ᱦᱩᱭᱩᱜᱼᱟ, ᱥᱟᱯᱷᱟ ᱥᱟᱹᱯᱷᱤ ᱡᱟᱭᱜᱟ ᱨᱮ ᱡᱚᱢ ᱮᱢᱟ ᱠᱚ ᱦᱩᱭᱩᱜᱼᱟ, ᱥᱟᱯᱷᱟ ᱡᱟᱭᱜᱟ ᱨᱮ ᱫᱚᱦᱚ ᱠᱚ ᱦᱩᱭᱩᱜᱼᱟ, ᱥᱟᱯᱷᱟ ᱫᱟᱜ ᱨᱮ ᱧᱩᱣᱟᱜ ᱫᱟᱜ ᱮᱢᱟ ᱠᱚ ᱦᱩᱭᱩᱜᱼᱟ᱾ ᱴᱷᱤᱠ, ᱟᱭᱢᱟ ᱥᱟᱨᱦᱟᱣ᱾ ᱟᱫᱚ ᱱᱚᱜᱼᱚᱭ ᱟᱸᱡᱚᱢ ᱠᱮᱜᱼᱟ ᱯᱮ ᱢᱟᱛᱚᱝᱜᱤᱱᱤ ᱥᱚᱨᱮᱱ ᱟᱹᱠᱤᱱᱟᱜ ᱡᱟᱦᱟᱸ ᱨᱳᱜᱽ ᱟᱡᱟᱨ ᱵᱟᱵᱚᱫ ᱛᱮᱠᱤᱱ ᱢᱮᱱ ᱠᱮᱜᱼᱟ᱾ ᱟᱫᱚ ᱚᱱᱟ ᱪᱮᱛᱟᱱ ᱨᱮ ᱡᱟᱦᱟᱸᱭ ᱠᱚ ᱟᱵᱚ ᱢᱮᱱᱟᱜ ᱟᱠᱟᱫ ᱵᱚᱱᱟ, ᱡᱩᱫᱤ ᱠᱩᱠᱞᱤ ᱵᱚᱱ ᱫᱚᱦᱚᱭᱟ, ᱱᱚᱰᱮ ᱢᱤᱫ ᱦᱚᱲ ᱢᱚᱱᱮ ᱦᱚᱭ ᱠᱩᱠᱞᱤ ᱫᱚᱦᱚ ᱟᱠᱟᱫ ᱟᱭ, ᱨᱚᱢᱮᱥ ᱦᱮᱢᱵᱨᱚᱢ ᱜᱚᱢᱠᱮ, ᱡᱟᱦᱟᱸ ᱫᱚ ᱫᱟᱨᱡᱤᱞᱤᱝ ᱯᱟᱦᱴᱟ ᱠᱷᱚᱱ ᱢᱟᱱᱚᱛᱟᱱ ᱠᱚ, ᱟᱫᱚ ᱫᱟᱭᱟ ᱠᱟᱛᱮ ᱵᱷᱮᱠᱥᱤᱱ ᱪᱟᱨᱴ ᱱᱟᱯᱟᱭ᱾ ᱟᱪᱪᱷᱟ, ᱩᱱᱠᱤᱱ ᱠᱤᱱ ᱞᱟᱹᱭ ᱦᱚᱪᱚ ᱟᱠᱟᱫᱼᱟ, ᱥᱴᱤᱯᱷᱮᱱ, ᱨᱚᱢᱮᱥ ᱦᱮᱢᱵᱨᱚᱢ ᱜᱚᱢᱠᱮ ᱫᱟᱨᱡᱤᱞᱤᱝ ᱠᱷᱚᱱ ᱠᱤᱱ ᱞᱟᱹᱭ ᱦᱚᱪᱚ ᱟᱠᱟᱫᱼᱟ, ᱡᱟᱦᱟᱸ ᱢᱟᱱᱚᱛᱟᱱᱤ ᱢᱟᱛᱚᱝᱜᱤᱱᱤ ᱥᱚᱨᱮᱱᱮ ᱞᱟᱹᱭ ᱠᱮᱜᱼᱟᱭ ᱵᱷᱮᱠᱥᱤᱱ ᱥᱤᱰᱤᱭᱩᱞ, ᱚᱱᱟ ᱵᱷᱮᱠᱥᱤᱱ ᱥᱤᱰᱤᱭᱩᱞ ᱩᱱᱤ ᱟᱵᱚ ᱱᱚᱣᱟ ᱞᱟᱭᱤᱵᱷ ᱧᱮᱞ ᱵᱩᱡᱷᱟᱹᱣᱮ ᱠᱟᱱᱟ, ᱡᱩᱫᱤ ᱢᱤᱫ ᱜᱷᱟᱹᱲᱤᱡ ᱮᱢ ᱮᱢᱟ ᱟᱨᱠᱤ᱾ ᱵᱷᱮᱠᱥᱤᱱ ᱥᱤᱰᱤᱭᱩᱞ, ᱨᱚᱢᱮᱥ ᱦᱮᱢᱵᱨᱚᱢ ᱜᱚᱢᱠᱮ ᱱᱚᱣᱟ ᱤᱭᱟᱹᱨᱮ ᱧᱮᱞ ᱵᱩᱡᱷᱟᱹᱣᱮ ᱠᱟᱱᱟ, ᱚᱱᱟ ᱡᱟᱦᱟᱸ ᱠᱤᱱ ᱞᱟᱹᱭ ᱠᱮᱫ ᱢᱮᱰᱟᱢ, ᱰᱟᱠᱛᱟᱨ ᱢᱮᱰᱟᱢ ᱠᱤᱱ, ᱚᱱᱟ ᱡᱩᱫᱤ ᱢᱤᱫ ᱜᱷᱟᱹᱲᱤᱡ ᱮᱢ ᱮᱢᱟ, ᱵᱷᱟᱞᱮᱜᱼᱟ᱾ ᱴᱷᱤᱠ ᱜᱮᱭᱟ, ᱴᱷᱤᱠ ᱜᱮᱭᱟ᱾ ᱦᱮᱸ, ᱴᱷᱤᱠ ᱜᱮᱭᱟ᱾ ᱜᱨᱩᱯ ᱨᱮ ᱦᱟᱸᱜ᱾ ᱟᱪᱪᱷᱟ, ᱟᱨ ᱢᱤᱫᱴᱟᱝ ᱠᱩᱠᱞᱤ ᱦᱮᱡ ᱟᱠᱟᱱᱟ, ᱰᱟᱠᱛᱟᱨ ᱦᱟᱸᱥᱫᱟᱜ ᱜᱚᱢᱠᱮ, ᱱᱚᱜᱼᱚᱭ ᱰᱟᱠᱛᱟᱨ ᱢᱟᱛᱚᱝᱜᱤᱨᱤ ᱥᱚᱨᱮᱱ ᱠᱤᱪᱷᱩ ᱞᱟᱦᱟᱭ ᱞᱟᱹᱭ ᱠᱮᱫ ᱛᱟᱵᱚᱱᱟ, ᱱᱚᱜᱼᱚᱭ ᱡᱮ ᱵᱟᱨᱰ ᱯᱷᱞᱩ ᱨᱮ ᱡᱤᱞ ᱨᱮᱭᱟᱜ ᱫᱟᱢ ᱠᱚᱢᱚᱜ ᱠᱟᱱᱟ, ᱵᱚᱛᱚᱨ ᱛᱮ ᱦᱚᱲ ᱵᱟᱠᱚ ᱡᱚᱢ ᱮᱫᱟ᱾ ᱱᱤᱛᱚᱜ ᱡᱟᱦᱟᱸ ᱠᱳᱨᱳᱱᱟ ᱟᱡᱟᱨ ᱦᱩᱭᱩᱜ ᱠᱟᱱᱟ, ᱱᱚᱣᱟ ᱨᱮᱦᱚᱸ ᱯᱨᱚᱛᱷᱚᱢ ᱥᱮᱱ ᱫᱚ ᱫᱚᱢᱮ ᱠᱚ ᱵᱚᱛᱚᱨ ᱮᱱᱟ᱾ ᱟᱫᱚ ᱱᱚᱣᱟ ᱟᱵᱚ ᱢᱟᱹᱱᱢᱤ ᱠᱚ ᱛᱤᱱᱟᱹᱜ ᱜᱟᱱ ᱵᱚᱛᱚᱨᱚᱜ ᱩᱪᱤᱛ ᱠᱟᱱᱟ, ᱥᱮ ᱠᱳᱱᱳ ᱵᱚᱛᱚᱨᱚᱜ ᱨᱮᱱᱟᱜ ᱫᱚᱨᱠᱟᱨ ᱵᱟᱝ ᱠᱟᱱᱟ? ᱟᱭᱢᱟ ᱟᱭᱢᱟ ᱥᱟᱨᱦᱟᱣ᱾ ᱱᱤᱭᱟᱹ ᱫᱚ ᱟᱹᱰᱤ ᱨᱤᱥᱮᱱᱴ ᱴᱚᱯᱤᱠ ᱠᱟᱱᱟ ᱟᱨ ᱟᱹᱰᱤ ᱞᱟᱹᱠᱛᱤᱭᱟᱱ ᱠᱩᱠᱞᱤᱭᱟᱜ ᱵᱮᱱ ᱠᱩᱞᱤ ᱠᱮᱫᱟ᱾ ᱛᱚ ᱱᱤᱭᱟᱹ ᱡᱤᱱᱤᱥ ᱫᱚ ᱡᱟᱦᱟᱸ ᱠᱚᱨᱳᱱᱟ ᱟᱡᱟᱨ, ᱱᱤᱛᱚᱜ ᱫᱷᱟᱹᱵᱤᱡ ᱡᱟᱦᱟᱸ ᱛᱤᱱᱟᱹᱜ ᱨᱤᱥᱟᱨᱪ ᱦᱩᱭ ᱠᱟᱱᱟ, ᱛᱚ ᱚᱱᱟᱨᱮ ᱧᱮᱞᱚᱜᱚᱜ ᱠᱟᱱᱟ ᱡᱮ ᱥᱤᱢᱟᱜ ᱦᱚᱲᱢᱚ ᱨᱮ ᱥᱮ ᱥᱤᱢᱟᱜ ᱡᱤᱞ ᱨᱮᱫᱚ ᱠᱤᱱᱛᱩ ᱱᱤᱭᱟᱹ ᱫᱚ ᱠᱚᱨᱳᱱᱟ ᱟᱡᱟᱨ ᱨᱮᱱ ᱡᱟᱦᱟᱸ ᱡᱤᱵᱟᱱᱩ ᱥᱮ ᱵᱤᱡᱟᱱᱩ, ᱩᱱᱠᱩ ᱫᱚ ᱵᱟᱠᱚ ᱛᱟᱦᱮᱱ ᱜᱮᱭᱟ᱾ ᱟᱫᱚ ᱮᱠᱟᱱᱛᱚᱭ ᱜᱮ, ᱢᱟᱱᱮ, ᱱᱤᱭᱟᱹ ᱵᱷᱤᱛᱨᱤ ᱨᱮᱫᱚ ᱟᱹᱰᱤ ᱨᱚᱠᱚᱢ ᱟᱞᱳᱪᱚᱱᱟ ᱜᱮ ᱦᱤᱡᱩᱜ ᱠᱟᱱᱟ, ᱠᱤᱱᱛᱩ ᱢᱤᱫᱴᱮᱱ ᱡᱤᱱᱤᱥ ᱥᱚᱵ ᱥᱚᱢᱚᱭ ᱵᱚᱦᱚᱜ ᱨᱮ ᱫᱚᱦᱚᱭ ᱦᱩᱭᱩᱜᱼᱟ ᱡᱮ ᱟᱵᱚ ᱡᱚᱠᱷᱚᱱ ᱡᱤᱞ ᱵᱚᱱ ᱡᱚᱢᱟ ᱥᱮ ᱛᱚᱣᱟ ᱵᱚᱱ ᱧᱩᱭᱟ, ᱥᱚᱵ ᱥᱚᱢᱚᱭ ᱵᱷᱟᱞᱮ ᱴᱷᱤᱠ ᱤᱥᱤᱱ ᱠᱟᱛᱮ ᱵᱚᱱ ᱡᱚᱢ ᱢᱟ᱾ ᱠᱷᱩᱵ ᱵᱷᱟᱞᱮ ᱴᱷᱤᱠ ᱡᱩᱫᱤ ᱤᱥᱤᱱ ᱠᱟᱛᱮ ᱵᱚᱱ ᱡᱚᱢᱟ, ᱛᱟᱦᱞᱮ ᱢᱟᱱᱮ ᱥᱤᱢ ᱡᱤᱞ ᱠᱷᱚᱱ ᱡᱟᱦᱟᱸ ᱥᱤᱢᱟᱜ ᱨᱩᱣᱟᱹ, ᱵᱟᱨᱰ ᱯᱷᱞᱩ ᱦᱚᱸ ᱠᱤᱱᱛᱩ ᱢᱟᱹᱱᱢᱤ ᱵᱷᱤᱛᱨᱤ ᱨᱮᱫᱚ ᱵᱟᱝ ᱦᱤᱡᱩᱜᱼᱟ᱾ ᱛᱚ ᱠᱚᱨᱳᱱᱟ ᱛᱚ ᱯᱨᱚᱥᱱᱚ ᱜᱮ ᱵᱟᱹᱱᱩᱜᱼᱟ᱾ ᱛᱚ ᱡᱤᱞ ᱫᱚ ᱥᱚᱵ ᱥᱚᱢᱚᱭ ᱵᱷᱟᱞᱮ ᱴᱷᱤᱠ ᱤᱥᱤᱱ ᱠᱟᱛᱮ ᱜᱮ ᱡᱚᱢ ᱦᱩᱭᱩᱜᱼᱟ᱾ ᱛᱚᱵᱮ ᱱᱤᱛᱚᱜ ᱫᱷᱟᱹᱵᱤᱡ ᱦᱚᱸ ᱤᱱᱠᱟᱱᱟᱜ ᱡᱟᱦᱟᱱᱟᱜ ᱯᱚᱨᱤᱠᱠᱷᱟ ᱨᱮ ᱵᱟᱝ ᱧᱟᱢ ᱟᱠᱟᱱᱟ ᱡᱮ ᱠᱚᱨᱳᱱᱟ ᱨᱩᱣᱟᱹ ᱥᱤᱢ ᱡᱤᱞ ᱨᱮ ᱥᱮ ᱵᱤᱞᱤ ᱨᱮ ᱦᱤᱡᱩᱜ ᱠᱟᱱᱟ᱾ ᱛᱚ ᱵᱚᱛᱚᱨ ᱨᱮᱱᱟᱜ ᱫᱚ ᱪᱮᱫ ᱦᱚᱸ ᱵᱟᱹᱱᱩᱜᱼᱟ᱾ ᱠᱤᱱᱛᱩ ᱢᱤᱫᱴᱮᱱ ᱡᱤᱱᱤᱥ ᱵᱚᱦᱚᱜ ᱨᱮ ᱫᱚᱦᱚᱭ ᱦᱩᱭᱩᱜᱼᱟ ᱡᱮ ᱥᱟᱯᱷᱟ ᱥᱟᱹᱯᱷᱤ, ᱢᱟᱱᱮ ᱥᱟᱯᱷᱟ ᱥᱟᱹᱯᱷᱤ ᱟᱨ ᱵᱷᱟᱜᱮ ᱴᱷᱤᱠ ᱤᱥᱤᱱ ᱵᱟᱲᱟ ᱠᱟᱛᱮ ᱜᱮ ᱡᱚᱢ᱾ ᱴᱷᱤᱠ᱾ ᱛᱟᱦᱞᱮ ᱜᱚᱢᱠᱮ ᱵᱤᱱ ᱟᱸᱡᱚᱢ ᱠᱮᱜᱼᱟ, ᱢᱟᱛᱚᱝᱜᱤᱱᱤ ᱥᱚᱨᱮᱱ, ᱡᱟᱦᱟᱸ ᱟᱹᱵᱤᱱ ᱠᱚᱨᱳᱱᱟ ᱥᱚᱢᱚᱭ ᱡᱤᱞ ᱡᱚᱢ ᱜᱟᱱᱚᱜᱼᱟ ᱥᱮ ᱵᱟᱝ ᱜᱟᱱᱚᱜᱼᱟ ᱥᱮ ᱪᱮᱫ ᱞᱮᱠᱟ ᱵᱷᱟᱵᱽ, ᱛᱮᱞᱟ ᱨᱩᱣᱟᱹᱲ ᱠᱤᱱ ᱮᱢ ᱠᱮᱜᱼᱟ᱾ ᱟᱪᱪᱷᱟ, ᱱᱚᱜᱼᱚᱭ ᱡᱟᱦᱟᱸ ᱨᱚᱢᱮᱥ ᱦᱮᱢᱵᱨᱚᱢ ᱜᱚᱢᱠᱮ, ᱡᱟᱦᱟᱸ ᱟᱹᱵᱤᱱ ᱵᱷᱮᱠᱥᱤᱱ ᱥᱤᱰᱤᱭᱩᱞ ᱥᱮ ᱵᱷᱮᱠᱥᱤᱱ ᱨᱮᱱᱟᱜ ᱛᱟᱹᱞᱤᱠᱟ ᱧᱮᱞ ᱵᱩᱡᱷᱟᱹᱣ ᱟᱠᱟᱫ ᱵᱤᱱᱟ, ᱱᱚᱜᱼᱚᱭ ᱟᱞᱮ ᱱᱚᱣᱟ ᱥᱠᱨᱤᱱ ᱨᱮᱞᱮ ᱩᱫᱩᱜᱮᱜᱼᱟ, ᱟᱹᱵᱤᱱ ᱚᱸᱰᱮ ᱠᱷᱚᱱ ᱵᱤᱱ ᱧᱮᱞ ᱫᱟᱲᱮᱭᱟᱜᱼᱟ᱾ ᱟᱪᱪᱷᱟ, ᱱᱚᱣᱟ ᱵᱷᱮᱠᱥᱤᱱ ᱨᱮᱱᱟᱜ ᱡᱟᱦᱟᱸ ᱥᱤᱰᱤᱭᱩᱞ ᱮᱢ ᱦᱩᱭ ᱠᱟᱱᱟ, ᱦᱮᱸ, ᱠᱟᱹᱴᱤᱡ ᱤᱧ ᱞᱟᱹᱭ ᱵᱟᱠᱷᱨᱟ ᱞᱮᱜᱮ᱾ ᱱᱤᱭᱟᱹ ᱵᱷᱮᱠᱥᱤᱱ ᱨᱮᱱᱟᱜ ᱡᱟᱦᱟᱸ ᱥᱤᱰᱤᱭᱩᱞ ᱮᱢ ᱦᱩᱭ ᱠᱟᱱᱟ, ᱱᱤᱭᱟᱹ ᱫᱚ ᱢᱚᱴᱟᱢᱩᱴᱤ ᱢᱤᱫ ᱵᱚᱪᱷᱚᱨ ᱨᱮᱱᱟᱜ ᱮᱢ ᱦᱩᱭ ᱠᱟᱱᱟ, ᱯᱨᱚᱛᱛᱮᱠ ᱵᱚᱪᱷᱚᱨ ᱨᱮᱜᱮ ᱠᱤᱱᱛᱩ ᱱᱤᱭᱟᱹ ᱠᱚᱫᱚ ᱨᱤᱯᱤᱴ ᱦᱩᱭᱩᱜᱼᱟ᱾ ᱢᱟᱱᱮ ᱵᱤᱥᱮᱥ ᱠᱚᱨᱮ ᱡᱮᱢᱚᱱ ᱢᱟᱨᱮᱠᱥ ᱰᱤᱡᱤᱡᱽ ᱡᱟᱦᱟᱸ ᱨᱮ ᱡᱟᱦᱟᱸ ᱨᱩᱣᱟᱹ ᱵᱮᱥᱤ ᱦᱩᱭᱩᱜᱼᱟ, ᱚᱱᱠᱟ ᱦᱤᱥᱟᱹᱵ ᱛᱮ ᱠᱤᱱᱛᱩ ᱱᱤᱭᱟᱹ ᱥᱤᱰᱤᱭᱩᱞ ᱠᱚᱫᱚ ᱢᱚᱰᱤᱯᱷᱟᱭᱚᱜᱼᱟ᱾ ᱢᱟᱱᱮ ᱚᱠᱟᱨᱮ ᱚᱠᱟ ᱨᱩᱣᱟᱹ ᱚᱠᱟ ᱟᱡᱟᱨ ᱢᱮᱱᱟᱜᱼᱟ, ᱚᱱᱠᱟᱱ ᱦᱤᱥᱟᱹᱵ ᱛᱮ ᱠᱤᱱᱛᱩ ᱵᱚᱪᱷᱚᱨ ᱠᱮ ᱯᱚᱨ ᱵᱚᱪᱷᱚᱨ ᱚᱱᱟ ᱫᱚ ᱠᱤᱱᱛᱩ ᱯᱟᱞᱴᱟᱜᱼᱟ᱾ ᱠᱤᱱᱛᱩ ᱱᱤᱭᱟᱹ ᱠᱚᱫᱚ ᱟᱹᱰᱤ ᱵᱮᱥᱤᱠ ᱵᱷᱮᱠᱥᱤᱱ ᱨᱮᱱᱟᱜ ᱧᱩᱛᱩᱢ ᱮᱢ ᱦᱩᱭ ᱠᱟᱱᱟ᱾ ᱦᱮᱸ, ᱟᱨ ᱡᱟᱦᱟᱸ ᱠᱚ ᱮᱵᱮᱞᱮᱵᱮᱞ ᱦᱚᱸ ᱢᱮᱱᱟᱜᱼᱟ ᱵᱞᱚᱠ ᱥᱛᱚᱨ ᱨᱮ᱾ ᱟᱫᱚ ᱱᱤᱛᱚᱜ ᱫᱚ ᱚᱱᱟ ᱵᱷᱮᱠᱥᱤᱱ ᱥᱤᱰᱤᱭᱩᱞ ᱧᱮᱞ ᱠᱟᱛᱮ ᱫᱚ ᱦᱟᱸᱜ ᱩᱱᱟᱹᱜ ᱫᱚ ᱵᱟᱭ ᱫᱤᱥᱟᱹᱭᱟ ᱛᱚ᱾ ᱟᱫᱚ ᱚᱱᱟ ᱵᱷᱮᱠᱥᱤᱱ ᱥᱤᱰᱤᱭᱩᱞ ᱫᱚ ᱯᱚᱨᱮ ᱟᱵᱚ ᱚᱱᱟ ᱰᱟᱦᱟᱨ ᱜᱨᱩᱯ ᱨᱮ ᱮᱢ ᱞᱮᱠᱷᱟᱱ ᱛᱟᱦᱞᱮ ᱥᱩᱥᱛᱤ ᱟᱨᱠᱤ ᱧᱮᱞ ᱨᱮ ᱥᱩᱵᱤᱫᱷᱟᱜ ᱛᱟᱠᱚᱣᱟ ᱟᱨᱠᱤ, ᱦᱮᱸ ᱵᱟᱝ? ᱴᱷᱤᱠ, ᱴᱷᱤᱠ᱾ ᱦᱮᱸ᱾ ᱟᱪᱪᱷᱟ, ᱴᱷᱤᱠ ᱜᱮᱭᱟ, ᱛᱟᱦᱞᱮ ᱤᱧ ᱦᱟᱸᱜ ᱛᱮᱦᱮᱧ ᱟᱹᱭᱩᱵ ᱥᱮᱫ ᱛᱮᱜᱮᱧ ᱮᱢ ᱮᱫᱟ ᱦᱟᱸᱜ ᱰᱟᱦᱟᱨ ᱜᱨᱩᱯ ᱨᱮ᱾ ᱟᱪᱪᱷᱟ, ᱟᱫᱚ ᱢᱟᱱᱚᱛᱟᱱᱤ ᱡᱟᱦᱟᱸ ᱢᱟᱛᱚᱝᱜᱤᱱᱤ ᱥᱚᱨᱮᱱ, ᱱᱩᱠᱤᱱ ᱟᱹᱠᱤᱱᱟᱜ ᱫᱟᱢᱟᱱᱟᱱ ᱨᱳᱜᱽ ᱟᱡᱟᱨ ᱪᱮᱛᱟᱱ ᱨᱮ ᱜᱟᱞᱢᱟᱨᱟᱣ ᱠᱤᱱ ᱫᱚᱦᱚ ᱞᱮᱫᱼᱟ᱾ ᱟᱫᱚ ᱡᱟᱦᱟᱸᱭ ᱠᱚ ᱟᱵᱚ ᱱᱚᱰᱮ ᱡᱟᱦᱟᱸ ᱵᱟᱦᱨᱮ ᱠᱷᱚᱱ ᱥᱮᱞᱮᱫ ᱟᱠᱟᱱᱟ ᱯᱮ ᱜᱚᱢᱠᱮ ᱠᱚ, ᱡᱩᱫᱤ ᱱᱚᱝᱠᱟᱱᱟᱜ ᱨᱳᱜᱽ ᱟᱡᱟᱨ ᱪᱮᱛᱟᱱ ᱨᱮ ᱠᱩᱠᱞᱤ ᱯᱮ ᱫᱚᱦᱚᱭᱟ, ᱛᱟᱦᱞᱮ ᱢᱟᱛᱚᱝᱜᱤᱱᱤ ᱥᱚᱨᱮᱱ ᱜᱚᱢᱠᱮ, ᱢᱟᱛᱚᱝᱜᱤᱱᱤ ᱥᱚᱨᱮᱱ ᱢᱚᱦᱟᱥᱚᱭᱟ ᱠᱤᱱ, ᱟᱹᱠᱤᱱ ᱛᱮᱞᱟ ᱨᱩᱣᱟᱹᱲ ᱮᱢ ᱨᱮᱱᱟᱜ ᱠᱤᱱ ᱪᱮᱥᱴᱟᱭᱟ᱾ ᱡᱟᱦᱟᱸᱭ ᱠᱚ ᱡᱩᱫᱤ ᱱᱚᱝᱠᱟ ᱢᱮᱱᱟᱜ ᱯᱮᱭᱟ ᱠᱩᱠᱞᱤ ᱫᱚᱦᱚ ᱞᱟᱹᱜᱤᱫ, ᱡᱟᱦᱟᱸᱭ ᱠᱚ ᱢᱮᱱᱟᱜ ᱯᱮᱭᱟ, ᱡᱟᱦᱟᱸᱭ ᱠᱚ ᱡᱩᱫᱤ ᱠᱩᱠᱞᱤ ᱫᱚᱦᱚ ᱞᱟᱹᱜᱤᱫ ᱢᱮᱱᱟᱜ ᱟᱠᱟᱫ ᱯᱮᱭᱟ᱾ ᱦᱮᱞᱳ᱾ ᱦᱮᱞᱳ᱾ ᱦᱮᱸ, ᱞᱟᱹᱭ ᱵᱮᱱ᱾ ᱦᱮᱞᱳ᱾ ᱦᱮᱸ, ᱟᱹᱞᱤᱧᱟᱜ ᱢᱤᱫᱴᱮᱡ ᱠᱩᱠᱞᱤ, ᱡᱮ ᱱᱩᱠᱩ ᱫᱮᱥᱤ ᱥᱤᱢ ᱚᱲᱟᱜ ᱟᱛᱳ ᱠᱚᱨᱮ ᱵᱚᱱ ᱟᱹᱥᱩᱞ ᱠᱚᱣᱟ ᱥᱮ ᱵᱟᱝ, ᱟᱫᱚ ᱱᱩᱠᱩ ᱥᱤᱢ ᱡᱚᱠᱷᱚᱱ ᱯᱷᱟᱨᱢ ᱞᱮᱠᱟ ᱛᱮᱠᱚ ᱟᱹᱥᱩᱞᱚᱜ ᱠᱟᱱᱟ, ᱟᱫᱚ ᱩᱱ ᱡᱚᱠᱷᱟᱡ ᱠᱤᱱᱛᱩ ᱠᱚ ᱧᱮᱞᱚᱜ ᱠᱟᱱᱟ ᱠᱚ ᱞᱟᱹᱲᱦᱟᱹᱭᱚᱜᱼᱟ ᱠᱚ ᱟᱹᱰᱤ ᱡᱟᱫᱟ, ᱢᱟᱱᱮ ᱛᱩᱫ ᱯᱚᱴᱚᱨᱚᱜᱼᱟ ᱠᱚ ᱟᱹᱰᱤ ᱠᱟᱡᱟᱠ, ᱢᱟᱱᱮ ᱡᱟᱨ ᱠᱷᱟᱹᱛᱤᱨ ᱛᱮ ᱢᱟᱱᱮ ᱵᱟᱡᱟᱨ ᱨᱮᱱᱟᱜ ᱢᱩᱞᱞᱚ ᱟᱨᱠᱤ ᱠᱚᱢᱟᱣ ᱜᱮ ᱧᱟᱢᱚᱜ ᱠᱟᱱᱟ, ᱢᱟᱱᱮ ᱛᱩᱫ ᱛᱩᱫ ᱛᱮᱠᱚ ᱛᱩᱫ ᱯᱚᱴᱚᱨᱚᱜᱼᱟ, ᱟᱹᱰᱤ ᱠᱟᱡᱟᱠ ᱠᱚ ᱞᱟᱹᱲᱦᱟᱹᱭᱚᱜᱼᱟ ᱛᱚ᱾ ᱟᱫᱚ ᱱᱚᱣᱟ ᱨᱮᱱᱟᱜ ᱡᱩᱫᱤ ᱡᱟᱦᱟᱱᱟᱜ ᱟᱪᱪᱷᱟ, ᱱᱚᱣᱟ ᱨᱮᱱᱟᱜ ᱢᱮᱱ ᱠᱟᱨᱚᱱ ᱫᱚ ᱦᱩᱭᱩᱜ ᱠᱟᱱᱟ, ᱟᱹᱰᱤ ᱚᱞᱯᱚ ᱡᱟᱭᱜᱟ ᱨᱮ ᱟᱹᱰᱤ ᱩᱛᱟᱹᱨ ᱥᱤᱢ ᱵᱮᱱ ᱫᱚᱦᱚᱭᱮᱫ ᱠᱚᱣᱟ, ᱴᱷᱤᱠ ᱜᱮᱭᱟ? ᱟᱨ ᱵᱮᱥᱤᱨ ᱵᱷᱟᱜᱽ ᱥᱚᱢᱚᱭ ᱨᱮ ᱱᱤᱭᱟᱹ ᱠᱚᱫᱚ ᱠᱚ ᱠᱚᱨᱟᱣᱟ ᱩᱱᱠᱩ ᱥᱟᱺᱰᱤ ᱥᱤᱢ, ᱵᱩᱡᱽ? ᱟᱫᱚ ᱥᱟᱺᱰᱤ ᱥᱤᱢ ᱫᱚ ᱠᱷᱩᱵ ᱵᱮᱥᱤ ᱫᱚ ᱢᱤᱫ ᱡᱟᱭᱜᱟ ᱨᱮ ᱫᱚᱦᱚ ᱫᱚ ᱠᱷᱩᱵ ᱮᱠᱴᱟ ᱵᱮᱥᱤ ᱩᱪᱤᱛ ᱫᱚ ᱵᱟᱝ ᱠᱟᱱᱟ᱾ ᱪᱮᱥᱴᱟᱭᱟᱵᱚᱱ ᱥᱟᱺᱰᱤ ᱥᱤᱢ ᱠᱚᱢ ᱵᱚᱱ ᱫᱚᱦᱚ ᱠᱚᱢᱟ, ᱦᱮᱸ᱾ ᱟᱨ ᱡᱩᱫᱤ ᱡᱟᱹᱥᱛᱤ ᱜᱮ ᱥᱟᱺᱰᱤ ᱥᱤᱢ ᱡᱩᱫᱤ ᱠᱚ ᱛᱟᱦᱮᱱᱟ, ᱥᱟᱺᱰᱤ ᱥᱤᱢ ᱡᱟᱦᱟᱸ ᱠᱚᱨᱮ ᱠᱚ ᱛᱟᱦᱮᱱᱟ, ᱩᱱᱠᱩ ᱫᱚ ᱡᱮᱢᱚᱱ ᱟᱞᱟᱫᱟ ᱟᱞᱟᱫᱟ ᱢᱤᱫᱴᱮᱱ ᱠᱷᱳᱯ ᱞᱮᱠᱟ ᱟᱨ ᱵᱟᱝᱠᱷᱟᱱ ᱡᱟᱦᱟᱸ ᱞᱮᱠᱟ ᱠᱟᱛᱮ ᱩᱱᱠᱩ ᱟᱨᱠᱤ ᱟᱞᱟᱫᱟ ᱨᱮ ᱫᱚᱦᱚ ᱨᱮᱱᱟᱜ ᱵᱚᱱ ᱵᱮᱵᱚᱥᱛᱷᱟᱭ ᱢᱟ, ᱦᱮᱸ᱾ ᱮᱢᱱᱤᱛᱮ ᱮᱸᱜᱟ ᱥᱤᱢ ᱠᱚ ᱵᱷᱤᱛᱨᱤ ᱨᱮᱫᱚ ᱟᱥᱚᱞᱮ ᱵᱮᱯᱟᱨ ᱫᱚ ᱦᱩᱭᱩᱜ ᱠᱟᱱᱟ, ᱥᱤᱢ, ᱥᱩᱠᱨᱤ, ᱢᱮᱨᱚᱢ ᱥᱮ ᱡᱟᱦᱟᱸᱭ ᱜᱮ ᱟᱭᱟᱜ ᱱᱤᱡᱮᱨᱟᱜ ᱡᱟᱭᱜᱟ ᱫᱚ ᱮᱴᱟᱜ ᱦᱚᱲ ᱥᱚᱸᱜᱮ ᱫᱚ ᱵᱟᱠᱚ ᱵᱷᱟᱜᱽ ᱞᱟᱹᱜᱤᱫᱚᱜᱼᱟ, ᱦᱮᱸ᱾ ᱟᱨ ᱡᱟᱦᱟᱸ ᱯᱨᱚᱵᱞᱮᱢ ᱦᱩᱭᱩᱜᱼᱟ, ᱱᱤᱭᱟᱹ ᱫᱚ ᱦᱩᱭᱩᱜᱼᱟ, ᱢᱟᱱᱮ ᱱᱤᱭᱟᱹ ᱫᱚ ᱠᱤᱪᱷᱩ ᱦᱚᱨᱢᱳᱱᱟᱞ ᱯᱨᱚᱵᱞᱮᱢ, ᱡᱟᱦᱟᱸ ᱦᱚᱨᱢᱳᱱᱟᱞ ᱯᱨᱚᱵᱞᱮᱢ ᱫᱚ ᱴᱷᱤᱠ ᱞᱟᱹᱭ ᱵᱟᱝ ᱩᱪᱤᱛᱟ᱾ ᱛᱚ ᱱᱤᱭᱟᱹ ᱫᱚ ᱥᱟᱺᱰᱤ ᱥᱤᱢ ᱡᱚᱠᱷᱚᱱ ᱮᱸᱜᱟ ᱥᱤᱢ ᱞᱟᱹᱜᱤᱫ ᱠᱤᱪᱷᱩ ᱠᱤᱪᱷᱩ ᱥᱚᱢᱚᱭ ᱫᱚᱠᱚ ᱠᱷᱟᱹᱯᱟᱹᱨᱤᱜᱼᱟ᱾ ᱱᱤᱭᱟᱹ ᱠᱚ ᱡᱤᱱᱤᱥ ᱡᱷᱚᱛᱚ ᱠᱤᱪᱷᱩ ᱜᱮ ᱮᱵᱷᱚᱭᱮᱰ ᱜᱟᱱᱚᱜᱼᱟ ᱟᱨᱠᱤ, ᱡᱟᱭᱜᱟ ᱩᱱᱠᱩ ᱮᱴᱟᱜ ᱡᱟᱭᱜᱟ ᱨᱮ ᱫᱚᱦᱚ, ᱠᱟᱹᱴᱤᱡ ᱵᱷᱤᱱᱟᱹ ᱵᱷᱤᱱᱟᱹ ᱡᱩᱫᱟᱹ ᱡᱩᱫᱟᱹ ᱫᱚᱦᱚ᱾ ᱟᱪᱪᱷᱟ, ᱛᱤᱱᱟᱹᱜ ᱚᱱᱩᱯᱟᱛ ᱵᱚᱱ ᱫᱚᱦᱚ ᱞᱮᱠᱚ ᱠᱷᱟᱱ ᱩᱱᱠᱩ ᱡᱩᱛᱩᱜᱼᱟ? ᱡᱮᱢᱚᱱ ᱥᱟᱺᱰᱤ ᱥᱚᱸᱜᱮ ᱮᱸᱜᱟ, ᱩᱱᱠᱩ ᱪᱮᱫ ᱞᱮᱠᱟ ᱚᱱᱩᱯᱟᱛ ᱫᱚᱦᱚ ᱞᱮᱠᱷᱟᱱ? ᱥᱟᱺᱰᱤ ᱥᱤᱢ ᱢᱚᱴᱟᱢᱩᱴᱤ ᱟᱵᱚ ᱫᱚ ᱮᱸᱜᱟ ᱨᱮᱱᱟᱜ᱾ ᱢᱚᱴᱟᱢᱩᱴᱤ ᱢᱟᱱᱮ ᱟᱵᱚ ᱫᱚ ᱛᱤᱱᱟᱹᱜ ᱥᱟᱺᱰᱤ? ᱟᱵᱚ ᱫᱚ ᱱᱚᱝᱠᱟ ᱦᱤᱥᱟᱹᱵ ᱛᱮ ᱱᱚᱰᱮ ᱫᱚ, ᱢᱟᱱᱮ ᱟᱛᱳ ᱨᱮᱛᱚ ᱱᱤᱝᱠᱟᱱᱟᱜ ᱦᱤᱥᱟᱹᱵ ᱫᱚ ᱵᱟᱝ ᱛᱟᱦᱮᱱ ᱜᱮᱭᱟ, ᱛᱚᱵᱮ ᱢᱚᱴᱟᱢᱩᱴᱤ ᱟᱵᱚ ᱫᱚᱵᱚᱱ ᱞᱟᱹᱭᱟ 9:1 ᱥᱮ ᱚᱱᱠᱟ ᱡᱩᱫᱤ ᱦᱤᱥᱟᱹᱵ ᱛᱮ, ᱢᱟᱱᱮ ᱤᱭᱟᱹ ᱥᱤᱢ ᱞᱟᱹᱜᱤᱫ, ᱱᱚᱨᱢᱟᱞ ᱥᱤᱢ ᱞᱟᱹᱜᱤᱫ, ᱟᱛᱳ ᱨᱮᱱ ᱥᱤᱢ ᱠᱚ ᱞᱟᱹᱜᱤᱫ, ᱛᱟᱦᱚᱞᱮ ᱫᱚ 9:1 ᱫᱚ ᱴᱷᱤᱠᱟᱹᱱ ᱜᱮᱭᱟ᱾ ᱱᱚᱣᱟ ᱜᱮ ᱠᱚᱨᱟᱣ ᱩᱪᱤᱛ᱾ 9:1᱾ 9:1, ᱢᱟᱱᱮ ᱱᱚᱣᱟ ᱠᱚ ᱡᱩᱫᱤ ᱮᱸᱜᱟ ᱥᱤᱢ ᱵᱚᱱ ᱫᱚᱦᱚ ᱠᱚ ᱠᱷᱟᱱ, ᱢᱤᱫᱴᱮᱱ ᱥᱟᱺᱰᱤ ᱥᱤᱢ ᱵᱚᱱ ᱫᱚᱦᱚᱭᱟ, ᱱᱤᱝᱠᱟ ᱟᱨᱠᱤ᱾ ᱢᱟᱱᱮ ᱮᱴᱟᱜ ᱠᱤᱪᱷᱩ ᱫᱚ ᱵᱟᱝ, ᱮᱢᱚᱱ ᱫᱚ ᱵᱟᱝ ᱡᱮ 20ᱴᱤ ᱥᱤᱢ ᱫᱚᱦᱚ ᱞᱮᱠᱷᱟᱱ ᱢᱤᱫᱴᱮᱱ ᱥᱤᱢ ᱥᱟᱺᱰᱤ ᱛᱮ ᱵᱟᱭ ᱦᱩᱭᱩᱜᱼᱟ᱾ ᱟᱹᱞᱤᱧ ᱱᱚᱰᱮ ᱫᱚᱞᱤᱧ ᱵᱩᱡᱷᱟᱹᱣᱮᱫᱼᱟ, ᱰᱟᱠᱛᱟᱨ ᱢᱟᱛᱚᱝᱜᱤᱱᱤ ᱥᱚᱨᱮᱱ, ᱠᱟᱭᱞᱩ ᱢᱟᱱᱰᱤ ᱜᱚᱢᱠᱮ ᱡᱟᱦᱟᱸ ᱠᱤᱱ ᱠᱩᱠᱞᱤ ᱠᱤᱱ ᱫᱚᱦᱚ ᱟᱠᱟᱫᱼᱟ, ᱩᱱᱠᱤᱱ ᱫᱚ, I think, breeding policy purpose ᱠᱤᱱ ᱫᱚᱦᱚᱭᱮᱫᱼᱟ ᱢᱚᱱᱮ ᱦᱩᱭᱩᱜ ᱠᱟᱱᱟ᱾ ᱦᱮᱸ, ᱩᱱᱠᱤᱱ ᱫᱚ ᱵᱨᱤᱰᱤᱝ ᱢᱟᱱᱮ ᱛᱤᱱᱟᱹᱜ ᱚᱱᱩᱯᱟᱛ᱾ ᱟᱫᱚ ᱟᱹᱞᱤᱧᱟᱜ ᱢᱚᱱᱮ ᱛᱮᱫᱚ ᱠᱟᱭᱞᱩ ᱜᱚᱢᱠᱮ, ᱡᱟᱦᱟᱸ ᱰᱟᱠᱛᱟᱨ ᱢᱮᱰᱟᱢ ᱮ ᱞᱟᱹᱭ ᱠᱮᱜᱼᱟᱭ ᱡᱮ 10ᱴᱤ ᱡᱩᱫᱤ ᱥᱤᱢ ᱢᱮᱱᱟᱜ ᱠᱚ ᱛᱟᱹᱵᱤᱱᱟ, ᱛᱟᱦᱚᱞᱮ ᱢᱤᱫᱴᱤᱡ ᱢᱚᱱᱮ ᱦᱚᱭ ᱥᱟᱺᱰᱤ ᱛᱟᱦᱮᱸ ᱞᱮᱱ ᱠᱷᱟᱱ ᱫᱚ ᱱᱟᱯᱟᱭᱚᱜᱼᱟ᱾ ᱚᱱᱟ ᱰᱟᱠᱛᱟᱨ ᱢᱮᱰᱟᱢ ᱜᱚᱢᱠᱮ ᱞᱟᱹᱭ ᱵᱩᱡᱷᱟᱹᱣᱮᱫᱼᱟᱭ᱾ ᱟᱫᱚ ᱟᱥᱟ ᱠᱚᱨᱮ ᱚᱱᱟ ᱵᱤᱱ ᱵᱩᱡᱷᱟᱹᱣ ᱟᱠᱟᱫᱼᱟ ᱟᱨᱠᱤ᱾ ᱟᱨ ᱮᱢᱱᱤ ᱴᱟᱭᱤᱢ ᱡᱟᱦᱟᱸ ᱠᱷᱟᱹᱯᱟᱹᱨᱤ ᱵᱤᱱ ᱢᱮᱱᱮᱫ ᱠᱟᱱᱟ, ᱚᱱᱟ ᱫᱚ ᱥᱤᱢ ᱡᱮᱠᱳᱱᱳ ᱡᱟᱭᱜᱟ ᱨᱮ, ᱢᱟᱱᱮ ᱵᱟᱨᱭᱟ ᱯᱮᱭᱟ ᱥᱤᱢ ᱠᱷᱟᱱ ᱫᱚ ᱥᱟᱺᱰᱤ ᱥᱤᱢ ᱫᱚᱦᱚ ᱞᱮᱠᱷᱟᱱ ᱜᱮᱠᱚ ᱠᱷᱟᱹᱯᱟᱹᱨᱤᱜᱼᱟ᱾ ᱦᱮᱸ, ᱟᱫᱚ ᱚᱱᱟ ᱫᱚ 100ᱴᱤ ᱯᱞᱚᱴ ᱨᱮ ᱡᱩᱫᱤ ᱵᱚᱱ ᱫᱚᱦᱚ ᱠᱚᱣᱟ, ᱛᱟᱣ ᱨᱮᱦᱚᱸ ᱡᱩᱫᱤ ᱵᱟᱨᱭᱟ ᱯᱮᱭᱟ ᱠᱚ ᱛᱟᱦᱮᱱᱟ, ᱦᱮᱸ, ᱟᱨ ᱢᱤᱫᱴᱮᱱ ᱢᱟᱱᱮ ᱥᱟᱛ ᱟᱴ ᱫᱚ ᱥᱤᱢ ᱵᱚᱱ ᱞᱟᱹᱲᱦᱟᱹᱭ ᱠᱚᱜᱮᱭᱟ, ᱛᱚ ᱚᱱᱟ ᱦᱟᱹᱨ ᱠᱚᱨᱮᱱᱟᱜ ᱵᱮᱯᱟᱨ ᱢᱮᱱᱟᱜᱼᱟ, ᱨᱚᱝ ᱠᱚᱨᱮᱱᱟᱜ, ᱦᱟᱹᱨ ᱠᱚᱨᱮᱱᱟᱜ, ᱱᱤᱭᱟᱹ ᱠᱚ ᱠᱤᱪᱷᱩ ᱢᱟᱱᱮ ᱩᱱᱠᱩᱣᱟᱜ ᱠᱮᱨᱮᱠᱴᱟᱨᱤᱥᱴᱤᱠ ᱵᱮᱯᱟᱨ ᱢᱮᱱᱟᱜᱼᱟ, ᱡᱟᱦᱟᱸ ᱠᱚ ᱡᱮᱢᱚᱱ ᱡᱟᱦᱟᱸᱭ ᱥᱤᱢ ᱥᱟᱺᱰᱤ ᱡᱟᱦᱟᱸ ᱡᱟᱹᱛ ᱨᱮᱱ ᱦᱟᱹᱨ ᱛᱟᱦᱮᱱᱟᱭ, ᱛᱚ ᱚᱱᱟ ᱨᱚᱝ ᱨᱮᱱ ᱡᱩᱫᱤ ᱮᱴᱟᱜ ᱥᱟᱺᱰᱤ ᱚᱱᱟ ᱥᱤᱢ ᱥᱟᱺᱰᱤ ᱟᱥᱮ ᱯᱟᱥᱮ ᱨᱮ ᱛᱟᱦᱮᱱᱟᱭ, ᱛᱚ ᱩᱱᱤ ᱫᱚ ᱠᱤᱱᱛᱩ ᱵᱚᱛᱚᱨᱚᱜ ᱜᱮᱭᱟ ᱥᱮ ᱚᱱᱟ ᱵᱚᱛᱚᱨ ᱛᱮ ᱩᱱᱤ ᱚᱱᱠᱟᱱᱟᱜ, ᱢᱟᱱᱮ ᱚᱱᱟ ᱫᱚ ᱱᱤᱡᱮ ᱵᱟᱧᱪᱟᱣ ᱠᱷᱟᱹᱛᱤᱨ ᱠᱚ ᱚᱱᱠᱟᱭᱟ᱾ ᱦᱮᱸ, ᱛᱚ ᱱᱮᱜᱼᱮ ᱱᱤᱭᱟᱹ ᱠᱚ ᱡᱤᱱᱤᱥ ᱦᱮᱸ, ᱢᱟᱱᱮ, ᱦᱮᱸ, ᱟᱹᱞᱤᱧ ᱫᱚ ᱢᱟᱱᱮ ᱱᱩᱠᱩ ᱫᱮᱥᱤ ᱥᱤᱢ ᱦᱚᱸ ᱯᱷᱟᱨᱢ ᱞᱤᱧ ᱤᱭᱟᱹᱣ ᱠᱟᱜᱼᱟ ᱛᱚ, ᱟᱫᱚ ᱱᱩᱠᱩ ᱫᱮᱥᱤ ᱥᱤᱢ ᱢᱟᱱᱮ ᱱᱚᱣᱟ ᱮᱨᱤᱭᱟ ᱨᱮᱫᱚ ᱢᱟᱱᱮ ᱫᱮᱥᱤ ᱥᱤᱢᱟᱜ ᱵᱟᱡᱟᱨ ᱤᱭᱟᱹ ᱜᱮᱭᱟ᱾ ᱚᱱᱱᱟᱱᱱᱚ ᱡᱮᱢᱚᱱ ᱦᱩᱭᱩᱜ ᱠᱟᱱᱟ ᱠᱚ ᱱᱩᱠᱩ ᱚᱱᱱᱟᱱᱱᱚ ᱥᱤᱢᱟᱜ ᱫᱚ ᱵᱟᱡᱟᱨ ᱵᱟᱹᱱᱩᱜᱼᱟ, ᱠᱤᱱᱛᱩ ᱫᱮᱥᱤ ᱥᱤᱢ ᱞᱤᱧ ᱟᱹᱥᱩᱞᱮᱫ ᱠᱚ ᱠᱷᱟᱡ ᱯᱷᱟᱨᱢ ᱞᱮᱠᱟᱛᱮ, ᱟᱨ ᱦᱚᱸᱜᱼᱚ ᱱᱚᱣᱟ ᱡᱤᱱᱤᱥ ᱟᱨᱠᱤ ᱫᱮᱠᱷᱟᱜ ᱠᱟᱱᱟ ᱛᱚ᱾ ᱟᱪᱪᱷᱟ, ᱟᱪᱪᱷᱟ᱾ ᱚᱱᱟ ᱫᱚ ᱠᱟᱹᱴᱤᱡ ᱚᱱᱟ ᱡᱟᱭᱜᱟ ᱦᱤᱥᱟᱹᱵ ᱛᱮ ᱟᱯᱱᱟᱨ ᱢᱟᱱᱮ ᱪᱮᱫ ᱪᱮᱫ ᱥᱤᱢ ᱵᱮᱱ ᱫᱚᱦᱚ ᱟᱠᱟᱫ ᱠᱚᱣᱟ, ᱩᱱᱠᱩ ᱱᱤᱡᱮᱨ ᱵᱷᱤᱛᱨᱤ ᱨᱮ ᱪᱮᱫ ᱞᱮᱠᱟ ᱟᱯᱱᱟᱨ ᱠᱟᱱᱟ ᱠᱚ ᱥᱮ ᱵᱟᱠᱚ ᱟᱯᱱᱟᱨᱚᱜ ᱠᱟᱱᱟ ᱥᱮ ᱠᱚ ᱛᱩᱯᱩᱫ ᱠᱟᱱᱟ᱾ ᱡᱩᱫᱤ ᱠᱚ ᱛᱩᱯᱩᱫ ᱠᱟᱱᱟ, ᱚᱠᱚᱭᱴᱟᱜ ᱨᱮ ᱦᱟᱹᱨᱚᱜ ᱠᱟᱱᱟ ᱠᱚ ᱥᱮ ᱚᱠᱚᱭᱴᱟᱜ ᱥᱚᱸᱜᱮ ᱫᱚ ᱚᱠᱚᱭᱴᱟᱜ ᱮ ᱡᱤᱛᱟᱹᱜ ᱠᱟᱱᱟ, ᱡᱟᱦᱟᱸᱭᱮ ᱡᱤᱛᱟᱹᱜᱼᱟ ᱟᱨ ᱵᱟᱹᱠᱤ ᱠᱚᱫᱚ ᱠᱚ ᱦᱟᱹᱨᱟᱹᱜ ᱠᱟᱱᱟ, ᱢᱟᱱᱮ ᱚᱸᱰᱮ ᱠᱷᱚᱱ ᱫᱚ ᱡᱤᱛᱟᱹᱜ ᱩᱱᱤ ᱥᱟᱺᱰᱤ ᱫᱚ ᱚᱪᱚᱜ ᱠᱟᱭ ᱢᱮ, ᱵᱟᱠᱷᱟᱱ ᱩᱱᱤ ᱫᱚ ᱠᱤᱱᱛᱩ ᱮᱴᱟᱜ ᱠᱚᱫᱚᱭ ᱜᱮᱨ ᱠᱚᱜᱮᱭᱟ᱾ ᱚᱱᱮ ᱚᱱᱟ ᱠᱤᱪᱷᱩ ᱵᱤᱦᱮᱵᱤᱭᱟᱨᱟᱞ ᱥᱤᱢᱴᱚᱢ ᱟᱨᱠᱤ ᱛᱟᱦᱮᱱ ᱛᱟᱠᱚᱣᱟ᱾ ᱦᱮᱞᱳ᱾ ᱢᱟᱱᱮ ᱦᱮᱞᱳ᱾ ᱦᱮᱞᱳ᱾ ᱦᱮᱸ, ᱰᱟᱠᱛᱟᱨ ᱢᱟᱛᱚᱝᱜᱤᱱᱤᱧ ᱢᱮᱛᱟᱭ ᱠᱟᱱᱟ, ᱮᱠᱴᱩ ᱢᱟᱭᱠᱨᱳᱯᱷᱳᱱ ᱡᱚᱠᱷᱚᱱᱮᱢ ᱞᱟᱹᱭᱟ, ᱢᱟᱭᱠᱨᱳᱯᱷᱳᱱ ᱥᱩᱨ ᱠᱟᱛᱮᱢ ᱞᱟᱹᱭ ᱞᱮᱠᱷᱟᱱ ᱯᱟᱥᱮᱡ ᱡᱚᱛᱚ ᱦᱚᱲᱟᱜ ᱵᱩᱡᱷᱟᱹᱣ ᱨᱮ ᱥᱩᱵᱤᱫᱷᱟᱜᱼᱟ᱾ ᱟᱪᱪᱷᱟ, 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 ᱴᱷᱤᱠ ᱟᱪᱷᱮ᱾ ᱛᱷᱚᱲᱟ ᱤᱭᱟᱹ ᱵᱟᱝ ᱟᱸᱡᱚᱢᱚᱜ ᱠᱟᱱᱟ᱾ ᱟᱨ ᱡᱟᱦᱟᱱᱟᱜ ᱠᱩᱠᱞᱤ ᱢᱮᱱᱟᱜᱼᱟ? ᱦᱮᱸ, ᱟᱨ ᱢᱤᱫᱴᱮᱡ ᱠᱩᱠᱞᱤ, ᱡᱮᱢᱚᱱ ᱦᱩᱭᱩᱜ ᱠᱟᱱᱟ, ᱱᱩᱠᱩ ᱫᱮᱥᱤ ᱥᱤᱢ ᱞᱤᱧ ᱟᱹᱥᱩᱞᱮᱫ ᱠᱚᱣᱟ, ᱢᱚᱴᱟᱢᱩᱴᱤ 4 ᱢᱟᱥ ᱥᱮ 3.5 ᱢᱟᱥ ᱨᱮᱜᱮ ᱟᱹᱠᱷᱨᱤᱧ ᱠᱚ ᱤᱭᱟᱹᱜ ᱠᱟᱱᱟ, ᱟᱨᱠᱤ ᱡᱳᱜᱽᱜᱚ ᱠᱚ ᱦᱩᱭᱩᱜ ᱠᱟᱱᱟ᱾ ᱚᱱᱟ ᱵᱷᱤᱛᱤᱨ ᱨᱮ ᱢᱟᱱᱮ ᱛᱤᱱᱟᱹᱜ ᱨᱟᱱᱤ ᱠᱷᱮᱛᱨᱚ ᱨᱮᱱᱟᱜ ᱛᱤᱱᱟᱹᱜ ᱵᱷᱮᱠᱥᱤᱱ ᱞᱤᱧ ᱮᱢᱟ ᱠᱚ ᱜᱮᱭᱟ? ᱨᱟᱱᱤ ᱠᱷᱮᱛᱨᱮ ᱨᱮᱱᱟᱜ ᱛᱤᱱᱟᱹᱜ, 3 ᱢᱟᱥ, 3.5 ᱢᱟᱥ ᱵᱮᱱ ᱞᱟᱹᱭ ᱫᱟ ᱛᱚ? ᱛᱚ ᱢᱚᱴᱟᱢᱩᱴᱤ ᱨᱟᱱᱤ ᱠᱷᱮᱛ ᱯᱳᱭᱞᱳ ᱨᱮᱱᱟᱜ ᱡᱟᱦᱟᱸ F1 vaccine, ᱚᱱᱟ ᱫᱚ ᱢᱚᱴᱟᱢᱩᱴᱤ 1 ᱥᱚᱯᱛᱟᱦᱚ ᱨᱮ ᱮᱢᱟ ᱠᱚᱵᱮᱱ᱾ ᱛᱟᱨᱯᱚᱨᱮ 22-23 ᱫᱤᱱ ᱨᱮ, ᱢᱟᱱᱮ 22 ᱠᱷᱚᱱ 30 ᱫᱤᱱ ᱵᱷᱤᱛᱨᱤ ᱨᱮ ᱢᱤᱫ ᱫᱷᱟᱣ ᱚᱱᱟ 8 ᱴᱩᱯᱤ ᱵᱷᱮᱠᱥᱤᱱ ᱵᱮᱱ ᱮᱢ ᱫᱟᱲᱮᱭᱟᱜᱼᱟ᱾ ᱟᱨ ᱥᱮᱥ ᱥᱮᱫ ᱨᱮ ᱡᱩᱫᱤ ᱚᱱᱟ ᱡᱟᱭᱜᱟ ᱨᱮ 8 ᱴᱩᱯᱤ ᱵᱷᱮᱠᱥᱤᱱ, ᱚᱱᱟ ᱦᱚᱸ ᱨᱟᱱᱤ ᱠᱷᱮᱛ ᱨᱮᱱᱟᱜ ᱜᱮ ᱢᱤᱫᱴᱮᱱ ᱵᱷᱮᱠᱥᱤᱱ ᱠᱟᱱᱟ, R2B᱾ R2B᱾ ᱟᱨ ᱯᱳᱭᱞᱳ ᱨᱮᱱᱟᱜ ᱫᱚ F1 ᱠᱚ ᱢᱮᱱᱟ, F1 vaccine, F1 ᱵᱟ ᱞᱟᱥᱳᱴᱟ ᱵᱷᱮᱠᱥᱤᱱ᱾ ᱦᱮᱸ, F1, ᱱᱤᱭᱟᱹ ᱵᱟᱨᱭᱟ ᱵᱷᱮᱠᱥᱤᱱ᱾ ᱟᱨ ᱡᱩᱫᱤ ᱚᱱᱟ ᱡᱟᱭᱜᱟ ᱨᱮ ᱟᱨᱚ ᱠᱚ ᱧᱮᱞᱟᱢᱚᱜ ᱠᱟᱱᱟ ᱡᱮ ᱨᱟᱱᱤᱠᱷᱮᱛ ᱦᱩᱭᱩᱜ ᱠᱟᱱᱟ, ᱚᱱᱟ ᱥᱚᱢᱚᱭ ᱵᱷᱤᱛᱨᱤ ᱨᱮ, ᱡᱮ ᱠᱳᱱᱳ ᱥᱚᱢᱚᱭ ᱦᱩᱭ ᱫᱟᱲᱮᱭᱟᱜᱼᱟ, ᱚᱱᱟ ᱫᱚ ᱚᱱᱟ 3 ᱢᱟᱥ ᱵᱚᱭᱚᱥ ᱵᱷᱤᱛᱨᱤ ᱡᱚᱠᱷᱚᱱ ᱠᱚ ᱛᱟᱦᱮᱱ ᱠᱟᱱᱟ, ᱟᱥᱮ ᱯᱟᱥᱮ ᱨᱮ ᱡᱩᱫᱤ ᱟᱨᱚ ᱤᱱᱠᱟᱹ ᱨᱟᱱᱤᱠᱷᱮᱛ ᱰᱤᱡᱤᱡᱽ ᱦᱩᱭᱩᱜ ᱠᱟᱱᱟ ᱥᱮ ᱦᱩᱭ ᱨᱮᱱᱟᱜ ᱜᱚᱞᱯᱚ ᱜᱟᱞᱢᱟᱨᱟᱣ ᱟᱸᱡᱚᱢᱚᱜ ᱠᱟᱱᱟ, ᱛᱚ ᱩᱱ ᱥᱚᱢᱚᱭ ᱨᱮ ᱚᱱᱟ R2B ᱟᱨ ᱢᱤᱫ ᱫᱷᱟᱣ ᱮᱢ ᱠᱚ ᱜᱟᱱᱚᱜᱼᱟ᱾ ᱢᱟᱱᱮ ᱱᱤᱭᱟᱹ ᱵᱟᱨ ᱫᱷᱟᱣ ᱠᱷᱚᱱ ᱯᱮ ᱫᱷᱟᱣ ᱮᱢ ᱞᱮᱠᱷᱟᱱ ᱜᱮ ᱢᱚᱴᱟᱢᱩᱴᱤ ᱥᱚᱢᱚᱥᱥᱟ ᱨᱮᱱᱟᱜ ᱥᱚᱢᱟᱫᱷᱟᱱ ᱫᱚ ᱟᱹᱰᱤ ᱜᱟᱱ ᱜᱮ ᱟᱥᱟᱜᱼᱟ᱾ ᱦᱮᱸ᱾ ᱱᱚᱣᱟ 3.5 ᱢᱟᱥ ᱵᱷᱤᱛᱤᱨ ᱨᱮ, ᱦᱮᱸ, ᱵᱟᱨᱭᱟ ᱠᱷᱚᱡ ᱯᱮᱭᱟ᱾ ᱦᱮᱸ, ᱵᱟᱨᱭᱟ ᱠᱷᱚᱡ ᱯᱮᱭᱟ᱾ ᱟᱪᱪᱷᱟ, ᱩᱱᱠᱩ ᱠᱟᱹᱴᱤᱡ ᱥᱤᱢ ᱦᱚᱯᱚᱱ ᱡᱚᱠᱷᱚᱱ ᱠᱚ ᱟᱹᱜᱩᱜ ᱠᱟᱱᱟ, ᱩᱱ ᱡᱚᱠᱷᱟᱡ ᱱᱩᱠᱩᱣᱟᱜ ᱢᱤᱫᱴᱮᱡ ᱥᱚᱢᱚᱥᱥᱟ, ᱜᱚᱡᱚᱜ ᱦᱟᱨ ᱰᱷᱮᱨ ᱧᱮᱞᱚᱜ ᱠᱟᱱᱟ, ᱟᱨ ᱢᱟᱱᱮ ᱢᱮᱫ ᱨᱮ ᱚᱱᱟ ᱚᱡᱚ ᱞᱮᱠᱟ ᱧᱟᱢᱮᱫ ᱠᱚᱣᱟ, ᱚᱱᱟ ᱪᱮᱫ ᱠᱟᱨᱚᱱ ᱛᱮ? ᱮᱵᱚᱝ ᱚᱱᱟ ᱚᱱᱟ ᱢᱮᱫ ᱨᱮ ᱚᱡᱚ ᱞᱮᱠᱟ ᱧᱟᱢᱚᱜ ᱠᱟᱱᱟ, ᱡᱟᱦᱟᱸ ᱧᱟᱢᱮᱫ ᱠᱚᱣᱟ, ᱚᱱᱟ ᱫᱚ, ᱚᱱᱟ ᱠᱤᱪᱷᱩ ᱠᱤᱪᱷᱩ ᱥᱚᱢᱚᱭ ᱫᱚ ᱯᱷᱟᱨᱢ ᱠᱚᱱᱰᱤᱥᱚᱱ ᱨᱮᱫᱚ ᱱᱤᱭᱟᱹ ᱠᱚᱫᱚ ᱦᱩᱭ ᱨᱮᱱᱟᱜ, ᱚᱱᱮ ᱯᱳᱭᱞᱳ ᱫᱚ ᱮᱠᱢᱟᱛᱨᱚ ᱢᱟᱱᱮ ᱡᱚᱢ ᱧᱩ ᱨᱮᱱᱟᱜ ᱠᱳᱱᱳ ᱠᱟᱨᱚᱱ ᱦᱩᱭ ᱫᱟᱲᱮᱭᱟᱜᱼᱟ᱾ ᱦᱮᱸ, ᱚᱱᱟ ᱫᱚ ᱠᱟᱹᱴᱤᱡ ᱟᱵᱮᱱ ᱧᱮᱞ ᱞᱟᱜᱟᱣ ᱵᱮᱱᱟ ᱚᱠᱟ ᱠᱷᱟᱹᱛᱤᱨ, ᱡᱮᱢᱚᱱ ᱵᱷᱤᱴᱟᱢᱤᱱ A deficiency ᱨᱮ ᱚᱱᱟ ᱠᱷᱟᱹᱛᱤᱨ ᱱᱤᱭᱟᱹ ᱢᱟᱱᱮ ᱢᱮᱫ ᱨᱮᱱᱟᱜ ᱨᱩᱣᱟᱹ ᱫᱚ ᱵᱮᱥᱤ ᱦᱩᱭᱩᱜᱼᱟ᱾ ᱛᱟᱨᱯᱚᱨᱮ ᱦᱩᱭᱩᱜ ᱠᱟᱱᱟ ᱩᱱᱠᱩ ᱥᱤᱢ, ᱡᱟᱦᱟᱸᱭ ᱠᱚ ᱠᱟᱹᱴᱤᱡ ᱥᱤᱢ ᱵᱮᱱ ᱫᱚᱦᱚᱭᱮᱫ ᱠᱚᱣᱟ, ᱩᱱᱠᱩ ᱯᱟᱥᱟᱯᱟᱥᱤ ᱨᱮ ᱢᱟᱨᱟᱝ ᱥᱤᱢ ᱵᱮᱱ ᱫᱚᱦᱚᱭᱮᱫ ᱠᱚᱣᱟ ᱥᱮ ᱵᱟᱝ? ᱡᱩᱫᱤ ᱢᱟᱨᱟᱝ ᱥᱤᱢ ᱵᱮᱱ ᱫᱚᱦᱚ ᱠᱚᱣᱟ, ᱠᱤᱪᱷᱩ ᱠᱤᱪᱷᱩ ᱥᱚᱢᱚᱭ ᱨᱮ ᱧᱮᱞᱚᱜᱼᱟ ᱡᱟᱦᱟᱸᱭ ᱮᱸᱜᱟ ᱨᱮᱱ ᱥᱤᱢ ᱵᱟᱝ ᱦᱚᱯᱚᱱ ᱵᱟᱝ ᱠᱟᱱᱟᱭ, ᱮᱴᱟᱜ ᱮᱸᱜᱟ ᱫᱚ ᱠᱤᱱᱛᱩ ᱩᱱᱤ ᱫᱚᱠᱚ ᱛᱚᱵᱟᱜᱮᱭᱟ᱾ ᱦᱮᱸ, ᱛᱚ ᱚᱱᱟ ᱥᱚᱢᱚᱭ ᱨᱮ ᱡᱩᱫᱤ ᱢᱮᱫ ᱠᱚᱨᱮ ᱠᱚ ᱛᱚᱵᱟᱜᱮᱭᱟ, ᱛᱟᱦᱞᱮ ᱢᱮᱫ ᱫᱚ ᱠᱤᱱᱛᱩ ᱯᱷᱩᱞᱟᱹᱜ ᱛᱟᱭᱟ, ᱟᱨ ᱚᱱᱟ ᱠᱷᱚᱱ ᱜᱮ ᱠᱤᱱᱛᱩ ᱟᱨᱚ ᱮᱴᱟᱜ ᱤᱱᱯᱷᱮᱠᱥᱚᱱ ᱦᱚᱸ ᱧᱟᱢᱮᱭᱟ᱾ ᱱᱤᱭᱟᱹ ᱦᱚᱸ ᱦᱩᱭ ᱫᱟᱲᱮᱭᱟᱜᱼᱟ, 1 ᱱᱚᱢᱵᱚᱨ᱾ 2 ᱱᱚᱢᱵᱚᱨ, ᱟᱨ ᱠᱤᱪᱷᱩ ᱠᱤᱪᱷᱩ ᱡᱤᱱᱤᱥ ᱨᱮ ᱡᱟᱦᱟᱸ ᱦᱩᱭᱩᱜᱼᱟ, ᱚᱱᱟ ᱯᱷᱟᱩᱞ ᱯᱚᱠᱥ ᱡᱟᱦᱟᱸ ᱨᱩᱣᱟᱹ ᱞᱤᱧ ᱞᱟᱹᱭᱫᱟ, ᱚᱱᱟ ᱯᱷᱟᱩᱞ ᱯᱚᱠᱥ ᱨᱮᱫᱚ ᱠᱤᱱᱛᱩ ᱢᱮᱫ ᱨᱮ ᱰᱷᱩᱢᱯᱩ ᱟᱠᱚᱣᱟ᱾ ᱦᱮᱸ, ᱛᱚ ᱦᱮᱸ, ᱱᱤᱭᱟᱹ ᱠᱚ ᱠᱚᱫᱚ ᱠᱤᱪᱷᱩ ᱵᱷᱟᱭᱨᱟᱞ ᱨᱩᱣᱟᱹ ᱦᱚᱸ ᱢᱮᱱᱟᱜᱼᱟ, ᱠᱤᱪᱷᱩ ᱯᱟᱥᱟᱯᱟᱥᱤ ᱟᱯᱮᱱ ᱚᱠᱟ ᱞᱮᱠᱟ ᱵᱮᱱ ᱫᱚᱦᱚᱭᱮᱫ ᱠᱚᱣᱟ ᱵᱟᱝ ᱧᱮᱞ ᱞᱮᱠᱷᱟᱱ ᱥᱮ ᱥᱚᱴᱷᱤᱠ ᱛᱚᱛᱛᱷᱚ ᱵᱟᱝ ᱵᱟᱲᱟᱭ ᱞᱮᱠᱷᱟᱱ ᱥᱚᱴᱷᱤᱠ ᱠᱟᱨᱚᱱ ᱞᱟᱹᱭ ᱫᱚ ᱢᱩᱥᱠᱤᱞ ᱜᱮᱭᱟ᱾ ᱛᱚᱵᱮ ᱦᱮᱸ, ᱱᱤᱭᱟᱹ ᱠᱚ ᱵᱟᱨᱭᱟ ᱯᱮᱭᱟ ᱠᱟᱨᱚᱱ ᱦᱩᱭ ᱫᱟᱲᱮᱭᱟᱜᱼᱟ᱾ ᱦᱳᱭ, ᱟᱹᱞᱤᱧ ᱫᱚ ᱢᱟᱱᱮ ᱚᱱᱟ ᱢᱮᱥᱤᱱ ᱠᱷᱚᱡ ᱞᱤᱧ ᱟᱹᱜᱩᱭᱮᱫ ᱠᱚᱣᱟ, ᱠᱤᱨᱤᱧ ᱟᱹᱜᱩᱭᱮᱫ ᱠᱚᱣᱟᱞᱤᱧ ᱦᱮᱪᱟᱨᱤ ᱠᱷᱚᱡ, ᱟᱨ ᱟᱞᱟᱫᱟ ᱨᱮᱜᱮᱞᱤᱧ ᱩᱱᱠᱩ ᱡᱮᱴᱟ ᱤᱭᱟᱹ ᱦᱤᱴ ᱟᱞᱟᱫᱟ ᱜᱮᱞᱤᱧ ᱮᱢᱟᱣᱟᱠᱚ ᱠᱟᱱᱟ, ᱟᱞᱟᱫᱟ ᱨᱮᱜᱮ ᱢᱤᱫᱴᱟᱝ ᱵᱨᱩᱰᱟᱨ ᱡᱮᱴᱟ ᱠᱚ ᱢᱮᱛᱟᱜ ᱠᱟᱱᱟ, ᱚᱸᱰᱮᱞᱤᱧ ᱵᱨᱩᱰᱤᱝ ᱮᱫ ᱠᱚᱣᱟ ᱟᱨᱠᱤ, ᱚᱱᱟ ᱦᱤᱥᱟᱹᱵ ᱛᱮᱞᱤᱧ ᱫᱚᱦᱚᱭᱮᱫ ᱠᱚᱣᱟ᱾ ᱟᱫᱚ ᱮᱱᱦᱚᱸ ᱠᱤᱱᱛᱩ ᱧᱮᱞᱚᱜ ᱠᱟᱱᱟ ᱠᱚ ᱱᱚᱜᱼᱚ ᱱᱚᱣᱟ ᱠᱚ ᱠᱤᱪᱷᱩ ᱠᱤᱪᱷᱩ᱾ ᱛᱟᱦᱞᱮ ᱚᱱᱟ ᱡᱟᱭᱜᱟ ᱨᱮ ᱦᱚᱭᱛᱚ ᱯᱷᱟᱣᱩᱞ ᱯᱚᱠᱥ ᱨᱮᱱᱟᱜ ᱯᱨᱚᱵᱟᱵᱤᱞᱤᱴᱤ ᱢᱮᱱᱟᱜᱼᱟ ᱥᱮ ᱟᱥᱮ ᱯᱟᱥᱮ ᱨᱮ, ᱥᱮ ᱡᱟᱦᱟᱸ ᱦᱮᱪᱟᱨᱤ ᱠᱷᱚᱱ ᱵᱮᱱ ᱟᱹᱜᱩᱭᱮᱫ ᱠᱚᱣᱟ, ᱟᱹᱞᱤᱧ ᱞᱤᱧ ᱞᱟᱹᱭᱟ, ᱚᱱᱟ ᱦᱮᱪᱟᱨᱤ ᱨᱮ ᱟᱨ ᱡᱟᱦᱟᱸᱭ ᱠᱚ ᱡᱩᱫᱤ ᱟᱥᱮ ᱯᱟᱥᱮ ᱨᱮᱠᱚ ᱟᱹᱜᱩᱭᱮᱫ ᱠᱚᱣᱟ, ᱩᱱᱠᱩ ᱴᱷᱮᱱ ᱠᱷᱚᱱ ᱦᱚᱸ ᱠᱷᱳᱡᱽ ᱦᱟᱛᱟᱣ ᱵᱮᱱ᱾ ᱮᱢᱚᱱ ᱦᱚᱸ ᱦᱩᱭ ᱫᱟᱲᱮᱭᱟᱜᱼᱟ ᱦᱮᱪᱟᱨᱤ ᱵᱚᱨᱱ ᱰᱤᱡᱤᱡᱽ ᱦᱚᱸ ᱠᱤᱪᱷᱩ ᱦᱩᱭᱩᱜᱼᱟ᱾ ᱦᱮᱸ, ᱚᱱᱟ ᱥᱮᱢ ᱦᱮᱪᱟᱨᱤ ᱠᱷᱚᱱ ᱠᱚ ᱟᱹᱜᱩᱭᱮᱫᱟ, ᱩᱱᱠᱩ ᱡᱟᱦᱟᱸᱭ ᱮᱸᱜᱟ ᱴᱷᱮᱱ ᱠᱷᱚᱱ ᱢᱟᱱᱮ ᱵᱤᱞᱤ ᱦᱟᱛᱟᱣ ᱠᱟᱛᱮ ᱦᱮᱪᱟᱨᱤ ᱨᱮᱠᱚ ᱵᱩᱥᱟᱹᱨᱮᱫ ᱠᱚᱣᱟ, ᱥᱮ ᱩᱱᱠᱩᱣᱟᱜ ᱚᱱᱟ ᱦᱮᱪᱟᱨᱤ ᱨᱮ ᱡᱟᱦᱟᱱᱟᱜ ᱯᱨᱚᱵᱞᱮᱢ ᱢᱮᱱᱟᱜᱼᱟ ᱥᱮ ᱵᱟᱝ, ᱞᱟᱦᱟᱛᱮ ᱤᱱᱯᱷᱮᱠᱥᱚᱱ ᱢᱮᱱᱟᱜᱼᱟ ᱥᱮ ᱵᱟᱝ, ᱱᱮᱜᱼᱮ ᱱᱤᱭᱟᱹ ᱠᱚ ᱠᱤᱱᱛᱩ ᱠᱟᱹᱴᱤᱡ ᱵᱤᱵᱮᱪᱚᱱᱟ ᱨᱮᱱᱟᱜ ᱡᱟᱭᱜᱟ ᱢᱮᱱᱟᱜᱼᱟ᱾ ᱩᱱᱠᱩ ᱴᱷᱮᱱ ᱠᱷᱚᱱ ᱦᱤᱥᱴᱨᱤ ᱦᱟᱛᱟᱣ ᱦᱩᱭᱩᱜ ᱛᱟᱵᱮᱱᱟ ᱡᱮ ᱚᱠᱟ ᱠᱷᱟᱹᱛᱤᱨ ᱛᱮ ᱱᱤᱭᱟᱹ ᱦᱩᱭᱩᱜ ᱠᱟᱱᱟ, ᱟᱨ ᱮᱴᱟᱜ ᱡᱟᱭᱜᱟ ᱨᱮ ᱦᱩᱭᱩᱜ ᱠᱟᱱᱟ ᱥᱮ ᱥᱩᱫᱷᱩ ᱟᱵᱮᱱ ᱴᱷᱮᱱ ᱜᱮ ᱦᱩᱭᱩᱜ ᱠᱟᱱᱟ, ᱥᱮ ᱚᱱᱟ ᱯᱷᱟᱨᱢ ᱠᱷᱚᱱ ᱟᱹᱜᱩ ᱠᱟᱛᱮ ᱮᱴᱟᱜ ᱦᱚᱲᱟᱜ ᱦᱚᱸ ᱦᱩᱭᱩᱜ ᱠᱟᱱᱟ, ᱦᱩᱭ ᱞᱮᱠᱷᱟᱱ ᱪᱮᱫ ᱠᱚ ᱪᱤᱠᱟᱹᱭᱮᱫᱟ, ᱛᱟᱨ ᱞᱟᱦᱟ ᱛᱟᱭᱱᱚᱢ ᱪᱮᱫ ᱦᱩᱭᱩᱜ ᱠᱟᱱᱟ ᱟᱨᱠᱤ᱾ ᱟᱪᱪᱷᱟ, ᱟᱹᱞᱤᱧ ᱢᱟ ᱱᱩᱠᱩ ᱫᱮᱥᱤ ᱥᱤᱢ, ᱢᱟᱱᱮ ᱟᱛᱳ ᱚᱲᱟᱜ ᱨᱮ ᱡᱮᱴᱟ ᱤᱭᱟᱹ ᱞᱤᱧ ᱤᱭᱟᱹ ᱠᱚᱣᱟ, ᱪᱮᱫ ᱚᱠᱟ ᱞᱮᱠᱟᱱ ᱡᱟᱹᱛ ᱥᱤᱢ ᱢᱟᱱᱮ ᱟᱹᱥᱩᱞ ᱞᱮᱠᱚ ᱠᱷᱟᱡ ᱵᱮᱥᱤ ᱢᱟᱱᱮ ᱞᱟᱵᱷᱚᱵᱟᱱ ᱧᱚᱜ ᱦᱩᱭᱩᱜᱼᱟ, ᱚᱱᱠᱟ ᱡᱩᱫᱤ? ᱫᱮᱥᱤ ᱥᱤᱢ ᱡᱟᱦᱟᱸ ᱱᱤᱛᱚᱜ ᱫᱷᱟᱹᱵᱤᱡ ᱫᱚᱠᱚ ᱞᱟᱹᱭᱟ ᱟᱛᱳ ᱫᱤᱥᱚᱢ ᱨᱮᱫᱚ ᱡᱮ ᱟᱥᱤᱞ ᱟᱨ ᱠᱚᱲᱚᱠᱱᱟᱛᱷ, ᱡᱟᱦᱟᱸ ᱵᱩᱞᱟᱹ ᱴᱩᱰᱩ ᱫᱟᱫᱟ ᱜᱚᱢᱠᱮ ᱞᱟᱹᱭ ᱠᱮᱜᱼᱟ, ᱟᱥᱤᱞ ᱥᱤᱢ ᱟᱨ ᱠᱚᱲᱚᱠᱱᱟᱛᱷ, ᱱᱮᱜᱼᱮ ᱱᱤᱭᱟᱹ ᱠᱚᱫᱚ ᱛᱟᱲᱟᱛᱟᱲᱤ ᱠᱚ ᱦᱟᱨᱟᱜᱼᱟ ᱥᱮ ᱩᱱᱠᱩᱣᱟᱜ ᱢᱟᱱᱮ ᱟᱵᱚ ᱟᱛᱳ ᱫᱤᱥᱚᱢ ᱨᱮ ᱵᱮᱠᱭᱟᱨᱰ ᱯᱳᱞᱴᱨᱤ ᱯᱷᱟᱨᱢᱤᱝ ᱡᱟᱦᱟᱸ ᱵᱮᱱ ᱢᱮᱱᱟᱜ ᱠᱟᱱᱟ, ᱦᱮᱸ, ᱡᱮ ᱱᱚᱨᱢᱟᱞ ᱡᱚᱢᱟᱜ, ᱚᱲᱟᱜ ᱨᱮᱱᱟᱜ ᱡᱚᱢᱟᱜ, ᱚᱲᱟᱜ ᱨᱮᱱᱟᱜ ᱡᱚᱢᱟᱜ ᱢᱟᱱᱮ ᱡᱚᱢ ᱮᱢ ᱠᱟᱛᱮ ᱯᱷᱟᱨᱢ ᱫᱟᱵᱮᱱ ᱥᱮ ᱵᱟᱡᱟᱨ ᱠᱷᱚᱱ ᱠᱤᱨᱤᱧ ᱠᱟᱛᱮ ᱵᱮᱱ ᱯᱷᱟᱨᱢ ᱵᱮᱱ ᱡᱩᱛ ᱫᱟ? ᱵᱟᱝ, ᱟᱹᱞᱤᱧ ᱫᱚ ᱚᱲᱟᱜ ᱨᱮᱱᱟᱜ ᱜᱮᱞᱤᱧ ᱡᱚᱢ ᱦᱚᱪᱚᱭᱮᱫ ᱠᱚᱣᱟ᱾ ᱦᱮᱸ, ᱡᱚᱱᱰᱨᱟ ᱠᱚ, ᱦᱩᱲᱩ ᱠᱚ᱾ ᱵᱮᱠᱣᱟᱨᱰ ᱯᱳᱞᱴᱨᱤ ᱯᱷᱟᱨᱢᱤᱝ ᱨᱮᱫᱚ ᱢᱚᱴᱟᱢᱩᱴᱤ ᱟᱵᱚ ᱟᱛᱳ ᱫᱤᱥᱚᱢ ᱨᱮ ᱡᱟᱦᱟᱸ ᱠᱚ ᱢᱟᱱᱮ ᱚᱱᱩᱱᱱᱚᱛᱚ ᱯᱨᱚᱡᱟᱛᱤᱨ ᱩᱱᱠᱩ ᱥᱤᱢ ᱦᱚᱯᱚᱱ, ᱩᱱᱠᱩ ᱫᱚᱦᱚ ᱨᱮᱦᱚᱸ ᱜᱟᱱᱚᱜᱼᱟ, ᱠᱤᱱᱛᱩ ᱩᱱᱠᱩ ᱫᱚ ᱦᱟᱨᱟᱜ ᱟᱠᱚ ᱠᱟᱹᱴᱤᱡ ᱟᱥᱛᱮ ᱟᱨᱠᱤ᱾ ᱠᱤᱱᱛᱩ ᱚᱱᱮ ᱟᱥᱤᱞ ᱡᱟᱦᱟᱸ ᱠᱚ ᱢᱮᱱᱟᱜ ᱠᱟᱱᱟ, ᱠᱟᱴᱟ ᱠᱚ ᱟᱹᱰᱤ ᱡᱷᱟᱹᱞ ᱡᱷᱟᱹᱞ ᱛᱟᱠᱚᱣᱟ, ᱱᱩᱜᱼᱩ ᱱᱩᱠᱩ ᱡᱟᱹᱛᱤ ᱟᱨ ᱠᱚᱲᱚᱠᱱᱟᱛᱷ ᱟᱨ ᱥᱮ ᱵᱚᱱᱚᱨᱟᱡᱟ, ᱦᱮᱸᱜᱼᱮ ᱱᱤᱭᱟᱹ ᱠᱚ ᱤᱭᱟᱹ ᱜᱮ, ᱢᱟᱱᱮ ᱟᱹᱞᱤᱧ ᱢᱮᱱ ᱛᱮᱫᱚ ᱱᱮᱜᱼᱮ ᱱᱤᱭᱟᱹ ᱠᱚ ᱡᱟᱹᱛ ᱜᱮ ᱵᱷᱟᱹᱜᱤᱭᱟ ᱟᱨᱠᱤ᱾ ᱟᱫᱚ ᱩᱱᱠᱩ ᱠᱤᱱᱛᱩ ᱩᱱᱠᱩ ᱦᱚᱸ ᱟᱹᱥᱩᱞ ᱞᱤᱧ ᱤᱭᱟᱹ ᱞᱮᱫ ᱠᱚᱣᱟ ᱠᱤᱪᱷᱩ, ᱩᱱᱠᱩ ᱟᱥᱤᱞ ᱠᱚ, ᱩᱱᱠᱩ ᱞᱟᱹᱴᱩ ᱫᱟᱜ ᱟᱨᱠᱤ, ᱡᱮ ᱚᱞᱯᱚ ᱫᱤᱱ ᱨᱮᱠᱚ ᱞᱟᱹᱴᱩᱜ ᱠᱟᱱᱟ, ᱠᱤᱱᱛᱩ ᱩᱱᱠᱩ ᱡᱮᱴᱟ ᱢᱟᱱᱮ ᱵᱟᱡᱟᱨ ᱨᱮ ᱫᱟᱢ ᱥᱮᱨᱚᱠᱚᱢ ᱠᱤᱱᱛᱩ ᱵᱟᱠᱚ ᱮᱢᱚᱜ ᱠᱚ ᱞᱟᱹᱜᱤᱫᱚᱜ ᱠᱟᱱᱟ᱾ ᱚᱱᱟ ᱫᱚ ᱚᱠᱟᱴᱟᱝ ᱢᱟᱨᱠᱮᱴ ᱨᱮ ᱪᱮᱫ ᱞᱮᱠᱟ ᱪᱟᱦᱤᱫᱟ ᱢᱮᱱᱟᱜᱼᱟ, ᱚᱱᱟ ᱦᱤᱥᱟᱹᱵ ᱛᱮ᱾ ᱚᱱᱟ ᱫᱚ ᱟᱞᱮ ᱵᱟᱸᱠᱩᱲᱟ ᱵᱤᱨᱵᱷᱩᱢ ᱠᱷᱚᱱ ᱫᱚ ᱟᱵᱮᱱᱟᱜ ᱩᱛᱛᱚᱨ ᱫᱤᱱᱟᱡᱽᱯᱩᱨ ᱥᱮ ᱠᱳᱪᱵᱤᱦᱟᱨ ᱨᱮᱱᱟᱜ ᱜᱚᱞᱯᱚ ᱫᱚ ᱞᱟᱹᱭ ᱵᱩᱡᱷᱟᱹᱣ ᱥᱮ ᱟᱵᱮᱱᱟᱜ ᱢᱟᱨᱠᱮᱴ ᱦᱤᱥᱟᱹᱵ ᱛᱮ, ᱢᱟᱱᱮ ᱡᱟᱦᱟᱸ ᱞᱮᱠᱟ ᱡᱟᱹᱛ ᱵᱮᱱ ᱠᱷᱚᱡᱚᱜ ᱠᱟᱱᱟ, ᱚᱱᱟ ᱜᱟᱞᱢᱟᱨᱟᱣ ᱫᱚ ᱠᱟᱹᱴᱤᱡ ᱢᱟᱱᱮ ᱞᱚᱝ ᱯᱨᱚᱥᱮᱥ ᱛᱮ ᱪᱟᱞᱟᱜ ᱦᱩᱭᱩᱜᱼᱟ, ᱡᱮ ᱪᱮᱫ ᱠᱚ ᱠᱷᱚᱡᱚᱜ ᱠᱟᱱᱟ ᱟᱠᱚ, ᱚᱠᱟᱴᱟᱜ ᱨᱮᱱᱟᱜ ᱪᱟᱦᱤᱫᱟ ᱢᱮᱱᱟᱜᱼᱟ᱾ ᱯᱟᱭᱞᱩ ᱜᱚᱢᱠᱮ, ᱟᱹᱞᱤᱧ ᱡᱟᱦᱟᱸ ᱞᱤᱧ ᱵᱩᱡᱷᱟᱹᱣ ᱠᱮᱜᱼᱟ ᱰᱟᱠᱛᱟᱨ ᱢᱮᱰᱟᱢᱟᱜ ᱠᱟᱛᱷᱟ ᱛᱮ, ᱟᱹᱵᱤᱱ ᱫᱚ ᱢᱟᱨᱠᱮᱴ ᱚᱱᱩᱥᱟᱨᱮ ᱥᱤᱢ ᱟᱹᱥᱩᱞ ᱠᱚᱵᱤᱱ, ᱡᱟᱦᱟᱸ ᱢᱟᱨᱠᱮᱴ ᱨᱮᱱᱟᱜ ᱡᱟᱦᱟᱸ ᱪᱟᱦᱤᱫᱟ, ᱚᱱᱟ ᱚᱱᱩᱥᱟᱨ ᱥᱤᱢ ᱡᱩᱫᱤ ᱵᱤᱱ ᱟᱹᱥᱩᱞ ᱠᱚᱣᱟ, ᱢᱚᱱᱮ ᱦᱩᱭᱩᱜ ᱠᱟᱱᱟ ᱟᱹᱵᱤᱱ ᱵᱚᱱᱚ ᱨᱟᱡᱟ ᱵᱟ ᱠᱚᱲᱚᱠᱱᱟᱛᱷ ᱡᱟᱦᱟᱸ ᱢᱮᱰᱟᱢ ᱜᱚᱢᱠᱮ ᱞᱟᱹᱭ ᱠᱮᱜᱼᱟᱭ, ᱚᱱᱟ ᱫᱚ ᱦᱚᱭᱛᱳ ᱚᱱᱟ ᱢᱟᱨᱠᱮᱴ ᱨᱮ ᱪᱚᱞ ᱵᱟᱹᱱᱩᱜ ᱟᱱᱟ, ᱚᱱᱟᱛᱮ ᱟᱹᱵᱤᱱ ᱫᱟᱢ ᱵᱟᱹᱵᱤᱱ ᱧᱟᱢᱮᱜᱼᱟ᱾ ᱠᱤᱝᱵᱟ ᱦᱚᱭᱛᱳ ᱟᱹᱵᱤᱱ ᱡᱟᱦᱟᱸ ᱫᱟᱢ ᱛᱮᱵᱤᱱ ᱟᱹᱜᱩᱭᱮᱫ ᱠᱚᱣᱟ, ᱚᱱᱟ ᱫᱟᱢ ᱦᱚᱭᱛᱳ ᱚᱸᱰᱮ ᱡᱟᱹᱥᱛᱤ ᱪᱚᱲᱟ ᱡᱚᱠᱷᱚᱱ ᱵᱤᱱ ᱟᱹᱠᱷᱨᱤᱧᱮᱫ ᱠᱚᱣᱟ, ᱵᱟᱠᱚ ᱦᱟᱛᱟᱣ ᱞᱟᱹᱜᱤᱫᱚᱜ ᱠᱟᱱᱟ᱾ ᱱᱚᱣᱟ ᱦᱚᱸ ᱦᱚᱭᱛᱳ ᱢᱤᱫᱴᱟᱝ ᱠᱟᱨᱚᱱ ᱦᱩᱭ ᱫᱟᱲᱮᱭᱟᱜᱼᱟ, ᱠᱟᱨᱚᱱ ᱱᱩᱠᱩ ᱫᱚ ᱮᱠᱴᱩ ᱵᱮᱥᱤ ᱫᱟᱢ ᱨᱮᱱ ᱤᱭᱟᱹ ᱠᱟᱱᱟ ᱠᱚ ᱛᱚ᱾ ᱟᱥᱟ ᱠᱚᱨᱤ ᱦᱚᱭᱛᱳ ᱚᱱᱟ ᱢᱤᱫᱴᱟᱝ ᱯᱨᱚᱵᱞᱮᱢ ᱦᱩᱭᱩᱜ ᱠᱟᱱᱟ᱾ ᱟᱫᱚ ᱚᱱᱟ ᱚᱱᱩᱥᱟᱨ ᱟᱫᱚ ᱟᱹᱵᱤᱱ ᱫᱚ ᱟᱹᱛᱩ ᱫᱤᱥᱚᱢ ᱨᱮ ᱡᱟᱦᱟᱸ ᱥᱤᱢᱟᱜ ᱪᱚᱞ ᱢᱮᱱᱟᱜᱼᱟ, ᱡᱮᱢᱚᱱ ᱰᱟᱠᱛᱟᱨ ᱴᱩᱰᱩ ᱜᱚᱢᱠᱮ ᱞᱟᱹᱭ ᱞᱮᱜᱼᱟ, ᱟᱹᱞᱤᱧᱟᱜ ᱢᱮᱱ ᱛᱮᱫᱚ ᱢᱚᱱᱮ ᱦᱩᱭᱩᱜ ᱠᱟᱱᱟ ᱱᱩᱠᱩ ᱟᱨᱟᱭᱟᱨ ᱠᱚᱦᱚᱸ ᱵᱤᱱ ᱪᱮᱥᱴᱟ ᱠᱚ ᱫᱟᱲᱮᱭᱟᱠᱚᱣᱟ᱾ ᱚᱱᱟ ᱠᱷᱮᱛᱨᱮ ᱫᱚ ᱵᱟᱵᱩᱞᱟᱞ ᱴᱩᱰᱩ ᱜᱚᱢᱠᱮ ᱜᱮ ᱵᱷᱟᱜᱮ ᱵᱟ ᱢᱮᱰᱟᱢ ᱦᱚᱸ ᱵᱷᱟᱜᱮ ᱢᱮᱱ ᱫᱟᱲᱮᱭᱟᱜᱼᱟᱭ᱾ ᱡᱩᱫᱤ ᱟᱹᱵᱤᱱ ᱱᱩᱠᱩ ᱠᱚᱨᱚᱠᱱᱟᱛᱷ ᱵᱟ ᱵᱚᱱ ᱨᱟᱡᱟ ᱵᱟᱵᱤᱱ ᱧᱟᱢᱮᱜᱼᱟ ᱵᱟᱡᱟᱨ, ᱚᱱᱟ ᱠᱷᱮᱛᱨᱮ ᱫᱚ ᱦᱚᱭᱛᱳ ᱯᱚᱨᱮ ᱯᱚᱨᱮ ᱵᱤᱱ ᱧᱟᱢ᱾ ᱠᱚᱲᱚᱠᱱᱟᱛᱷ ᱫᱚ ᱧᱟᱢ ᱠᱚᱜ ᱜᱮᱭᱟ, ᱠᱤᱱᱛᱩ ᱱᱩᱠᱩ ᱦᱚᱯᱚᱱ ᱵᱟᱹᱞᱤᱧ ᱥᱚᱝᱜᱨᱚᱦᱚ ᱫᱟᱲᱮᱭᱟᱠᱚ ᱠᱟᱱᱟ, ᱥᱮ ᱵᱤᱞᱤ ᱠᱚ ᱵᱟᱹᱞᱤᱧ ᱥᱚᱝᱜᱨᱚᱦᱚ ᱫᱟᱲᱮᱭᱟᱜ ᱠᱟᱱᱟ, ᱵᱟᱹᱞᱤᱧ ᱧᱟᱢ ᱮᱫᱟ ᱱᱤᱛ ᱦᱚᱸ ᱠᱷᱚᱡᱽ᱾ ᱚᱱᱠᱟ ᱱᱤᱭᱟᱹ ᱟᱪᱪᱷᱟ, ᱚᱱᱟ ᱢᱟ ᱟᱹᱵᱤᱱ ᱢᱟ ᱢᱟᱲᱟᱝ ᱨᱮ ᱴᱩᱰᱩ ᱜᱚᱢᱠᱮ ᱞᱟᱹᱭᱟᱫ ᱵᱤᱱᱟ, ᱟᱹᱵᱤᱱ ᱦᱟᱸᱜ ᱵᱟᱲᱟᱭ ᱦᱚᱪᱚ ᱵᱤᱱᱟᱭ᱾ ᱦᱮᱸ, ᱟᱥᱟ ᱠᱚᱨᱤ ᱚᱱᱟ ᱨᱮᱱᱟᱜ ᱩᱱᱤ ᱯᱚᱱᱛᱷᱟ ᱦᱟᱸᱜ ᱞᱟᱹᱭ ᱟᱹᱵᱤᱱᱟᱭ᱾ ᱟᱨ ᱚᱱᱠᱟ, ᱟᱪᱪᱷᱟ, ᱟᱨ ᱡᱟᱦᱟᱸᱭ ᱠᱚ ᱢᱮᱱᱟᱜ ᱟᱠᱟᱫ ᱵᱚᱱᱟ, ᱟᱨ ᱡᱟᱦᱟᱸᱭ ᱠᱚ ᱠᱩᱠᱞᱤ ᱨᱮ ᱢᱮᱱᱟᱜ ᱦᱮᱸ, ᱠᱟᱹᱞᱩ ᱢᱟᱨᱰᱤ ᱜᱚᱢᱠᱮᱭᱟᱜ ᱠᱟᱛᱷᱟ ᱞᱮᱠᱟ ᱛᱮᱞᱤᱧ ᱞᱟᱹᱭᱮᱜᱼᱟ᱾ ᱟᱵᱮᱱ ᱡᱩᱫᱤ ᱱᱤᱭᱟᱹ ᱥᱚᱢᱚᱭ ᱫᱚ ᱦᱮᱡ ᱵᱟᱝ ᱜᱟᱱᱚᱜ ᱠᱟᱱᱟ ᱥᱮ, ᱵᱟᱠᱷᱟᱱ ᱫᱚ ᱵᱟᱥ ᱴᱨᱮᱱ ᱛᱮᱵᱮᱱ ᱦᱮᱡ ᱞᱮᱱ ᱨᱮᱦᱚᱸ ᱟᱹᱞᱤᱧ ᱞᱤᱧ ᱮᱢ ᱫᱟᱲᱮᱭᱟᱵᱮᱱᱟ ᱟᱵᱮᱱ᱾ ᱢᱟᱱᱮ ᱵᱟᱨᱭᱟ ᱯᱮᱭᱟ ᱜᱟᱱ ᱡᱟᱦᱟᱸ ᱞᱮᱠᱟ ᱛᱮᱵᱮᱱ ᱤᱫᱤ ᱫᱟᱲᱮᱭᱟᱠᱚ ᱠᱤ? ᱟᱫᱚ ᱚᱱᱟ ᱫᱚ ᱱᱤᱛᱚᱜ ᱴᱨᱮᱱ ᱵᱟᱝ ᱡᱳᱜᱟᱡᱳᱜᱽ ᱞᱮᱱᱠᱷᱟᱡ ᱫᱚ ᱚᱱᱟ ᱫᱚ ᱵᱟᱝ ᱦᱩᱭᱩᱜᱼᱟ ᱥᱮ᱾ ᱵᱟᱠᱷᱟᱱ ᱫᱚ ᱵᱟᱹᱲᱛᱤ ᱫᱚ ᱪᱮᱫ? ᱦᱮᱸ᱾ ᱚᱱᱛᱮ ᱱᱤᱛᱚᱝ ᱫᱚ ᱠᱚᱣᱟ᱾ ᱟᱫᱚ ᱵᱮᱯᱟᱨ ᱦᱩᱭᱩᱜ ᱠᱟᱱᱟ, ᱦᱚᱸᱜᱼᱚ ᱱᱚᱣᱟ ᱠᱚ ᱠᱳᱨᱳᱱᱟ ᱠᱷᱟᱹᱛᱤᱨ ᱛᱮᱜᱮ ᱚᱠᱟ ᱥᱮᱫ ᱦᱚᱸ ᱪᱟᱞᱟᱣ ᱵᱟᱝ ᱦᱩᱭᱩᱜ ᱠᱟᱱᱟ, ᱵᱟᱠᱷᱟᱡ ᱡᱮᱨᱚᱠᱚᱢ ᱱᱤᱛᱚᱜ ᱢᱟ ᱡᱳᱜᱟᱡᱳᱜᱽ ᱦᱩᱭ ᱟᱠᱟᱱᱟ᱾ ᱦᱮᱸ, ᱟᱫᱚ ᱱᱚᱜᱼᱚ ᱱᱟ ᱠᱳᱨᱳᱱᱟ ᱦᱟᱹᱨᱤᱡ ᱫᱚ ᱟᱵᱮᱱ ᱫᱚ ᱛᱟᱺᱜᱤ ᱜᱮ ᱞᱟᱜᱟᱣ ᱵᱮᱱᱟ᱾ ᱱᱚᱣᱟ ᱫᱚ, ᱱᱚᱣᱟ ᱥᱟᱵᱷᱟᱵᱤᱠ ᱞᱮᱱ ᱜᱮ, ᱛᱟᱨᱯᱚᱨᱮ ᱦᱟᱸᱜ ᱟᱵᱮᱱ ᱧᱟᱢ ᱟᱵᱮᱱᱟᱞᱮ ᱦᱟᱸᱜ ᱡᱚᱛᱚ ᱠᱚᱛᱮ, ᱟᱞᱚᱵᱮᱱ ᱴᱮᱱᱥᱮᱱᱚᱜ᱾ ᱱᱤᱛᱚᱜ ᱫᱚ ᱠᱷᱩᱵ ᱥᱩᱵᱤᱫᱷᱟ ᱜᱮᱞᱤᱧ ᱵᱩᱡᱷᱟᱹᱣ ᱠᱟᱜᱼᱟ ᱱᱚᱣᱟ ᱤᱭᱟᱹ ᱠᱷᱟᱹᱛᱤᱨ ᱛᱮ᱾ ᱢᱟᱱᱮ ᱦᱮᱸ, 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 ᱦᱮᱸ᱾ ᱟᱯᱮ ᱠᱚ ᱱᱚᱜᱼᱚ ᱱᱚᱝᱠᱟ ᱡᱩᱫᱤ ᱯᱮ ᱦᱤᱡᱩᱜᱼᱟ, ᱛᱟᱦᱞᱮ ᱟᱞᱮᱭᱟᱜ ᱦᱚᱸ ᱤᱭᱟᱹ ᱛᱟᱦᱮᱱᱟ, ᱟᱞᱮ ᱡᱟᱦᱟᱸ ᱞᱮᱠᱟᱛᱮ ᱟᱯᱮ ᱠᱚᱞᱮ, ᱡᱟᱦᱟᱸ ᱞᱮᱠᱟ ᱛᱮᱜᱮᱞᱮ ᱛᱤᱸᱜᱩ ᱦᱚᱪᱚ ᱯᱮᱭᱟ ᱟᱯᱮᱭᱟᱜ ᱡᱟᱸᱜᱟ ᱛᱮ ᱟᱨᱠᱤ, ᱟᱞᱮᱭᱟᱜ ᱪᱮᱥᱴᱟ ᱛᱟᱦᱮᱱᱟ᱾ ᱥᱩᱫᱷᱩ ᱜᱟᱞᱢᱟᱨᱟᱣ ᱜᱮ ᱵᱟᱝᱟ, ᱡᱟᱦᱟᱸ ᱠᱚᱨᱮ ᱠᱚ ᱧᱟᱢᱚᱜᱼᱟ, ᱪᱮᱫ ᱞᱮᱠᱟ ᱛᱮᱯᱮ ᱧᱟᱢ ᱠᱚᱣᱟ, ᱱᱚᱣᱟ ᱠᱚᱨᱮᱱᱟᱜ ᱟᱞᱮ ᱦᱚᱸ ᱦᱩᱫᱤᱥ ᱞᱮ ᱮᱢ ᱫᱟᱲᱮᱭᱟᱯᱮᱭᱟ, ᱪᱮᱥᱴᱟᱭᱟᱞᱮ᱾ ᱦᱮᱸ᱾ ᱟᱫᱚ ᱚᱱᱟ ᱱᱚᱜᱼᱚᱭ ᱡᱮ ᱟᱵᱮᱱ ᱵᱮᱱ ᱞᱟᱦᱟᱣ ᱠᱟᱱᱟ, ᱟᱵᱚᱨᱮᱱ ᱥᱟᱱᱛᱟᱲ ᱢᱚᱫᱽᱫᱷᱮ ᱫᱚ ᱟᱹᱰᱤ ᱠᱚᱢ ᱜᱮᱠᱚ ᱞᱟᱦᱟᱣ ᱠᱟᱱᱟ ᱛᱚ᱾ ᱟᱫᱚ ᱚᱱᱟ ᱢᱚᱫᱽᱫᱷᱮ ᱟᱵᱮᱱ ᱡᱮᱵᱮᱱ ᱞᱟᱦᱟᱣ ᱠᱟᱱᱟ, ᱚᱱᱟᱛᱮ ᱟᱞᱮ ᱦᱚᱸ ᱟᱵᱮᱱ ᱥᱟᱶ ᱦᱚᱸᱜᱼᱚᱭ ᱞᱮ ᱫᱩᱲᱩᱵ, ᱢᱤᱫ ᱛᱮ ᱦᱚᱸ ᱵᱚᱱ ᱜᱟᱞᱢᱟᱨᱟᱣ ᱫᱟᱲᱮᱭᱟᱜ ᱠᱟᱱ ᱛᱮ ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱟᱨ ᱱᱚᱜᱼᱚᱭ ᱡᱮ ᱦᱟᱯᱛᱟ ᱦᱟᱯᱛᱟ ᱵᱮᱱ ᱦᱤᱡᱩᱜ ᱠᱟᱱᱟ ᱱᱚᱣᱟ ᱯᱨᱳᱜᱨᱟᱢ ᱨᱮ, ᱛᱚ ᱟᱹᱰᱤ ᱵᱷᱟᱹᱜᱤ ᱵᱩᱡᱷᱟᱹᱜ ᱠᱟᱱᱟ᱾ ᱟᱫᱚ ᱱᱚᱝᱠᱟ ᱜᱮ ᱞᱟᱦᱟ ᱤᱫᱤ ᱵᱮᱱ᱾ ᱟᱨ ᱱᱚᱜᱼᱚᱭ ᱠᱚ ᱞᱟᱹᱭ ᱠᱮᱫ ᱞᱮᱠᱟ, ᱴᱩᱰᱩ ᱜᱚᱢᱠᱮ ᱞᱟᱹᱭ ᱠᱮᱫ ᱞᱮᱠᱟ, ᱱᱚᱣᱟ ᱠᱳᱨᱳᱱᱟ ᱨᱮᱭᱟᱜ ᱯᱨᱚᱵᱷᱟᱵᱽ ᱠᱟᱴᱟᱣ ᱞᱮᱱ ᱜᱮ᱾ ᱟᱫᱚ ᱱᱟᱦᱟᱜ ᱟᱵᱮᱱᱟᱜ ᱡᱟᱦᱟᱱᱟᱜ ᱠᱚ, ᱚᱠᱟ ᱠᱚ ᱯᱨᱚᱭᱳᱡᱚᱱ ᱢᱮᱱᱟᱜ ᱠᱷᱟᱡ ᱯᱟᱥᱮᱡ ᱞᱮ ᱫᱟᱲᱮᱭᱟᱵᱮᱱᱟ ᱮᱢ, ᱡᱟᱦᱟᱸ ᱞᱮᱠᱟ ᱛᱮᱜᱮ ᱮᱢ ᱠᱟᱛᱮ ᱥᱮ᱾ ᱵᱟᱝ, ᱱᱩᱠᱩ ᱫᱚ ᱟᱞᱮᱭᱟᱜ ᱚᱸᱰᱮᱱᱟᱜ, ᱟᱞᱮᱭᱟᱜ ᱯᱷᱟᱨᱢ ᱨᱮᱫᱚ ᱩᱱᱠᱩ ᱫᱚ ᱢᱮᱱᱟᱜ ᱠᱚᱣᱟ, ᱦᱮᱡ ᱞᱮᱱ ᱠᱷᱟᱡ ᱠᱚ ᱧᱟᱢᱚᱜᱼᱟ᱾ ᱟᱫᱚ ᱱᱤᱛᱚᱜ ᱫᱚ ᱦᱮᱡ ᱥᱮᱱ ᱜᱮᱛᱚ ᱯᱨᱚᱵᱞᱮᱢ᱾ ᱟᱫᱚ ᱚᱱᱟ ᱠᱚᱨᱮ, ᱦᱮᱸ, ᱚᱱᱟ ᱠᱚ ᱠᱟᱹᱴᱤᱡ ᱴᱷᱤᱠ ᱞᱮᱱ ᱜᱮ, ᱟᱨ ᱢᱤᱫ ᱫᱤᱱ ᱦᱤᱡᱩᱜ ᱵᱮᱱ, ᱟᱹᱞᱤᱧ ᱦᱟᱸᱜ ᱞᱤᱧ ᱮᱢᱟᱣᱟᱵᱮᱱ᱾ ᱴᱷᱤᱠ, ᱴᱷᱤᱠ᱾ ᱟᱨ ᱚᱱᱟ ᱠᱚᱨᱮ ᱡᱩᱫᱤ ᱚᱱᱠᱟ ᱧᱟᱢᱟᱜ ᱨᱮᱱᱟᱜ ᱯᱟᱱᱛᱷᱟ ᱢᱮᱱᱟᱜᱼᱟ, ᱚᱱᱟ ᱫᱚ ᱦᱟᱸᱜ ᱴᱩᱰᱩ ᱵᱟᱹᱵᱩ ᱯᱚᱨᱮ ᱦᱟᱸᱜ ᱟᱹᱵᱤᱱ ᱦᱟᱸᱜ ᱠᱷᱳᱡᱽ ᱠᱷᱚᱵᱚᱨ ᱠᱟᱛᱮ ᱮᱢᱟ ᱵᱤᱱᱟᱭ ᱦᱟᱸᱜ᱾ ᱦᱮᱸ, ᱴᱷᱤᱠ ᱜᱮᱭᱟ᱾ ᱟᱪᱪᱷᱟ, ᱟᱨ ᱡᱟᱦᱟᱸᱭ ᱠᱚ ᱱᱚᱝᱠᱟ ᱢᱮᱱᱟᱜ ᱯᱮᱭᱟ, ᱟᱨ ᱵᱟᱝᱠᱷᱟᱱ ᱫᱚ ᱛᱮᱦᱮᱧᱟᱜ ᱡᱮ ᱜᱟᱞᱢᱟᱨᱟᱣ, ᱚᱱᱟ ᱵᱟᱵᱚᱫ ᱛᱮ ᱡᱟᱦᱟᱸᱭ ᱠᱚ ᱠᱩᱠᱞᱤ ᱡᱩᱫᱤ ᱢᱮᱱᱟᱜ ᱛᱟᱯᱮᱭᱟ, ᱥᱚᱫᱚᱨᱚᱜ ᱯᱮ, ᱠᱟᱨᱚᱱ ᱚᱠᱛᱚ ᱟᱹᱰᱤ ᱵᱤᱞᱚᱢ ᱮᱱᱟ᱾ ᱟᱫᱚ ᱢᱩᱪᱟᱹᱫ ᱥᱮᱱ ᱵᱚᱱ ᱥᱮᱱᱚᱜᱼᱟ᱾ ᱡᱟᱦᱟᱸᱭ ᱠᱚ ᱢᱮᱱᱟᱜ ᱯᱮᱭᱟ ᱠᱩᱠᱞᱤ ᱞᱮᱠᱟᱱ ᱠᱚ, ᱡᱟᱦᱟᱸᱭ ᱠᱚ ᱡᱩᱫᱤ ᱠᱩᱠᱞᱤ ᱞᱮᱠᱟᱱ ᱠᱚ ᱢᱮᱱᱟᱜ ᱯᱮᱭᱟ, ᱠᱩᱠᱞᱤ ᱯᱮ ᱫᱚᱦᱚ ᱫᱟᱲᱮᱭᱟᱜᱼᱟ, ᱟᱨ ᱵᱟᱝᱠᱷᱟᱱ ᱟᱞᱮᱭᱟᱜ ᱱᱚᱣᱟ ᱜᱟᱞᱢᱟᱨᱟᱣ ᱟᱠᱷᱲᱟ ᱢᱩᱪᱟᱹᱫ ᱥᱮᱱ ᱞᱮ ᱤᱫᱤᱭᱟ᱾ ᱠᱟᱨᱚᱱ ᱟᱭᱢᱟ ᱚᱠᱛᱚ ᱯᱚᱞᱚᱢᱚᱜ ᱠᱟᱱᱟ᱾ ᱟᱫᱚ ᱚᱱᱟ ᱚᱝᱥᱟᱨ ᱛᱷᱩᱛᱤ ᱜᱟᱞᱢᱟᱨᱟᱣ ᱠᱚᱦᱚᱸ ᱟᱨᱦᱚᱸ ᱢᱟᱨᱟᱝ ᱮᱱᱟ᱾ ᱟᱫᱚ ᱚᱱᱟ ᱜᱟᱞᱢᱟᱨᱟᱣ ᱪᱤᱠᱟᱹ ᱛᱮᱵᱚᱱ ᱦᱩᱰᱤᱧᱟ, ᱚᱱᱟᱜᱮ ᱱᱤᱛᱚᱜ ᱫᱚ ᱡᱟᱦᱟᱸᱭ ᱠᱚ ᱢᱮᱱᱟᱜ ᱟᱠᱟᱫ ᱵᱚᱱᱟ, ᱟᱥᱟ ᱠᱚᱨᱤ ᱵᱟᱹᱱᱩᱜ ᱟᱠᱟᱫ ᱵᱚᱱᱟ᱾ ᱟᱫᱚ ᱛᱮᱦᱮᱧᱟᱜ ᱢᱮᱱ ᱛᱮᱫᱚ ᱡᱮ ᱛᱮᱦᱮᱧ ᱡᱟᱦᱟᱸ ᱥᱤᱢ ᱟᱹᱥᱩᱞ ᱵᱟᱵᱚᱫ ᱛᱮ ᱡᱟᱦᱟᱸ ᱰᱟᱦᱟᱨ ᱱᱚᱣᱟ ᱜᱟᱞᱢᱟᱨᱟᱣ ᱟᱠᱷᱲᱟ ᱨᱮ ᱥᱟᱯᱲᱟᱣ ᱞᱮᱱᱟ, ᱚᱱᱟ ᱫᱚ, ᱚᱱᱟ ᱜᱟᱞᱢᱟᱨᱟᱣ ᱞᱟᱹᱜᱤᱫ ᱡᱟᱦᱟᱸᱭ ᱟᱵᱚᱨᱮᱱ ᱰᱟᱠᱛᱟᱨ ᱜᱚᱢᱠᱮ ᱟᱨ ᱢᱟᱱᱚᱛᱟᱱᱤ ᱢᱚᱦᱟᱥᱚᱭᱟ ᱰᱟᱠᱛᱟᱨ ᱢᱮᱰᱟᱢ ᱠᱤᱱ ᱥᱚᱦᱚᱨ ᱥᱮᱴᱮᱨ ᱞᱮᱱᱟ᱾ ᱱᱩᱠᱤᱱᱟᱜ ᱫᱟᱢᱟᱱᱟᱱ ᱠᱟᱛᱷᱟ ᱟᱹᱠᱤᱱ ᱠᱤᱱ ᱯᱟᱥᱱᱟᱣ ᱠᱮᱜᱼᱟ ᱟᱯᱮ ᱠᱚ ᱢᱩᱫᱽᱨᱮ᱾ ᱟᱥᱚᱜ ᱟᱞᱮ ᱱᱩᱠᱤᱱᱟᱜ ᱫᱟᱢᱟᱱᱟᱱ ᱠᱟᱛᱷᱟ ᱞᱮᱠᱟᱛᱮ ᱟᱯᱮ ᱟᱹᱛᱩ ᱫᱤᱥᱚᱢ ᱨᱮ ᱡᱟᱦᱟᱸᱭ ᱥᱤᱢ ᱠᱚᱯᱮ ᱟᱹᱥᱩᱞ ᱟᱠᱟᱫ ᱠᱚᱣᱟ, ᱱᱩᱠᱤᱱᱟᱜ ᱠᱟᱛᱷᱟ ᱞᱮᱠᱟᱛᱮ ᱠᱤᱪᱷᱩ ᱩᱯᱠᱟᱹᱨᱤ ᱯᱮ ᱧᱟᱢᱟ᱾ ᱟᱨ ᱡᱟᱦᱟᱱᱟᱜ ᱡᱩᱫᱤ ᱮᱴᱠᱮᱴᱚᱬᱮ ᱯᱮ ᱵᱩᱡᱟ, ᱛᱟᱦᱚᱞᱮ ᱟᱞᱮᱭᱟᱜ ᱡᱟᱦᱟᱸ ᱟᱯᱮ ᱵᱞᱚᱠ ᱠᱚᱨᱮ ᱡᱟᱦᱟᱸ ᱱᱚᱝᱠᱟ ᱡᱤᱵᱽ ᱡᱤᱭᱟᱹᱞᱤ ᱨᱮᱱᱟᱜ ᱚᱯᱷᱤᱥ ᱠᱚ ᱢᱮᱱᱟᱜᱼᱟ, ᱚᱸᱰᱮ ᱪᱟᱞᱟᱣ ᱠᱟᱛᱮ ᱨᱮᱦᱚᱸ ᱠᱷᱳᱡᱽ ᱠᱷᱚᱵᱚᱨ ᱯᱮ ᱦᱟᱛᱟᱣ ᱫᱟᱲᱮᱭᱟᱜᱼᱟ᱾ ᱟᱨ ᱡᱟᱦᱟᱱᱟᱜ ᱞᱟᱹᱠᱛᱤᱭᱟᱱ ᱠᱟᱛᱷᱟ, ᱟᱞᱮᱭᱟᱜ ᱱᱚᱣᱟ ᱯᱨᱚᱛᱤ ᱦᱟᱯᱛᱟ ᱱᱚᱣᱟ ᱰᱟᱦᱟᱨ ᱟᱠᱷᱲᱟ ᱜᱩᱜᱩᱞ ᱢᱤᱴ ᱛᱟᱞᱟᱛᱮ ᱡᱩᱫᱤ ᱱᱚᱰᱮ ᱯᱮ ᱥᱚᱦᱚᱨ ᱥᱮᱴᱮᱨᱚᱜᱼᱟ, ᱠᱩᱠᱞᱤ ᱨᱮᱱᱟᱜ ᱛᱮᱞᱟ ᱨᱩᱣᱟᱹᱲ ᱢᱟᱫᱽᱫᱷᱚᱢ ᱛᱮᱦᱚᱸ ᱠᱤᱪᱷᱩ ᱟᱯᱮᱭᱟᱜ ᱫᱤᱥ ᱦᱩᱫᱤᱥ ᱯᱮ ᱧᱟᱢᱟ᱾ ᱟᱫᱚ ᱤᱧᱟᱹᱜ ᱢᱮᱱ ᱛᱮᱫᱚ ᱛᱮᱦᱮᱧ ᱫᱚ ᱱᱚᱣᱟ ᱜᱟᱞᱢᱟᱨᱟᱣ ᱟᱠᱷᱲᱟ ᱫᱚ ᱱᱚᱝᱠᱟ ᱜᱮ ᱟᱭᱢᱟ ᱦᱩᱭᱱᱟ᱾ ᱟᱵᱟᱨ ᱦᱟᱯᱮᱱ ᱫᱤᱱ ᱨᱮ ᱦᱤᱡᱩᱜ ᱠᱟᱱ ᱦᱟᱯᱛᱟ ᱨᱮᱦᱚᱸ ᱟᱨ ᱢᱤᱫᱴᱟᱝ ᱴᱚᱯᱤᱠᱥ ᱟᱹᱜᱩ ᱠᱟᱛᱮ ᱞᱮ ᱦᱤᱡᱩᱜᱼᱟ᱾ ᱟᱫᱚ ᱛᱮᱦᱮᱧ ᱟᱨ ᱢᱤᱫ ᱫᱷᱟᱣ ᱡᱟᱦᱟᱸᱭ ᱠᱚ ᱱᱚᱣᱟ ᱚᱱᱞᱟᱭᱤᱱ ᱜᱩᱜᱩᱞ ᱢᱤᱴ ᱥᱮ ᱯᱷᱮᱥᱵᱩᱠ ᱞᱟᱭᱤᱵᱷ ᱨᱮᱵᱚᱱ ᱧᱮᱞᱮᱫ ᱠᱟᱱ ᱛᱟᱦᱮᱸᱫ, ᱱᱩᱱ ᱜᱷᱟᱹᱲᱤᱡ ᱥᱤᱢ ᱟᱹᱥᱩᱞ ᱵᱟᱵᱚᱫ ᱛᱮ ᱪᱮᱫ ᱞᱮᱠᱟ ᱥᱩᱞᱩᱠ ᱡᱤᱭᱚᱱ ᱠᱷᱟᱸᱰᱟᱜᱼᱟ, ᱚᱱᱟ ᱵᱟᱵᱚᱫ ᱱᱩᱠᱤᱱ ᱰᱟᱠᱛᱟᱨ ᱵᱟᱵᱩᱞᱟᱞ ᱴᱩᱰᱩ ᱜᱚᱢᱠᱮ ᱥᱟᱶᱛᱮ ᱢᱟᱱᱚᱛᱟᱱᱤ ᱰᱟᱠᱛᱟᱨ ᱢᱟᱛᱚᱝᱜᱤᱱᱤ ᱥᱚᱨᱮᱱ ᱢᱚᱦᱟᱥᱚᱭ ᱠᱤᱱ ᱜᱟᱞᱢᱟᱨᱟᱣ ᱟᱸᱡᱚᱢᱟᱫ ᱵᱚᱱᱟ᱾ ᱟᱨ ᱱᱩᱠᱤᱱ ᱟᱜ ᱜᱟᱞᱢᱟᱨᱟᱣ ᱟᱸᱡᱚᱢ ᱠᱟᱛᱮ ᱮᱴᱟᱜ ᱮᱴᱟᱜ ᱡᱟᱦᱟᱸ ᱯᱮ ᱥᱮᱞᱮᱫ ᱮᱱᱟ, ᱱᱩᱠᱩ ᱠᱚ ᱟᱞᱮᱭᱟᱜ ᱱᱚᱣᱟ ᱵᱷᱮᱴᱮᱨᱤᱱᱟᱨᱤ ᱥᱟᱱᱛᱟᱲ ᱮᱥᱳᱥᱤᱭᱮᱥᱚᱱ ᱯᱟᱦᱴᱟ ᱠᱷᱚᱱ ᱟᱨ ᱢᱤᱫ ᱫᱷᱟᱣ ᱜᱩᱱ ᱢᱟᱱᱚᱛ ᱡᱚᱦᱟᱨ ᱟᱨ ᱫᱩᱞᱟᱹᱲ ᱤᱧ ᱮᱢᱟ ᱯᱮ ᱠᱟᱱᱟ᱾ ᱟᱨ ᱱᱚᱣᱟ ᱟᱠᱷᱲᱟ ᱨᱮ ᱡᱟᱦᱟᱸᱭ ᱰᱟᱠᱛᱟᱨ ᱜᱚᱢᱠᱮ ᱠᱚ ᱥᱮᱴᱮᱨ ᱟᱠᱟᱱᱟ, ᱩᱱᱠᱩ ᱦᱚᱸ ᱤᱧᱟᱹᱜ ᱞᱟᱥᱟᱲᱦᱮᱫ ᱡᱚᱦᱟᱨ ᱛᱟᱞᱟᱛᱮ ᱪᱚᱜ ᱪᱮᱨᱮᱡ ᱛᱷᱩᱢ ᱮᱢ ᱠᱟᱛᱮ ᱱᱚᱰᱮ ᱜᱮ ᱤᱧ ᱪᱟᱪᱟᱞᱟᱹᱭᱤᱡ ᱨᱚᱵᱤᱱᱫᱨᱚᱱᱟᱛᱷ ᱦᱟᱸᱥᱫᱟ ᱛᱮᱦᱮᱧᱟᱜ ᱜᱟᱞᱢᱟᱨᱟᱣ ᱟᱠᱷᱲᱟ ᱫᱚ ᱱᱚᱰᱮ ᱜᱤᱧ ᱮᱛᱚᱢ ᱠᱚᱭᱮ ᱠᱮᱜᱼᱟ ᱥᱮᱧ ᱢᱩᱪᱟᱹᱫ ᱠᱮᱜᱼᱟ᱾ ᱢᱟ ᱛᱟᱦᱞᱮ ᱥᱟᱱᱟᱢ ᱠᱚᱜᱮ ᱡᱚᱦᱟᱨ᱾ ᱛᱤᱦᱤᱧᱟᱜ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ? ᱡᱩᱫᱤ ᱯᱮ ᱠᱩᱥᱤᱭᱟᱜ ᱠᱟᱱ ᱠᱷᱟᱱ ᱡᱟᱹᱨᱩᱲ ᱜᱮ ᱞᱟᱭᱤᱠ ᱛᱟᱵᱚᱱ ᱯᱮ, ᱥᱮᱭᱟᱨ ᱠᱟᱛᱮ ᱟᱯᱱᱟᱨ ᱜᱟᱛᱮ ᱯᱮᱲᱟ ᱠᱚ ᱧᱮᱞ ᱦᱚᱪᱚ ᱠᱚ ᱛᱟᱵᱚᱱ ᱯᱮ᱾ ᱟᱨ ᱡᱤᱵᱽ ᱡᱤᱭᱟᱹᱞᱤ ᱵᱟᱵᱚᱫ ᱟᱨᱦᱚᱸ ᱱᱚᱝᱠᱟᱱ ᱵᱷᱤᱰᱤᱭᱳ ᱧᱮᱞ ᱞᱟᱹᱜᱤᱫ ᱱᱚᱣᱟ ᱤᱭᱩᱴᱤᱭᱩᱵ ᱪᱮᱱᱮᱞ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱥᱟᱱᱟᱢ ᱠᱚ ᱟᱭᱢᱟ ᱟᱭᱢᱟ ᱥᱟᱨᱦᱟᱣ ᱟᱨ ᱡᱚᱦᱟᱨ᱾